ᱦᱮᱸ, ᱢᱮᱱᱫᱟᱹᱧ, ᱥᱟᱭᱚᱱ ᱵᱟᱹᱵᱩ, ᱤᱧ ᱫᱤᱧ ᱫᱷᱟᱹᱨᱛᱤ ᱫᱷᱚᱨᱚᱢ ᱫᱚ ᱮᱱᱠᱷᱟᱱ ᱜᱩᱱ ᱠᱟᱱᱟ ᱥᱮ ᱫᱷᱚᱨᱚᱢ ᱠᱟᱱᱟ? ᱱᱚᱣᱟ ᱫᱚ ᱫᱷᱚᱨᱚᱢ ᱠᱟᱱᱟ᱾ ᱜᱩᱱ ᱫᱚ ᱵᱟᱝ ᱠᱟᱱᱟ? ᱜᱩᱱ ᱫᱚ ᱱᱚᱣᱟ ᱨᱮᱱᱟᱜ, ᱫᱷᱟᱹᱨᱛᱤ ᱫᱷᱚᱨᱚᱢ ᱨᱮᱱᱟᱜ ᱜᱩᱱ ᱜᱮ ᱠᱟᱱᱟ ᱱᱮᱭ᱾ ᱟᱨ ᱚᱠᱟᱴᱟᱜ ᱫᱚ ᱚᱱᱱᱟᱭ ᱠᱟᱱᱟ ᱛᱟᱦᱞᱮ? ᱥᱟᱹᱨᱤ ᱵᱟᱞᱟ ᱚᱱᱱᱟᱭ ᱥᱮ ᱥᱟᱨᱱᱟ ᱵᱟᱞᱟ ᱚᱱᱱᱟᱭ? ᱥᱟᱹᱨᱤ ᱫᱚ ᱢᱤᱫᱴᱟᱝ ᱟᱵᱚ ᱡᱟᱦᱟᱸ ᱥᱟᱹᱨᱤ ᱨᱮᱱᱟᱜ ᱡᱟᱦᱟᱸ ᱢᱩᱞ ᱠᱟᱛᱷᱟ ᱠᱟᱱᱟ, ᱡᱟᱦᱟᱸ ᱥᱟᱹᱨᱤ ᱠᱚ ᱫᱟᱹᱵᱤᱭᱮᱫ ᱛᱟᱵᱚᱱᱟ, ᱩᱱᱠᱩᱣᱟᱜ ᱠᱟᱱᱟ, ᱢᱩᱞ ᱠᱟᱛᱷᱟ ᱠᱟᱱᱟ ᱡᱮ ᱥᱟᱹᱨᱤ ᱫᱚ ᱢᱤᱫᱴᱟᱝ ᱟᱵᱚ ᱫᱚ ᱥᱟᱹᱨᱤ ᱥᱟᱨᱡᱚᱢ ᱢᱟᱱᱮ ᱚᱱᱟ ᱫᱚ ᱢᱟᱨᱟᱝ ᱵᱩᱨᱩ, ᱢᱟᱱᱮ ᱡᱟᱦᱟᱸ ᱫᱚ ᱡᱟᱹᱛᱤ, ᱢᱟᱱᱮ ᱢᱟᱨᱟᱝ ᱵᱩᱨᱩ, ᱢᱟᱱᱮ ᱡᱟᱦᱟᱸ ᱠᱚ ᱞᱟᱹᱭᱫᱟ, ᱢᱟᱱᱮ ᱥᱟᱹᱨᱤ ᱥᱟᱹᱨᱤ ᱵᱚᱱ ᱨᱚᱲᱟ, ᱥᱟᱹᱨᱤ ᱥᱟᱹᱨᱤ ᱵᱚᱱ ᱠᱟᱹᱢᱤᱭᱟ, ᱥᱟᱹᱨᱤ ᱜᱮᱵᱚᱱ ᱛᱟᱲᱟᱢᱟ, ᱥᱚᱛ ᱰᱟᱦᱟᱨ ᱛᱮᱵᱚᱱ ᱛᱟᱲᱟᱢᱟ᱾ ᱱᱚᱜᱼᱚᱭ ᱡᱮ ᱡᱷᱚᱛᱚ ᱨᱮᱜᱮ ᱟᱵᱚ ᱫᱚ ᱥᱟᱹᱨᱤ ᱡᱤᱱᱤᱥ ᱢᱮᱱᱟᱜ ᱠᱷᱟᱹᱛᱤᱨ ᱟᱵᱚ ᱫᱚ ᱥᱟᱹᱨᱤ ᱫᱷᱚᱨᱚᱢ᱾ ᱛᱟᱨ ᱢᱟᱱᱮ ᱱᱮᱭ ᱠᱟᱱᱟ, ᱛᱟᱨ ᱢᱟᱱᱮ ᱱᱮᱭ ᱠᱟᱱᱟ᱾ ᱦᱟᱯᱮ, ᱦᱟᱯᱮ, ᱱᱟᱥᱮ, ᱱᱟᱥᱮ, ᱦᱟᱯᱮ, ᱦᱟᱯᱮ᱾ ᱮᱱᱠᱷᱟᱱ ᱱᱮᱭ ᱜᱮ ᱛᱚ ᱠᱚ ᱞᱟᱹᱭᱫᱟ, ᱥᱟᱹᱨᱤ ᱥᱟᱹᱨᱤ ᱵᱚ ᱨᱚᱲᱟ, ᱮᱲᱮ ᱮᱲᱮ ᱢᱟ ᱵᱟᱵᱚ ᱨᱚᱲᱟ᱾ ᱥᱟᱹᱨᱤ ᱥᱟᱹᱨᱤ ᱵᱚ ᱨᱚᱲᱟ, ᱥᱟᱹᱨᱤ ᱥᱟᱹᱨᱤ ᱵᱚ ᱛᱟᱲᱟᱢᱟ, ᱥᱟᱹᱨᱤ ᱥᱟᱹᱨᱤ ᱵᱚ ᱠᱟᱹᱢᱤᱭᱟ, ᱥᱟᱹᱨᱤ ᱥᱟᱹᱨᱤ ᱵᱚ ᱵᱟᱧᱪᱟᱜᱼᱟ, ᱚᱱᱟ ᱢᱟ ᱴᱷᱤᱠ ᱜᱮᱭᱟ ᱛᱚ, ᱱᱮᱭ ᱠᱟᱱᱟ ᱛᱚ᱾ ᱦᱮᱸ, ᱚᱱᱟ ᱫᱚ ᱚᱠᱟᱨᱮᱢ ᱧᱮᱞ ᱧᱟᱢᱟ? ᱥᱟᱹᱨᱤ ᱵᱚᱱ ᱛᱟᱯᱟᱢᱟ, ᱥᱟᱹᱨᱤ ᱥᱟᱹᱨᱤ ᱵᱚᱱ ᱱᱮᱭᱟᱣᱟ, ᱥᱟᱹᱨᱤ ᱥᱟᱹᱨᱤ ᱵᱚᱱ ᱮᱲᱮ ᱮᱯᱮᱲᱮᱜᱼᱟ, ᱥᱟᱹᱨᱤ ᱥᱟᱹᱨᱤ ᱵᱚᱱ ᱦᱮᱸ᱾ ᱦᱳᱭ, ᱛᱚ ᱚᱱᱟ ᱢᱟ ᱴᱷᱤᱠ ᱜᱮᱭᱟ ᱛᱚ᱾ ᱚᱱᱟ ᱫᱚ ᱤᱭᱟᱹ ᱠᱟᱱᱟ ᱛᱚ, ᱱᱮᱭ ᱠᱟᱱᱟ ᱛᱚ᱾ ᱟᱢ ᱦᱚᱸᱢ ᱟᱨᱦᱚᱸᱢ ᱢᱮᱱᱫᱟ ᱫᱷᱟᱹᱨᱛᱤ ᱫᱷᱚᱨᱚᱢ ᱫᱚ ᱱᱮᱭ ᱠᱟᱱᱟ, ᱫᱷᱚᱨᱚᱢ ᱫᱚ ᱵᱟᱝ ᱠᱟᱱᱟ᱾ ᱜᱩᱱ, ᱢᱟᱱᱮ ᱫᱷᱟᱹᱨᱛᱤ ᱫᱷᱚᱨᱚᱢ ᱨᱮᱱᱟᱜ ᱜᱩᱱ ᱫᱚ ᱱᱮᱭ ᱠᱟᱱᱟ᱾ ᱛᱚᱵᱮ ᱥᱟᱹᱨᱤ ᱫᱷᱚᱨᱚᱢ ᱨᱮᱱᱟᱜ ᱦᱚᱸ ᱛᱚ ᱥᱟᱹᱨᱤ ᱫᱚ ᱱᱮᱭ ᱠᱟᱱᱟ ᱛᱚ᱾ ᱥᱟᱹᱨᱤ ᱢᱟᱱᱮ ᱛᱚ ᱱᱮᱭ᱾ ᱦᱳᱭ, ᱦᱳᱭ᱾ ᱟᱫᱚ ᱚᱱᱟ ᱠᱟᱛᱷᱟ ᱜᱮ ᱜᱚᱢᱠᱮ, ᱡᱮᱞᱮᱠᱟ ᱢᱤᱫᱴᱟᱝ ᱥᱟᱹᱨᱤ ᱫᱚ ᱟᱵᱚ ᱚᱱᱱᱟᱭ ᱫᱚ ᱚᱱᱟ ᱨᱮᱫᱚ ᱵᱟᱹᱱᱩᱜᱼᱟ, ᱚᱱᱟ ᱦᱚᱸᱛᱚ ᱱᱮᱭ ᱠᱟᱱ ᱜᱮᱭᱟ᱾ ᱚᱱᱱᱟᱭ ᱛᱚ ᱚᱱᱟ ᱨᱮᱫᱚ ᱵᱟᱹᱱᱩᱜᱼᱟ᱾ ᱚᱱᱟ ᱫᱚ ᱵᱟᱝ ᱠᱟᱱᱟ ᱜᱚᱢᱠᱮ, ᱚᱱᱟ ᱟᱹᱞᱤᱧᱟᱜ ᱠᱩᱠᱞᱤ ᱢᱤᱫᱴᱟᱝ, ᱜᱚᱢᱠᱮ, ᱟᱹᱞᱤᱧᱟᱜ ᱠᱩᱠᱞᱤ ᱢᱤᱫᱴᱟᱝ, ᱡᱟᱦᱟᱸ ᱫᱷᱟᱹᱨᱛᱤ ᱫᱷᱚᱨᱚᱢ ᱨᱮᱱᱟᱜ ᱜᱩᱱ ᱦᱟᱸᱜ ᱱᱮᱭᱟᱭ ᱜᱮ ᱠᱟᱱᱟ, ᱞᱟᱹᱭ ᱠᱮᱜᱼᱟ ᱵᱤᱱ᱾ ᱮᱱᱠᱷᱟᱱ ᱛᱟᱦᱚᱞᱮ, ᱟᱪᱪᱷᱟ, ᱫᱷᱟᱹᱨᱛᱤ ᱫᱷᱚᱨᱚᱢ ᱨᱮ ᱡᱟᱦᱟᱸ ᱛᱤᱱᱟᱹᱜ ᱯᱷᱚᱞᱳᱣᱟᱨ ᱠᱚ ᱢᱮᱱᱟᱜ ᱠᱚᱣᱟ ᱱᱟᱦᱟᱜ, ᱡᱟᱦᱟᱸᱭ ᱠᱚᱠᱚ ᱢᱟᱱᱟᱣ ᱵᱟᱛᱟᱣᱮᱫᱼᱟ ᱠᱚ, ᱫᱷᱟᱹᱨᱛᱤ ᱫᱷᱚᱨᱚᱢ ᱦᱚᱸᱛᱚ ᱡᱟᱦᱮᱨ ᱜᱟᱲ ᱠᱚ ᱱᱟᱦᱟᱜ, ᱡᱟᱦᱮᱨ ᱛᱷᱟᱱ ᱠᱚ ᱪᱟᱞᱟᱜ ᱠᱟᱱᱟ ᱯᱟᱞᱮ ᱱᱟᱦᱟᱜ, ᱡᱟᱦᱮᱨ ᱛᱷᱟᱱ ᱜᱮᱥᱮ? ᱮᱱᱠᱷᱟᱱ ᱡᱟᱦᱮᱨ ᱛᱷᱟᱱ ᱨᱮ ᱫᱟᱲᱮ ᱞᱮᱠᱟᱱ ᱥᱤᱥᱴᱮᱢ ᱠᱚᱫᱚ ᱢᱮᱱᱟᱜ ᱥᱮ ᱵᱟᱝ? ᱫᱟᱲᱮ ᱞᱮᱠᱟᱱᱟᱜ ᱡᱟᱦᱟᱸ ᱥᱤᱥᱴᱮᱢ ᱛᱟᱵᱚᱱ ᱢᱮᱱᱟᱜᱼᱟ, ᱫᱟᱲᱮ ᱢᱟᱱᱮ ᱱᱟᱦᱟᱜ ᱵᱟᱹᱞᱤ ᱪᱟᱲᱦᱟᱣ ᱢᱮᱱᱟᱜ ᱥᱮ ᱵᱟᱝ? ᱦᱮᱸ, ᱦᱳᱭ, ᱴᱳᱴᱟᱞᱤ ᱡᱟᱦᱟᱸ ᱢᱟᱹᱡᱷᱤ ᱟᱹᱨᱤ ᱵᱮᱵᱚᱥᱛᱷᱟ ᱠᱟᱱ ᱛᱟᱵᱚᱱᱟ, ᱢᱟᱱᱮ ᱤᱧ ᱡᱟᱦᱟᱸᱧ ᱵᱩᱡᱷᱟᱹᱣ ᱠᱮᱫᱟ, ᱫᱷᱟᱹᱨᱛᱤ ᱫᱷᱚᱨᱚᱢ ᱦᱟᱭᱡᱮᱠ ᱮᱫᱟᱭ ᱥᱟᱹᱨᱤ ᱫᱷᱚᱨᱚᱢᱟᱜ ᱡᱟᱦᱟᱸ ᱠᱚᱱᱥᱮᱯᱴ ᱠᱟᱱᱟ, ᱱᱚᱣᱟ ᱦᱟᱭᱡᱮᱠ ᱮᱫᱟᱭ᱾ ᱢᱟᱱᱮ ᱠᱟᱛᱷᱟ ᱫᱚ ᱱᱚᱣᱟ ᱠᱟᱱᱟ ᱡᱮ ᱚᱸᱰᱮ ᱫᱚ ᱥᱟᱹᱨᱤ ᱵᱟᱞᱟ ᱦᱚᱸ ᱡᱟᱦᱮᱨ ᱠᱚ ᱪᱟᱞᱟᱜᱼᱟ, ᱟᱨ ᱩᱱ ᱥᱚᱢᱚᱭ ᱡᱩᱫᱤ ᱢᱚᱱᱮ ᱠᱚ ᱫᱷᱟᱹᱨᱛᱤ ᱵᱟᱞᱟ ᱦᱚᱸᱠᱚ ᱪᱟᱞᱟᱣ ᱮᱱᱟ, ᱟᱫᱚ ᱚᱸᱰᱮ ᱫᱚ ᱵᱚᱸᱜᱟ ᱵᱩᱨᱩ ᱫᱚ ᱵᱟᱝ ᱦᱩᱭᱩᱜᱼᱟ, ᱚᱸᱰᱮ ᱫᱚ ᱥᱟᱹᱨᱤ ᱟᱨ ᱫᱷᱟᱹᱨᱛᱤ ᱫᱷᱚᱨᱚᱢ ᱞᱟᱹᱲᱦᱟᱹᱭ ᱛᱟᱯᱟᱢ ᱦᱩᱭᱩᱜᱼᱟ᱾ ᱱᱤᱛ ᱫᱷᱟᱹᱨᱤᱡ ᱛᱮ ᱡᱟᱦᱟᱸ ᱞᱮᱠᱟ ᱥᱟᱹᱨᱤ ᱟᱨ ᱥᱟᱨᱱᱟ ᱞᱟᱹᱲᱦᱟᱹᱭ ᱛᱟᱯᱟᱢ ᱦᱩᱭᱩᱜ ᱠᱟᱱᱟ, ᱴᱷᱤᱠ ᱟᱪᱷᱮ, ᱩᱱᱠᱩ ᱦᱚᱸ ᱟᱨᱦᱚᱸ ᱠᱚ ᱚᱸᱰᱮ ᱠᱚ ᱛᱟᱯᱟᱢᱟ, ᱫᱷᱟᱹᱨᱛᱤ ᱥᱟᱶᱛᱮ ᱥᱟᱹᱨᱤ᱾ ᱟᱪᱪᱷᱟ, ᱱᱚᱰᱮ ᱱᱟᱦᱟᱜ ᱠᱟᱹᱴᱤᱡ ᱱᱚᱣᱟ ᱵᱟᱭ ᱵᱩᱡᱷᱟᱹᱣ ᱧᱟᱢᱚᱜ ᱠᱟᱱᱟ, ᱡᱟᱦᱟᱸ ᱫᱷᱟᱹᱨᱛᱤ ᱫᱷᱚᱨᱚᱢ ᱨᱮᱱᱟᱜ ᱜᱩᱱ ᱱᱮᱭᱟᱭ ᱨᱮᱱᱟᱜ ᱠᱟᱛᱷᱟ ᱡᱚᱠᱷᱚᱱ ᱨᱚᱲᱚᱜᱚᱜ ᱠᱟᱱᱟ, ᱮᱱᱠᱷᱟᱱ ᱡᱟᱦᱮᱨ ᱛᱷᱟᱱ ᱫᱷᱟᱹᱨᱛᱤ ᱫᱷᱚᱨᱚᱢ ᱦᱚᱲ ᱦᱚᱸ ᱱᱟᱜ ᱠᱚ ᱪᱟᱞᱟᱜ ᱠᱟᱱ ᱜᱮᱭᱟ ᱠᱚ, ᱟᱨ ᱡᱟᱦᱮᱨ ᱛᱷᱟᱱ ᱨᱮᱢᱟ ᱫᱟᱲᱮ ᱞᱮᱠᱟᱱᱟᱜ ᱡᱤᱱᱤᱥ ᱛᱟᱵᱚᱱ ᱱᱟᱦᱟᱜ ᱢᱮᱱᱟᱜ ᱜᱮᱭᱟ, ᱥᱤᱢ ᱠᱚ, ᱢᱮᱨᱚᱢ ᱠᱚᱵᱚᱱ ᱵᱚᱸᱜᱟᱭᱮᱫ ᱠᱚᱣᱟ, ᱮᱱᱠᱷᱟᱱ ᱱᱚᱰᱮ ᱢᱟ ᱱᱮᱭᱟᱭ ᱢᱟ ᱵᱟᱭ ᱧᱮᱞ ᱧᱟᱢᱚᱜ ᱠᱟᱱ ᱫᱚ᱾ ᱱᱮᱭᱟᱭ ᱫᱚ, ᱱᱮᱭᱟᱭ ᱠᱷᱟᱱ ᱢᱟ ᱦᱩᱱᱟᱹᱝ ᱱᱩᱠᱩ ᱥᱤᱢ ᱦᱚᱸ ᱵᱟᱝ ᱵᱚᱸᱜᱟ ᱫᱚᱨᱠᱟᱨ ᱦᱩᱱᱟᱹᱝ, ᱱᱩᱠᱩ ᱢᱮᱨᱚᱢ ᱡᱤᱵᱽ ᱡᱤᱭᱟᱹᱞᱤ ᱵᱟᱝ ᱵᱚᱸᱜᱟ ᱫᱚᱨᱠᱟᱨ᱾ ᱟᱢ ᱪᱮᱫᱟᱜ ᱡᱤᱣᱤᱢ ᱦᱟᱛᱟᱣ ᱛᱟᱭᱟ? ᱦᱳᱭ᱾ ᱡᱤᱣᱤ ᱡᱩᱫᱤᱢ ᱦᱟᱛᱟᱣᱮᱫ ᱛᱟᱭᱟ, ᱛᱟᱦᱚᱞᱮ ᱟᱢᱟᱜ ᱚᱱᱟ ᱱᱮᱭ ᱠᱟᱱᱟ ᱱᱚᱣᱟ? ᱱᱮᱭᱮᱢ ᱠᱟᱹᱢᱤᱭᱮᱫᱟ? ᱦᱳᱭ ᱜᱚᱝᱠᱮ, ᱦᱳᱭ ᱜᱚᱝᱠᱮ, ᱟᱫᱚ ᱡᱟᱦᱟᱸ ᱠᱟᱛᱷᱟᱢ ᱞᱟᱹᱭ ᱞᱟᱹᱜᱤᱫ ᱚᱱᱱᱟᱭ ᱦᱩᱭᱩᱜ ᱠᱟᱱᱟ, ᱢᱟᱦᱟ ᱚᱱᱱᱟᱭ ᱦᱩᱭᱩᱜ ᱠᱟᱱᱟ᱾ ᱟᱨᱮ, ᱡᱚᱛᱚ ᱦᱚᱲ ᱱᱚᱰᱮ ᱡᱤᱣᱤ ᱵᱟᱧᱪᱟᱣ, ᱟᱸᱡᱚᱢ ᱞᱮᱢ ᱞᱟᱦᱟ᱾ ᱡᱚᱛᱚ ᱦᱚᱲ ᱱᱚᱰᱮ ᱢᱤᱫᱴᱮᱱ ᱠᱟᱹᱴᱤᱡ ᱦᱩᱰᱤᱧ ᱡᱤᱵᱽ ᱡᱤᱭᱟᱹᱞᱤ ᱠᱷᱚᱱᱟᱜ ᱢᱤᱫᱴᱮᱱ ᱢᱟᱱᱣᱟ ᱫᱷᱟᱹᱨᱤᱡ ᱛᱮ ᱡᱚᱛᱚ ᱦᱚᱲ ᱱᱚᱣᱟ ᱫᱷᱟᱹᱨᱛᱤ ᱨᱮ ᱵᱟᱧᱪᱟᱣ ᱛᱟᱦᱮᱸ ᱨᱮᱱᱟᱜ ᱢᱳᱣᱞᱤᱠ ᱚᱫᱷᱤᱠᱟᱨ ᱢᱮᱱᱟᱜ ᱛᱟᱵᱚᱱᱟ᱾ ᱟᱢ ᱚᱠᱟ ᱚᱫᱷᱤᱠᱟᱨ ᱛᱮ ᱟᱢ ᱢᱤᱫᱴᱮᱱ ᱡᱤᱵᱽ ᱡᱤᱭᱟᱹᱞᱤᱭᱟᱜ ᱡᱤᱣᱤᱢ ᱱᱟᱥᱟᱣᱟ? ᱱᱚᱣᱟ ᱫᱷᱚᱨᱚᱢ ᱫᱚ ᱪᱮᱫ ᱟᱢᱟᱜ ᱱᱮ ᱫᱷᱚᱨᱚᱢ ᱠᱟᱱᱟ? ᱥᱮ ᱱᱚᱣᱟ ᱱᱮᱭ ᱯᱨᱚᱛᱤᱥᱴᱷᱟ ᱫᱟ ᱥᱮ ᱱᱮ ᱦᱳᱭ ᱜᱚᱝᱠᱮ, ᱡᱟᱦᱟᱸ ᱠᱟᱛᱷᱟᱢ ᱞᱟᱹᱭ ᱱᱮᱭ ᱯᱨᱚᱛᱤᱥᱴᱷᱟᱭᱮᱫᱟ ᱥᱮ ᱱᱮᱭ ᱨᱮᱱᱟᱜ ᱵᱤᱪᱟᱹᱨ ᱫᱷᱟᱨᱟᱭ ᱯᱟᱥᱱᱟᱣ ᱮᱫᱟ? ᱦᱳᱭ ᱜᱚᱝᱠᱮ, ᱡᱟᱦᱟᱸ ᱵᱚᱞᱤᱢ ᱪᱟᱲᱦᱟᱣᱟ ᱟᱢ᱾ ᱦᱳᱭ, ᱟᱫᱚ ᱚᱱᱟ ᱨᱮᱦᱚᱸ, ᱦᱚᱴᱚᱜ ᱮᱢ ᱛᱚᱯᱟᱜᱟ ᱟᱢ, ᱵᱚᱦᱚᱜ ᱮᱢ ᱠᱩᱴᱟᱹᱢᱮᱭᱟ᱾ ᱪᱮᱫ ᱞᱮᱠᱟᱱᱟᱜ ᱱᱚᱣᱟ ᱱᱮᱭ ᱠᱟᱱ ᱛᱟᱢᱟ ᱨᱮ ᱵᱟᱯ? ᱦᱳᱭ ᱜᱚᱝᱠᱮ, ᱱᱚᱣᱟ ᱨᱮᱱᱟᱜ ᱦᱚᱸ ᱨᱤᱥᱟᱨᱪ ᱨᱮᱱᱟᱜ ᱠᱟᱛᱷᱟ ᱢᱮᱱᱟᱜᱼᱟ ᱜᱚᱝᱠᱮ᱾ ᱨᱤᱥᱟᱨᱪ ᱫᱚ ᱵᱟᱫ ᱨᱮ ᱞᱟᱹᱭ ᱢᱮ, ᱡᱟᱦᱟᱸᱢ ᱞᱟᱹᱭ ᱠᱮᱫᱟ ᱚᱱᱟ ᱨᱮᱱᱟᱜ ᱜᱮ ᱰᱮᱯᱷᱤᱱᱮᱥᱚᱱ ᱮᱢ ᱢᱮ ᱪᱮ᱾ ᱦᱳᱭ᱾ ᱨᱤᱥᱟᱨᱪ ᱢᱮᱱ ᱠᱟᱛᱮ ᱪᱮᱫᱟᱜ ᱮᱢ ᱟᱛᱨᱟ ᱟᱛᱨᱟᱭᱮᱫᱟ? ᱮᱱᱠᱷᱟᱱ ᱚᱞᱨᱮᱰᱤ ᱟᱞᱚᱢ ᱨᱤᱥᱟᱨᱪ, ᱟᱹᱣᱨᱤᱢ ᱨᱤᱥᱟᱨᱪᱟ᱾ ᱨᱤᱥᱟᱨᱪ ᱠᱚᱢᱯᱞᱤᱴ ᱞᱮᱢ, ᱤᱱᱟᱹ ᱛᱟᱭᱚᱢ ᱮᱢ ᱨᱚᱲᱟ᱾ ᱤᱧ ᱞᱟᱹᱭᱟᱹᱧ ᱪᱮᱫ, ᱚᱱᱟ ᱨᱮᱱᱟᱜ ᱡᱟ ᱩᱰᱟᱹᱝ ᱜᱮ ᱤᱧ ᱱᱤᱭᱟᱹ ᱜᱷᱟᱹᱲᱤᱡ ᱡᱟᱧ ᱨᱤᱥᱟᱨᱪ ᱠᱮᱫᱟ, ᱚᱱᱟ ᱠᱟᱛᱷᱟ ᱞᱟᱹᱭ ᱦᱚᱪᱚ ᱵᱟᱢ ᱠᱚᱢᱯᱞᱤᱴᱟ᱾ ᱟᱢ ᱵᱟᱢ ᱠᱚᱢᱯᱞᱤᱴ, ᱟᱢ ᱠᱷᱩᱫ ᱵᱟᱢ ᱠᱚᱢᱯᱞᱤᱴᱟ᱾ ᱟᱢᱟᱜ ᱫᱷᱚᱨᱚᱢ ᱨᱮᱱᱟᱜ ᱠᱚᱱᱥᱮᱯᱴ ᱨᱮ ᱟᱢ ᱠᱷᱩᱫ ᱠᱚᱱᱯᱷᱟᱨᱢ ᱵᱟᱹᱱᱩᱜᱼᱟ᱾ ᱟᱢ ᱮᱰᱵᱷᱟᱱᱥ ᱟᱢ ᱠᱟᱛᱷᱟᱢ ᱤᱧᱟᱹᱜ ᱮᱢ ᱤᱧ ᱮᱰᱵᱷᱟᱱᱥ ᱵᱟᱹᱧ ᱨᱚᱲᱮᱜᱼᱟ, ᱱᱚᱣᱟ ᱨᱮᱱᱟᱜ ᱛᱮᱞᱟ ᱮᱢ ᱢᱮᱥᱮ᱾ ᱟᱢᱮᱢ ᱞᱟᱹᱭ ᱠᱮᱫ ᱫᱷᱟᱹᱨᱛᱤ ᱫᱷᱚᱨᱚᱢ ᱨᱮᱱᱟᱜ ᱜᱩᱱ ᱫᱚ ᱱᱮᱭ ᱠᱟᱱᱟ᱾ ᱟᱫᱚ ᱮᱱᱠᱷᱟᱱ ᱱᱚᱰᱮ ᱡᱟᱦᱟᱸᱭ ᱠᱩᱞᱤ ᱟᱸᱡᱚᱢ ᱞᱮᱢ ᱥᱮ, ᱳᱦ, ᱟᱹᱰᱤᱢ ᱫᱚᱱ ᱛᱟᱵᱚᱱᱟ᱾ ᱪᱮᱫᱟᱜ ᱮᱢ ᱫᱚᱱᱮᱜᱼᱟ? ᱠᱟᱛᱷᱟ ᱠᱷᱚᱱ ᱪᱮᱫᱟᱜ ᱮᱢ ᱵᱮᱦᱠᱟᱜ ᱠᱟᱱᱟ? ᱠᱟᱛᱷᱟ ᱨᱮ ᱛᱟᱦᱮᱱ ᱢᱮᱥᱮ᱾ ᱟᱞᱮ ᱦᱚᱸ ᱵᱟᱞᱮ ᱤᱭᱟᱹᱭᱟ, ᱵᱟᱨ ᱵᱟᱨ ᱞᱮ ᱨᱤᱯᱤᱴ ᱮᱫ ᱱᱚᱣᱟ ᱠᱷᱟᱹᱛᱤᱨ ᱡᱮᱱᱚ ᱟᱢ ᱵᱟᱢ ᱩᱰᱩᱠ ᱫᱟᱲᱮᱭᱟᱜ᱾ ᱤᱧ ᱢᱮᱱᱫᱟ ᱫᱷᱟᱹᱨᱛᱤ ᱫᱷᱚᱨᱚᱢ ᱨᱮᱱᱟᱜ ᱜᱩᱱ ᱠᱟᱱᱟ ᱱᱮᱭ, ᱱᱤᱛ ᱢᱤᱫ ᱜᱷᱟᱹᱲᱤ ᱢᱟᱲᱟᱝ ᱨᱮᱢ ᱞᱟᱹᱭ ᱠᱟᱜᱼᱟ᱾ ᱱᱤᱛᱚᱜ ᱠᱩᱞᱤ ᱦᱩᱭᱱᱟ ᱡᱮ ᱚᱸᱰᱮ ᱡᱟᱦᱮᱨ ᱛᱷᱟᱱ ᱨᱮ ᱚᱸᱰᱮ ᱠᱩᱴᱟᱹᱢ ᱠᱚ ᱦᱩᱭᱩᱜᱼᱟ ᱥᱮ ᱵᱟᱝ, ᱵᱟᱹᱞᱤ ᱪᱟᱲᱦᱟᱣ ᱦᱩᱭᱩᱜ ᱜᱮᱭᱟ ᱥᱮ ᱵᱟᱝ? ᱢᱮᱱᱫᱟᱢ ᱦᱮᱸ ᱦᱩᱭᱩᱜ ᱜᱮᱭᱟ᱾ ᱛᱚ ᱱᱚᱣᱟ ᱫᱚ ᱪᱮᱫ ᱞᱮᱠᱟᱱᱟᱜ ᱱᱮᱭ ᱠᱟᱱ ᱛᱟᱢᱟ? ᱱᱚᱣᱟ ᱠᱞᱤᱭᱟᱨ ᱢᱮ᱾ ᱪᱚᱞᱚ᱾ ᱦᱳᱭ, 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 ᱮᱠᱫᱚᱢ, ᱮᱠᱫᱚᱢ, ᱱᱚᱣᱟ ᱠᱟᱛᱷᱟ ᱨᱮᱜᱮᱧ ᱦᱤᱡᱩᱜ ᱠᱟᱱᱟ᱾ ᱟᱫᱚ ᱡᱟᱦᱟᱸ ᱫᱷᱟᱹᱨᱛᱤ ᱫᱷᱚᱨᱚᱢᱟᱜ ᱯᱨᱚᱛᱷᱚᱢᱚᱛᱚ ᱡᱟᱦᱟᱸ ᱱᱮᱭ ᱠᱟᱛᱷᱟ, ᱪᱮᱫ ᱠᱷᱟᱹᱛᱤᱨ ᱱᱮᱭᱤᱧ ᱞᱟᱹᱭᱮᱜᱼᱟ, ᱢᱮᱱ ᱫᱚ ᱡᱮᱞᱮᱠᱟ ᱡᱟᱱᱟᱢ ᱟᱭᱳᱣᱟᱜ ᱱᱮᱜᱮᱴᱤᱵᱷ ᱵᱟᱵᱚᱱ ᱩᱫᱩᱜ ᱫᱟᱲᱮᱭᱟᱜᱼᱟ, ᱩᱱᱤᱭᱟᱜ ᱢᱤᱫᱴᱟᱝ ᱜᱤᱫᱽᱨᱟᱹ ᱞᱟᱹᱜᱤᱫ ᱛᱮᱫᱚ ᱱᱮᱭ ᱜᱮ ᱠᱟᱹᱢᱤ ᱠᱟᱱ ᱛᱟᱭᱟ᱾ ᱚᱱᱟ ᱠᱩᱞᱤ ᱵᱟᱝ ᱦᱩᱭ ᱠᱟᱱ ᱫᱚ, ᱠᱩᱠᱞᱤ ᱢᱤᱫ ᱴᱷᱮᱱ, ᱛᱮᱞᱟ ᱢᱤᱫ ᱴᱷᱮᱱ᱾ ᱦᱳᱭ, ᱦᱳᱭ᱾ ᱜᱩᱰᱩᱣᱟᱜ ᱵᱚᱦᱚᱜ ᱨᱮ ᱦᱟᱹᱛᱤ ᱵᱚᱦᱚᱜ ᱮᱢ ᱞᱟᱜᱟᱣ ᱞᱟᱹᱜᱤᱫ᱾ ᱟᱞᱮ ᱞᱮ ᱠᱩᱞᱤ ᱠᱮᱫ ᱢᱮᱭᱟ ᱡᱟᱦᱟᱸ, ᱚᱱᱟ ᱨᱮᱱᱟᱜ ᱛᱮᱞᱟ ᱮᱢ ᱢᱮᱥᱮ᱾ ᱟᱢᱟᱜ ᱫᱷᱚᱨᱚᱢ ᱨᱮᱱᱟᱜ ᱜᱩᱱ ᱠᱟᱱ ᱛᱟᱢᱟ ᱱᱮᱭ᱾ ᱠᱩᱴᱟᱹᱢ, ᱚᱸᱰᱮ ᱡᱟᱦᱮᱨ ᱛᱷᱟᱱ ᱨᱮ ᱡᱟᱦᱟᱸᱢ ᱠᱩᱴᱟᱹᱢᱮᱜᱼᱟ ᱫᱷᱟᱹᱨᱛᱤ ᱫᱷᱚᱨᱚᱢ ᱞᱮᱠᱟᱛᱮ, ᱫᱷᱟᱹᱨᱛᱤ ᱫᱷᱚᱨᱚᱢ ᱟᱹᱨᱤ ᱞᱮᱠᱟᱛᱮ, ᱱᱚᱣᱟ ᱫᱚ ᱪᱮᱫ ᱞᱮᱠᱟᱱᱟᱜ ᱱᱮᱭ ᱠᱟᱱᱟ? ᱡᱤᱣᱤ ᱦᱟᱛᱟᱣ ᱱᱮᱭ ᱠᱟᱱᱟ? ᱱᱚᱣᱟ ᱞᱟᱹᱭ ᱢᱮᱥᱮ, ᱚᱠᱟ ᱟᱭᱩ ᱯᱷᱟᱭᱩ ᱥᱮ ᱦᱟᱱᱛᱮᱢ ᱤᱫᱤᱭᱮᱫ ᱛᱟᱵᱚᱱᱟ, ᱠᱟᱛᱷᱟ ᱠᱷᱚᱱ ᱚᱠᱚᱭ ᱪᱷᱤᱱᱜᱟᱹᱜ ᱠᱟᱱᱟᱭ? ᱦᱳᱭ ᱟᱨ ᱞᱮ ᱨᱚᱲᱟ, ᱟᱨᱚᱢ ᱢᱮᱱᱟ ᱡᱮ ᱟᱯᱮ ᱥᱟᱶᱛᱮ ᱜᱟᱞᱢᱟᱨᱟᱜ ᱵᱟᱝ ᱜᱟᱱᱚᱜᱼᱟ᱾ ᱦᱳᱭ ᱜᱚᱢᱠᱮ, ᱤᱧᱟᱹᱜ ᱠᱟᱛᱷᱟ, ᱦᱮᱸ, ᱟᱢ ᱡᱟᱦᱟᱸ ᱠᱟᱛᱷᱟᱢ ᱞᱟᱹᱭᱮᱜᱼᱟ, ᱟᱢᱟᱜ ᱠᱟᱛᱷᱟ ᱦᱚᱧ ᱢᱟᱱᱟᱣ ᱫᱚ, ᱚᱱᱟ ᱡᱟᱭᱜᱟ ᱨᱮᱜᱤᱧ ᱪᱟᱞᱟᱜᱼᱟ᱾ ᱟᱫᱚ ᱱᱚᱜᱼᱚᱭ ᱡᱮ ᱢᱤᱫᱴᱟᱝ ᱠᱟᱛᱷᱟ ᱚᱱᱟ ᱢᱟᱲᱟᱝ ᱨᱮᱢ ᱨᱮᱡᱤᱧ ᱠᱟᱱᱟ ᱥᱮ, ᱤᱧ ᱟᱢᱟᱜ ᱚᱱᱟ ᱮᱱᱥᱟᱨ ᱜᱮ ᱟᱹᱰᱤ ᱪᱮᱦᱨᱟ ᱛᱤᱧ ᱮᱢᱟᱢᱟ᱾ ᱦᱳᱭ, ᱡᱩᱫᱤ ᱜᱮ ᱵᱟᱝ ᱮᱢ ᱦᱩᱭᱩᱜ ᱛᱟᱢᱟ ᱪᱮᱦᱨᱟ, ᱤᱧᱟᱹᱜ ᱪᱮᱦᱨᱟ ᱵᱟᱹᱱᱩᱜᱼᱟ ᱱᱚᱰᱮ᱾ ᱟᱵᱚ ᱨᱟᱥᱴᱨᱚᱯᱚᱛᱤ ᱠᱚᱫᱚ ᱯᱩᱨᱚᱥᱠᱟᱨ ᱵᱟᱭ ᱮᱢᱟ ᱵᱚᱱᱟ᱾ ᱪᱮᱦᱨᱟ ᱥᱮᱫ ᱫᱚ ᱟᱞᱚᱢ ᱪᱟᱞᱟᱜᱼᱟ᱾ ᱟᱢᱟᱜ ᱫᱷᱟᱹᱨᱛᱤ ᱫᱷᱚᱨᱚᱢ ᱨᱮᱱᱟᱜ ᱱᱮᱭ ᱠᱟᱱ ᱛᱟᱢᱟ ᱜᱩᱱ, ᱜᱩᱱ ᱠᱟᱱ ᱛᱟᱢᱟ ᱱᱮᱭ᱾ ᱟᱹᱰᱤ ᱱᱟᱯᱟᱭ, ᱤᱧ ᱢᱮᱱ ᱫᱟ ᱛᱚ, ᱡᱩᱫᱤ ᱱᱮᱭ ᱵᱤᱪᱟᱹᱨ ᱦᱩᱭᱩᱜᱼᱟ ᱪᱮ, ᱛᱟᱦᱞᱮ ᱚᱱᱟ ᱢᱟ ᱱᱟᱯᱟᱭ ᱠᱟᱛᱷᱟ ᱠᱟᱱᱟ᱾ ᱥᱟᱹᱨᱤ ᱫᱷᱚᱨᱚᱢ ᱵᱟᱞᱟ ᱠᱚᱦᱚᱸ ᱡᱟᱦᱟᱸ ᱠᱚᱠᱚ ᱞᱟᱹᱭᱟ, ᱥᱟᱹᱨᱤ ᱥᱟᱹᱨᱤ ᱵᱚ ᱨᱚᱲᱟ, ᱥᱟᱹᱨᱤ ᱥᱟᱹᱨᱤ ᱵᱚ ᱠᱟᱹᱢᱤᱭᱟ, ᱵᱟᱵᱚ ᱮᱲᱮ ᱴᱷᱟᱠ ᱠᱚᱣᱟ, ᱥᱟᱹᱨᱤ ᱰᱟᱦᱟᱨ ᱛᱮᱵᱚ ᱛᱟᱲᱟᱢᱟ, ᱛᱚ ᱱᱚᱣᱟ ᱢᱟ ᱱᱮᱭ ᱨᱮᱱᱟᱜ ᱜᱮ, ᱪᱮᱫ ᱤᱧ ᱢᱮᱱᱟ, ᱢᱟᱱᱮ ᱵᱮᱥᱤᱠ, ᱯᱷᱟᱱᱰᱟᱢᱮᱱᱴᱟᱞ ᱠᱟᱱᱟ᱾ ᱚᱱᱟᱨᱮ ᱟᱥᱠᱮᱛ ᱮᱢ ᱵᱩᱡᱷᱟᱹᱣ ᱠᱮᱫᱟ, ᱴᱷᱤᱠ ᱜᱮᱭᱟ, ᱟᱥᱠᱮᱛ ᱮᱢ ᱵᱩᱡᱷᱟᱹᱣ ᱠᱟᱜᱼᱟ, ᱟᱹᱰᱤ ᱱᱟᱯᱟᱭ ᱠᱟᱛᱷᱟ ᱠᱟᱱᱟ᱾ ᱟᱢᱟᱜ ᱟᱥᱠᱮᱛ ᱠᱟᱛᱷᱟ ᱫᱚ ᱵᱟᱝ᱾ ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ᱾ ᱩᱱᱠᱩ ᱦᱚᱸ ᱡᱟᱦᱮᱨ ᱨᱮᱠᱚ ᱪᱟᱞᱟᱜᱼᱟ, ᱩᱱᱠᱩ ᱦᱚᱸ ᱵᱟᱹᱞᱤ ᱪᱟᱲᱦᱟᱣ ᱢᱮᱱᱟᱜᱼᱟ, ᱥᱮ ᱫᱟᱲᱮ ᱮᱢ ᱨᱮᱱᱟᱜ ᱟᱹᱨᱤ ᱢᱮᱱᱟᱜᱼᱟ, ᱴᱷᱤᱠ ᱜᱮᱭᱟ᱾ ᱱᱤᱛᱚᱜ ᱟᱢ ᱠᱩᱞᱤ ᱦᱩᱭᱱᱟ ᱫᱷᱟᱹᱨᱛᱤ ᱫᱷᱚᱨᱚᱢ ᱨᱮᱱᱟᱜ ᱜᱩᱱ ᱫᱚ ᱪᱮᱫ ᱠᱟᱱᱟ? ᱟᱢᱮᱢ ᱞᱟᱹᱭ ᱠᱮᱫ ᱛᱟᱵᱚᱱᱟ ᱱᱮᱭ, ᱟᱞᱮ ᱞᱮ ᱢᱮᱱᱫᱟ ᱮᱠᱵᱟᱨᱮ ᱴᱷᱤᱠ ᱜᱮᱭᱟ, ᱪᱚᱞᱚ ᱱᱮᱭ ᱜᱮᱭᱟ᱾ ᱢᱮᱱᱠᱷᱟᱱ ᱡᱟᱦᱟᱸ ᱛᱤᱱᱨᱮ ᱠᱩᱞᱤ ᱠᱮᱫ ᱢᱮᱭᱟ, ᱮᱱᱠᱷᱟᱱ ᱡᱟᱦᱟᱸ ᱛᱤᱱᱨᱮ ᱟᱢ ᱚᱸᱰᱮ ᱵᱟᱹᱞᱤᱢ ᱪᱟᱲᱦᱟᱣᱮᱭᱟ ᱥᱮ ᱫᱟᱲᱮ ᱚᱸᱰᱮᱢ ᱮᱢᱟᱣᱮᱭᱟ ᱧᱩᱛᱩᱢ ᱛᱮ ᱡᱟᱦᱟᱸ ᱡᱤᱣᱤ ᱱᱟᱥᱚᱜ ᱠᱟᱱ, ᱱᱚᱣᱟ ᱫᱚ ᱪᱮᱫ ᱞᱮᱠᱟᱱᱟᱜ ᱱᱮᱭ ᱠᱟᱱᱟ? ᱟᱞᱮ ᱠᱷᱟᱹᱞᱤ ᱱᱚᱣᱟ ᱥᱩᱢᱩᱝ ᱞᱟᱹᱭ ᱟᱞᱮ ᱢᱮ, ᱟᱞᱮ ᱪᱮᱦᱨᱟ ᱛᱮᱞᱟ ᱫᱚ ᱵᱟᱞᱮ ᱠᱷᱚᱡᱚᱜ ᱠᱟᱱᱟ᱾ ᱡᱟᱦᱟᱸ ᱠᱩᱠᱞᱤ ᱮᱢᱚᱱᱟ, ᱚᱱᱟ ᱨᱮᱱᱟᱜ ᱥᱤᱫᱷᱟᱹ ᱥᱤᱫᱷᱟᱹ ᱛᱮᱞᱟ ᱮᱢᱟᱞᱮ, ᱟᱹᱰᱤ ᱱᱟᱯᱟᱭ ᱞᱮ ᱵᱩᱡᱷᱟᱹᱣᱟ᱾ ᱦᱳᱭ, ᱟᱫᱚ ᱱᱤᱭᱟᱹ ᱫᱚ ᱜᱚᱢᱠᱮ, ᱡᱟᱦᱟᱸ ᱟᱢᱟᱜ ᱱᱚᱣᱟ ᱠᱩᱠᱞᱤ ᱨᱮᱱᱟᱜ ᱥᱚᱨᱴ ᱛᱮᱜᱮᱧ ᱮᱢᱚᱜ ᱠᱟᱱᱟ᱾ ᱟᱢ ᱡᱮᱦᱮᱛᱩ ᱱᱟᱯᱟᱭ ᱥᱟᱺᱦᱤᱡ ᱠᱟᱛᱷᱟ ᱵᱟᱢ ᱥᱟᱡᱟᱣ ᱠᱟᱛᱮ ᱵᱟᱢ ᱨᱚᱲ ᱦᱚᱪᱚᱧ ᱠᱟᱱᱟ, ᱤᱧ ᱟᱢᱟᱜ ᱠᱟᱛᱷᱟ ᱞᱮᱠᱟ ᱛᱮᱜᱮ ᱤᱧ ᱛᱮᱞᱟᱧ ᱮᱢᱟᱜ ᱠᱟᱱᱟ᱾ ᱟᱨᱮ, ᱚᱠᱚᱭ ᱦᱚᱸ ᱵᱟᱭ ᱮᱢᱟᱢ ᱫᱚ, ᱱᱚᱰᱮ ᱯᱩᱨᱚᱥᱠᱟᱨ ᱮᱢᱚᱜ ᱞᱟᱹᱜᱤᱫ ᱫᱩᱲᱩᱵ ᱫᱚ ᱵᱟᱹᱱᱩᱭ ᱠᱟᱫᱮᱭᱟ᱾ ᱠᱳᱱᱳ ᱵᱟᱹᱵᱩ ᱦᱚᱸ ᱯᱩᱨᱚᱥᱠᱟᱨ ᱫᱚ ᱵᱟᱭ ᱮᱢᱟᱢᱟ, ᱤᱧ ᱦᱚᱸ ᱵᱟᱹᱧ ᱮᱢᱟᱢᱟ᱾ ᱦᱳᱭ ᱜᱚᱢᱠᱮ, ᱟᱫᱚ ᱠᱟᱛᱷᱟ ᱫᱚ ᱟᱞᱚᱢ ᱵᱟᱹᱲᱛᱤᱭᱟ ᱥᱮ᱾ ᱵᱟᱹᱲᱛᱤ ᱫᱟᱢ ᱟᱢ, ᱠᱷᱟᱴᱚ ᱛᱮᱧ ᱢᱮᱛᱟᱢ ᱠᱟᱱᱟ, ᱟᱢ ᱵᱟᱹᱲᱛᱤ ᱥᱮᱫ ᱮᱢ ᱪᱟᱞᱟᱜ ᱠᱟᱱᱟ, ᱟᱢ ᱠᱷᱚᱱ ᱟᱨᱚᱧ ᱵᱟᱹᱲᱛᱤ ᱫᱟᱲᱮᱭᱟᱜᱼᱟ, ᱢᱮᱱᱠᱷᱟᱱ ᱵᱟᱹᱧ ᱵᱟᱹᱲᱛᱤᱭᱟ᱾ ᱪᱚᱞᱚ ᱞᱟᱹᱭ ᱢᱮ᱾ ᱨᱚᱲ ᱦᱚᱪᱚᱧ ᱢᱮ ᱥᱮ, ᱨᱚᱲ᱾ ᱡᱟᱭᱦᱳᱠ, ᱟᱫᱚ ᱱᱚᱣᱟ ᱫᱚ ᱢᱤᱫᱴᱟᱝ ᱫᱷᱟᱹᱨᱛᱤ ᱫᱷᱚᱨᱚᱢ ᱨᱮᱱᱟᱜ ᱨᱟᱭᱨᱤᱛ, ᱢᱟᱱᱮ ᱩᱱᱤᱭᱟᱜ, ᱱᱚᱣᱟ ᱫᱚ ᱦᱩᱭᱩᱜ ᱠᱟᱱᱟ ᱟᱵᱚ ᱪᱮᱫ ᱠᱚ ᱞᱟᱹᱭᱟ, ᱯᱨᱟᱠᱨᱤᱛᱤᱠ ᱨᱮᱱᱟᱜ ᱱᱤᱭᱚᱢ ᱜᱮ ᱱᱚᱣᱟ ᱠᱟᱱᱟ ᱡᱮ ᱢᱤᱫᱴᱟᱝ ᱡᱤᱱᱤᱥ ᱠᱷᱚᱛᱤᱜᱼᱟ ᱟᱨ ᱢᱤᱫᱴᱟᱝ ᱡᱤᱱᱤᱥ ᱵᱟᱧᱪᱟᱣ ᱛᱟᱦᱮᱱᱟᱭ᱾ ᱡᱮᱞᱮᱠᱟ ᱢᱤᱫᱴᱟᱝ ᱜᱷᱟᱥ, ᱦᱮᱞᱳ, ᱤᱧᱟᱹᱜ ᱠᱟᱛᱷᱟ ᱟᱸᱡᱚᱢ, ᱢᱤᱫᱴᱟᱝ ᱜᱷᱟᱥ, ᱡᱮ ᱜᱷᱟᱥ, ᱡᱮ ᱢᱤᱫᱴᱟᱝ ᱢᱮᱨᱚᱢ ᱦᱚᱸ ᱜᱷᱟᱥ ᱡᱚᱢ ᱠᱟᱛᱮ ᱵᱟᱧᱪᱟᱜᱼᱟᱭ, ᱟᱨ ᱢᱮᱨᱚᱢ ᱡᱚᱢ ᱠᱟᱛᱮ ᱦᱚᱸ ᱟᱨ ᱢᱤᱫᱴᱟᱝ ᱦᱚᱲᱮ ᱵᱟᱧᱪᱟᱜᱼᱟᱭ, ᱡᱤᱵᱮ ᱵᱟᱧᱪᱟᱜᱼᱟᱭ᱾ ᱟᱫᱚ ᱱᱚᱣᱟ ᱫᱚ ᱢᱤᱫᱴᱟᱝ ᱯᱨᱟᱠᱨᱤᱛᱤᱠ ᱨᱮᱱᱟᱜ ᱥᱤᱥᱴᱮᱢ ᱠᱟᱱᱟ᱾ ᱟᱸᱡᱚᱢ ᱢᱮ ᱜᱚᱢᱠᱮ᱾ ᱟᱸᱡᱚᱢ ᱵᱮᱱ, ᱟᱸᱡᱚᱢ ᱵᱮᱱ, ᱦᱮᱸ ᱥᱮ᱾ ᱱᱚᱣᱟ ᱜᱮ ᱟᱹᱞᱤᱧ ᱞᱤᱧ ᱩᱭᱦᱟᱹᱨ ᱟᱠᱟᱫ ᱛᱟᱦᱮᱱ ᱜᱮᱭᱟ, ᱱᱚᱣᱟ ᱜᱮ ᱱᱟᱦᱟᱜ ᱵᱤᱱ ᱞᱟᱹᱭᱟ᱾ ᱡᱚᱢ ᱡᱚᱯᱚᱢ ᱯᱨᱟᱠᱨᱤᱛᱤᱠ ᱱᱤᱭᱚᱢ ᱠᱟᱱᱟ, ᱡᱚᱢ ᱡᱚᱯᱚᱢ ᱯᱨᱟᱠᱨᱤᱛᱤᱠ ᱱᱤᱭᱚᱢ ᱠᱟᱱᱟ, ᱴᱷᱤᱠ ᱜᱮᱭᱟ, ᱱᱚᱣᱟ ᱢᱟ ᱯᱨᱟᱠᱨᱤᱛᱤᱠ ᱱᱤᱭᱚᱢ ᱠᱟᱱᱟ, ᱢᱮᱱᱠᱷᱟᱱ ᱱᱚᱣᱟ ᱫᱷᱟᱹᱨᱛᱤ ᱫᱷᱚᱨᱚᱢᱟᱜ ᱱᱤᱭᱚᱢ ᱢᱟᱛᱚ ᱵᱟᱝ ᱠᱟᱱᱟ᱾ ᱫᱷᱟᱹᱨᱛᱤ ᱫᱷᱚᱨᱚᱢᱟᱜ ᱱᱤᱭᱚᱢ ᱢᱟ ᱱᱮᱭᱟᱭ ᱠᱟᱱᱟ ᱥᱮ᱾ ᱮᱱᱠᱷᱟᱱ ᱫᱷᱟᱹᱨᱛᱤ ᱫᱷᱚᱨᱚᱢᱟᱜ ᱱᱮᱭᱟᱭ ᱞᱟᱹᱭ ᱵᱤᱱ, ᱯᱨᱟᱠᱨᱤᱛᱤᱠᱟᱜ ᱱᱤᱭᱚᱢ ᱟᱞᱚᱵᱤᱱ ᱞᱟᱹᱭᱟ᱾ ᱦᱳᱭ, ᱟᱯᱮ ᱛᱟᱞᱟᱨᱮ ᱟᱞᱚᱢ ᱨᱚᱲᱟ ᱥᱮ, ᱫᱷᱟᱹᱨᱛᱤ ᱫᱷᱚᱨᱚᱢ ᱜᱚᱢᱠᱮ ᱥᱟᱭᱮᱱ ᱢᱩᱨᱢᱩ, ᱟᱞᱚᱢ ᱨᱚᱲ ᱛᱟᱵᱚᱱᱟ ᱛᱟᱞᱟᱨᱮ᱾ ᱢᱟᱱᱮ ᱠᱞᱤᱭᱟᱨ ᱫᱮ, ᱚᱱᱟ ᱠᱞᱤᱭᱟᱨ ᱥᱟᱱᱟᱭᱮᱫ ᱞᱮᱭᱟ ᱟᱨ ᱟᱢ ᱟᱞᱮ ᱵᱟᱢ ᱨᱚᱲ ᱦᱚᱪᱚ ᱟᱞᱮ ᱠᱟᱱᱟ᱾ ᱟᱞᱮ ᱠᱞᱤᱭᱟᱨ᱾ ᱡᱚᱢ ᱡᱚᱯᱚᱢ ᱨᱮᱱᱟᱜ ᱠᱟᱛᱷᱟ ᱫᱚ ᱠᱟᱱᱟ ᱯᱨᱟᱠᱨᱤᱛᱤᱠ ᱱᱤᱭᱚᱢ ᱠᱟᱱᱟ, ᱱᱚᱣᱟ ᱥᱟᱹᱨᱤ ᱠᱟᱛᱷᱟ ᱠᱟᱱ ᱜᱮᱭᱟ᱾ ᱯᱨᱟᱠᱨᱤᱛᱤᱠ ᱱᱤᱭᱚᱢ ᱠᱟᱱᱟ ᱡᱚᱢ ᱡᱚᱯᱚᱢ, ᱢᱟᱱᱮ ᱡᱟᱦᱟᱸ ᱢᱟᱱᱮ ᱠᱷᱟᱫᱽᱭᱚ ᱥᱨᱤᱝᱠᱷᱚᱞᱟ, ᱠᱷᱟᱫᱽᱭᱚ ᱥᱨᱤᱝᱠᱷᱚᱞᱟ ᱡᱟᱦᱟᱸ ᱠᱚ ᱞᱟᱹᱭᱮᱫ᱾ ᱦᱳᱭ, ᱦᱳᱭ, ᱟᱦᱟᱨ ᱥᱨᱤᱝᱠᱷᱚᱞᱟ, ᱠᱷᱟᱫᱽᱭᱚ ᱥᱨᱤᱝᱠᱷᱚᱞᱟ ᱡᱟᱦᱟᱸ ᱠᱚ ᱢᱮᱱᱟ ᱠᱚ᱾ ᱮᱠ ᱫᱩᱥᱨᱮ ᱵᱚᱱ ᱡᱚᱢ ᱡᱚᱯᱚᱢᱟ, ᱱᱚᱣᱟ ᱫᱚ ᱠᱟᱱᱟ᱾ ᱢᱮᱱᱠᱷᱟᱱ ᱱᱚᱣᱟ ᱱᱤᱭᱚᱢ ᱢᱟᱛᱚ, ᱟᱨᱮ, ᱱᱚᱰᱮ ᱫᱚ ᱚᱠᱟᱨᱮ ᱦᱤᱡᱩᱜ ᱠᱟᱱᱟ ᱛᱟᱨᱟᱥ ᱵᱟᱹᱵᱩ? ᱱᱚᱰᱮ ᱢᱟ ᱟᱢ ᱢᱤᱫᱴᱮᱱ ᱢᱟᱹᱱᱢᱤ, ᱦᱮᱸ ᱥᱮ, ᱟᱢᱟᱜ ᱟᱸᱫᱷᱟ ᱯᱟᱹᱛᱭᱟᱹᱣ ᱯᱟᱠᱷᱟᱱᱰᱤ ᱠᱷᱟᱹᱛᱤᱨ ᱛᱮ ᱢᱤᱫᱴᱮᱱ ᱡᱤᱣᱤᱢ ᱱᱟᱥᱟᱣ ᱮᱫᱟ, ᱩᱱᱤᱢ ᱮᱢᱟᱭ ᱠᱟᱱᱟ᱾ ᱱᱚᱣᱟ ᱫᱚ ᱪᱮᱫ ᱞᱮᱠᱟᱱᱟᱜ ᱱᱮᱭ ᱠᱟᱱᱟ? ᱫᱷᱚᱨᱚᱢ ᱢᱟ ᱤᱧ ᱞᱟᱹᱭ ᱦᱚᱪᱚᱣᱟᱹᱧ, ᱫᱷᱚᱨᱚᱢ ᱢᱟ ᱢᱟᱹᱱᱢᱤ ᱞᱟᱹᱜᱤᱫ ᱠᱟᱱᱟ ᱥᱮ᱾ ᱟᱨ ᱢᱟᱹᱱᱢᱤ ᱟᱢᱟᱜ ᱫᱷᱚᱨᱚᱢ ᱞᱟᱹᱜᱤᱫ ᱛᱮ ᱢᱤᱫᱴᱮᱡ ᱡᱤᱣᱤᱢ ᱱᱟᱥᱟᱣᱟ ᱟᱨᱮᱢ ᱞᱟᱹᱭᱟ ᱤᱧᱟᱹᱜ ᱫᱷᱚᱨᱚᱢ ᱨᱮᱱᱟᱜ ᱜᱩᱱ ᱫᱚ ᱱᱮ ᱠᱟᱱ ᱛᱤᱧᱟ, ᱱᱚᱣᱟ ᱪᱮᱫ ᱞᱮᱠᱟᱱᱟᱜ ᱱᱮ ᱠᱟᱱ ᱫᱚ? ᱯᱟᱠᱷᱟᱱᱰᱤ ᱠᱟᱱᱟ, ᱢᱟᱦᱟ ᱯᱟᱠᱷᱟᱱᱰᱤ ᱠᱟᱱᱟ᱾ ᱟᱸᱡᱚᱢ ᱢᱮ ᱜᱚᱝᱠᱮ, ᱠᱤᱪᱷᱩ ᱠᱷᱚᱱ ᱢᱟᱲᱟᱝ ᱨᱮ ᱡᱟᱦᱟᱸ ᱛᱟᱨᱟᱥ ᱜᱚᱝᱠᱮ ᱞᱟᱹᱭ ᱠᱮᱜᱼᱟᱭ ᱡᱮ ᱱᱚᱣᱟ ᱫᱚ ᱯᱨᱟᱠᱨᱤᱛᱤᱠ ᱨᱮᱭᱟᱜ ᱱᱤᱭᱚᱢ ᱜᱮ ᱠᱟᱱᱟ ᱡᱮ ᱮᱠᱮᱨ ᱚᱯᱚᱨ ᱵᱚᱱ ᱡᱚᱢ ᱡᱚᱯᱚᱢᱚᱜᱼᱟ᱾ ᱱᱚᱝᱠᱟ ᱠᱟᱛᱮ ᱜᱮ ᱯᱨᱟᱠᱨᱤᱛᱤᱠ ᱨᱮᱱᱟᱜ ᱱᱚᱣᱟ ᱫᱚ ᱱᱮᱪᱟᱨ ᱱᱤᱭᱚᱢ ᱠᱟᱱᱟ᱾ ᱤᱠᱷᱟᱹᱱ ᱯᱨᱟᱠᱨᱤᱛᱤᱠ ᱡᱟᱦᱟᱸ ᱠᱟᱛᱷᱟ ᱜᱚᱝᱠᱮ ᱞᱟᱹᱭᱮᱫ ᱫᱚᱭ, ᱤᱧ ᱡᱟᱦᱟᱸ ᱫᱷᱟᱹᱨᱛᱤᱧ ᱞᱟᱹᱭᱮᱫ ᱫᱚ, ᱯᱨᱟᱠᱨᱤᱛᱤᱠ ᱥᱟᱞᱟᱜ ᱠᱤ ᱱᱩᱭ ᱫᱚ ᱫᱷᱟᱹᱨᱛᱤ ᱫᱚ ᱯᱨᱟᱠᱨᱤᱛᱤᱠ ᱢᱮᱱᱛᱮ ᱵᱚᱱ ᱢᱮᱛᱟᱭᱟ ᱥᱮ ᱵᱟᱝ? ᱢᱮᱛᱟᱭ ᱜᱮᱭᱟᱵᱚᱱ, ᱢᱮᱱᱠᱷᱟᱱ ᱱᱤᱭᱚᱢ ᱟᱯᱮ ᱢᱟ ᱱᱮᱭᱟᱭ ᱨᱮᱱᱟᱜ ᱠᱟᱛᱷᱟ ᱵᱮᱱ ᱞᱟᱹᱭ ᱠᱟᱜᱼᱟ ᱥᱮ, ᱮᱱᱠᱷᱟᱱ ᱱᱮᱭᱟᱭ ᱨᱮᱱᱟᱜ ᱟᱫᱷᱟᱨ ᱛᱮ ᱠᱟᱹᱢᱤ ᱫᱚᱨᱠᱟᱨ ᱠᱟᱱ ᱛᱟᱦᱮᱱᱟ ᱥᱮ? ᱦᱳᱭ ᱜᱚᱝᱠᱮ, ᱚᱱᱟ ᱜᱮᱞᱤᱧ ᱱᱮᱭᱟᱭ ᱨᱮᱱᱟᱜ ᱟᱫᱷᱟᱨ ᱛᱮ᱾ ᱦᱮᱞᱳ, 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 ᱜᱚᱝᱠᱮ, ᱵᱩᱡᱷᱟᱹᱣ ᱱᱟ ᱟᱢᱟᱜ ᱠᱟᱛᱷᱟ᱾ ᱯᱨᱟᱠᱨᱤᱛᱤᱠ ᱫᱚ ᱱᱮᱭ ᱫᱚ ᱵᱟᱹᱱᱩᱜᱼᱟ, ᱟᱸᱡᱚᱢ ᱢᱮ, ᱩᱞᱴᱟᱹ ᱩᱞᱴᱟᱹ ᱦᱟᱱᱟ ᱜᱟᱞᱢᱟᱨᱟᱣ ᱤᱫᱤᱭᱮᱜᱼᱟ᱾ ᱯᱨᱟᱠᱨᱤᱛᱤᱠ ᱫᱚ ᱱᱮᱭ ᱫᱚ ᱵᱟᱹᱱᱩᱜᱼᱟ, ᱯᱨᱟᱠᱨᱤᱛᱤᱠ ᱫᱚ ᱥᱟᱨᱵᱷᱟᱭᱤᱵᱷ ᱢᱮᱱᱟᱜᱼᱟ, ᱥᱟᱨᱵᱷᱟᱭᱤᱵᱷ ᱚᱯᱷ ᱞᱟᱭᱤᱯᱷ᱾ ᱦᱳᱭ᱾ ᱟᱨ ᱱᱚᱰᱮ ᱫᱚ ᱡᱚᱵᱚᱨ ᱟᱢ, ᱱᱚᱰᱮ ᱫᱚ ᱟᱢ ᱫᱚ ᱡᱚᱵᱚᱨ ᱚᱸᱰᱮ ᱡᱤᱣᱤᱢ ᱱᱟᱥᱟᱣ ᱮᱫᱟ᱾ ᱚᱸᱰᱮ ᱫᱚ ᱪᱮᱫ ᱮ ᱥᱟᱨᱵᱷᱟᱭᱤᱵᱷᱟ? ᱟᱢ ᱞᱟᱹᱭ ᱢᱮ ᱢᱟ, ᱪᱮᱫ ᱮ ᱥᱟᱨᱵᱷᱟᱭᱤᱵᱷᱟ? ᱠᱟᱛᱷᱟ ᱟᱸᱡᱚᱢ ᱢᱮᱥᱮ ᱠᱟᱹᱴᱤᱡ, ᱟᱢ ᱡᱟᱦᱟᱸ ᱠᱟᱛᱷᱟᱢ ᱞᱟᱹᱭᱟ, ᱱᱚᱣᱟ ᱫᱷᱟᱹᱨᱛᱤ ᱦᱚᱸ ᱯᱨᱟᱠᱨᱤᱛᱤᱠ ᱜᱮᱵᱚᱱ ᱢᱮᱛᱟᱜᱼᱟ᱾ ᱳᱨᱮ ᱦᱳ, ᱟᱞᱮ ᱢᱟ ᱚᱱᱟ ᱞᱮ ᱞᱟᱹᱭᱮᱫ ᱠᱟᱱ, ᱟᱞᱮ ᱜᱮᱞᱮ ᱞᱟᱹᱭᱮᱫ ᱠᱟᱱ, ᱟᱞᱮᱭᱟᱜ ᱠᱟᱛᱷᱟ ᱟᱞᱮ ᱜᱮᱞᱮ ᱞᱟᱹᱭ ᱟᱞᱮ ᱠᱟᱱᱟ᱾ ᱟᱨᱮ ᱵᱟᱹᱵᱩ, ᱱᱮ ᱨᱮᱱᱟᱜ ᱠᱟᱛᱷᱟ ᱵᱚ ᱞᱟᱹᱭ ᱮᱫᱟ᱾ ᱱᱤᱛᱚᱜ ᱫᱷᱟᱹᱨᱛᱤ ᱦᱚᱸ ᱵᱟᱹᱜᱤᱭᱟᱢ ᱟᱨ ᱱᱮᱪᱟᱨᱟᱞ ᱦᱚᱸ ᱵᱟᱹᱜᱤ ᱦᱟᱛᱟᱲᱟᱢ᱾ ᱱᱮ ᱪᱤᱠᱟᱹᱛᱮ ᱦᱩᱭᱩᱜ ᱠᱟᱱᱟ? ᱟᱢᱟᱜ ᱫᱷᱚᱨᱚᱢ ᱨᱮᱱᱟᱜ ᱡᱟᱦᱟᱸ ᱜᱩᱱ ᱠᱟᱱᱟ, ᱚᱱᱟ ᱜᱩᱱ ᱱᱮ ᱚᱠᱟ ᱴᱷᱮᱡ ᱦᱩᱭᱱᱟ? ᱟᱢ ᱢᱟᱢ ᱚᱱᱱᱟᱭᱮᱫᱼᱟ᱾ ᱚᱱᱟ ᱜᱮᱛᱚᱧ ᱞᱟᱹᱭ ᱵᱩᱴᱟᱹᱣᱟᱢᱟ, ᱠᱟᱛᱷᱟ ᱠᱟᱹᱴᱤᱡ ᱨᱚᱲ ᱦᱚᱪᱚᱧ ᱢᱮ ᱜᱚᱝᱠᱮ᱾ ᱟᱨ ᱡᱟᱦᱟᱸ ᱜᱚᱝᱠᱮ ᱞᱟᱹᱭ ᱠᱮᱜᱼᱟ, ᱛᱟᱨᱟᱥ ᱜᱚᱝᱠᱮ ᱞᱟᱹᱭᱮᱜᱼᱟ ᱡᱮ ᱱᱚᱣᱟ ᱫᱚ ᱯᱨᱟᱠᱨᱤᱛᱤᱠ ᱟᱜ ᱱᱤᱭᱚᱢ ᱠᱟᱱᱟ, ᱠᱤᱱᱛᱩ ᱫᱷᱟᱹᱨᱛᱤ ᱠᱤ ᱯᱨᱟᱠᱨᱤᱛᱤᱠ ᱵᱤᱦᱤᱱ ᱠᱟᱱᱟ? ᱱᱚᱣᱟ ᱠᱩᱠᱞᱤ ᱠᱟᱱᱟ᱾ ᱦᱮᱞᱳ᱾ ᱠᱟᱱ ᱜᱮᱭᱟ, ᱫᱷᱟᱹᱨᱛᱤ, ᱚᱛ, ᱥᱮᱨᱢᱟ, ᱱᱚᱣᱟ ᱯᱨᱟᱠᱨᱤᱛᱤᱠ ᱠᱟᱱ ᱜᱮᱭᱟ, ᱢᱮᱱᱠᱷᱟᱱ ᱫᱷᱟᱹᱨᱛᱤ ᱫᱷᱚᱨᱚᱢ ᱨᱮᱱᱟᱜ ᱧᱩᱛᱩᱢ ᱢᱟ ᱱᱟᱦᱟᱜ ᱵᱤᱱ ᱢᱮᱱᱮᱜᱼᱟ ᱥᱮ, ᱫᱷᱟᱹᱨᱛᱤ ᱫᱷᱚᱨᱚᱢ ᱨᱮᱱᱟᱜ ᱡᱟᱦᱟᱸ ᱜᱩᱱ ᱢᱮᱱᱟᱜᱼᱟ, ᱚᱱᱟ ᱫᱚ ᱱᱮᱭᱟᱭ ᱠᱟᱱᱟ, ᱚᱱᱟ ᱵᱤᱱ ᱞᱟᱹᱭᱮᱜᱼᱟ᱾ ᱮᱱᱠᱷᱟᱱ ᱱᱮᱭᱟᱭ ᱨᱮᱱᱟᱜ ᱠᱟᱛᱷᱟ ᱵᱚᱱ ᱨᱚᱯᱚᱲ ᱠᱟᱱᱟ᱾ ᱱᱮᱭᱟᱭ᱾ ᱚᱱᱟᱜᱮ, ᱡᱟᱦᱟᱸ ᱯᱨᱟᱠᱨᱤᱛᱤᱠ ᱨᱮᱭᱟᱜ ᱱᱤᱭᱚᱢ ᱜᱮ ᱱᱮᱭ ᱠᱟᱱᱟ᱾ ᱯᱨᱟᱠᱨᱤᱛᱤᱠ ᱨᱮᱭᱟᱜ ᱱᱤᱭᱚᱢ ᱜᱮ, ᱟᱵᱚ ᱫᱚ ᱫᱷᱟᱹᱨᱛᱤᱧ ᱞᱟᱹᱭᱟ ᱱᱚᱣᱟ ᱫᱚ ᱥᱟᱱᱛᱟᱲ ᱟᱲᱟᱝ ᱛᱮ, ᱠᱤᱱᱛᱩ ᱯᱨᱟᱠᱨᱤᱛᱤᱠ ᱡᱟᱦᱟᱸ ᱠᱟᱱᱟ ᱥᱮ, ᱱᱚᱣᱟ ᱨᱮᱱᱟᱜ ᱱᱤᱭᱚᱢ ᱜᱮ ᱱᱮᱭ ᱠᱟᱱᱟ᱾ ᱧᱮᱞᱮ ᱠᱟᱱᱟᱢ, ᱱᱩᱭ ᱧᱮᱞ ᱢᱮ ᱟᱨᱦᱚᱸ ᱚᱠᱟ ᱥᱮᱫ ᱠᱷᱚᱲ ᱠᱮᱜᱼᱟᱭ᱾ ᱯᱨᱟᱠᱨᱤᱛᱤᱠ ᱨᱮᱱᱟᱜ ᱱᱤᱭᱚᱢ ᱱᱮᱭ ᱠᱟᱱᱟ? ᱦᱮᱸ, ᱚᱵᱚᱥᱥᱳᱭ, ᱱᱤᱭᱟᱹ ᱱᱮᱭ ᱠᱟᱱᱟ᱾ ᱧᱮᱞᱮ ᱠᱟᱱᱟᱢ, ᱢᱟ᱾ ᱛᱟᱦᱞᱮ ᱪᱤᱞᱤᱢ ᱢᱮᱛᱟᱭ ᱠᱟᱱᱟ? ᱯᱨᱟᱠᱨᱤᱛᱤᱠ ᱨᱮᱱᱟᱜ ᱱᱤᱭᱚᱢ ᱱᱮᱭ ᱵᱟᱝ ᱠᱟᱱᱟ? ᱢᱟ, ᱱᱮᱭ ᱠᱟᱱᱟ? ᱦᱮᱸ, ᱚᱵᱚᱥᱥᱳᱭ᱾ ᱪᱮᱫ ᱞᱮᱠᱟᱛᱮ? ᱯᱨᱟᱠᱨᱤᱛᱤᱠ ᱨᱮᱭᱟᱜ ᱱᱤᱭᱚᱢ ᱜᱮ ᱱᱮᱭ ᱠᱟᱱᱟ᱾ ᱡᱮᱞᱮᱠᱟ ᱯᱨᱟᱠᱨᱤᱛᱤᱠ ᱱᱚᱣᱟ ᱫᱷᱟᱹᱨᱛᱤ ᱠᱟᱱᱟ, ᱱᱚᱣᱟ ᱨᱮᱱᱟᱜ ᱟᱨᱮ ᱜᱟᱹᱯᱩᱲ, ᱥᱟᱭᱚᱱ, ᱥᱟᱭᱚᱱ, ᱜᱟᱹᱯᱩᱲ ᱫᱚ ᱟᱞᱚᱢ ᱪᱟᱞᱟᱜ ᱛᱟᱵᱚᱱᱟ ᱵᱟᱹᱵᱩ᱾ ᱪᱮᱛᱟᱱ ᱥᱮᱫ ᱪᱮᱫᱟᱜ ᱮᱢ ᱪᱟᱞᱟᱜ ᱠᱟᱱᱟ? ᱫᱷᱟᱹᱨᱛᱤ ᱨᱮᱱᱟᱜ ᱱᱤᱭᱚᱢ ᱱᱮᱭ ᱫᱚ ᱵᱟᱝ ᱠᱟᱱᱟ᱾ ᱚᱠᱚᱭ ᱞᱟᱹᱭᱮᱫ ᱛᱟᱢᱟ ᱱᱮᱭ ᱠᱟᱱᱟ? ᱪᱮᱫ ᱫᱷᱟᱹᱨᱛᱤ ᱨᱮᱭᱟᱜ ᱱᱤᱭᱚᱢ ᱫᱚ ᱪᱮᱫ ᱠᱟᱱᱟ? ᱢᱟᱹᱱᱢᱤᱭᱟᱜ ᱡᱤᱣᱤ ᱡᱟᱹᱛᱤ ᱫᱷᱟᱹᱨᱛᱤ ᱨᱮᱱᱟᱜ ᱱᱮᱭ, ᱟᱢ ᱚᱱᱟ ᱞᱟᱦᱟ ᱠᱞᱤᱭᱟᱨ ᱞᱮᱢ ᱥᱮ, ᱫᱷᱟᱹᱨᱛᱤ ᱨᱮᱱᱟᱜ ᱱᱤᱭᱚᱢ ᱱᱮᱭ ᱠᱟᱱᱟ ᱠᱤ? ᱟᱢᱟᱜ ᱫᱷᱚᱨᱚᱢ ᱨᱮᱱᱟᱜ ᱜᱩᱱ ᱢᱟ ᱱᱮᱭ ᱠᱟᱱ ᱛᱟᱢᱟ ᱥᱮ? ᱦᱳᱭ᱾ ᱦᱮᱸ ᱛᱚ, ᱫᱷᱟᱹᱨᱛᱤ ᱨᱮᱱᱟᱜ ᱱᱤᱭᱚᱢ ᱫᱚ ᱱᱮᱭ ᱫᱚ ᱵᱟᱝ ᱠᱟᱱᱟ᱾ ᱛᱟᱨ ᱢᱟᱱᱮ ᱟᱢᱟᱜ ᱫᱷᱚᱨᱚᱢ ᱢᱟ ᱵᱷᱩᱞ ᱜᱮᱛᱟᱢᱟ, ᱠᱚᱱᱥᱮᱯᱴ ᱜᱮ ᱵᱷᱩᱞ ᱜᱮᱛᱟᱢᱟ᱾ ᱟᱪᱪᱷᱟ, ᱢᱟ ᱟᱢ ᱟᱸᱫᱷᱟ ᱨᱮ ᱢᱮᱱᱟᱢᱟ ᱡᱮ ᱱᱮᱭ ᱠᱟᱱᱟ, ᱫᱷᱟᱹᱨᱛᱤ ᱨᱮᱱᱟᱜ ᱫᱷᱚᱨᱚᱢ᱾ ᱦᱮᱞᱳ ᱨᱚᱵᱤᱱ ᱜᱚᱢᱠᱮ, ᱢᱟ ᱱᱮᱭ ᱵᱟᱝᱠᱷᱟᱱ ᱚᱱᱱᱟᱭ ᱩᱫᱩᱜ ᱛᱤᱧ ᱢᱮ᱾ ᱯᱨᱟᱠᱨᱤᱛᱤᱠ ᱨᱮᱱᱟᱜ ᱡᱟᱦᱟᱸ ᱟᱭᱤᱱ ᱠᱟᱱᱟ, ᱰᱟᱦᱟᱨ ᱠᱟᱱᱟ, ᱱᱚᱣᱟ ᱨᱮᱱᱟᱜ ᱱᱮᱜᱮᱴᱤᱵᱷ ᱩᱫᱩᱜ ᱢᱮ ᱢᱟ᱾ ᱟᱢ ᱞᱟᱦᱟ ᱟᱢ ᱞᱟᱹᱭ ᱟᱞᱮᱢ ᱥᱮ, ᱟᱞᱮ ᱢᱟᱞᱮ ᱞᱟᱹᱭᱟᱢ ᱜᱮ᱾ ᱟᱢᱟᱜ ᱞᱟᱹᱭ ᱛᱟᱢ, ᱟᱢᱟᱜ ᱠᱞᱤᱭᱟᱨ ᱛᱟᱢ ᱞᱟᱦᱟ᱾ ᱟᱢ ᱡᱮᱢ ᱞᱟᱹᱭᱫᱟ ᱱᱚᱣᱟ ᱚᱱᱱᱟᱭ ᱠᱟᱱᱟ, ᱯᱨᱟᱠᱨᱤᱛᱤᱠ ᱫᱚ ᱚᱱᱱᱟᱭ ᱠᱟᱱᱟ, ᱱᱚᱣᱟ ᱠᱟᱛᱷᱟ ᱟᱢ ᱯᱨᱩᱵᱷ ᱢᱮ᱾ ᱳ ᱵᱟᱯ ᱨᱮ ᱵᱟᱯ, ᱱᱩᱭ ᱵᱟᱝ, ᱢᱟᱱᱮ ᱮᱛᱚ ᱦᱚᱲ ᱜᱟᱹᱛᱩᱵ ᱜᱟᱹᱯᱩᱲᱟᱭ ᱵᱟᱝ ᱜᱟᱞᱢᱟᱨᱟᱣ᱾ ᱟᱨᱮ, ᱤᱧ ᱫᱚ ᱮ, ᱛᱟᱨᱟᱥ, ᱛᱟᱨᱟᱥ, ᱛᱟᱨᱟᱥ᱾ ᱤᱧ ᱨᱚᱲ ᱞᱮᱠᱷᱟᱱ ᱦᱟᱹᱥᱩᱭᱮᱭᱟ, ᱟᱫᱚ ᱚᱱᱟᱛᱮ ᱦᱟᱹᱥᱩ ᱫᱚ ᱵᱟᱝ ᱜᱚᱢᱠᱮ, ᱟᱢ ᱡᱟᱦᱟᱸ ᱛᱟᱨᱟᱥ, ᱨᱚᱲ ᱢᱮ᱾ ᱠᱟᱛᱷᱟᱢ ᱱᱤᱛᱚᱜ ᱮᱢ ᱨᱚᱲ ᱠᱮᱫᱟ ᱡᱮ ᱯᱨᱟᱠᱨᱤᱛᱤᱠ ᱨᱮᱭᱟᱜ ᱱᱤᱭᱚᱢ ᱫᱚ ᱚᱱᱱᱟᱭ ᱠᱟᱱᱟ, ᱟᱢ ᱱᱤᱛᱚᱜ ᱮᱢ ᱨᱚᱲ ᱠᱮᱫᱟ᱾ ᱤᱧ ᱞᱟᱹᱭᱫᱟᱹᱧ ᱫᱷᱟᱹᱨᱛᱤ ᱦᱚᱸ ᱯᱨᱟᱠᱨᱤᱛᱤᱠ ᱠᱟᱱᱟ, ᱟᱨ ᱡᱟᱦᱟᱸ ᱯᱨᱟᱠᱨᱤᱛᱤᱠ ᱵᱚᱱ ᱞᱟᱹᱭᱟ, ᱱᱚᱣᱟ ᱡᱷᱚᱛᱚ ᱠᱤᱪᱷᱩ, ᱛᱟᱦᱞᱮ ᱫᱷᱟᱹᱨᱛᱤ ᱦᱚᱸᱛᱚ ᱯᱨᱟᱠᱨᱤᱛᱤᱠ ᱠᱟᱱ ᱜᱮᱭᱟ᱾ ᱮᱱᱠᱷᱟᱱ ᱫᱷᱟᱹᱨᱛᱤ ᱨᱮᱱᱟᱜ ᱡᱟᱦᱟᱸ ᱱᱤᱭᱚᱢ ᱠᱟᱱᱟ, ᱤᱧ ᱫᱩᱧ ᱞᱟᱹᱭᱟ ᱱᱮᱭ ᱠᱟᱱᱟ᱾ ᱠᱟᱨᱚᱱ ᱫᱚ ᱪᱮᱫ? ᱫᱷᱟᱹᱨᱛᱤ ᱫᱚ ᱨᱮᱱᱟᱜ, ᱫᱷᱟᱹᱨᱛᱤ ᱜᱮ ᱡᱮᱦᱮᱛᱩ ᱟᱵᱚᱣᱟᱜ ᱡᱤᱣᱤ ᱡᱟᱹᱛᱤ ᱵᱟᱧᱪᱟᱣ ᱠᱟᱛᱮ ᱫᱚᱦᱚ ᱟᱠᱟᱫ ᱵᱚᱱᱟ᱾ ᱡᱩᱫᱤ ᱱᱩᱭ ᱨᱚᱝ ᱮ ᱠᱟᱹᱢᱤ ᱠᱮᱭᱟ, ᱟᱵᱚ ᱵᱚᱱ ᱫᱷᱟᱹᱨᱛᱤ ᱨᱮᱵᱚᱱ ᱛᱟᱦᱮᱸ ᱠᱚᱜᱼᱟ? ᱡᱷᱚᱛᱚ ᱵᱟᱧᱪᱟᱣ ᱨᱮᱱᱟᱜ ᱡᱟᱦᱟᱸ ᱡᱷᱚᱛᱚ ᱠᱤᱪᱷᱩ ᱫᱟᱭ ᱫᱟᱭᱤᱛᱛᱚ ᱠᱚ ᱯᱟᱞᱚᱱᱮᱜᱼᱟ᱾ ᱟᱪᱪᱷᱟ, ᱞᱟᱦᱟ ᱞᱟᱹᱭ ᱢᱮᱥᱮ, ᱫᱷᱟᱹᱨᱛᱤ ᱥᱤᱨᱡᱟᱹᱣ, ᱫᱷᱟᱹᱨᱛᱤ ᱡᱟᱦᱟᱸ ᱥᱤᱨᱡᱟᱹᱣ ᱟᱠᱟᱱ ᱛᱟᱵᱚᱱᱟ, ᱱᱚᱣᱟ ᱫᱚ ᱪᱤᱠᱟᱹ ᱞᱮᱠᱟᱨᱮ ᱥᱤᱨᱡᱟᱹᱣ? ᱫᱷᱚᱨᱚᱢ ᱦᱟᱸᱜ ᱵᱟᱫ ᱨᱮᱵᱚ ᱦᱤᱡᱩᱜ ᱠᱟᱱᱟ ᱥᱮ ᱠᱟᱹᱴᱤᱡ? ᱟᱢ ᱚᱱᱟ ᱱᱮᱭᱮᱢ ᱞᱟᱹᱭ ᱫᱚ ᱵᱟᱝ, ᱚᱱᱟ ᱱᱮᱭ ᱚᱱᱱᱟᱭ, ᱚᱱᱟ ᱜᱮᱵᱚ ᱞᱟᱦᱟ ᱵᱚ ᱵᱤᱪᱟᱹᱨ ᱞᱟᱹᱜᱤᱫ ᱥᱮ, ᱛᱟᱨᱯᱚᱨ ᱟᱢᱟᱜ ᱫᱷᱟᱹᱨᱛᱤ ᱫᱷᱚᱨᱚᱢ ᱵᱚ ᱧᱮᱞᱟ᱾ ᱫᱷᱚᱨᱚᱢ ᱫᱚ ᱵᱟᱫ ᱨᱮᱵᱚ ᱯᱟᱸᱡᱟ, ᱟᱸᱡᱚᱢ ᱢᱮ᱾ ᱫᱷᱟᱹᱨᱛᱤ ᱥᱤᱨᱡᱚᱱ ᱨᱮᱱᱟᱜ, ᱤᱧ ᱚᱱᱟ ᱫᱚ ᱵᱟᱹᱧ ᱢᱮᱱᱫᱟ, ᱫᱷᱟᱹᱨᱛᱤ ᱥᱤᱨᱡᱚᱱ ᱨᱮᱱᱟᱜ ᱚᱠᱟ ᱞᱮᱠᱟᱨᱮ? ᱟᱞᱮ ᱟᱸᱡᱚᱢ ᱥᱟᱱᱟᱭᱮᱫ ᱞᱮᱭᱟ ᱡᱚᱛᱚ ᱦᱚᱲ᱾ ᱫᱚᱨᱥᱚᱠ ᱠᱚ ᱟᱸᱡᱚᱢ ᱥᱟᱱᱟᱭᱮᱫ ᱞᱮᱭᱟ, ᱟᱞᱮ ᱞᱮ ᱟᱥᱚᱜᱼᱟ ᱟᱢ ᱴᱷᱮᱱ ᱠᱷᱚᱱ ᱛᱮᱞᱟ ᱞᱮ ᱧᱟᱢᱟ᱾ ᱡᱩᱫᱤ ᱱᱚᱣᱟ ᱨᱮᱱᱟᱜ ᱛᱮᱞᱟ ᱵᱟᱢ ᱮᱢ ᱛᱟᱵᱚᱱᱟ, ᱛᱟᱦᱞᱮ ᱞᱮ ᱢᱚᱱᱮᱭᱟ ᱡᱮ ᱯᱷᱮᱠᱟᱢ ᱯᱷᱮᱠ ᱜᱟᱹᱯᱲᱩᱡ ᱮᱢ ᱮᱦᱚᱵ ᱟᱠᱟᱫᱼᱟ ᱫᱷᱚᱨᱚᱢ ᱧᱩᱛᱩᱢ ᱛᱮ, ᱟᱨ ᱪᱮᱫ ᱜᱮ ᱵᱟᱝ ᱠᱟᱱᱟ᱾ ᱪᱚᱞᱚ᱾ ᱟᱸᱡᱚᱢ ᱢᱮ ᱜᱚᱢᱠᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱡᱟᱦᱟᱸ ᱱᱚᱣᱟ ᱟᱞᱮ ᱠᱞᱤᱭᱟᱨ ᱛᱮᱜᱮ ᱦᱟᱲᱟᱢ ᱪᱟᱞᱟᱣᱱᱟ, ᱴᱷᱤᱠ ᱜᱮᱭᱟ? ᱤᱧ ᱪᱮᱫ ᱤᱧ ᱞᱟᱹᱭ ᱦᱚᱪᱚᱭᱮᱫᱟ, ᱡᱮ ᱫᱷᱟᱹᱨᱛᱤ ᱡᱮᱦᱮᱛᱩ ᱢᱤᱫᱴᱟᱝ ᱡᱤᱣᱤ ᱡᱟᱹᱛᱤ ᱵᱟᱧᱪᱟᱣ A to Z, ᱱᱚᱣᱟ ᱫᱷᱟᱹᱨᱛᱤ ᱨᱮᱜᱮ ᱡᱷᱚᱛᱚ ᱵᱮᱵᱚᱥᱛᱷᱟ ᱢᱮᱱᱟᱜᱼᱟ᱾ ᱛᱚ ᱤᱱᱟᱹ ᱠᱷᱟᱹᱛᱤᱨ ᱱᱮᱭᱤᱧ ᱞᱟᱹᱭᱟ, ᱟᱵᱮ ᱡᱮ ᱢᱟᱱᱚᱵ ᱡᱟᱹᱛᱤ ᱵᱟᱧᱪᱟᱣ ᱢᱮᱱᱟᱜ ᱵᱚᱱᱟ ᱱᱚᱣᱟ ᱫᱷᱟᱹᱨᱛᱤ ᱵᱷᱚᱨᱥᱟ ᱨᱮᱜᱮ, ᱛᱚ ᱤᱱᱟᱹ ᱠᱷᱟᱹᱛᱤᱨ ᱱᱮᱭᱤᱧ ᱞᱟᱹᱭᱟ᱾ ᱱᱚᱣᱟ ᱡᱩᱫᱤ ᱚᱱᱱᱟᱭ ᱠᱮᱭᱟᱭ, ᱡᱮ ᱟᱵᱚ ᱢᱟᱹᱱᱢᱤ ᱞᱮᱠᱟᱭ ᱚᱱᱱᱟᱭ ᱠᱮᱭᱟᱭ, ᱡᱮ ᱟᱵᱚ ᱛᱟᱯᱟᱢ ᱛᱩᱯᱩᱫ ᱠᱚᱜᱼᱟ, ᱛᱟᱦᱚᱞᱮ ᱠᱷᱟᱱ ᱫᱚ ᱟᱵᱚ ᱵᱚᱱ ᱜᱚᱡ ᱪᱟᱵᱟ ᱠᱚᱜᱼᱟ᱾ ᱫᱷᱟᱹᱨᱛᱤ ᱡᱩᱫᱤ ᱟᱵᱚ ᱪᱮᱛᱟᱱ ᱨᱮ ᱱᱚᱝᱠᱟᱱᱟᱜ ᱚᱱᱱᱟᱭ ᱠᱟᱹᱢᱤ ᱠᱮᱭᱟᱭ᱾ ᱠᱤᱱᱛᱩ ᱟᱵᱚᱣᱟᱜ ᱡᱟᱦᱟᱸ ᱡᱮᱢᱚᱱ ᱫᱷᱚᱨᱚ, ᱢᱮᱰᱤᱥᱤᱱ ᱠᱚᱵᱚᱱ ᱵᱮᱱᱟᱣᱮᱫᱼᱟ, ᱱᱚᱣᱟ ᱫᱷᱟᱹᱨᱛᱤ ᱨᱮᱱᱟᱜ ᱟᱵᱚ ᱢᱤᱫᱴᱟᱝ ᱨᱳᱜᱽ ᱟᱡᱟᱨ ᱦᱚᱲᱢᱚ ᱡᱤᱣᱤ ᱡᱟᱹᱛᱤ ᱨᱮ ᱛᱮᱭᱟᱨᱚᱜ ᱠᱟᱱᱟ᱾ ᱟᱵᱚ ᱨᱟᱱ ᱫᱚ ᱚᱠᱟ ᱪᱮᱫ ᱱᱤᱡᱮ ᱛᱮ ᱵᱮᱱᱟᱣ ᱠᱟᱛᱮ ᱚᱱᱟ ᱵᱚᱱ ᱟᱹᱜᱩ ᱠᱟᱛᱮ ᱨᱟᱱ ᱵᱚᱱ ᱡᱚᱢᱮᱜᱼᱟ? ᱵᱟᱝᱟ, ᱱᱚᱣᱟ ᱫᱷᱟᱹᱨᱛᱤ ᱨᱮᱱᱟᱜ ᱜᱮ ᱯᱟᱸᱡᱟ ᱧᱟᱢ ᱠᱟᱛᱮ, ᱛᱟᱦᱚᱞᱮ ᱱᱚᱣᱟ ᱫᱷᱟᱹᱨᱛᱤ ᱜᱮ ᱚᱱᱟ ᱫᱟᱲᱮ ᱦᱚᱸᱭ ᱮᱢ ᱪᱟᱞ ᱠᱟᱫᱟᱭ᱾ ᱛᱟᱦᱚᱞᱮ ᱱᱮᱭ ᱫᱚ ᱱᱩᱭᱟᱜ ᱱᱮᱜᱮᱴᱤᱵᱷ ᱚᱠᱟ ᱴᱷᱮᱱᱮᱢ ᱞᱟᱹᱭᱮᱜᱼᱟ? ᱫᱷᱟᱹᱨᱛᱤᱭᱟᱜ ᱱᱮᱜᱮᱴᱤᱵᱷ ᱠᱟᱱᱟ, ᱡᱤᱣᱤ ᱡᱟᱹᱛᱤ ᱨᱮᱜᱮ ᱡᱷᱚᱛᱚ ᱠᱤᱪᱷᱩ ᱱᱩᱭ ᱤᱱᱵᱷᱚᱞᱵᱷ, ᱢᱟᱱᱮ ᱯᱩᱨᱟᱹ A to Z involve ᱢᱮᱱᱟᱭᱟ ᱱᱩᱭ ᱫᱷᱟᱹᱨᱛᱤ᱾ ᱟᱨ ᱱᱩᱭ ᱚᱠᱟ ᱞᱮᱠᱟᱛᱮ ᱟᱢᱟᱜ ᱡᱷᱚᱛᱚ ᱠᱤᱪᱷᱩ ᱨᱮ ᱡᱟᱱᱟᱢ ᱠᱷᱚᱱᱟᱜ, ᱢᱟᱱᱮ ᱡᱟᱱᱟᱢ ᱢᱟᱲᱟᱝ ᱠᱷᱚᱱᱟᱜ ᱤᱱᱵᱷᱚᱞᱵᱷ ᱢᱮᱱᱟᱭᱟ ᱱᱩᱭ ᱫᱷᱟᱹᱨᱛᱤ᱾ ᱴᱷᱤᱠ ᱟᱪᱷᱮ, ᱪᱚᱞᱚ, ᱟᱢᱟᱜ ᱠᱟᱛᱷᱟ ᱜᱮ ᱥᱟᱵ ᱦᱩᱭᱱᱟ᱾ ᱟᱪᱪᱷᱟ, ᱫᱷᱟᱹᱨᱛᱤ ᱡᱩᱫᱤ ᱱᱮᱭ ᱮᱢᱚᱜ ᱠᱟᱱ ᱜᱮᱭᱟᱭ, ᱛᱟᱦᱚᱞᱮ ᱯᱷᱤᱨ ᱟᱢᱟᱜ ᱫᱷᱟᱹᱨᱛᱤ ᱫᱷᱚᱨᱚᱢ ᱵᱮᱱᱟᱣ ᱨᱮᱱᱟᱜ ᱪᱮᱫ ᱞᱟᱹᱠᱛᱤ ᱯᱟᱲᱟᱣ ᱮᱱᱟ? ᱢᱟᱱᱮ ᱚᱞᱨᱮᱰᱤ ᱱᱮᱪᱟᱨᱟᱞ ᱢᱟ, ᱱᱮᱪᱟᱨᱟᱞ ᱡᱟᱦᱟᱸ ᱠᱟᱱᱟ, ᱱᱮᱪᱟᱨᱟᱞᱤ ᱡᱟᱦᱟᱸ ᱠᱟᱱᱟ, ᱢᱟᱱᱮ ᱮᱢᱚᱜ ᱠᱟᱱᱟ᱾ ᱛᱚ ᱯᱷᱤᱨ ᱟᱢᱟᱜ ᱫᱷᱟᱹᱨᱛᱤ ᱫᱷᱚᱨᱚᱢ ᱨᱮᱱᱟᱜ ᱞᱟᱹᱠᱛᱤ ᱪᱮᱫ ᱞᱮᱠᱟ ᱯᱟᱲᱟᱣ ᱮᱱᱟ? ᱚᱞᱨᱮᱰᱤ ᱫᱷᱟᱹᱨᱛᱤ ᱢᱟᱱᱮ ᱜᱮ ᱮᱢ ᱟᱹᱜᱩ ᱟᱠᱟᱫᱟᱭ᱾ ᱤᱧᱤᱧ ᱞᱟᱹᱭᱫᱟ, ᱡᱟᱦᱟᱸᱭ ᱚᱠᱟ ᱴᱷᱮᱱ ᱟᱱᱥᱟᱯᱷᱤᱥᱤᱭᱮᱱᱴ ᱮᱢ ᱵᱩᱡᱷᱟᱹᱣ ᱠᱮᱫ ᱛᱮ ᱯᱷᱤᱨ ᱫᱷᱟᱹᱨᱛᱤ ᱫᱷᱚᱨᱚᱢ ᱵᱮᱱᱟᱣ ᱯᱟᱲᱟᱣ ᱮᱱᱟ, ᱚᱱᱟ ᱨᱮᱱᱟᱜ ᱛᱮᱞᱟ ᱮᱢ ᱢᱮ᱾ ᱫᱤᱥᱚᱢ ᱦᱚᱲ ᱠᱚ ᱟᱸᱡᱚᱢ ᱞᱟᱹᱜᱤᱫᱚᱜ ᱠᱟᱱᱟ᱾ ᱤᱧ ᱫᱷᱟᱹᱨᱛᱤ ᱫᱷᱚᱨᱚᱢ ᱤᱧ ᱫᱚ ᱵᱟᱹᱧ ᱵᱮᱱᱟᱣᱮᱫᱼᱟ, ᱫᱷᱚᱨᱚᱢᱟᱜ ᱫᱟᱲᱮ ᱛᱮ ᱤᱧ ᱢᱤᱱᱟᱹᱧᱟ᱾ ᱤᱧ ᱡᱟᱦᱟᱸᱭᱟᱜ ᱫᱟᱲᱮ ᱛᱮ ᱢᱤᱱᱟᱹᱧᱟ, ᱩᱱᱤ ᱡᱩᱫᱤ ᱵᱟᱹᱧ ᱩᱨᱩᱢᱮᱭᱟ, ᱤᱧ ᱫᱚ ᱢᱟᱹᱱᱢᱤ ᱨᱩᱯ ᱛᱮ ᱵᱷᱟᱝ ᱠᱟᱲᱟ ᱠᱟᱹᱱᱟᱹᱧ᱾ ᱤᱧ ᱜᱮ, ᱟᱸᱡᱚᱢ ᱢᱮ ᱜᱚᱢᱠᱮ, ᱤᱧ ᱡᱟᱱᱟᱢ ᱟᱭᱳ ᱡᱩᱫᱤ ᱤᱧ ᱵᱟᱹᱧ ᱥᱚᱱᱢᱟᱱᱮᱭᱟ, ᱵᱟᱹᱧ ᱢᱟᱱᱟᱣ ᱵᱟᱛᱟᱣᱮᱭᱟ, ᱵᱟᱹᱧ ᱥᱟᱨᱦᱟᱣᱮᱭᱟ, ᱛᱟᱦᱞᱮ ᱤᱧ ᱫᱚ ᱢᱟᱹᱱᱢᱤ ᱨᱩᱯ ᱛᱮ ᱤᱧ ᱫᱚ ᱤᱭᱟᱹ ᱠᱟᱹᱱᱟᱹᱧ, ᱵᱷᱟᱝ ᱠᱟᱲᱟ ᱠᱟᱹᱱᱟᱹᱧ᱾ ᱚᱱᱠᱟᱜᱮ ᱡᱟᱦᱟᱸᱭ ᱵᱮᱠᱛᱤ ᱤᱧ, ᱡᱟᱦᱟᱸᱭ ᱢᱟᱹᱱᱢᱤ ᱤᱧᱮ ᱦᱟᱨᱟ ᱵᱩᱨᱩᱧ ᱠᱟᱱᱟ, ᱤᱧ ᱤᱱᱵᱷᱚᱞᱵᱷ, 100+ ᱤᱱᱵᱷᱚᱞᱵᱷ ᱢᱮᱱᱟᱭᱟ, ᱩᱱᱤ ᱡᱚᱠᱷᱚᱱ ᱵᱟᱹᱧ ᱤᱧ ᱡᱟᱦᱟᱸᱧ ᱠᱩᱞᱤ ᱠᱮᱫ ᱢᱮ, ᱚᱱᱟ ᱢᱟ ᱵᱟᱢ ᱞᱟᱹᱭ ᱞᱮᱜᱼᱟ, ᱮᱴᱟᱜ ᱮᱴᱟᱜ ᱥᱮᱫ ᱮᱢ ᱵᱷᱮᱲᱠᱟᱣ ᱤᱫᱤᱭᱮᱜᱼᱟ᱾ ᱤᱧ ᱢᱮᱱᱫᱟ, ᱚᱞᱨᱮᱰᱤ ᱟᱢᱟᱜ ᱡᱟᱦᱟᱸ ᱠᱞᱮᱢ ᱠᱟᱱᱟ, ᱚᱱᱟ ᱠᱞᱮᱢ ᱫᱚ ᱠᱟᱱᱟ ᱡᱮ ᱱᱮᱪᱟᱨᱟᱞ ᱫᱚ ᱱᱮ ᱨᱮ ᱢᱮᱱᱟᱜᱼᱟ᱾ ᱛᱟᱦᱚᱞᱮ ᱱᱮ ᱨᱮ ᱡᱩᱫᱤ ᱚᱞᱨᱮᱰᱤ ᱢᱮᱱᱟᱜ ᱜᱮᱭᱟ, ᱪᱮᱫ ᱦᱚᱸ ᱵᱟᱹᱲᱤᱡ ᱵᱟᱹᱱᱩᱜᱼᱟ, ᱚᱱᱱᱟᱭ ᱵᱟᱹᱱᱩᱜᱼᱟ, ᱛᱚ ᱯᱷᱤᱨ ᱟᱢ ᱱᱮ ᱜᱮ ᱱᱮ ᱢᱮᱱᱟᱜᱼᱟ, ᱛᱚ ᱯᱷᱤᱨ ᱟᱢ ᱫᱷᱟᱹᱨᱛᱤ ᱫᱷᱚᱨᱚᱢ ᱵᱮᱱᱟᱣ ᱨᱮᱱᱟᱜ ᱫᱚ ᱱᱚᱰᱮ ᱪᱮᱫ ᱦᱚᱸ ᱟᱵᱚᱥᱭᱚᱠᱛᱟ ᱱᱟᱦᱤ, ᱞᱟᱹᱠᱛᱤ ᱵᱟᱹᱱᱩᱜᱼᱟ᱾ ᱚᱱᱟ ᱠᱟᱛᱷᱟ ᱜᱮᱛᱚᱧ ᱢᱮᱛᱟᱢ ᱠᱟᱱᱟ, ᱟᱢ ᱡᱟᱦᱟᱸᱭ ᱵᱮᱠᱛᱤ ᱚᱱᱱᱟᱭ ᱵᱟᱹᱱᱩᱜ ᱛᱟᱭᱟ, ᱟᱢᱟᱜ ᱠᱟᱛᱷᱟ ᱨᱮᱱᱟᱜ ᱮᱱᱥᱟᱨ ᱜᱮ ᱠᱟᱱᱟ ᱜᱚᱝᱠᱮ, ᱵᱩᱡᱷᱟᱹᱣ ᱢᱮ ᱠᱟᱹᱴᱤᱡ, ᱤᱧ ᱡᱟᱦᱟᱸ ᱮᱱᱥᱟᱨ ᱤᱧ ᱮᱢᱟᱢ ᱤᱧ ᱵᱩᱡᱷᱟᱹᱣ ᱟᱠᱟᱫ, ᱟᱢᱤᱧ ᱠᱩᱞᱤᱭᱮᱫ ᱢᱮᱭᱟ, ᱟᱢ ᱡᱟᱦᱟᱸᱢ ᱫᱟᱹᱵᱤᱭᱮᱫ, ᱠᱞᱮᱢ ᱮᱢ, ᱚᱱᱟᱧ ᱞᱟᱹᱭ᱾ ᱢᱤᱫ ᱜᱷᱟᱹᱲᱤᱡ ᱛᱟᱞᱟᱨᱮ ᱠᱟᱛᱷᱟ ᱨᱚᱲ ᱥᱟᱱᱟᱭᱮᱫ ᱞᱤᱧᱟ, ᱱᱟᱥᱮᱱᱟᱜ ᱦᱟᱸᱜ ᱢᱤᱫᱴᱟᱝ ᱢᱤᱫ ᱞᱟᱭᱤᱱ ᱜᱮᱞᱤᱧ ᱨᱚᱲᱟ, ᱢᱤᱫ ᱞᱟᱭᱤᱱ, ᱢᱤᱫ ᱞᱟᱭᱤᱱ, ᱤᱱᱟᱹ ᱯᱚᱨᱮ ᱟᱹᱵᱤᱱ ᱠᱚᱱᱴᱤᱱᱤᱭᱩ ᱵᱤᱱ ᱦᱮᱸ ᱥᱮ᱾ ᱛᱟᱞᱟᱨᱮ ᱥᱴᱮᱥᱚᱱ ᱢᱟᱥᱴᱟᱨᱟᱜ ᱠᱚᱞ ᱦᱮᱡ ᱮᱱᱟ, ᱚᱱᱟᱛᱮ ᱠᱟᱹᱴᱤᱡ ᱰᱤᱥᱴᱟᱵ ᱦᱩᱭᱮᱱᱟ, ᱵᱟᱠᱷᱟᱱ ᱞᱤᱧ ᱨᱚᱲ ᱠᱮᱭᱟ ᱦᱩᱱᱟᱹᱝ ᱮᱱᱟ ᱨᱮᱜᱮ᱾ ᱡᱟᱦᱟᱱᱟᱜ ᱥᱟᱭᱚᱱ ᱢᱩᱨᱢᱩ ᱜᱚᱢᱠᱮ ᱱᱟᱦᱟᱜ ᱡᱟᱦᱟᱸᱭ ᱞᱟᱹᱭ ᱠᱮᱫ ᱥᱮ ᱱᱟᱦᱟᱜ, ᱫᱷᱟᱹᱨᱛᱤ ᱨᱮᱱᱟᱜ ᱱᱤᱭᱚᱢ ᱱᱮᱭᱟᱭ ᱠᱟᱱᱟ᱾ ᱟᱫᱚ ᱱᱚᱣᱟ ᱜᱮ ᱟᱹᱞᱤᱧ ᱞᱤᱧ ᱞᱟᱹᱭᱟ, ᱫᱷᱟᱹᱨᱛᱤ ᱨᱮᱱᱟᱜ ᱱᱤᱭᱚᱢ ᱡᱟᱦᱟᱸ ᱟᱵᱚ ᱡᱤᱣᱤᱭᱟᱱ ᱠᱚ ᱞᱟᱹᱜᱤᱫ ᱡᱟᱦᱟᱸ ᱢᱮᱱᱟᱜᱼᱟ ᱥᱮ, ᱫᱷᱟᱹᱨᱛᱤ ᱨᱮᱱᱟᱜ ᱱᱤᱭᱚᱢ ᱡᱤᱣᱤᱭᱟᱱ ᱠᱚ ᱞᱟᱹᱜᱤᱫ ᱫᱚ ᱵᱟᱥ ᱢᱮᱱᱟᱜᱼᱟ, survival of fittest, survival of the fittest᱾ ᱟᱨ ᱢᱤᱫᱴᱟᱝ ᱦᱩᱭᱩᱜ ᱠᱟᱱᱟ ᱥᱤᱞᱮᱠᱥᱚᱱ ᱚᱯᱷ ᱥᱯᱤᱥᱤᱥ, ᱵᱟᱥ ᱱᱤᱭᱟᱹ ᱜᱮ ᱵᱟᱨᱭᱟ ᱜᱮ᱾ ᱱᱤᱭᱟᱹ ᱠᱷᱟᱹᱛᱤᱨ ᱛᱮᱜᱮ ᱟᱵᱚ ᱡᱤᱣᱤᱭᱟᱱ ᱠᱚ ᱵᱟᱧᱪᱟᱣ ᱢᱮᱱᱟᱜ ᱵᱚᱱᱟ, ᱟᱵᱚᱣᱟᱜ ᱚᱥᱛᱤᱛᱛᱚ ᱢᱮᱱᱟᱜᱼᱟ, ᱟᱵᱚᱣᱟᱜ ᱠᱚᱱᱴᱤᱱᱤᱭᱩ ᱟᱵᱚᱣᱟᱜ ᱤᱵᱷᱤᱞᱩᱥᱚᱱ ᱤᱫᱤᱜ ᱠᱟᱱᱟ, ᱵᱟᱥ ᱱᱤᱭᱟᱹ ᱠᱷᱟᱹᱛᱤᱨ ᱛᱮᱜᱮ᱾ ᱢᱟ ᱠᱚᱱᱴᱤᱱᱤᱭᱩ᱾ ᱦᱳᱭ, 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 ᱦᱳᱭ᱾ ᱢᱟᱱᱮ ᱪᱮᱫ ᱠᱟᱛᱷᱟ ᱠᱞᱤᱭᱟᱨ ᱵᱟᱝ ᱵᱩᱡᱷᱟᱹᱣ ᱞᱮᱱᱟ ᱜᱚᱝᱠᱮ, ᱠᱟᱹᱴᱤᱡ ᱵᱩᱡᱷᱟᱹᱣ ᱦᱚᱪᱚ ᱞᱤᱧ ᱵᱤᱱ, ᱵᱟᱠᱷᱟᱱ ᱫᱚ ᱵᱟᱹᱞᱤᱧ ᱟᱪᱪᱷᱟ, ᱢᱟᱱᱮ ᱫᱚᱦᱲᱟᱭ ᱢᱮᱥᱮ, ᱛᱚᱨᱟᱥ ᱫᱚᱦᱲᱟᱭ ᱢᱮ᱾ ᱥᱤᱞᱮᱠᱥᱚᱱ ᱚᱯᱷ ᱥᱯᱤᱥᱤᱥ ᱟᱨ ᱢᱤᱫᱴᱟᱝ ᱦᱩᱭᱩᱜ ᱠᱟᱱᱟ ᱢᱟᱱᱮ ᱥᱟᱨᱵᱷᱟᱭᱵᱟᱞ ᱚᱯᱷ the fittest. ᱦᱳᱭ, ᱚᱱᱟ ᱨᱮᱱᱟᱜ ᱢᱟᱱᱮ? ᱱᱚᱣᱟ ᱨᱮᱱᱟᱜ ᱦᱩᱭᱩᱜ ᱠᱟᱱᱟ, ᱥᱤᱞᱮᱠᱥᱚᱱ ᱚᱯᱷ ᱥᱯᱤᱥᱤᱥ ᱫᱚ ᱦᱩᱭᱩᱜ ᱠᱟᱱᱟ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱣᱤᱭᱟᱱ ᱠᱚ ᱢᱮᱱᱟᱜ ᱠᱚᱣᱟ, ᱱᱮᱪᱟᱨᱟᱞ ᱜᱮ ᱥᱤᱞᱮᱠᱥᱚᱱ ᱠᱚᱣᱟᱭ, ᱥᱤᱞᱮᱠᱴ ᱠᱚᱣᱟᱭ, ᱚᱠᱚᱭ ᱛᱟᱦᱮᱱᱟᱭ, ᱚᱠᱚᱭ ᱵᱟᱭ ᱛᱟᱦᱮᱱᱟᱭ᱾ ᱟᱨ ᱱᱚᱣᱟ ᱨᱮ ᱥᱤᱨᱯ, ᱢᱟᱱᱮ ᱱᱚᱣᱟ ᱨᱮ ᱟᱹᱰᱤᱜᱟᱱ ᱰᱤᱯᱮᱱᱰᱟᱭ, ᱢᱟᱱᱮ ᱚᱱᱟ ᱮᱱᱵᱷᱟᱨᱚᱱᱢᱮᱱᱴ ᱪᱮᱫ ᱞᱮᱠᱟ ᱢᱮᱱᱟᱜᱼᱟ ᱦᱮᱸ ᱥᱮ, ᱚᱱᱟ ᱟᱫᱷᱟᱨ ᱛᱮ᱾ ᱟᱨ ᱢᱟᱱᱮ ᱟᱡ, ᱟᱪᱪᱷᱟ, ᱮᱠ ᱢᱤᱱᱤᱴ, ᱟᱹᱞᱤᱧᱟᱜ ᱯᱚᱭᱮᱱᱴ ᱦᱩᱭᱩᱜ ᱠᱟᱱ ᱠᱷᱟᱹᱛᱤᱨ ᱛᱮ᱾ ᱟᱪᱪᱷᱟ, ᱟᱹᱞᱤᱧ ᱦᱟᱸᱜ ᱞᱤᱧ ᱞᱟᱹᱭ ᱟᱵᱤᱱ ᱠᱟᱱᱟ ᱦᱟᱸᱜ᱾ ᱟᱪᱪᱷᱟ, ᱢᱟ ᱟᱹᱵᱤᱱ ᱠᱚᱱᱴᱤᱱᱤᱭᱩ ᱦᱟᱛᱟᱲ ᱵᱤᱱ, ᱦᱮᱸ ᱥᱮ᱾ ᱵᱟᱨᱭᱟ ᱱᱟᱦᱟᱜ ᱡᱟᱦᱟᱸ ᱱᱤᱭᱚᱢ ᱡᱟᱦᱟᱸ ᱢᱮᱱᱟᱜᱼᱟ ᱥᱮ᱾ ᱦᱳᱭ, ᱴᱷᱤᱠ ᱜᱮᱭᱟ, ᱢᱟ ᱛᱟᱦᱚᱞᱮ᱾ ᱡᱟᱭᱦᱳᱠ, ᱵᱟᱲᱟᱭ ᱥᱟᱱᱟᱭᱮᱫ ᱞᱤᱧᱟ᱾ ᱪᱮᱫ ᱮᱢ ᱵᱩᱡᱷᱟᱹᱣ ᱠᱮᱫᱟ? ᱤᱧ ᱱᱤᱛᱚᱜ ᱠᱩᱞᱤ ᱥᱟᱱᱟᱧ ᱠᱟᱱᱟ, ᱤᱧ ᱠᱚᱱᱯᱷᱟᱨᱢᱚᱜ ᱥᱟᱱᱟᱧ ᱠᱟᱱᱟ, ᱟᱢ ᱪᱮᱫ ᱮᱢ ᱵᱩᱡᱷᱟᱹᱣ ᱠᱮᱫᱟ? ᱱᱚᱣᱟ ᱫᱚ ᱤᱭᱟᱹ ᱨᱮᱱᱟᱜ ᱠᱟᱛᱷᱟ ᱦᱟᱸᱜ ᱞᱤᱧ ᱞᱟᱹᱭᱮᱫᱼᱟ ᱱᱟᱦᱟᱜ, ᱤᱵᱷᱤᱞᱩᱥᱚᱱ ᱛᱷᱤᱭᱳᱨᱤ ᱨᱮᱱᱟᱜ ᱠᱟᱛᱷᱟ ᱦᱟᱸᱜ ᱞᱤᱧ ᱨᱚᱲ ᱟᱠᱟᱫ ᱛᱟᱦᱮᱱᱟ, ᱛᱷᱤᱭᱳᱨᱤ ᱚᱯᱷ ᱤᱵᱷᱤᱞᱩᱥᱚᱱ᱾ ᱚᱸᱰᱮ ᱠᱷᱚᱱ ᱦᱟᱸᱜ ᱱᱚᱣᱟ ᱠᱟᱛᱷᱟ ᱫᱚ ᱦᱮᱡ ᱟᱠᱟᱱᱟ ᱱᱟᱦᱟᱜ᱾ ᱚᱱᱟ ᱢᱟᱲᱟᱝ ᱵᱟ ᱫᱚ ᱢᱟᱲᱟᱝ ᱠᱩᱞᱤᱭᱮᱢ ᱢᱮ, ᱟᱢ ᱫᱚ ᱟᱢ ᱞᱟᱹᱭ ᱠᱮᱫ, ᱩᱱᱤ ᱢᱟᱲᱟᱝ ᱠᱩᱞᱤᱭᱮᱢ ᱢᱮ, ᱮᱵᱷᱩᱞᱩᱥᱚᱱ ᱮ ᱯᱟᱲᱦᱟᱣ ᱟᱠᱟᱫ ᱪᱮ ᱵᱟᱝ? ᱢᱟᱲᱟᱝ ᱠᱩᱞᱤᱭᱮᱢ, ᱵᱟᱲᱟᱭᱟᱭ ᱥᱮ ᱵᱟᱝ ᱮᱵᱷᱩᱞᱩᱥᱚᱱ ᱫᱚ ᱪᱮᱫ ᱠᱟᱱᱟ? ᱦᱳᱭ ᱜᱚᱝᱠᱮ, ᱤᱧ ᱫᱚ ᱵᱟᱹᱧ ᱯᱟᱲᱦᱟᱣ ᱟᱠᱟᱫᱼᱟ᱾ ᱵᱟᱢ ᱯᱟᱲᱦᱟᱣ ᱟᱠᱟᱫ, ᱫᱷᱟᱹᱨᱛᱤ ᱫᱷᱚᱨᱚᱢᱮᱢ ᱪᱷᱟᱹᱴᱭᱟᱹᱨᱮᱫ ᱛᱟᱵᱚᱱᱟ᱾ ᱠᱟᱹᱴᱤᱡ ᱯᱟᱲᱦᱟᱣ ᱞᱮᱱ ᱢᱮ, ᱠᱟᱹᱴᱤᱡ ᱵᱟᱲᱟᱭ ᱢᱮ᱾ ᱦᱮᱞᱳ, ᱦᱮᱞᱳ ᱜᱚᱝᱠᱮ, ᱦᱮᱞᱳ ᱜᱚᱝᱠᱮ, ᱵᱳᱭ ᱛᱮ ᱯᱟᱲᱦᱟᱣ ᱛᱮᱫᱚ, ᱢᱟᱱᱮ ᱵᱳᱭ ᱫᱚ, ᱵᱳᱭ ᱨᱮ ᱡᱟᱦᱟᱸ ᱚᱞ ᱢᱮᱱᱟᱜᱼᱟ, ᱱᱚᱣᱟ ᱛᱮᱜᱮ ᱢᱚᱱᱮ ᱠᱮᱫᱟ ᱡᱮ ᱫᱷᱟᱹᱨᱛᱤ ᱨᱮᱱᱟᱜ ᱥᱟᱱᱟᱢ, ᱱᱚᱣᱟ ᱤᱭᱩᱱᱤᱵᱷᱟᱨᱥ ᱨᱮᱱᱟᱜ ᱥᱟᱱᱟᱢᱟᱜ ᱤᱧ ᱛᱩᱞᱟᱹ ᱡᱚᱠᱷᱟ ᱠᱮᱜᱼᱟ᱾ ᱟᱢ ᱢᱤᱫᱴᱮᱡ ᱦᱚᱲ ᱜᱮ ᱢᱮᱱᱟᱢᱟ ᱡᱟᱦᱟᱸ ᱫᱚ ᱵᱟᱢ ᱯᱟᱲᱦᱟᱣ ᱟᱠᱟᱫᱼᱟ, ᱟᱨ ᱵᱟᱲᱟᱭ ᱦᱚᱸ ᱵᱟᱢ ᱵᱟᱲᱟᱭᱟ ᱚᱱᱟ ᱤᱫᱤ ᱠᱟᱛᱮ᱾ ᱵᱟᱫ ᱵᱟᱹᱠᱤ ᱡᱟ ᱢᱮᱱᱟᱜᱼᱟ, ᱚᱱᱟ ᱫᱚ ᱟᱢᱮᱢ ᱢᱚᱱᱮᱭᱟ ᱩᱱᱠᱩ ᱫᱚ ᱵᱚᱠᱟ ᱜᱮᱭᱟ ᱠᱚ, ᱚᱱᱟ ᱫᱚᱠᱚ ᱯᱟᱲᱦᱟᱣ ᱟᱠᱟᱫᱼᱟ ᱨᱮᱵᱷᱚᱞᱩᱥᱚᱱ ᱠᱚᱫᱚ᱾ ᱵᱟᱝᱟ, ᱮᱦᱮᱸ, ᱤᱧ ᱫᱚ ᱱᱚᱝᱠᱟᱱ ᱠᱟᱛᱷᱟ ᱵᱟᱹᱧ ᱞᱟᱹᱭᱮᱜᱼᱟ᱾ ᱤᱧ ᱡᱮ ᱛᱚ ᱚᱱᱟ ᱜᱮᱛᱚᱢ ᱞᱟᱹᱭᱮᱜᱼᱟ ᱡᱮ ᱚᱱᱟ ᱨᱮ ᱡᱟᱦᱟᱸ, ᱟᱨᱮ, ᱜᱚᱴᱟ ᱫᱷᱟᱹᱨᱛᱤ ᱨᱮᱱ ᱦᱚᱲ ᱮᱵᱷᱚᱞᱩᱥᱚᱱ ᱠᱚ ᱢᱟᱱᱟᱣ ᱵᱟᱛᱟᱣᱮᱜᱼᱟ, ᱟᱨ ᱟᱢ ᱢᱮᱱᱫᱟ ᱮᱵᱷᱚᱞᱩᱥᱚᱱ ᱡᱟᱦᱟᱸ ᱚᱞ ᱟᱠᱟᱱᱟ ᱚᱱᱟ ᱫᱚ ᱵᱷᱩᱞ ᱜᱮᱭᱟ᱾ ᱤᱧ ᱵᱷᱩᱞ ᱟᱨ ᱟᱢᱟᱜ ᱮᱵᱷᱚᱞᱩᱥᱚᱱ ᱫᱚ, ᱟᱢ ᱡᱟᱦᱟᱸ ᱠᱟᱛᱷᱟᱢ ᱞᱟᱹᱭᱮᱜᱼᱟ, ᱚᱱᱟ ᱞᱟᱯᱟᱜ ᱪᱟᱯᱟᱜ ᱠᱟᱛᱷᱟᱢ ᱞᱟᱹᱭᱮᱜᱼᱟ, ᱚᱱᱟ ᱫᱚ ᱵᱟᱝ, ᱤᱧ ᱵᱷᱩᱞᱤᱧ ᱞᱟᱹᱭ ᱠᱮᱜᱼᱟ᱾ ᱤᱧ ᱵᱷᱩᱞᱤᱧ ᱞᱟᱹᱭ ᱠᱮᱜᱼᱟ ᱜᱚᱝᱠᱮ᱾ ᱦᱮᱸ, ᱟᱢ ᱡᱟᱦᱟᱸ ᱠᱟᱛᱷᱟᱢ ᱨᱚᱲᱮᱫ, ᱤᱧ ᱫᱚ ᱞᱟᱹᱭᱫᱟᱹᱧ, ᱤᱧ ᱪᱮᱫ ᱤᱧ ᱞᱟᱹᱭ ᱠᱮᱜᱼᱟ ᱡᱮ ᱱᱚᱣᱟ ᱡᱟᱦᱟᱸ ᱵᱳᱭ ᱨᱮ ᱚᱞ ᱠᱟᱱᱟ, ᱱᱚᱣᱟ ᱤᱧ ᱡᱟᱦᱟᱸᱧ ᱠᱩᱞᱤ ᱠᱮᱫ ᱢᱮ, ᱚᱱᱟ ᱞᱟᱹᱭ ᱢᱮ᱾ ᱮᱵᱷᱚᱞᱩᱥᱚᱱ ᱮᱢ ᱯᱟᱲᱦᱟᱣ ᱠᱟᱜᱼᱟ, ᱵᱟᱢ ᱯᱟᱲᱦᱟᱣ ᱠᱟᱜᱼᱟ? ᱤᱧ ᱢᱮᱱ ᱢᱮ ᱛᱚ ᱵᱟᱹᱧ ᱯᱟᱲᱦᱟᱣ ᱠᱟᱜᱼᱟ᱾ ᱤᱧ ᱪᱮᱫ ᱤᱧ ᱞᱟᱹᱭᱟ, ᱟᱸᱡᱚᱢ ᱢᱮ ᱠᱟᱛᱷᱟ, ᱤᱧ ᱡᱟᱦᱟᱸᱧ ᱠᱩᱞᱤ ᱠᱮᱫ ᱢᱮ, ᱚᱱᱟ ᱢᱮᱱ ᱢᱮ ᱦᱮᱸ ᱟᱨ ᱵᱟᱝ ᱨᱮ᱾ ᱢᱮᱱᱫᱟ ᱮᱵᱷᱚᱞᱩᱥᱚᱱ ᱮᱢ ᱯᱟᱲᱦᱟᱣ ᱠᱟᱜᱼᱟ ᱥᱮ ᱵᱟᱝ? ᱵᱟᱹᱧ ᱯᱟᱲᱦᱟᱣ ᱠᱟᱜᱼᱟ᱾ ᱵᱟᱢ ᱯᱟᱲᱦᱟᱣ, ᱟᱫᱚ ᱛᱤᱱᱟᱹᱜ ᱛᱟᱜᱽᱲᱟ ᱚᱱᱟᱢ ᱮᱢᱟᱣᱟᱫᱟ? ᱥᱤᱫᱷᱟᱹ ᱥᱤᱫᱷᱟᱹ ᱠᱩᱞᱤ ᱨᱮᱱᱟᱜ ᱥᱤᱫᱷᱟᱹ ᱥᱤᱫᱷᱟᱹ᱾ ᱦᱳᱭ᱾ ᱦᱳᱭ ᱜᱚᱝᱠᱮ, ᱟᱫᱚ ᱤᱧᱟᱹᱜ ᱢᱮᱱ ᱱᱚᱣᱟ ᱠᱟᱱᱟ ᱜᱚᱝᱠᱮ᱾ ᱡᱩᱫᱤ ᱟᱢ ᱮᱵᱷᱚᱞᱩᱥᱚᱱ ᱵᱟᱢ ᱯᱟᱲᱦᱟᱣ ᱠᱟᱜ, ᱛᱟᱦᱚᱞᱮ ᱫᱷᱟᱹᱨᱛᱤ ᱫᱷᱚᱨᱚᱢ ᱟᱛᱮ ᱫᱚ ᱨᱤᱥᱟᱨᱪ ᱫᱟᱢ ᱪᱤᱠᱟᱹ ᱞᱮᱠᱟᱨᱮ? ᱯᱟᱲᱦᱟᱣ ᱜᱮ ᱟᱹᱣᱨᱤᱢ ᱯᱟᱲᱦᱟᱣᱟ, ᱨᱤᱥᱟᱨᱪ ᱮᱢ ᱪᱷᱩᱴᱟᱹᱣ ᱮᱱᱟ᱾ ᱢᱟᱱᱮ ᱟᱢ, ᱢᱟᱱᱮ ᱪᱮᱫ ᱤᱧ ᱢᱮᱱᱟ, ᱢᱟᱱᱮ ᱚᱱᱟ ᱡᱟᱦᱟᱸ ᱠᱚ ᱢᱮᱱᱟ ᱵᱟᱝ, ᱯᱟᱲᱦᱟᱣ ᱜᱮ ᱵᱟᱹᱧ ᱯᱟᱲᱦᱟᱣ ᱞᱮᱱᱟ, ᱯᱚᱨᱤᱠᱠᱷᱟ ᱨᱤᱧ ᱫᱩᱲᱩᱵ ᱮᱱᱟ ᱟᱨ ᱚᱠᱟ ᱞᱮᱠᱟ ᱨᱤᱧ ᱯᱟᱥ ᱠᱮᱭᱟ ᱟᱨ ᱚᱠᱟ ᱞᱮᱠᱟ ᱨᱮ ᱨᱤᱥᱟᱨᱪᱟᱨ ᱮᱢ ᱵᱮᱱᱟᱣ ᱜᱚᱫ ᱮᱱᱟ? ᱟᱪᱪᱷᱟ, ᱦᱮᱞᱳ, ᱦᱮᱞᱳ ᱜᱚᱝᱠᱮ, ᱠᱩᱪ ᱵᱷᱤ, ᱠᱩᱪ ᱵᱷᱤ᱾ ᱦᱮᱞᱳ, ᱤᱧᱟᱹᱜ ᱠᱟᱛᱷᱟ ᱟᱸᱡᱚᱢ ᱢᱮ ᱜᱚᱝᱠᱮ, ᱡᱟᱦᱟᱸ ᱵᱳᱭ ᱨᱮ ᱚᱞ ᱟᱠᱟᱱᱟ ᱥᱮ, ᱱᱚᱣᱟ ᱫᱚ ᱪᱮᱫ ᱪᱟᱸᱫᱳ ᱵᱚᱸᱜᱟ ᱦᱮᱡ ᱠᱟᱛᱮ ᱚᱞ ᱦᱚᱴᱚ ᱠᱟᱫᱟᱭ? ᱥᱮ ᱱᱚᱣᱟ ᱯᱨᱟᱠᱨᱤᱛᱤᱠ ᱮ ᱚᱞ ᱞᱮᱫᱟᱭ? ᱢᱟᱹᱱᱢᱤ ᱠᱚ ᱚᱞ ᱠᱟᱫᱟ ᱥᱮ? ᱟᱢ ᱡᱟᱦᱟᱸ ᱢᱟᱹᱱᱢᱤ ᱚᱞ ᱠᱮᱜᱼᱟ, ᱟᱫᱚ ᱮᱱᱠᱷᱟᱱ ᱦᱮᱞᱳ᱾ ᱜᱚᱴᱟ ᱫᱤᱥᱚᱢ ᱨᱮ, ᱟᱸᱡᱚᱢ ᱢᱮ, ᱟᱸᱡᱚᱢ ᱢᱮ, ᱟᱢᱟᱜ ᱡᱟᱦᱟᱸ ᱫᱷᱚᱨᱚᱢ ᱮᱢ ᱞᱟᱹᱭᱮᱜᱼᱟ ᱪᱮ? ᱟᱨᱮ, ᱤᱧᱟᱹᱜ ᱠᱟᱛᱷᱟ ᱟᱸᱡᱚᱢ ᱢᱮ ᱜᱚᱝᱠᱮ, ᱡᱟᱦᱟᱸ ᱟᱢᱟᱜ ᱠᱟᱛᱷᱟ ᱞᱮᱠᱟᱱᱟᱜ ᱠᱟᱛᱷᱟ ᱠᱟᱱᱟ ᱛᱤᱧᱟᱹ ᱱᱚᱣᱟ ᱫᱚ, ᱟᱢᱟᱜ ᱟᱪᱪᱷᱟ, ᱡᱮᱢᱚᱱ ᱫᱷᱚᱨᱚᱢ ᱠᱟᱱᱟ, ᱤᱧ ᱡᱟᱦᱟᱸ ᱦᱮᱸ? ᱦᱮᱞᱳ? ᱦᱮᱞᱳ? ᱵᱟᱢ ᱨᱚᱲᱟ᱾ ᱦᱮᱞᱳ, ᱦᱮᱞᱳ, ᱵᱟᱝ ᱟᱸᱡᱚᱢᱚᱜ ᱠᱟᱱᱟ᱾ ᱢᱮᱱᱫᱟᱹᱧ, ᱫᱷᱟᱹᱨᱛᱤ ᱫᱷᱚᱨᱚᱢ ᱠᱤ ᱯᱨᱚᱛᱤᱥᱴᱷᱟᱱᱤᱠ ᱫᱷᱚᱨᱚᱢ ᱠᱟᱱᱟ? ᱟᱢ ᱟᱸᱡᱚᱢ ᱢᱮ ᱠᱟᱠᱟ, ᱱᱤᱛᱚᱜ ᱟᱢ ᱱᱚᱣᱟ ᱨᱮᱱᱟᱜ ᱯᱨᱚᱛᱤᱥᱴᱷᱟᱱ ᱫᱚ ᱤᱧ ᱢᱮᱱᱫᱟ, ᱫᱷᱟᱹᱨᱛᱤ ᱫᱷᱚᱨᱚᱢ ᱠᱤ Hello, hello, hello. Hello, ᱦᱟᱯᱮ, ᱱᱮᱴᱣᱟᱨᱠ ᱵᱟᱭ ᱧᱟᱢᱮᱫ ᱛᱟᱹᱠᱤᱱᱟ ᱡᱟᱹᱱᱤᱡ ᱪᱚ᱾ Hello, hello, hello. ᱦᱮᱸ, ᱦᱮᱞᱳ᱾ ᱦᱮᱸ ᱜᱚᱝᱠᱮ, ᱪᱮᱫ ᱵᱮᱱ ᱢᱮᱱᱮᱫ ᱛᱟᱦᱮᱱᱟ? ᱦᱳᱭ, ᱡᱟᱦᱟᱸ ᱨᱚᱵᱤᱱ ᱜᱚᱝᱠᱮ ᱞᱟᱹᱭᱮᱫ ᱛᱟᱦᱮᱸᱫ ᱡᱮ ᱵᱳᱭ ᱵᱟᱢ ᱯᱟᱲᱦᱟᱣ ᱟᱠᱟᱫᱟ, ᱛᱚ ᱟᱢ ᱱᱚᱣᱟ ᱨᱤᱥᱟᱨᱪ ᱨᱮᱢ ᱟᱬᱜᱚᱭᱮᱱᱟ ᱪᱤᱠᱟᱹᱛᱮ? ᱱᱚᱣᱟ ᱠᱟᱛᱷᱟ ᱟᱡ ᱤᱧᱟᱹᱜ ᱚᱱᱟ ᱵᱟᱝ ᱛᱟᱦᱮᱸ ᱞᱮᱱᱟ ᱠᱩᱠᱞᱤ, ᱚᱱᱟ ᱢᱟ ᱛᱟᱦᱮᱸ ᱞᱮᱱ ᱜᱮᱭᱟ, ᱚᱱᱟ ᱢᱟ ᱠᱩᱠᱞᱤ ᱛᱮᱞᱟ ᱵᱟᱢ ᱮᱢ ᱫᱟᱲᱮᱭᱟᱜᱼᱟ, ᱚᱱᱟ ᱫᱚ ᱵᱟᱲᱟᱭ ᱜᱮ᱾ ᱤᱧ ᱢᱮᱱᱫᱟ ᱟᱢᱟᱜ ᱫᱷᱟᱹᱨᱛᱤ ᱫᱷᱚᱨᱚᱢ ᱡᱟᱦᱟᱸ ᱠᱟᱱᱟ, ᱱᱚᱣᱟ ᱫᱚ ᱯᱨᱚᱛᱤᱥᱴᱷᱟᱱᱤᱠ ᱫᱷᱚᱨᱚᱢ ᱠᱟᱱ ᱛᱟᱢᱟ ᱥᱮ ᱵᱟᱝ? ᱦᱮᱸ ᱟᱨ ᱵᱟᱝ? ᱯᱨᱚᱛᱤᱥᱴᱷᱟᱱᱤᱠ ᱫᱚ ᱱᱚᱣᱟ ᱫᱚ ᱡᱚᱠᱷᱚᱱ, ᱟᱸᱡᱚᱢ ᱢᱮ ᱜᱚᱝᱠᱮ, ᱱᱤᱛᱚᱜ ᱡᱚᱛᱚ ᱜᱩᱞᱟᱹ ᱠᱟᱱᱟ ᱥᱮ ᱵᱟᱝ, ᱚᱱᱟᱧ ᱠᱩᱞᱤᱭᱮᱫ ᱢᱮ ᱫᱚ, ᱦᱟᱱᱛᱮ ᱟᱞᱚᱢ ᱤᱫᱤᱭᱟ, ᱠᱟᱱᱟ ᱥᱮ ᱵᱟᱝ? ᱟᱨ ᱱᱚᱣᱟ ᱫᱚ ᱡᱟᱦᱟᱸ ᱫᱷᱚᱨᱚᱢ ᱠᱟᱱᱟ, ᱱᱚᱣᱟ ᱫᱚ ᱤᱧ ᱫᱚ ᱵᱟᱹᱧ ᱠᱩᱞᱤ ᱟᱠᱟᱫ ᱢᱮᱭᱟ, ᱤᱧ ᱫᱚ ᱵᱟᱹᱧ ᱠᱩᱞᱤᱭᱮᱫ ᱢᱮᱭᱟ, ᱫᱷᱟᱹᱨᱛᱤ ᱫᱷᱚᱨᱚᱢ ᱫᱚ ᱪᱮᱫ ᱠᱟᱱᱟ, ᱚᱱᱟ ᱵᱟᱹᱧ ᱠᱩᱞᱤᱭᱮᱫ ᱢᱮᱭᱟ, ᱰᱤᱴᱮᱞᱥ ᱫᱚ ᱵᱟᱹᱧ ᱪᱟᱞᱟᱜ ᱠᱟᱱᱟ᱾ ᱤᱧ ᱫᱚ ᱫᱷᱟᱹᱨᱛᱤ ᱫᱷᱚᱨᱚᱢ ᱯᱨᱚᱛᱤᱥᱴᱷᱟᱱᱤᱠ ᱫᱷᱚᱨᱚᱢ ᱠᱟᱱᱟ ᱥᱮ ᱵᱟᱝ? ᱦᱮᱞᱳ ᱜᱚᱝᱠᱮ, ᱤᱧᱟᱹᱜ ᱠᱟᱛᱷᱟ ᱟᱸᱡᱚᱢ ᱢᱮ, ᱱᱚᱣᱟ ᱫᱷᱚᱨᱚᱢ ᱫᱚ ᱯᱨᱚᱛᱤᱥᱴᱷᱟᱱᱤᱠ ᱠᱟᱱᱟ ᱥᱮ ᱵᱟᱝ, ᱚᱱᱟᱧ ᱠᱩᱞᱤᱭᱮᱫ ᱢᱮᱭᱟ᱾ ᱥᱤᱫᱷᱟᱹ ᱥᱤᱫᱷᱟᱹ ᱞᱟᱹᱭ ᱢᱮᱥᱮ, ᱦᱮᱸ ᱵᱟᱝ ᱨᱮ ᱞᱟᱹᱭ ᱢᱮᱥᱮ᱾ ᱤᱧ ᱟᱢ ᱴᱷᱮᱱ ᱜᱮ ᱵᱟᱝ ᱯᱨᱚᱛᱤᱥᱴᱷᱟ ᱟᱠᱟᱱᱟ, ᱠᱤᱱᱛᱩ ᱚᱞᱨᱮᱰᱤ ᱱᱚᱣᱟ ᱫᱚ ᱯᱨᱚᱛᱤᱥᱴᱷᱟ ᱠᱟᱛᱮ ᱜᱮ ᱢᱮᱱᱟᱜᱼᱟ᱾ ᱢᱟᱹᱱᱢᱤ ᱴᱷᱮᱱ ᱜᱮ ᱵᱟᱝ ᱟᱹᱣᱨᱤ ᱵᱚᱱ ᱟᱨᱮ ᱟᱵᱚ ᱫᱷᱚᱨᱚᱢ ᱫᱚ ᱢᱟᱹᱱᱢᱤ ᱴᱷᱮᱱ ᱫᱚ ᱵᱟᱵᱚᱱ ᱵᱟᱲᱟᱭ ᱟᱠᱟᱫ ᱨᱮᱦᱚᱸ ᱚᱞᱨᱮᱰᱤ ᱯᱨᱚᱛᱤᱥᱴᱷᱟ ᱠᱟᱛᱮ ᱜᱮ ᱢᱮᱱᱟᱜᱼᱟ ᱫᱷᱚᱨᱚᱢ᱾ ᱞᱟᱹᱭ ᱢᱮ, ᱵᱟᱝ, ᱵᱟᱝ ᱞᱟᱹᱭ ᱢᱮ᱾ ᱦᱮᱞᱳ᱾ ᱦᱮᱸ, ᱦᱮᱞᱳ᱾ ᱦᱳᱭ ᱜᱚᱝᱠᱮ, ᱡᱟᱦᱟᱸ ᱨᱚᱵᱤᱱ ᱜᱚᱝᱠᱮᱭᱟᱜ ᱠᱩᱞᱤ ᱠᱟᱱ ᱛᱟᱭᱟ ᱡᱮ ᱯᱨᱚᱛᱤᱥᱴᱷᱟ ᱠᱟᱱᱟ ᱥᱮ ᱵᱟᱝ ᱠᱟᱱᱟ, ᱮᱱᱠᱷᱟᱱ ᱱᱚᱣᱟ ᱫᱚ ᱟᱵᱚ ᱢᱟᱹᱱᱢᱤ ᱴᱷᱮᱱ ᱫᱚ ᱵᱟᱝ ᱯᱨᱚᱛᱤᱥᱴᱷᱟ ᱠᱟᱱᱟ, ᱚᱞᱨᱮᱰᱤ ᱯᱨᱚᱛᱤᱥᱴᱷᱟ ᱠᱟᱛᱮ ᱢᱮᱱᱟᱜᱼᱟ᱾ ᱫᱷᱟᱹᱨᱛᱤ ᱢᱟ ᱱᱚᱣᱟ ᱫᱷᱚᱨᱚᱢ ᱠᱟᱛᱮ ᱜᱮ ᱢᱮᱱᱟᱜᱼᱟ᱾ ᱟᱪᱪᱷᱟ᱾ ᱟᱵᱚ ᱵᱟᱵᱚᱱ ᱩᱨᱩᱢ ᱟᱠᱟᱫᱟ ᱦᱚᱭᱛᱳ, ᱟᱵᱚ ᱴᱷᱮᱱ ᱟᱵᱚᱣᱟᱜ ᱢᱟᱹᱱᱢᱤᱭᱟᱜ ᱢᱚᱱᱮ ᱨᱮ ᱵᱟᱝ ᱯᱨᱚᱛᱤᱥᱴᱷᱟ ᱟᱠᱟᱱᱟ ᱥᱮ ᱵᱟᱵᱚᱱ ᱵᱩᱡᱷᱟᱹᱣ ᱟᱠᱟᱫᱟ᱾ ᱟᱪᱪᱷᱟ᱾ ᱛᱚ ᱟᱡ ᱫᱚ ᱚᱞᱨᱮᱰᱤ ᱟᱵᱚᱭ, ᱢᱟᱱᱮ ᱟᱭᱟᱜ ᱤᱭᱟᱹ ᱛᱮᱫᱚ ᱯᱨᱚᱛᱤᱥᱴᱷᱟ ᱠᱟᱛᱮ ᱟᱵᱚᱭ ᱦᱮᱞᱯ ᱮᱫ ᱵᱚᱱᱟᱭ᱾ ᱡᱟᱦᱟᱸ ᱟᱭᱟᱜ ᱠᱚᱨᱚᱱᱤᱭᱚ ᱫᱚ ᱠᱚᱨᱟᱣ ᱤᱫᱤᱭᱮᱫ ᱜᱮᱭᱟ᱾ ᱟᱵᱚ ᱵᱟᱵᱚᱱ ᱵᱟᱲᱟᱭ ᱠᱟᱫᱮ ᱨᱮᱦᱚᱸ, ᱟᱵᱚ ᱵᱟᱵᱚᱱ ᱩᱨᱩᱢ ᱟᱠᱟᱫᱮ ᱨᱮᱦᱚᱸ, ᱟᱡ ᱫᱚ ᱠᱤᱱᱛᱩ ᱩᱨᱩᱢ ᱟᱠᱟᱫ ᱵᱚᱱᱟᱭ ᱟᱨ ᱟᱭᱟᱜ ᱠᱟᱹᱢᱤ ᱫᱚ ᱠᱚᱨᱟᱣ ᱤᱫᱤᱭᱮᱫ ᱜᱮᱭᱟ᱾ ᱦᱳᱭ ᱜᱚᱝᱠᱮ, ᱟᱫᱚ ᱱᱚᱣᱟ ᱜᱮᱞᱤᱧ ᱞᱟᱹᱭᱮᱜᱼᱟ, ᱱᱚᱣᱟ ᱡᱟᱦᱟᱸ ᱠᱚᱵᱤᱱ ᱞᱟᱹᱭᱮᱜᱼᱟ ᱥᱮ, ᱱᱚᱣᱟ ᱫᱚᱠᱚ ᱢᱮᱛᱟᱜᱼᱟ ᱠᱚ ᱯᱷᱟᱱᱫ ᱵᱤᱜᱽᱜᱟᱱ, ᱡᱟᱦᱟᱸ ᱫᱚ ᱤᱝᱞᱤᱥ ᱛᱮᱵᱚᱱ ᱢᱮᱛᱟᱜᱼᱟ ᱥᱩᱰᱳ ᱥᱟᱭᱮᱱᱥ᱾ ᱟᱫᱚ ᱱᱚᱣᱟ ᱮᱠᱥᱯᱞᱮᱱ ᱞᱟᱹᱜᱤᱫ ᱦᱚᱸ ᱠᱤᱪᱷᱩ ᱜᱟᱱ ᱥᱟᱭᱮᱱᱥ ᱟᱜ ᱱᱚᱞᱮᱡᱽ ᱫᱚᱨᱠᱟᱨᱚᱜ ᱜᱮᱭᱟ᱾ ᱟᱨ ᱵᱟᱝᱠᱷᱟᱱ ᱫᱚ ᱱᱚᱜᱼᱚ ᱱᱚᱝᱠᱟ ᱮᱥᱮᱫᱼᱟ, ᱡᱟᱦᱟᱸ ᱞᱮᱠᱟ ᱟᱹᱵᱤᱱ ᱵᱤᱱ ᱮᱥᱮᱫ ᱦᱚᱪᱚᱜ ᱠᱟᱱᱟ ᱛᱟᱞᱟ ᱛᱟᱞᱟ ᱠᱚᱨᱮ᱾ ᱟᱨ ᱪᱮᱫ ᱤᱧ ᱞᱟᱹᱭᱟ, ᱫᱷᱚᱨᱚᱢ ᱫᱚ ᱴᱷᱤᱠ ᱜᱮᱭᱟ, ᱡᱚᱛᱚ ᱜᱮ ᱫᱷᱚᱨᱚᱢ᱾ अरे, इनसे क्या बात करना तारा बाबू, इनको एवोल्यूशन मालूम नहीं। ᱫᱷᱟᱹᱨᱛᱤ ᱪᱮᱫ ᱠᱟᱱᱟ ᱚᱱᱟ ᱵᱟᱝ, ᱫᱷᱟᱹᱨᱛᱤ ᱨᱮ ᱛᱤᱱᱟᱹᱜ ᱵᱷᱟᱜᱽ ᱫᱟᱜ, ᱛᱤᱱᱟᱹᱜ ᱵᱷᱟᱜᱽ ᱤᱭᱟᱹ ᱢᱮᱱᱟᱜᱼᱟ ᱜᱚᱝᱠᱮ, ᱜᱷᱩᱴᱩ ᱢᱮᱱᱟᱜᱼᱟ? ᱦᱮᱸ? ᱦᱳᱭ, ᱟᱫᱚ ᱱᱚᱣᱟ ᱫᱚ ᱫᱷᱟᱹᱨᱛᱤ ᱫᱷᱚᱨᱚᱢ ᱵᱟᱞᱟ ᱫᱚ ᱫᱷᱟᱹᱨᱛᱤ ᱤᱫᱤ ᱠᱟᱛᱮ ᱵᱷᱟᱞᱮ ᱵᱟᱲᱟᱭᱟ ᱥᱮ, ᱟᱫᱚ ᱠᱟᱹᱴᱤᱡ ᱠᱩᱞᱤ ᱞᱟᱭ ᱜᱮ᱾ ᱢᱮᱱᱫᱟᱹᱧ ᱫᱷᱟᱹᱨᱛᱤ ᱨᱮᱫᱚ ᱛᱤᱱᱟᱹᱜ ᱵᱷᱟᱜᱽ ᱫᱟᱜ, ᱛᱤᱱᱟᱹᱜ ᱵᱷᱟᱜᱽ ᱜᱷᱩᱴᱩ ᱠᱚ ᱢᱮᱱᱟᱜᱼᱟ? ᱦᱳᱭ ᱜᱚᱝᱠᱮ, ᱱᱚᱣᱟ ᱫᱚ ᱯᱟᱲᱦᱟᱣ ᱠᱟᱛᱮ ᱫᱚ ᱵᱟᱹᱞᱤᱧ ᱟᱸᱡᱚᱢ ᱟᱠᱟᱫᱼᱟ, ᱡᱟ ᱩᱰᱟᱹᱝ ᱞᱤᱧ ᱟᱸᱡᱚᱢ ᱟᱠᱟᱫᱟ, ᱱᱚᱣᱟ ᱫᱚ ᱟᱸᱡᱚᱢ ᱫᱚ ᱟᱞᱚᱢ ᱢᱮᱱᱟ, ᱟᱢ ᱵᱟᱲᱟᱭᱟᱢ ᱥᱮ ᱵᱟᱝ, ᱨᱤᱥᱟᱨᱪ ᱟᱠᱟᱫ ᱟᱢ ᱥᱮ ᱵᱟᱝ, ᱚᱱᱟ ᱞᱟᱹᱭ ᱢᱮ᱾ ᱟᱢ ᱢᱟ ᱨᱤᱥᱟᱨᱪ ᱨᱤᱥᱟᱨᱪ ᱮᱱᱟᱝ ᱠᱷᱚᱱᱮᱢ ᱪᱷᱩᱴᱟᱹᱣ ᱟᱠᱟᱱ ᱛᱟᱵᱚᱱᱟ, ᱨᱤᱥᱟᱨᱪ ᱟᱠᱟᱫ ᱟᱢ ᱥᱮ ᱵᱟᱝ? ᱟᱪᱪᱷᱟ ᱜᱚᱝᱠᱮ, ᱟᱢ ᱤᱧ ᱪᱮᱫ ᱤᱧ ᱞᱟᱹᱭᱟ? ᱟᱢ ᱡᱟᱦᱟᱸ ᱵᱳᱭ ᱨᱮᱢ ᱯᱟᱲᱦᱟᱣ ᱤᱧ ᱡᱟᱦᱟᱸᱧ ᱠᱩᱞᱤ ᱠᱮᱫ ᱢᱮ, ᱚᱱᱟ ᱨᱮᱱᱟᱜ ᱛᱮᱞᱟ ᱤᱢᱟᱹᱧ ᱢᱮ, ᱦᱮᱸ ᱟᱨ ᱵᱟᱝ ᱤᱢᱟᱹᱧ ᱢᱮ, ᱡᱮ ᱵᱟᱝ ᱜᱚᱝᱠᱮ ᱵᱟᱹᱧ ᱵᱟᱲᱟᱭᱟ᱾ ᱟᱢ ᱚᱱᱟ ᱞᱟᱹᱭ ᱟᱢᱟᱞᱮ, ᱞᱟᱹᱭ ᱟᱢᱟᱞᱮ, ᱞᱟᱹᱭ ᱟᱢᱟᱞᱮ᱾ ᱵᱟᱹᱵᱩ, ᱚᱱᱟ ᱵᱟᱢ ᱵᱟᱲᱟᱭ ᱠᱷᱟᱱ ᱞᱟᱹᱭ ᱟᱢᱟᱞᱮ᱾ ᱚᱱᱟ ᱠᱟᱛᱷᱟ ᱜᱮᱛᱚᱧ ᱞᱟᱹᱭᱟ, ᱤᱧ ᱡᱟᱦᱟᱸᱧ ᱟᱸᱡᱚᱢ ᱟᱠᱟᱫᱟ, ᱤᱧ ᱫᱚ ᱵᱟᱝ ᱯᱟᱲᱦᱟᱣ ᱠᱟᱛᱮ ᱫᱚ ᱟᱨᱦᱚᱸ ᱟᱸᱡᱚᱢ ᱠᱟᱛᱷᱟ, ᱟᱸᱡᱚᱢ ᱠᱟᱛᱷᱟ ᱫᱚ ᱚᱸᱰᱮ ᱱᱚᱰᱮ ᱢᱟᱢᱟ ᱠᱚ ᱟᱸᱡᱚᱢ ᱠᱟᱛᱷᱟ ᱜᱚᱞᱯᱚ ᱫᱚ ᱟᱞᱚᱢ ᱞᱟᱹᱭᱟ᱾ ᱫᱷᱩᱨ, ᱟᱨᱦᱚᱸ ᱮᱠᱤ ᱵᱷᱟᱥᱟ᱾ ᱟᱨᱮ, ᱮᱠᱤ ᱵᱷᱟᱥᱟ ᱫᱚ ᱵᱟᱝ, ᱟᱢ ᱯᱷᱮᱨ ᱮᱠᱤ ᱵᱷᱟᱥᱟ ᱨᱮᱜᱮᱢ ᱪᱟᱞᱟᱜ ᱠᱟᱱᱟ᱾ ᱠᱷᱟᱹᱞᱤᱧ ᱟᱸᱡᱚᱢ ᱟᱠᱟᱫᱟ᱾ ᱪᱮᱫ ᱜᱚᱝᱠᱮ? ᱟᱨᱮ, ᱟᱹᱵᱤᱱ ᱠᱷᱟᱹᱞᱤᱧ ᱟᱸᱡᱚᱢ ᱟᱠᱟᱫ, ᱟᱸᱡᱚᱢ ᱠᱟᱛᱷᱟ ᱫᱚ ᱱᱚᱰᱮ ᱜᱚᱞᱯᱚ ᱫᱚ ᱟᱞᱚᱢ ᱞᱟᱹᱭᱟ᱾ ᱱᱚᱰᱮ ᱟᱢ ᱠᱷᱩᱫ ᱵᱟᱲᱟᱭ ᱞᱮᱢ ᱞᱟᱦᱟ, ᱵᱟᱲᱟᱭ ᱞᱮᱢ, ᱱᱚᱰᱮ ᱫᱚ ᱟᱸᱡᱚᱢ ᱠᱟᱛᱷᱟ ᱫᱚ ᱟᱞᱚᱢ ᱞᱟᱹᱭᱟ᱾ ᱵᱟᱲᱟᱭ ᱠᱟᱢ ᱥᱮ ᱵᱟᱝ ᱚᱱᱟ ᱞᱟᱹᱭ ᱢᱮ᱾ ᱟᱸᱡᱚᱢ ᱢᱮ, ᱟᱢ ᱡᱟᱦᱟᱸ ᱠᱟᱛᱷᱟ ᱞᱟᱹᱭ, ᱦᱮᱞᱳ, ᱦᱮᱞᱳ, ᱟᱢ ᱡᱟᱦᱟᱸ ᱱᱚᱜᱼᱚᱭ ᱠᱟᱛᱷᱟ ᱵᱳᱭ ᱯᱟᱲᱦᱟᱣ ᱠᱟᱛᱮ ᱟᱢ ᱢᱤᱛᱟᱹᱧ ᱠᱟᱱᱟ᱾ ᱤᱧ ᱫᱚ ᱵᱳᱭ ᱯᱟᱲᱦᱟᱣ ᱠᱟᱛᱮ ᱫᱚ ᱵᱟᱹᱧ ᱢᱮᱛᱟᱢ ᱠᱟᱱᱟ᱾ ᱦᱮᱞᱳ, ᱟᱸᱡᱚᱢ ᱢᱮᱥᱮ ᱠᱟᱛᱷᱟ ᱤᱧᱟᱹᱜ᱾ ᱟᱢ ᱡᱮ ᱵᱳᱭ ᱯᱟᱲᱦᱟᱣ ᱠᱟᱛᱮ ᱢᱤᱫᱴᱟᱝ ᱠᱟᱛᱷᱟᱢ ᱢᱮᱛᱟᱫᱤᱧᱟ, ᱤᱧ ᱟᱸᱡᱚᱢ ᱠᱮᱫᱟ, ᱵᱮᱥ᱾ ᱤᱧ ᱱᱚᱣᱟ ᱞᱟᱹᱭ ᱦᱚᱪᱚᱧ ᱢᱮ᱾ ᱟᱨᱮ ᱦᱮᱸ ᱥᱮ ᱵᱟᱝ, ᱛᱟᱦᱞᱮ ᱛᱚᱵᱮ ᱛᱚᱢ ᱞᱟᱹᱭᱟ ᱵᱟᱝ, ᱱᱚᱣᱟ ᱫᱚ ᱯᱷᱟᱞᱛᱩ ᱠᱟᱛᱷᱟ ᱠᱟᱱ ᱛᱟᱢᱟ᱾ ᱤᱧ ᱟᱸᱡᱚᱢ ᱢᱮ, ᱟᱢ ᱦᱚᱸ ᱡᱟᱦᱟᱸ ᱵᱳᱭᱮᱢ ᱯᱟᱲᱦᱟᱣ ᱠᱟᱫᱟ, ᱚᱱᱟ ᱦᱚᱸ ᱢᱤᱫᱴᱟᱝ ᱤᱧ ᱚᱱᱟ ᱵᱳᱭ ᱯᱟᱲᱦᱟᱣ ᱨᱮᱱᱟᱜ ᱠᱟᱛᱷᱟᱧ ᱢᱮᱱ ᱠᱮᱫᱟ ᱠᱤ? ᱤᱧ ᱥᱤᱫᱷᱟᱹ ᱥᱤᱫᱷᱟᱹᱧ ᱠᱩᱞᱤ ᱠᱮᱫ ᱢᱮᱭᱟ, ᱮᱢᱚᱱ ᱟᱹᱪᱩᱨ ᱟᱹᱪᱩᱨ ᱠᱟᱛᱮ ᱠᱟᱛᱷᱟᱢ ᱢᱮᱱ ᱮᱫᱟ ᱵᱟᱝ? ᱤᱧ ᱢᱮᱛᱟᱫ ᱢᱮᱭᱟ ᱫᱷᱟᱹᱨᱛᱤ ᱨᱮ ᱛᱤᱱᱟᱹᱜ ᱵᱷᱟᱜᱽ ᱫᱟᱜ ᱟᱨ ᱛᱤᱱᱟᱹᱜ ᱵᱷᱟᱜᱽ ᱢᱮᱱᱟᱜᱼᱟ, ᱥᱤᱫᱷᱟᱹ ᱥᱤᱫᱷᱟᱹ ᱞᱟᱹᱭ ᱢᱮᱥᱮ, ᱱᱤᱱᱟᱹᱜ ᱟᱨ ᱱᱤᱱᱟᱹᱜ ᱢᱮᱱᱟᱜᱼᱟ, ᱪᱟᱵᱟᱭᱮᱱᱟ᱾ ᱚᱱᱟ ᱠᱟᱛᱷᱟ ᱜᱮᱛᱚᱧ ᱢᱮᱛᱟᱢ ᱠᱟᱱᱟ ᱡᱮ ᱤᱧ ᱫᱚ ᱵᱳᱭ ᱟᱫᱚ ᱩᱱᱟᱹᱜ ᱚᱱᱠᱟ ᱫᱚ ᱪᱮᱫᱟᱜ ᱮᱢ ᱢᱮᱱᱫᱟ? ᱟᱢ ᱴᱷᱮᱱ ᱛᱮᱞᱟ ᱢᱮᱱᱟᱜᱼᱟ ᱥᱮ ᱵᱟᱹᱱᱩᱜ ᱟᱱᱟ? ᱤᱧ ᱢᱮᱱᱫᱟ ᱟᱢ ᱢᱮᱱᱟᱜᱼᱟ ᱥᱮ, ᱛᱮᱞᱟ ᱢᱮᱱᱟᱜᱼᱟ ᱥᱮ ᱵᱟᱹᱱᱩᱜ ᱟᱱᱟ? ᱫᱷᱟᱹᱨᱛᱤ ᱛᱤᱱᱟᱹᱜ ᱟᱨ ᱜᱷᱩᱴᱩ ᱛᱤᱱᱟᱹᱜ? ᱵᱟᱹᱱᱩᱜᱼᱟ, ᱵᱟᱹᱱᱩᱜᱼᱟ᱾ ᱵᱟᱲᱟᱭ ᱵᱟᱹᱱᱩᱜᱼᱟ? ᱵᱟᱲᱟᱭ ᱵᱟᱹᱱᱩᱜᱼᱟ᱾ ᱦᱮᱸ, ᱛᱚ ᱚᱱᱟᱜᱮ ᱞᱟᱹᱭ ᱢᱮ, ᱵᱟᱲᱟᱭ ᱵᱟᱹᱱᱩᱜᱼᱟ᱾ ᱛᱤᱱᱟᱹᱜ ᱛᱟᱜᱽᱲᱟᱢ ᱢᱮᱱ ᱠᱮᱫ ᱵᱟᱲᱟᱭ ᱵᱟᱹᱱᱩᱜᱼᱟ, ᱪᱟᱵᱟᱭᱮᱱᱟ᱾ ᱵᱮᱥ᱾ ᱦᱳᱭ ᱜᱚᱝᱠᱮ, ᱴᱷᱤᱠ ᱜᱮᱭᱟ᱾ ᱟᱫᱚ ᱚᱱᱟ, ᱢᱟᱱᱮ, ᱤᱧ ᱪᱮᱫ ᱤᱧ ᱞᱟᱹᱭᱟ, ᱥᱤᱧ ᱪᱟᱸᱫᱳ ᱠᱷᱚᱱ ᱫᱷᱟᱹᱨᱛᱤ ᱛᱤᱱᱟᱹᱜ ᱥᱟᱺᱜᱤᱧ ᱨᱮ ᱢᱮᱱᱟᱜᱼᱟ? ᱦᱮᱸ? ᱥᱤᱧ ᱪᱟᱸᱫᱳ ᱠᱷᱚᱱ ᱫᱷᱟᱹᱨᱛᱤ ᱛᱤᱱᱟᱹᱜ ᱥᱟᱺᱜᱤᱧ ᱨᱮ ᱢᱮᱱᱟᱜᱼᱟ? ᱵᱟᱲᱟᱭ ᱵᱟᱹᱱᱩᱜᱼᱟ᱾ ᱥᱤᱧ ᱪᱟᱸᱫᱳ ᱨᱮᱱᱟᱜ ᱛᱟᱨᱟᱥ, ᱡᱟᱦᱟᱸ ᱫᱷᱟᱹᱨᱛᱤ ᱫᱷᱚᱨᱚᱢ ᱨᱮᱱ ᱡᱤᱵᱽᱼᱡᱤᱭᱟᱹᱞᱤ ᱵᱟᱧᱪᱟᱣ ᱢᱮᱱᱟᱜ ᱟᱠᱟᱫ ᱠᱚᱣᱟ ᱟᱢᱟᱜ ᱠᱚᱱᱥᱮᱯᱴ ᱛᱮ, ᱚᱱᱟ ᱛᱟᱨᱟᱥ ᱦᱤᱡᱩᱜ ᱛᱮ ᱛᱤᱱᱟᱹᱜ ᱚᱠᱛᱚ ᱦᱟᱛᱟᱣ ᱜᱮᱭᱟᱭ? ᱵᱟᱲᱟᱭ ᱵᱟᱹᱱᱩᱜᱼᱟ᱾ पाखंडी ऐसी को तो पाखंडी कहते हैं तुम लोग। खोल पोल ᱪᱮᱫ ᱯᱮ ᱞᱟᱹᱭᱮᱜᱼᱟ? ᱤᱭᱟᱹ ᱨᱮᱱᱟᱜ, ᱞᱟᱭᱤᱴ ᱨᱮᱱᱟᱜ᱾ हम लोग पोल खोल के रखेंगे तुम लोग को, जो पाखंडी शुरू किया ना, ये धर्म बोल के, यही तुम्हारा ज्ञान है तुम लोगों का ना, सब पोल खोलेंगे तुम लोगों का। रुको, ᱜᱚᱝᱠᱮ, ᱦᱮᱞᱳ ᱜᱚᱝᱠᱮ, ᱦᱮᱞᱳ ᱜᱚᱝᱠᱮ, ᱢᱤᱫᱴᱟᱝ ᱢᱟᱹᱱᱢᱤ ᱯᱩᱨᱟᱹ ᱮᱵᱷᱤᱰᱮᱱᱥ ᱩᱫᱩᱜ ᱩᱫᱩᱜ ᱛᱮᱞᱮ ᱮᱢᱟᱣᱟᱯᱮᱭᱟ᱾ ᱦᱟᱯᱮ, ᱦᱟᱯᱮ, ᱟᱯᱮ ᱡᱟᱦᱟᱸ ᱯᱟᱠᱷᱟᱱᱰᱤ ᱠᱟᱱᱟ ᱪᱮ, ᱛᱚ ᱱᱚᱰᱮ ᱯᱟᱨᱫᱟ ᱯᱷᱟᱥᱟ, ᱦᱟᱯᱮ ᱱᱟᱥᱮᱭᱟᱜ ᱣᱮᱴ᱾ ᱦᱮᱞᱳ, ᱦᱮᱞᱳ ᱜᱚᱝᱠᱮ, ᱟᱢ ᱡᱟᱦᱟᱸ ᱢᱤᱫᱴᱟᱝ ᱢᱟᱹᱱᱢᱤ ᱵᱟᱪᱪᱟ ᱜᱤᱫᱽᱨᱟᱹ, ᱢᱟᱱᱮ ᱪᱮᱫ ᱤᱧ ᱞᱟᱹᱭᱟ, ᱪᱮᱫ ᱞᱮᱠᱟ ᱠᱟᱛᱮ ᱵᱟᱪᱪᱟ ᱯᱷᱟᱪᱪᱟ ᱫᱚ ᱵᱟᱪᱪᱟ᱾ ᱦᱮᱞᱳ, ᱟᱸᱡᱚᱢ ᱢᱮ, ᱟᱸᱡᱚᱢ ᱢᱮ, ᱤᱧ ᱫᱷᱚᱨᱚᱢ ᱯᱨᱚᱪᱟᱨ ᱨᱮ ᱱᱚᱰᱮ ᱵᱟᱪᱪᱟᱢ ᱞᱟᱹᱭᱚᱜ ᱠᱟᱱᱟ, ᱛᱚᱣᱟᱢ ᱧᱩ ᱠᱟᱱᱟ ᱱᱤᱛ ᱦᱚᱸ᱾ ᱟᱸᱡᱚᱢ ᱢᱮ, ᱟᱸᱡᱚᱢ ᱢᱮ ᱜᱚᱝᱠᱮ, ᱟᱢ ᱡᱟᱦᱟᱸ ᱠᱟᱛᱷᱟᱢ ᱨᱚᱲ ᱠᱟᱱᱟ ᱥᱮ, ᱱᱚᱣᱟ ᱫᱚ ᱮᱠᱵᱟᱨ ᱚᱱᱟ ᱠᱟᱛᱷᱟ ᱟᱞᱚᱢ ᱨᱚᱲᱟ, ᱟᱢ ᱡᱟᱦᱟᱸ ᱵᱟᱢ ᱵᱟᱲᱟᱭᱟ, ᱴᱷᱤᱠ ᱜᱮ ᱵᱟᱢ ᱵᱟᱲᱟᱭᱟ᱾ ᱟᱢ ᱟᱸᱡᱚᱢ ᱢᱮ, ᱞᱟᱦᱟ ᱫᱷᱟᱹᱨᱛᱤ ᱵᱟᱲᱟᱭ ᱞᱮᱢ, ᱯᱨᱟᱠᱨᱤᱛᱤᱠ ᱱᱮᱪᱟᱨᱟᱞ ᱪᱮᱫ ᱠᱟᱱᱟ ᱚᱱᱟ ᱠᱚ ᱢᱟᱲᱟᱝ ᱵᱟᱲᱟᱭ ᱞᱮᱢ, ᱠᱷᱟᱹᱞᱤ ᱨᱚᱲ ᱠᱷᱟᱱ ᱟᱸᱡᱚᱢ ᱠᱟᱛᱮ ᱫᱚ ᱟᱞᱚᱢ ᱨᱚᱲᱟ ᱟᱞᱮ ᱴᱷᱮᱱ ᱫᱚ, ᱴᱷᱤᱠ ᱟᱪᱷᱮ? ᱟᱸᱡᱚᱢ ᱠᱟᱛᱮ ᱟᱞᱮ ᱦᱚᱸᱞᱮ ᱨᱚᱲ ᱫᱟᱲᱮᱭᱟᱜᱼᱟ ᱟᱹᱰᱤ ᱠᱤᱪᱷᱩ᱾ ᱤᱧ ᱡᱟᱦᱟᱸ ᱵᱟᱹᱧ ᱵᱟᱲᱟᱭᱟ ᱚᱱᱟ ᱫᱚ ᱵᱟᱹᱧ ᱨᱚᱲ ᱠᱟᱱᱟ ᱜᱚᱝᱠᱮ, ᱡᱟᱦᱟᱸ ᱩᱰᱟᱹᱝ ᱤᱧ ᱟᱢ ᱪᱮᱫ ᱜᱮ ᱵᱟᱢ ᱵᱟᱲᱟᱭᱟ᱾ ᱱᱚᱣᱟ ᱨᱮᱱᱟᱜ ᱟᱢᱟᱜ ᱡᱟᱦᱟᱸ ᱚᱱᱟ ᱥᱤᱫᱷᱟᱹ ᱥᱟᱸᱫᱮᱥ ᱠᱟᱱ ᱛᱟᱢ ᱜᱮᱭᱟ, ᱟᱢ ᱪᱮᱫ ᱜᱮ ᱵᱟᱢ ᱵᱟᱲᱟᱭᱟ᱾ ᱪᱮᱫ ᱜᱮ ᱵᱟᱹᱧ ᱵᱟᱲᱟᱭᱟ, ᱛᱟᱦᱚᱞᱮ ᱪᱤᱠᱟᱹᱛᱮ ᱱᱚᱣᱟ ᱡᱚᱵᱟᱵ, ᱟᱨᱮ ᱱᱚᱣᱟ ᱨᱮᱱᱟᱜ ᱡᱚᱵᱟᱵ ᱮᱢ ᱫᱟᱲᱮᱭᱟᱜ ᱠᱟᱱᱟ ᱪᱮᱫᱟᱜ? ᱤᱧ ᱡᱟᱦᱟᱸ ᱠᱟᱛᱷᱟ ᱪᱮᱫ ᱨᱮᱱᱟᱜ ᱡᱚᱵᱟᱵ ᱮᱢ ᱮᱢᱟ ᱠᱟᱱᱟ? ᱡᱚᱛᱚ ᱨᱮᱱᱟᱜ ᱡᱚᱵᱟᱵ ᱮᱢᱟᱢ ᱦᱩᱭᱩᱜ ᱠᱟᱱᱟ᱾ ᱚᱠᱟᱨᱮ? ᱱᱚᱜᱼᱚᱭ ᱡᱮ ᱱᱩᱱ ᱜᱟᱲᱟᱝ ᱠᱟᱛᱷᱟᱧ ᱞᱟᱹᱭ ᱠᱮᱜᱼᱟ ᱡᱮ ᱢᱤᱫᱴᱟᱝ ᱢᱟᱹᱱᱢᱤ, ᱱᱚᱜᱼᱚᱭ ᱡᱮ ᱱᱩᱱ ᱜᱷᱟᱹᱲᱤᱡ ᱟᱢ ᱫᱷᱟᱹᱨᱛᱤ ᱫᱷᱚᱨᱚᱢ ᱨᱮᱱᱟᱜ ᱡᱟᱦᱟᱸ ᱯᱚᱡᱤᱴᱤᱵᱷ ᱡᱤᱱᱤᱥᱤᱧ ᱞᱟᱹᱭ ᱠᱮᱜᱼᱟ, ᱪᱤᱠᱟᱹᱛᱮ ᱱᱚᱣᱟ ᱟᱢ ᱱᱚᱣᱟ ᱨᱮᱱᱟᱜ ᱡᱮ ᱟᱢ ᱨᱚᱝ ᱮᱢ ᱞᱟᱹᱭᱫᱟ ᱢᱮᱱᱛᱮ ᱟᱢ ᱵᱟᱢ ᱞᱟᱹᱭ ᱫᱟᱲᱮᱭᱟᱜ ᱠᱟᱱᱟ? ᱟᱢ ᱫᱷᱟᱹᱨᱛᱤ ᱨᱮᱫᱚ ᱫᱷᱚᱨᱚᱢ ᱟᱞᱚᱢ ᱪᱤᱯᱠᱟᱹᱣᱟ, ᱤᱧ ᱞᱟᱹᱭᱟᱢ ᱠᱟᱱᱟ, ᱴᱷᱤᱠ ᱟᱪᱷᱮ? ᱫᱷᱟᱹᱨᱛᱤ ᱫᱷᱟᱹᱨᱛᱤ ᱡᱟᱭᱜᱟ ᱨᱮ ᱛᱟᱦᱮᱸ ᱦᱚᱪᱚ, ᱟᱢᱟᱜ ᱫᱷᱚᱨᱚᱢ ᱫᱷᱚᱨᱚᱢ ᱨᱮ᱾ ᱮᱢᱚᱱ ᱞᱮ ᱯᱷᱩᱴᱵᱚᱞ ᱞᱮᱠᱟᱞᱮ ᱛᱷᱤᱭᱟᱹᱭᱟ ᱵᱟᱝ, ᱟᱸᱡᱚᱢ ᱢᱮ, ᱚᱱᱟ ᱵᱟᱝ ᱦᱟᱸᱰᱮ ᱢᱚᱦᱚᱢᱢᱚᱫ ᱜᱨᱟᱣᱩᱱᱰ ᱨᱮ ᱧᱩᱨᱩᱜᱼᱟ ᱪᱟᱞᱟᱣ ᱠᱟᱛᱮ᱾ ᱦᱳᱭ, ᱦᱳᱭ᱾ ᱯᱟᱠᱷᱟᱱᱰᱤ ᱫᱮ᱾ ᱦᱳᱭ, ᱢᱤᱫᱴᱟᱝ ᱫᱷᱟᱹᱨᱛᱤ ᱟᱨᱦᱚᱸ ᱫᱷᱚᱨᱚᱢᱮᱢ ᱵᱮᱱᱟᱣᱟ᱾ ᱦᱮᱞᱳ᱾ ᱛᱤᱱ ᱢᱟᱨᱟᱝ ᱟᱢ, ᱢᱟᱱᱮ, ᱪᱮᱫ ᱤᱧ ᱢᱮᱱᱟ, ᱛᱤᱱ ᱢᱟᱨᱟᱝ ᱟᱢ, ᱢᱟᱱᱮ, ᱯᱷᱟᱹᱠᱩᱲ ᱦᱚᱲ ᱠᱟᱱᱟᱢ ᱥᱮ ᱵᱟᱝ? ᱚᱱᱟ ᱵᱩᱡᱷᱟᱹᱣ ᱢᱮ᱾ ᱫᱷᱟᱹᱨᱛᱤ ᱚᱞᱨᱮᱰᱤ ᱱᱮᱪᱟᱨᱟᱞ ᱢᱮᱱᱟᱜᱼᱟ, ᱡᱮᱦᱮᱛᱩ ᱥᱤᱥᱴᱮᱢᱮᱴᱤᱠ, ᱢᱟᱱᱮ, ᱪᱟᱹᱞᱩᱜ ᱠᱟᱱᱟ, ᱚᱞᱨᱮᱰᱤ ᱪᱟᱹᱞᱩᱜ ᱠᱟᱱᱟ᱾ ᱚᱱᱟ ᱨᱮ ᱟᱨᱦᱚᱸ ᱫᱷᱚᱨᱚᱢ ᱮᱢ ᱪᱤᱯᱠᱟᱹᱣᱮᱭᱟ᱾ ᱦᱚᱸᱜᱼᱚᱭ ᱡᱮ ᱢᱤᱫᱴᱟᱝ, ᱛᱤᱱ ᱢᱟᱨᱟᱝ, ᱦᱮᱞᱳ ᱜᱚᱢᱠᱮ, ᱛᱤᱱ ᱢᱟᱨᱟᱝ ᱢᱩᱨᱠᱷᱟᱹᱢᱤ, ᱛᱤᱱ ᱢᱟᱨᱟᱝ ᱢᱩᱨᱠᱷᱟᱹ ᱦᱚᱲ ᱠᱟᱱᱟᱢ ᱟᱢ᱾ ᱦᱚᱸᱜᱼᱚᱭ ᱡᱮ ᱢᱤᱫᱴᱟᱝ, ᱞᱟᱡᱟᱜ ᱯᱮ ᱛᱷᱚᱲᱟ᱾ ᱟᱢ ᱢᱤᱫᱴᱟᱝ ᱠᱟᱛᱷᱟᱢ ᱨᱚᱲ ᱠᱟᱱᱟ ᱡᱮ, ᱠᱚᱢ ᱥᱮ ᱠᱚᱢ ᱱᱤᱭᱟᱹ ᱫᱚ ᱵᱟᱹᱜᱤᱭᱟᱜ ᱯᱮ᱾ ᱫᱷᱟᱹᱨᱛᱤ ᱤᱫᱤ ᱠᱟᱛᱮ ᱫᱚ ᱟᱯᱮᱭᱟᱜ ᱱᱚᱞᱮᱡᱽ ᱵᱟᱹᱱᱩᱜ ᱟᱱᱟᱝ ᱱᱟᱥᱮ ᱦᱚᱸ᱾ ᱥᱤᱠᱠᱷᱤᱛᱚ ᱨᱮᱱᱟᱜ ᱦᱚᱸᱜᱼᱚᱭ ᱩᱯᱨᱩᱢ ᱛᱟᱢ ᱜᱚᱢᱠᱮ, ᱢᱤᱫᱴᱟᱝ ᱢᱟᱹᱱᱢᱤ ᱥᱟᱞᱟᱜ ᱨᱚᱲ ᱦᱩᱭᱩᱜᱼᱟ, ᱱᱚᱣᱟ ᱨᱮᱱᱟᱜ ᱟᱢᱟᱜ ᱥᱟᱹᱨᱤᱜᱮ ᱟᱢ ᱟᱢᱟᱜ ᱩᱯᱨᱩᱢ ᱧᱟᱢ ᱮᱱᱟ, ᱟᱢᱟᱜ ᱩᱯᱨᱩᱢ ᱧᱟᱢ ᱮᱱᱟ᱾ ᱫᱷᱟᱹᱨᱛᱤ ᱫᱷᱚᱨᱚᱢᱚᱜ ᱠᱟᱱ ᱛᱟᱦᱮᱸ ᱵᱟᱝ, ᱧᱟᱢ ᱮᱱᱟ᱾ ᱮ ᱛᱟᱨᱟ ᱵᱚᱞᱚ ᱵᱟᱫ ᱠᱟᱨᱚ ᱛᱩᱢ᱾ ᱟᱨᱮ ᱵᱟᱵᱟ, ᱟᱢ ᱛᱚ ᱵᱚᱦᱩᱛ ᱱᱚᱰᱮ ᱥᱴᱚᱯ ᱢᱮ, ᱥᱴᱚᱯ ᱢᱮ, ᱱᱚᱰᱮ ᱥᱴᱚᱯ ᱢᱮ᱾ ᱦᱳᱭ᱾ ᱮ ᱛᱟᱨᱟ ᱵᱟᱫ ᱠᱟᱨᱚ ᱛᱩᱢ᱾ ᱜᱚᱢᱠᱮ᱾ ᱵᱩᱡᱽ ᱠᱮᱫᱟᱞᱮ, ᱟᱞᱮ ᱦᱚᱸᱞᱮ ᱵᱩᱡᱽ ᱠᱮᱫᱟ᱾ ᱟᱨ ᱠᱳᱱᱳ ᱵᱚᱭᱦᱟ ᱦᱚᱸ ᱵᱩᱡᱽ ᱠᱮᱫᱟ ᱡᱮ ᱛᱤᱱᱟᱹᱜ ᱜᱟᱱ ᱢᱮᱱᱟᱜ ᱛᱟᱢᱟ ᱟᱢ᱾ ᱦᱳᱭ, ᱟᱫᱚ ᱦᱚᱸᱜᱼᱚᱭ ᱡᱮ ᱢᱤᱫᱴᱟᱝ ᱠᱟᱛᱷᱟ ᱵᱩᱡᱽ ᱠᱮᱫᱟᱞᱮ, ᱵᱩᱡᱽ ᱠᱮᱫᱟᱞᱮ᱾ ᱟᱫᱚ ᱚᱱᱟ ᱠᱚᱫᱚ ᱵᱟᱹᱜᱤᱭᱟᱢ, ᱴᱷᱤᱠ ᱟᱪᱷᱮ? ᱴᱚᱯᱤᱠ ᱨᱮ ᱨᱚᱯᱚᱲ ᱢᱮ, ᱟᱞᱚᱢ ᱫᱟᱹᱲᱟ, ᱱᱚᱰᱮ ᱠᱷᱚᱱ ᱫᱟᱹᱲ ᱵᱟᱢ ᱧᱟᱢᱟ᱾ ᱢᱟᱨᱩᱠ᱾ ᱵᱷᱟᱜᱚᱲᱟᱞᱮ ᱜᱷᱟᱥᱤᱛ ᱢᱮᱭᱟ᱾ ᱢᱟᱨᱩᱠ᱾ ᱰᱟᱭᱨᱮᱠᱴ ᱵᱷᱟᱜᱚᱲᱟᱞᱮ ᱜᱷᱟᱥᱤᱛ ᱢᱮᱭᱟ᱾ ᱢᱟᱨᱩᱠ, ᱫᱟᱹᱲ, ᱟᱸᱡᱚᱢ ᱢᱮ ᱜᱚᱢᱠᱮ, ᱫᱟᱹᱲ ᱢᱮᱱᱫᱟᱹᱧ ᱛᱚ, ᱵᱷᱟᱜᱚᱲᱟᱞᱮ ᱜᱷᱟᱥᱤᱛ ᱢᱮᱭᱟ, ᱫᱟᱹᱲ ᱛᱮ ᱟᱞᱚᱢ ᱫᱟᱹᱲᱟ᱾ ᱴᱷᱤᱠ ᱟᱪᱷᱮ? ᱮ ᱛᱟᱨᱟᱥ ᱵᱟᱛ ᱠᱟᱨᱚ᱾ ᱫᱟᱹᱲ᱾ ᱟᱪᱪᱷᱟ, ᱟᱪᱪᱷᱟ, ᱟᱞᱟᱝ ᱢᱤᱫ ᱫᱷᱟᱣ ᱞᱟᱝ ᱜᱟᱯᱟᱞᱢᱟᱨᱟᱜᱼᱟ ᱛᱟᱦᱚᱞᱮ, ᱴᱷᱤᱠ ᱜᱮᱭᱟ᱾ ᱟᱪᱪᱷᱟ, ᱱᱚᱜᱼᱚᱭ ᱡᱮᱢᱚᱱ ᱩᱱᱟᱹᱜ ᱫᱤᱱ ᱠᱷᱚᱱ ᱵᱚᱱ ᱧᱮᱞᱮᱫ ᱜᱮᱭᱟ, ᱥᱟᱨᱱᱟ ᱫᱷᱚᱨᱚᱢ, ᱥᱟᱹᱨᱤ ᱫᱷᱚᱨᱚᱢ, ᱵᱤᱫᱤᱱ ᱫᱷᱚᱨᱚᱢ, ᱫᱷᱟᱹᱨᱛᱤ ᱫᱷᱚᱨᱚᱢ, ᱢᱟᱨᱟᱝ ᱵᱩᱨᱩ ᱫᱷᱚᱨᱚᱢ, ᱮᱢᱟᱱ ᱛᱮᱭᱟᱜ ᱫᱷᱚᱨᱚᱢ, ᱪᱤᱵᱚ ᱫᱷᱚᱨᱚᱢ ᱠᱚ ᱢᱮᱱᱟᱜᱼᱟ᱾ ᱩᱱᱟᱹᱜ ᱠᱤᱪᱷᱩ ᱫᱷᱚᱨᱚᱢ, ᱱᱟᱥᱮᱱᱟᱜ ᱟᱵᱮᱱ ᱵᱮᱱ ᱨᱤᱥᱟᱨᱪ ᱧᱚᱜ ᱟᱠᱟᱫᱼᱟ ᱥᱮ ᱜᱚᱢᱠᱮ, ᱱᱚᱣᱟ ᱫᱷᱚᱨᱚᱢ ᱧᱩᱛᱩᱢ ᱠᱷᱟᱹᱛᱤᱨ ᱪᱮᱫ ᱞᱟᱹᱜᱤᱫ ᱟᱵᱚ ᱵᱚᱱ ᱩᱱᱟᱹᱜ ᱵᱚᱱ ᱠᱷᱟᱹᱣᱟᱹ ᱠᱷᱟᱢᱲᱟᱜ ᱠᱟᱱᱟ? ᱪᱮᱫ ᱞᱟᱹᱜᱤᱫ? ᱟᱨ ᱱᱚᱣᱟ ᱫᱚᱨᱠᱟᱨ ᱠᱟᱱ ᱛᱟᱦᱮᱱᱟ, ᱱᱚᱣᱟ ᱠᱷᱟᱹᱣᱟᱹ ᱠᱷᱟᱢᱲᱟᱜ ᱫᱚᱨᱠᱟᱨ ᱠᱟᱱ ᱛᱟᱦᱮᱱᱟ ᱫᱷᱚᱨᱚᱢ ᱧᱩᱛᱩᱢ ᱠᱷᱟᱹᱛᱤᱨ? ᱮᱠᱫᱚᱢ᱾ ᱫᱚᱨᱠᱟᱨ ᱠᱟᱱᱟ, ᱠᱷᱟᱹᱣᱟᱹ ᱠᱷᱟᱢᱲᱟᱜ ᱫᱚᱨᱠᱟᱨ ᱠᱟᱱᱟ? ᱵᱟᱝ, ᱠᱷᱟᱹᱣᱟᱹ ᱠᱷᱟᱢᱲᱟ ᱫᱚ ᱵᱟᱝ ᱫᱚᱨᱠᱟᱨ ᱠᱟᱱᱟ, ᱠᱤᱱᱛᱩ ᱫᱷᱚᱨᱚᱢ ᱫᱚ ᱫᱚᱨᱠᱟᱨ ᱠᱟᱱᱟ᱾ ᱦᱳᱭ ᱛᱚ, ᱫᱷᱚᱨᱚᱢ ᱫᱚᱨᱠᱟᱨ ᱠᱟᱱᱟ, ᱴᱷᱤᱠ ᱜᱮᱭᱟ, ᱫᱷᱚᱨᱚᱢ ᱫᱚᱨᱠᱟᱨ ᱠᱟᱱᱟ᱾ ᱫᱷᱚᱨᱚᱢ ᱧᱩᱛᱩᱢ ᱠᱷᱟᱹᱛᱤᱨ ᱪᱮᱫᱟᱜ ᱵᱚᱱ ᱠᱷᱟᱹᱣᱟᱹ ᱠᱷᱟᱢᱲᱟᱜ ᱠᱟᱱᱟ? ᱦᱳᱭ᱾ ᱫᱷᱚᱨᱚᱢ ᱡᱟᱦᱟᱸ ᱠᱟᱱᱟ, ᱫᱷᱚᱨᱚᱢ ᱧᱮᱞ ᱵᱤᱱ, ᱫᱷᱚᱨᱚᱢ ᱡᱟᱦᱟᱸ ᱠᱟᱱᱟ, ᱫᱷᱚᱨᱚᱢ ᱟᱹᱵᱤᱱ ᱦᱚᱸ ᱫᱷᱚᱨᱢᱚ ᱠᱟᱹᱢᱤ ᱵᱤᱱ ᱠᱟᱹᱢᱤ ᱠᱟᱱ ᱜᱮᱭᱟ, ᱥᱟᱱᱟᱢ ᱦᱚᱲ ᱫᱷᱚᱨᱢᱚ ᱠᱚ ᱠᱟᱹᱢᱤ ᱠᱟᱱᱟ ᱠᱚ, ᱥᱟᱱᱟᱢ ᱦᱚᱲ ᱫᱷᱟᱹᱨᱛᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱡᱚᱛᱚ ᱜᱮ ᱩᱱᱟᱹᱜ ᱰᱷᱮᱨ ᱫᱷᱚᱨᱚᱢ ᱢᱮᱱᱟᱜᱼᱟ᱾ ᱩᱱᱠᱩ ᱦᱚᱸ ᱟᱯᱟᱱ ᱟᱹᱯᱤᱱ ᱫᱷᱚᱨᱚᱢ ᱧᱩᱛᱩᱢ ᱛᱮ ᱫᱷᱚᱨᱚᱢ ᱨᱮᱱᱟᱜ ᱠᱚ ᱠᱟᱹᱢᱤ ᱠᱟᱱ ᱜᱮᱭᱟ ᱠᱚ᱾ ᱮᱱᱠᱷᱟᱱ ᱟᱵᱚ ᱥᱟᱱᱛᱟᱲ ᱠᱟᱛᱮᱫ ᱟᱵᱚ ᱦᱚᱸ ᱢᱤᱫᱴᱟᱝ ᱫᱷᱚᱨᱢᱚ ᱵᱚᱱ ᱠᱟᱹᱢᱤ ᱠᱟᱱ ᱜᱮᱭᱟ ᱯᱟᱞᱮᱱ ᱱᱟᱦᱟᱜ᱾ ᱮᱱᱠᱷᱟᱱ ᱱᱚᱜᱼᱚ ᱱᱟ ᱧᱩᱛᱩᱢ ᱞᱟᱹᱜᱤᱫ ᱪᱮᱫᱟᱜ ᱵᱚᱱ ᱩᱱᱟᱹᱜ ᱵᱚᱱ ᱠᱷᱟᱹᱣᱟᱹ ᱠᱷᱟᱢᱨᱟᱜ ᱠᱟᱱᱟ, ᱟᱞᱟᱜᱽ ᱟᱞᱟᱜᱽ ᱪᱮᱫᱟᱜ ᱵᱚᱱ ᱧᱩᱛᱩᱢ ᱠᱟᱱᱟ? ᱟᱯᱟᱱ ᱟᱹᱯᱤᱱ, ᱟᱹᱵᱤᱱ ᱡᱮᱢᱚᱱ ᱦᱟᱸᱜ ᱯᱟᱞᱮᱫ ᱱᱚᱣᱟ ᱫᱷᱟᱹᱨᱛᱤ ᱫᱷᱚᱨᱚᱢ ᱫᱚ ᱩᱱᱟᱹᱜ ᱥᱮᱫᱟᱭ ᱠᱷᱚᱱ ᱵᱟᱝᱞᱤᱧ ᱟᱸᱡᱚᱢ ᱟᱠᱟᱫ, ᱟᱹᱵᱤᱱᱟᱜ ᱢᱚᱪᱟ ᱠᱷᱚᱱ ᱜᱮ ᱱᱟᱦᱟᱜ ᱟᱸᱡᱚᱢ ᱟᱠᱟᱱᱟ᱾ ᱱᱚᱣᱟ ᱫᱚ ᱯᱟᱞᱮ ᱟᱹᱵᱤᱱ ᱦᱟᱸᱜ ᱱᱟᱣᱟ ᱱᱟᱣᱟ ᱜᱮ ᱛᱟᱵᱤᱱ ᱚᱯᱮᱞ ᱟᱠᱟᱱᱟ ᱱᱚᱣᱟ ᱫᱷᱚᱨᱚᱢ ᱫᱚ᱾ ᱮᱱᱠᱷᱟᱱ ᱚᱞᱨᱮᱰᱤ ᱢᱟᱲᱟᱝ ᱠᱷᱚᱱ ᱥᱟᱹᱨᱤ ᱫᱷᱚᱨᱚᱢ, ᱥᱟᱨᱱᱟ ᱫᱷᱚᱨᱚᱢ ᱠᱚ ᱱᱮᱭᱟᱜ ᱠᱟᱱᱟ ᱠᱚ, ᱟᱨᱦᱚᱸ ᱛᱟᱞᱟᱨᱮ ᱫᱷᱟᱹᱨᱛᱤ ᱫᱷᱚᱨᱚᱢ ᱟᱹᱜᱩ ᱨᱮᱱᱟᱜ ᱫᱚᱨᱠᱟᱨ ᱪᱮᱠᱟ ᱯᱟᱲᱟᱣᱮᱱᱟ? ᱧᱩᱛᱩᱢ ᱟᱹᱜᱩ ᱨᱮᱱᱟᱜ ᱱᱟᱦᱟᱜ, ᱫᱷᱚᱨᱚᱢ ᱟᱹᱜᱩ ᱨᱮᱱᱟᱜ ᱧᱩᱛᱩᱢ ᱫᱚ ᱱᱟᱦᱟᱜ ᱵᱟᱝ᱾ ᱫᱷᱚᱨᱚᱢ ᱫᱚᱨᱠᱟᱨᱚᱜ ᱠᱟᱱᱟ, ᱴᱷᱤᱠ ᱜᱮᱭᱟ, ᱟᱹᱵᱤᱱᱟᱜ ᱠᱟᱛᱷᱟ ᱠᱟᱱᱟ, ᱟᱹᱞᱤᱧ ᱞᱤᱧ ᱢᱟᱱᱟᱣ ᱠᱟᱱᱟ, ᱴᱷᱤᱠ ᱜᱮᱭᱟ, ᱫᱷᱚᱨᱚᱢ ᱫᱚᱨᱠᱟᱨ ᱜᱮᱭᱟ᱾ ᱟᱹᱵᱤᱱᱟᱜ ᱠᱟᱛᱷᱟ ᱦᱤᱥᱟᱹᱵ ᱛᱮ ᱱᱟᱦᱟᱜ ᱫᱷᱚᱨᱚᱢ ᱫᱚᱨᱠᱟᱨ ᱜᱮᱭᱟ, ᱴᱷᱤᱠ ᱜᱮᱭᱟ᱾ ᱢᱮᱱᱠᱷᱟᱱ ᱧᱩᱛᱩᱢ ᱨᱮᱱᱟᱜ ᱪᱮᱫ ᱫᱚᱨᱠᱟᱨ ᱯᱟᱲᱟᱣᱮᱱᱟ? ᱦᱳᱭ᱾ ᱟᱫᱚ ᱧᱩᱛᱩᱢ ᱨᱮᱱᱟᱜ ᱫᱚᱨᱠᱟᱨ ᱫᱚ ᱱᱤᱭᱟᱹ ᱠᱟᱱᱟ, ᱡᱮᱞᱮᱠᱟ ᱟᱹᱵᱤᱱᱟᱜ, ᱦᱮᱞᱳ ᱜᱚᱢᱠᱮ, ᱟᱹᱵᱤᱱᱟᱜ ᱧᱩᱛᱩᱢ ᱛᱟᱨᱟᱥ ᱢᱩᱨᱢᱩ᱾ ᱟᱹᱵᱤᱱᱟᱜ ᱡᱟᱦᱟᱸ ᱠᱟᱹᱢᱤ ᱠᱟᱱᱟ, ᱫᱷᱟᱹᱨᱛᱤ ᱞᱟᱹᱜᱤᱫ, ᱫᱤᱥᱚᱢ ᱞᱟᱹᱜᱤᱫ, ᱢᱟᱱᱣᱟ ᱞᱟᱹᱜᱤᱫ ᱵᱤᱱ ᱠᱟᱹᱢᱤ ᱜᱮᱭᱟ, ᱱᱚᱣᱟ ᱛᱮᱛᱚ ᱟᱨ ᱟᱹᱵᱤᱱᱟᱜ ᱧᱩᱛᱩᱢ ᱱᱤᱦᱟᱹᱛ ᱫᱚᱨᱠᱟᱨ ᱠᱟᱱᱟ᱾ ᱤᱱᱟᱹ ᱠᱷᱟᱹᱛᱤᱨ ᱜᱮᱛᱚ ᱟᱹᱵᱤᱱ ᱞᱤᱧ ᱩᱨᱩᱢ ᱵᱤᱱᱟ ᱡᱮ ᱛᱟᱨᱟᱥ ᱢᱩᱨᱢᱩ ᱫᱚ ᱱᱚᱣᱟ ᱠᱟᱹᱢᱤ ᱠᱟᱹᱢᱤ ᱠᱟᱱᱟᱭ᱾ ᱟᱫᱚ ᱜᱚᱢᱠᱮ, ᱧᱩᱛᱩᱢ ᱢᱟ ᱢᱟᱲᱟᱝ ᱠᱷᱚᱱ ᱜᱮ ᱚᱞᱨᱮᱰᱤ ᱠᱚ ᱛᱟᱯᱟᱢ ᱠᱟᱱ ᱫᱚ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱠᱷᱟᱹᱛᱤᱨ, ᱵᱤᱫᱤᱱ ᱫᱷᱚᱨᱚᱢ ᱠᱷᱟᱹᱛᱤᱨ᱾ ᱮᱱᱠᱷᱟᱱ ᱫᱚ ᱚᱱᱟ ᱛᱟᱞᱟᱨᱮ ᱟᱨᱦᱚᱸ ᱱᱚᱣᱟ ᱧᱩᱛᱩᱢ ᱪᱮᱫᱟᱜ ᱵᱚᱱ ᱟᱹᱜᱩᱭᱟ? ᱦᱳᱭ, ᱦᱳᱭ᱾ ᱱᱚᱜᱼᱚᱭ ᱡᱮᱵᱚᱱ ᱛᱟᱯᱟᱢ ᱠᱟᱱᱟ, ᱱᱚᱣᱟ ᱨᱮᱱᱟᱜ ᱢᱩᱞ ᱠᱟᱨᱚᱱ ᱪᱮᱫ ᱠᱟᱱᱟ? ᱱᱚᱣᱟ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ᱾ ᱟᱸᱫᱷᱟ ᱯᱟᱹᱛᱭᱟᱹᱣ ᱨᱮᱵᱚᱱ ᱡᱚᱵᱮ ᱠᱟᱱᱟ᱾ ᱟᱨ ᱮᱠ ᱫᱩᱥᱨᱮ ᱜᱩᱴ ᱵᱮᱱᱟᱣ ᱠᱟᱛᱮᱫ ᱟᱵᱚ ᱫᱟᱲᱮᱜ ᱥᱟᱱᱟᱭᱮᱫ ᱵᱚᱱᱟ᱾ ᱥᱟᱹᱨᱤ ᱫᱷᱚᱨᱚᱢ ᱦᱚᱲ ᱠᱚ ᱞᱟᱹᱭᱮᱫᱼᱟ ᱠᱚ, ᱤᱧᱟᱹᱜ ᱡᱟᱦᱟᱸᱧ ᱧᱩᱛᱩᱢ ᱟᱠᱟᱫᱼᱟ, ᱤᱧᱟᱹᱜ ᱜᱮ ᱧᱩᱛᱩᱢᱚᱜ ᱢᱟ ᱥᱟᱱᱟᱢ ᱥᱟᱱᱛᱟᱲ ᱠᱚ ᱞᱟᱹᱜᱤᱫ, ᱤᱧᱤᱧ ᱫᱟᱲᱮᱭᱟᱜᱼᱟ, ᱤᱧᱟᱹᱜ ᱧᱩᱛᱩᱢ ᱦᱩᱭᱩᱜ ᱛᱤᱧᱟᱹ᱾ ᱟᱨ ᱥᱟᱨᱱᱟ ᱫᱷᱚᱨᱚᱢ ᱠᱚᱦᱚᱸ ᱠᱚ ᱢᱮᱱᱟ ᱠᱚ, ᱱᱚᱣᱟ ᱤᱧ ᱡᱟᱦᱟᱸᱧ ᱧᱩᱛᱩᱢ ᱟᱠᱟᱫᱼᱟ, ᱱᱚᱣᱟ ᱠᱷᱟᱹᱛᱤᱨ ᱛᱮᱜᱮ ᱡᱚᱛᱚ ᱥᱟᱱᱛᱟᱲ ᱠᱚ ᱧᱩᱛᱩᱢᱚᱜ ᱢᱟ, ᱟᱨ ᱤᱧ ᱫᱟᱲᱮ ᱞᱮᱱᱠᱷᱟᱱ ᱤᱧᱟᱹᱜ ᱧᱩᱛᱩᱢ ᱦᱩᱭᱩᱜ ᱛᱤᱧᱟᱹ, ᱵᱟᱝᱟ ᱱᱚᱰᱮ ᱠᱷᱚᱱ ᱚᱯᱮᱞ ᱟᱠᱟᱱᱟ, ᱱᱩᱭᱟᱜ ᱫᱟᱨᱟᱭ ᱛᱮ ᱦᱩᱭ ᱟᱠᱟᱱᱟ᱾ ᱱᱚᱣᱟ ᱠᱨᱮᱰᱤᱴ ᱧᱟᱢ ᱞᱟᱹᱜᱤᱫ ᱱᱚᱣᱟ ᱠᱚᱫᱚ ᱦᱩᱭᱩᱜ ᱠᱟᱱᱟ᱾ ᱵᱷᱤᱛᱤᱨ ᱫᱷᱟᱹᱵᱤᱡ ᱡᱩᱫᱤ ᱵᱤᱱ ᱪᱟᱞᱟᱜᱼᱟ ᱥᱮ, ᱱᱚᱣᱟ ᱠᱨᱮᱰᱤᱴ ᱧᱟᱢ ᱜᱮᱵᱤᱱ ᱠᱷᱚᱡᱚᱜᱼᱟ, ᱢᱮᱱᱠᱷᱟᱱ ᱱᱚᱣᱟ ᱮᱠᱥᱮᱯᱴ ᱵᱟᱠᱚ ᱮᱠᱥᱮᱯᱴᱟ ᱱᱟᱦᱟᱜ᱾ ᱠᱨᱮᱰᱤᱴ ᱧᱟᱢ, ᱱᱚᱣᱟ ᱠᱟᱛᱷᱟ ᱱᱟᱦᱟᱜ ᱞᱤᱧ ᱞᱟᱹᱭᱮᱫᱼᱟ ᱥᱮ, ᱱᱚᱣᱟ ᱵᱟᱠᱚ ᱢᱟᱱᱟᱣᱟ ᱡᱮ ᱠᱨᱮᱰᱤᱴ ᱧᱟᱢ ᱞᱟᱹᱜᱤᱫ ᱫᱚ ᱵᱟᱝ ᱜᱮ, ᱱᱚᱣᱟ ᱫᱚ ᱵᱟᱠᱚ ᱮᱠᱥᱮᱯᱴ ᱟᱠᱚ ᱱᱟᱦᱟᱜ᱾ ᱢᱮᱱᱠᱷᱟᱱ ᱡᱩᱫᱤ ᱵᱤᱱ ᱯᱟᱸᱡᱟ ᱧᱟᱢᱟ, ᱟᱹᱰᱤ ᱜᱟᱹᱦᱤᱨ ᱥᱚᱜ ᱥᱮᱴᱮᱡ ᱟᱵᱤᱱ, ᱮᱱᱠᱷᱟᱱ ᱱᱚᱣᱟ ᱠᱟᱱᱟ᱾ ᱦᱳᱭ, ᱦᱳᱭ, ᱟᱫᱚ ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮᱭᱟᱫᱟ᱾ ᱟᱹᱵᱤᱱ ᱡᱟᱦᱟᱸ ᱟᱹᱵᱤᱱ ᱦᱚᱸ ᱫᱷᱟᱹᱨᱛᱤ ᱨᱮᱦᱚᱸ ᱱᱟᱦᱟᱜ ᱵᱤᱱ ᱠᱷᱚᱡᱚᱜ ᱠᱟᱱᱟ ᱥᱮ, ᱮᱱᱠᱷᱟᱱ ᱥᱟᱱᱟᱢ ᱥᱟᱱᱛᱟᱲ ᱠᱚ ᱫᱷᱟᱹᱨᱛᱤ ᱫᱷᱚᱨᱚᱢ ᱠᱚ ᱧᱟᱢ ᱞᱮᱠᱷᱟᱱ ᱠᱨᱮᱰᱤᱴ ᱟᱹᱵᱤᱱ ᱵᱤᱱ ᱧᱟᱢᱟ ᱱᱟᱦᱟᱜ᱾ ᱟᱨ ᱦᱮᱞᱳ, ᱦᱮᱞᱳ, ᱦᱮᱸ, ᱵᱩᱡᱷᱟᱹᱣ ᱮᱱᱟ ᱜᱚᱢᱠᱮ, ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮᱭᱟᱫᱟ᱾ ᱟᱹᱵᱤᱱ ᱡᱟᱦᱟᱸ ᱠᱟᱛᱷᱟ ᱵᱤᱱ, ᱟᱹᱞᱤᱧᱟᱜ ᱡᱟᱦᱟᱸ ᱠᱩᱠᱞᱤ ᱛᱟᱦᱮᱸ ᱠᱟᱱᱟ ᱡᱮ ᱱᱤᱛᱚᱜ ᱟᱵᱚ ᱫᱷᱚᱨᱚᱢ ᱤᱫᱤ ᱠᱟᱛᱮ ᱠᱚ ᱛᱟᱯᱟᱢ ᱠᱷᱟᱹᱯᱟᱹᱨᱤᱜ ᱠᱟᱱᱟ ᱠᱚ, ᱡᱟᱦᱟᱸ ᱠᱟᱨᱚᱱ ᱟᱹᱵᱤᱱ ᱵᱤᱱ ᱞᱟᱹᱭ ᱠᱮᱜᱼᱟ, ᱛᱚ ᱟᱹᱞᱤᱧ ᱱᱚᱣᱟ ᱨᱮ ᱵᱟᱹᱞᱤᱧ ᱮᱠᱢᱚᱛ ᱞᱮᱱᱟ ᱱᱤᱭᱟᱹ ᱠᱟᱨᱚᱱ ᱛᱮᱜᱮ᱾ ᱟᱹᱞᱤᱧᱟᱜ ᱦᱚᱸ ᱡᱟᱦᱟᱸ ᱵᱮᱠᱛᱤᱜᱚᱛᱚ ᱚᱯᱤᱱᱤᱭᱚᱱ ᱠᱟᱹᱴᱤᱡ ᱟᱸᱡᱚᱢ ᱛᱟᱹᱞᱤᱧ ᱵᱤᱱ᱾ ᱞᱟᱹᱭ ᱵᱤᱱ᱾ ᱦᱳᱭ, ᱵᱮᱥ, ᱱᱚᱜᱼᱚᱭ ᱡᱮ ᱛᱤᱱᱟᱹᱜ ᱪᱮᱦᱨᱟ ᱵᱤᱱ ᱨᱚᱯᱚᱲ ᱠᱟᱱᱟ, ᱱᱚᱣᱟ ᱠᱷᱟᱱ ᱜᱮ ᱟᱹᱰᱤ ᱥᱟᱨᱦᱟᱣ᱾ ᱟᱹᱞᱤᱧ ᱫᱚ ᱱᱚᱣᱟ ᱞᱟᱹᱜᱤᱫ ᱛᱮᱜᱮ ᱟᱹᱵᱤᱱ ᱴᱷᱮᱱ, ᱢᱟᱱᱮ, ᱦᱚᱲ ᱢᱟᱹᱱᱢᱤ ᱥᱟᱞᱟᱜ ᱨᱚᱯᱚᱲ ᱫᱚ ᱠᱟᱱᱟ, ᱡᱮ ᱡᱷᱚᱛᱚ ᱦᱚᱲ ᱨᱮᱱᱟᱜ ᱥᱩᱡᱳᱜᱽ ᱥᱩᱵᱤᱫᱷᱟ ᱞᱟᱹᱭ ᱨᱮᱱᱟᱜ ᱢᱤᱫᱴᱟᱝ ᱪᱟᱱᱥ ᱠᱚ ᱧᱟᱢᱟ᱾ ᱵᱮᱥ, ᱱᱤᱭᱟᱹ ᱠᱷᱟᱱ ᱜᱮ᱾ ᱦᱚᱭᱛᱳ ᱵᱷᱩᱞ ᱞᱟᱹᱭ ᱫᱟᱲᱮᱭᱟᱜᱼᱟᱭ, ᱢᱟᱱᱩᱥ ᱢᱟᱛᱨᱟᱭ ᱜᱮ ᱵᱷᱩᱞ ᱥᱤᱫᱽᱫᱷᱟᱱᱛᱚ ᱩᱭᱦᱟᱹᱨ ᱦᱚᱛᱮ ᱯᱟᱨᱮ, ᱠᱤᱱᱛᱩ ᱚᱱᱟ ᱫᱚ ᱵᱟᱝ ᱠᱟᱱᱟ᱾ ᱢᱟᱹᱱᱢᱤ ᱟᱢ ᱫᱚ ᱵᱷᱩᱞ ᱥᱮ ᱥᱚᱴᱷᱤᱠ ᱠᱟᱱᱟᱭ, ᱱᱚᱣᱟ ᱫᱚ ᱢᱚᱭᱫᱟᱱ ᱨᱮ ᱟᱬᱜᱚ ᱠᱟᱛᱮ ᱜᱮ ᱩᱱᱤ ᱫᱚ ᱵᱩᱡᱷᱟᱹᱣ ᱧᱟᱢᱚᱜᱼᱟ, ᱚᱠᱟ ᱫᱚ ᱥᱚᱴᱷᱤᱠ ᱠᱟᱱᱟ, ᱚᱠᱟ ᱫᱚ ᱠᱷᱟᱹᱞᱤ ᱠᱟᱱᱟ᱾ ᱟᱹᱞᱤᱧᱟᱜ ᱢᱮᱱ ᱫᱚ ᱠᱟᱱᱟ ᱱᱚᱣᱟ ᱜᱚᱢᱠᱮ, ᱡᱟ ᱠᱨᱮᱰᱤᱴ ᱧᱟᱢ ᱞᱟᱹᱜᱤᱫ ᱛᱮ ᱡᱟᱦᱟᱸ ᱢᱟᱹᱱᱢᱤ ᱠᱚᱠᱚ ᱪᱷᱩᱴᱟᱹᱣ ᱟᱠᱟᱱᱟ, ᱥᱟᱹᱨᱤᱜᱮ ᱱᱚᱣᱟ ᱦᱚᱸᱞᱤᱧ ᱢᱟᱱᱟᱣᱮᱫ ᱛᱟᱹᱵᱤᱱᱟ, ᱠᱤᱱᱛᱩ ᱱᱚᱣᱟ ᱫᱚ ᱨᱤᱭᱮᱞᱤᱴᱤ, ᱥᱟᱪᱪᱟ ᱡᱟᱦᱟᱸ ᱢᱟᱹᱱᱢᱤ ᱠᱟᱱᱟ ᱠᱚ, ᱢᱟᱱᱮ ᱪᱮᱫ ᱠᱚ ᱞᱟᱹᱭᱟ, ᱡᱟᱦᱟᱸ ᱫᱚ ᱥᱤᱧ ᱪᱟᱸᱫᱚ ᱵᱟᱨᱟᱵᱟᱨᱤ ᱢᱟᱹᱱᱢᱤ ᱠᱟᱱᱟ ᱠᱚ, ᱦᱮᱸ ᱥᱮ, ᱡᱟᱦᱟᱸᱭᱟᱜ ᱥᱟᱪᱪᱟ ᱢᱚᱱ, ᱫᱷᱟᱹᱨᱛᱤ ᱨᱮ ᱢᱟᱱᱮ ᱥᱟᱪᱪᱟ ᱢᱚᱱ ᱟᱛᱮ ᱫᱚ ᱱᱚᱣᱟ ᱫᱷᱚᱨᱚᱢ ᱞᱮ ᱤᱫᱤ, ᱥᱟᱯᱲᱟᱣ ᱞᱟᱹᱜᱤᱫ ᱛᱮᱫᱚ ᱩᱱᱠᱩᱣᱟᱜ ᱫᱚ ᱤᱪᱪᱷᱟᱹ ᱨᱮᱸᱜᱮᱡ ᱛᱮᱛᱟᱝ ᱵᱟᱝ ᱠᱟᱱᱟ᱾ ᱟᱹᱞᱤᱧᱟᱜ ᱵᱮᱠᱛᱤᱜᱚᱛᱚ ᱩᱭᱦᱟᱹᱨ ᱠᱟᱱᱟ᱾ ᱠᱟᱨᱚᱱ ᱫᱚ ᱱᱚᱣᱟ ᱠᱟᱱᱟ, ᱟᱸᱡᱚᱢ ᱵᱤᱱ ᱜᱚᱢᱠᱮ, ᱡᱟᱦᱟᱸ ᱢᱩᱞ ᱠᱟᱨᱚᱱ ᱠᱟᱱᱟ, ᱡᱟᱦᱟᱸ ᱟᱹᱵᱤᱱ ᱵᱤᱱ ᱞᱟᱹᱭ ᱠᱮᱜᱼᱟ ᱡᱮ ᱠᱨᱮᱰᱤᱴ ᱧᱟᱢ ᱞᱟᱹᱜᱤᱫ, ᱟᱠᱚᱣᱟᱜ ᱧᱩᱛᱩᱢ ᱧᱟᱢ ᱞᱟᱹᱜᱤᱫ ᱛᱮ, ᱴᱷᱤᱠ ᱜᱮᱭᱟ᱾ ᱟᱹᱞᱤᱧᱟᱜ ᱢᱚᱱᱮ ᱫᱚ ᱞᱟᱹᱭᱫᱟᱭ, ᱱᱚᱣᱟ ᱫᱚ ᱦᱳᱭᱛᱳ ᱦᱩᱭᱩᱜ ᱠᱟᱱᱟ, ᱠᱤᱪᱷᱩ ᱠᱤᱪᱷᱩ ᱵᱮᱠᱛᱤ ᱨᱮ ᱧᱮᱞᱚᱜ ᱠᱟᱱᱟ, ᱱᱚᱣᱟ ᱤᱜᱳ ᱢᱮᱱᱟᱜ ᱛᱟᱠᱚᱣᱟ, ᱱᱚᱣᱟ ᱚᱦᱚᱝᱠᱟᱨ ᱢᱮᱱᱟᱜ ᱛᱟᱠᱚᱣᱟ᱾ ᱛᱚ ᱟᱹᱞᱤᱧᱟᱜ ᱢᱮᱱ ᱦᱩᱭᱩᱜ ᱠᱟᱱᱟ, ᱢᱩᱞ ᱠᱟᱨᱚᱱ ᱫᱚ ᱚᱱᱟ ᱫᱚ ᱵᱟᱝ ᱠᱟᱱᱟ᱾ ᱱᱚᱣᱟ ᱛᱟᱯᱟᱢ ᱛᱩᱯᱩᱜ ᱨᱮᱱᱟᱜ ᱢᱩᱞ ᱠᱟᱨᱚᱱ ᱠᱟᱱᱟ, ᱡᱟᱦᱟᱸ ᱢᱮᱱᱟᱜᱼᱟ, ᱵᱮᱢᱟᱨ ᱠᱟᱱᱟ ᱢᱤᱫᱴᱟᱝ᱾ ᱵᱮᱢᱟᱨ ᱨᱮᱱᱟᱜ ᱨᱮᱦᱮᱫ ᱫᱚ ᱱᱚᱣᱟ ᱠᱟᱱᱟ, ᱡᱟᱦᱟᱸ ᱫᱷᱚᱨᱚᱢ ᱵᱟᱵᱚᱱ ᱴᱷᱤᱠᱟᱹ ᱟᱠᱟᱫ ᱠᱷᱟᱹᱛᱤᱨ ᱱᱚᱣᱟ ᱥᱟᱞᱟᱜ ᱟᱵᱚ ᱵᱟᱵᱚᱱ ᱢᱤᱞᱟᱹᱣ ᱫᱟᱲᱮᱭᱟᱜ ᱠᱟᱱᱟ᱾ ᱥᱟᱹᱨᱤ ᱟᱨ ᱵᱟᱵᱚᱱ ᱴᱷᱤᱠᱟᱹ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ᱾ ᱟᱸᱡᱚᱢ ᱵᱤᱱ, ᱟᱹᱵᱤᱱ ᱵᱤᱱ ᱢᱩᱪᱟᱹᱫ ᱠᱮᱜᱼᱟ ᱥᱮ ᱱᱟᱦᱟᱜ? ᱟᱹᱞᱤᱧ ᱢᱤᱫ ᱫᱷᱟᱣ ᱞᱤᱧ ᱞᱟᱹᱭ ᱧᱚᱜ ᱞᱮᱜᱮ, ᱦᱮᱸ ᱥᱮ᱾ ᱡᱟᱦᱟᱸ ᱱᱟᱦᱟᱜ ᱟᱹᱵᱤᱱ ᱱᱟᱦᱟᱜ ᱵᱟᱝ ᱵᱤᱱ ᱮᱠᱢᱚᱛ ᱞᱮᱱᱟ, ᱞᱟᱹᱭ ᱠᱮᱜᱼᱟ ᱵᱤᱱ, ᱴᱷᱤᱠ᱾ ᱟᱨ ᱵᱟᱭ ᱮᱠᱥᱮᱯᱴ, ᱤᱧ ᱞᱟᱹᱭᱟᱢ ᱠᱟᱱᱟ, ᱩᱱᱤ ᱢᱟᱱᱟᱣ ᱞᱮᱱᱟᱭ ᱠᱤ ᱡᱮ ᱠᱨᱮᱰᱤᱴ ᱧᱟᱢ ᱞᱟᱹᱜᱤᱫ? ᱵᱟᱭ ᱮᱠᱥᱮᱯᱴ ᱞᱮᱫᱟᱭ ᱠᱤ? ᱵᱟᱭ ᱮᱠᱥᱮᱯᱴ ᱞᱮᱫᱟ᱾ ᱟᱢ ᱫᱚ ᱮᱠᱥᱮᱯᱴ ᱫᱚ ᱦᱟᱱᱛᱮ ᱮᱠᱥᱮᱯᱴ ᱠᱮᱫᱟ, ᱢᱮᱱᱠᱷᱟᱱ ᱟᱭᱟᱜ ᱨᱮᱫᱚ ᱯᱷᱤᱨ ᱯᱩᱪᱩᱡ ᱮᱱ ᱜᱮᱭᱟᱭ ᱥᱮ᱾ ᱵᱟᱝ ᱜᱚᱝᱠᱮ, ᱚᱱᱟ ᱦᱚᱸᱧ ᱮᱠᱥᱮᱯᱴ ᱠᱮᱫᱟ᱾ ᱠᱤᱪᱷᱩ ᱵᱮᱠᱛᱤ ᱢᱮᱱᱟᱜ ᱠᱚᱣᱟ, ᱢᱟᱱᱮ ᱡᱟᱦᱟᱸᱭ ᱫᱷᱚᱨᱚᱢ ᱪᱷᱟᱹᱴᱭᱟᱹᱨ ᱞᱮᱱᱠᱷᱟᱱ ᱟᱢᱟᱜ ᱠᱨᱮᱰᱤᱴ ᱦᱩᱭᱩᱜᱼᱟ ᱫᱷᱚᱨᱚᱢ ᱜᱩᱨᱩ ᱞᱮᱠᱟᱛᱮ᱾ ᱚᱱᱠᱟᱱᱟᱜ ᱠᱟᱛᱷᱟ ᱫᱚ ᱵᱟᱝ ᱠᱟᱱ ᱠᱟᱱᱟ᱾ ᱫᱩᱨ, ᱟᱨᱦᱚᱸ ᱢᱮᱱ ᱫᱚ ᱚᱱᱠᱟᱱᱟᱜ ᱵᱟᱝ ᱠᱟᱱᱟ᱾ ᱟᱹᱞᱤᱧ ᱢᱤᱫ ᱫᱷᱟᱣ ᱞᱤᱧ ᱨᱚᱲ ᱞᱟᱹᱜᱤᱫ, ᱤᱱᱟᱹ ᱯᱚᱨᱮ ᱟᱹᱵᱤᱱ ᱪᱟᱱᱥ ᱞᱤᱧ ᱮᱢᱟ ᱵᱤᱱᱟ, ᱯᱩᱨᱟᱹᱯᱩᱨᱤ ᱨᱚᱲ ᱵᱤᱱ, ᱦᱮᱸ ᱥᱮ᱾ ᱟᱹᱞᱤᱧ ᱱᱚᱣᱟ ᱢᱮᱱ ᱥᱟᱱᱟᱭᱮᱫ ᱞᱤᱧ ᱛᱟᱦᱮᱱᱟ, ᱱᱚᱣᱟ ᱫᱷᱚᱨᱚᱢ ᱧᱩᱛᱩᱢ ᱩᱱᱟᱹᱜ ᱰᱷᱮᱨ ᱚᱰᱚᱠ ᱟᱠᱟᱱᱟ ᱥᱮ, ᱚᱠᱚᱭ ᱠᱚ ᱚᱰᱚᱠ ᱟᱠᱟᱫᱟ? ᱫᱷᱚᱨᱚᱢ ᱜᱩᱨᱩ ᱞᱮᱠᱟᱱ ᱠᱚᱠᱚ ᱚᱰᱚᱠ ᱟᱠᱟᱫᱟ, ᱟᱨ ᱫᱷᱚᱨᱚᱢ ᱯᱨᱚᱪᱟᱨᱚᱠ, ᱫᱷᱚᱨᱚᱢ ᱜᱩᱨᱩ, ᱩᱱᱠᱩ ᱜᱮ ᱱᱟᱦᱟᱜ, ᱡᱮᱢᱚᱱ ᱱᱟᱦᱟᱜ ᱟᱹᱵᱤᱱ ᱱᱟᱦᱟᱜ, ᱟᱹᱵᱤᱱ ᱫᱷᱚᱨᱚᱢ ᱜᱩᱨᱩ ᱠᱟᱱᱟᱵᱤᱱ ᱥᱮ ᱱᱟᱦᱟᱜ ᱵᱟᱝ ᱠᱟᱱᱟᱵᱤᱱ ᱱᱟᱦᱟᱜ, ᱫᱷᱚᱨᱚᱢ ᱯᱨᱚᱪᱟᱨᱚᱠ ᱫᱚ ᱱᱟᱦᱟᱜ ᱠᱟᱱ ᱜᱮᱭᱟᱵᱤᱱ᱾ ᱟᱹᱵᱤᱱ ᱱᱟᱦᱟᱜ ᱫᱷᱟᱹᱨᱛᱤ ᱫᱷᱚᱨᱚᱢ ᱜᱩᱨᱩ ᱡᱟᱦᱟᱸᱭ ᱠᱟᱱᱟᱭ ᱱᱟᱦᱟᱜ, ᱟᱨ ᱩᱱᱤᱭᱟᱜ ᱩᱭᱦᱟᱹᱨ ᱜᱮ ᱱᱟᱦᱟᱜ ᱯᱟᱞᱮᱱ ᱟᱹᱵᱤᱱ ᱦᱚᱸᱵᱤᱱ ᱞᱟᱹᱭᱮᱜᱼᱟ, ᱟᱨ ᱚᱱᱟ ᱜᱮ ᱱᱟᱦᱟᱜ ᱵᱤᱱ ᱯᱨᱚᱪᱟᱨ ᱯᱟᱥᱱᱟᱣᱮᱫᱼᱟ ᱱᱟᱦᱟᱜ᱾ ᱚᱱᱠᱟᱜᱮ ᱟᱵᱚ ᱥᱟᱱᱛᱟᱲ ᱦᱚᱸ ᱩᱱᱟᱹᱜ ᱰᱷᱮᱨ ᱧᱩᱛᱩᱢ ᱚᱰᱚᱠ ᱟᱠᱟᱱᱟ, ᱩᱱᱠᱩ ᱨᱮᱱ ᱫᱷᱚᱨᱚᱢ ᱜᱩᱨᱩ ᱢᱮᱱᱟᱜ ᱠᱚᱣᱟ, ᱩᱱᱠᱩ ᱨᱮᱱ ᱫᱷᱚᱨᱚᱢ ᱜᱩᱨᱩ ᱢᱮᱱᱟᱜ ᱠᱚᱣᱟ, ᱟᱨ ᱱᱤᱛᱚᱜ ᱩᱱᱠᱩ ᱯᱩᱨᱟᱹᱯᱩᱨᱤ ᱠᱩᱨᱩᱢᱩᱴᱩ ᱪᱷᱩᱴᱟᱹᱣ ᱨᱮ ᱢᱮᱱᱟᱜ ᱠᱚᱣᱟ᱾ ᱤᱧ ᱡᱟᱦᱟᱸᱧ ᱧᱩᱛᱩᱢ ᱟᱠᱟᱫᱼᱟ ᱥᱟᱱᱛᱟᱲ ᱠᱚᱣᱟᱜ ᱫᱷᱚᱨᱚᱢ, ᱱᱚᱣᱟ ᱜᱮ ᱤᱧᱟᱹᱜ ᱦᱩᱭᱩᱜ ᱢᱟ ᱥᱟᱱᱟᱢ ᱥᱟᱱᱛᱟᱲ ᱠᱚ ᱞᱟᱹᱜᱤᱫ, ᱮᱱᱠᱷᱟᱱ ᱠᱨᱮᱰᱤᱴ ᱤᱧᱤᱧ ᱧᱟᱢᱟ᱾ ᱟᱨ ᱢᱤᱫ ᱫᱤᱱ ᱦᱤᱞᱳᱜ ᱤᱧ ᱡᱚᱛᱚ ᱠᱷᱚᱱ ᱯᱩᱭᱞᱩ ᱫᱷᱚᱨᱚᱢ ᱜᱩᱨᱩ ᱢᱮᱱᱛᱮ ᱤᱧ ᱠᱚ ᱦᱟᱹᱨ ᱦᱟᱞᱟᱝ ᱧᱟᱢ ᱫᱟᱲᱮᱭᱟᱹᱧᱟ᱾ ᱱᱚᱣᱟ ᱜᱮ ᱡᱚᱛᱚ ᱦᱚᱲᱟᱜ ᱟᱥ ᱟᱥᱟ, ᱡᱚᱛᱚ ᱦᱚᱲᱟᱜ ᱛᱟᱠᱚ ᱢᱮᱱᱟᱜᱼᱟ᱾ ᱱᱚᱣᱟ ᱜᱮ ᱠᱨᱮᱰᱤᱴ ᱧᱟᱢ ᱞᱟᱹᱜᱤᱫ ᱜᱮ ᱵᱟᱝ ᱠᱚ ᱮᱠᱥᱮᱯᱴᱟ᱾ ᱱᱚᱣᱟ ᱫᱚ ᱵᱟᱨ ᱵᱟᱨ ᱞᱤᱧ ᱞᱟᱹᱭᱮᱜᱼᱟ ᱟᱹᱞᱤᱧ ᱦᱚᱸ᱾ ᱱᱚᱣᱟ ᱫᱚ ᱱᱟᱦᱟᱜ ᱟᱹᱵᱤᱱ ᱡᱮᱢᱚᱱ ᱡᱟᱦᱟᱸ ᱞᱮᱠᱟᱱᱟᱜ ᱵᱤᱱ ᱞᱟᱹᱭ ᱠᱮᱜᱼᱟ ᱱᱟᱦᱟᱜ, ᱚᱱᱠᱟ ᱜᱮ ᱟᱹᱵᱤᱱ ᱡᱟᱦᱟᱸ ᱞᱮᱠᱟ ᱵᱟᱝ ᱵᱤᱱ ᱮᱠᱥᱮᱯᱴ ᱞᱟᱜᱼᱟ, ᱫᱚᱥᱨᱟ ᱫᱷᱚᱨᱚᱢ ᱨᱮᱱ ᱫᱷᱚᱨᱚᱢ ᱜᱩᱨᱩ ᱦᱚᱸ ᱱᱚᱝᱠᱟ ᱜᱮ ᱱᱟᱦᱟᱜ ᱵᱟᱝ ᱠᱚ ᱮᱠᱥᱮᱯᱴ ᱟᱠᱚ᱾ ᱢᱮᱱᱠᱷᱟᱱ ᱨᱤᱭᱮᱞᱤᱴᱤ ᱫᱚ ᱱᱚᱣᱟ ᱨᱮᱜᱮ ᱠᱟᱱᱟ᱾ ᱟᱨ ᱢᱤᱫᱴᱟᱝ ᱡᱟᱦᱟᱸ ᱛᱤᱱᱟᱹᱜ ᱜᱮ ᱚᱱᱩᱭᱟᱭᱤ ᱢᱮᱱᱟᱜ ᱠᱚᱣᱟ, ᱯᱷᱚᱞᱳᱣᱟᱨ ᱢᱮᱱᱟᱜ ᱠᱚᱣᱟ ᱫᱷᱚᱨᱚᱢ ᱨᱮᱱ, ᱩᱱᱠᱩ ᱫᱚ ᱚᱱᱫᱷᱵᱤᱥᱣᱟᱥ ᱨᱮᱠᱚ ᱡᱚᱵᱮ ᱟᱠᱟᱱ ᱠᱷᱟᱹᱛᱤᱨ ᱛᱮ ᱩᱱᱠᱩ ᱫᱚ ᱦᱟᱱᱟ ᱱᱟᱣᱟ ᱫᱷᱚᱨᱚᱢ ᱠᱚ ᱥᱟᱯᱳᱨᱴ ᱮᱫᱟ ᱠᱚ᱾ ᱡᱩᱫᱤ ᱦᱩᱱᱟᱹᱝ ᱟᱸᱫᱷᱟ ᱯᱟᱹᱛᱭᱟᱹᱣ ᱠᱷᱚᱱ ᱡᱚᱛᱚ ᱦᱚᱲ ᱵᱚᱱ ᱚᱰᱚᱠᱚᱜᱼᱟ ᱥᱮ, ᱟᱹᱵᱤᱱ ᱦᱚᱸ ᱟᱹᱞᱤᱧ ᱦᱚᱸ ᱥᱟᱱᱟᱢ ᱦᱚᱲ ᱜᱮ ᱟᱸᱫᱷᱟ ᱯᱟᱹᱛᱭᱟᱹᱣ ᱠᱷᱚᱱ ᱵᱚᱱ ᱚᱰᱚᱠᱚᱜᱼᱟ ᱥᱮ, ᱡᱟᱦᱟᱸ ᱦᱤᱞᱳᱜ ᱟᱸᱫᱷᱟ ᱯᱟᱹᱛᱭᱟᱹᱣ ᱠᱷᱚᱱ ᱵᱚᱱ ᱚᱰᱚᱠᱚᱜᱼᱟ, ᱤᱱᱟᱹ ᱦᱤᱞᱳᱜ ᱫᱷᱚᱨᱚᱢ ᱵᱚᱱ ᱪᱤᱱᱦᱟᱹᱣᱟ ᱟᱨ ᱟᱵᱚ ᱵᱚᱱ ᱢᱤᱫ ᱫᱟᱲᱮᱭᱟᱜᱼᱟ ᱵᱚᱱ, ᱢᱤᱫᱚᱜᱼᱟ ᱵᱚᱱ, ᱟᱹᱰᱤ ᱟᱨᱟᱢ ᱛᱮᱵᱚᱱ ᱢᱤᱫᱚᱜᱼᱟ, ᱴᱷᱤᱠᱟᱹ ᱫᱟᱲᱮᱭᱟᱜᱼᱟ ᱵᱚᱱ᱾ ᱡᱟᱦᱟᱸ ᱛᱤᱱᱟᱹᱜ ᱚᱱᱩᱭᱟᱭᱤ ᱯᱷᱚᱞᱳᱣᱟᱨ ᱠᱚ ᱢᱮᱱᱟᱜ ᱠᱚᱣᱟ ᱥᱮ, ᱱᱚᱣᱟ ᱠᱚ ᱩᱭᱦᱟᱹᱨᱮᱫ ᱠᱚ, ᱱᱚᱣᱟ ᱥᱟᱹᱨᱤ ᱫᱷᱚᱨᱚᱢ ᱨᱮᱫᱚ ᱟᱹᱰᱤ ᱠᱮᱴᱮᱡ ᱵᱚᱸᱜᱟ ᱠᱚ ᱢᱮᱱᱟᱜ ᱠᱚᱣᱟ ᱱᱟᱦᱟᱜ᱾ ᱵᱚᱸᱜᱟ ᱫᱚᱠᱚ ᱤᱱᱠᱩ ᱠᱟᱱ ᱨᱮᱦᱚᱸ, ᱢᱮᱱᱠᱷᱟᱱ ᱱᱚᱣᱟ ᱫᱷᱚᱨᱚᱢ ᱧᱩᱛᱩᱢ ᱛᱮ ᱵᱚᱸᱜᱟ ᱱᱟᱦᱟᱜ ᱟᱞᱟᱜᱽ ᱫᱷᱟᱨᱟ ᱯᱟᱪᱮᱫ ᱦᱩᱭᱩᱜ ᱠᱟᱱᱟ ᱥᱮ ᱪᱮᱫ ᱞᱮᱠᱟ ᱦᱩᱭᱩᱜ ᱠᱟᱱᱟ, ᱫᱷᱚᱨᱚᱢ ᱧᱩᱛᱩᱢ ᱛᱮ ᱱᱟᱦᱟᱜ ᱠᱚ ᱟᱞᱟᱜᱽ ᱟᱠᱟᱫ ᱠᱚ᱾ ᱥᱟᱹᱨᱤ ᱫᱷᱚᱨᱚᱢ ᱨᱮᱫᱚ ᱟᱹᱰᱤ ᱠᱮᱴᱮᱡ ᱵᱚᱸᱜᱟ ᱠᱚ ᱢᱮᱱᱟᱜ ᱠᱚᱣᱟ, ᱵᱟᱝ ᱫᱚ ᱵᱚᱸᱜᱟ ᱡᱟᱦᱟᱱᱟᱜ ᱯᱩᱡᱟ ᱥᱛᱷᱚᱞ ᱛᱟᱠᱚ, ᱡᱟᱦᱮᱨ ᱛᱷᱟᱱ ᱱᱟᱦᱟᱜ, ᱚᱱᱟᱜᱮ ᱟᱹᱰᱤ ᱠᱮᱴᱮᱡ ᱱᱟᱦᱟᱜ᱾ ᱡᱟᱦᱟᱱᱟᱜ ᱵᱟᱝ ᱡᱟᱦᱟᱱᱟᱜ ᱱᱟᱦᱟᱜ ᱨᱮᱠᱚ ᱡᱚᱵᱮ ᱠᱟᱱᱟ ᱠᱚ᱾ ᱮᱱᱠᱷᱟᱱ ᱱᱚᱣᱟ ᱨᱮ ᱟᱞᱮ ᱫᱚ ᱱᱚᱣᱟ ᱨᱮᱜᱮ ᱞᱮ ᱛᱟᱦᱮᱱᱟ᱾ ᱟᱨ ᱥᱟᱨᱱᱟ ᱠᱚᱦᱚᱸ ᱠᱚ ᱞᱟᱹᱭ ᱠᱚᱣᱟ, ᱟᱞᱮ ᱫᱚ ᱱᱚᱣᱟ ᱨᱮᱜᱮ ᱞᱮ ᱛᱟᱦᱮᱱᱟ᱾ ᱵᱤᱫᱤᱱ ᱠᱚᱦᱚᱸ ᱱᱚᱣᱟ ᱨᱮᱜᱮ ᱞᱮ ᱛᱟᱦᱮᱱᱟ᱾ ᱧᱮᱞ ᱠᱚᱣᱟ ᱵᱤᱱ ᱱᱟᱦᱟᱜ ᱟᱹᱰᱤ ᱜᱟᱱ ᱵᱷᱤᱰᱤᱭᱳ ᱠᱚᱨᱮ, ᱤᱭᱟᱹ ᱠᱚᱨᱮ ᱦᱟᱱᱮ ᱵᱚᱸᱜᱟ ᱵᱩᱨᱩᱜ ᱟᱠᱚ ᱛᱤᱱᱟᱹᱜ ᱱᱟᱦᱟᱜ ᱥᱟᱨᱱᱟ, ᱵᱤᱫᱤᱱ, ᱥᱟᱹᱨᱤ ᱫᱷᱚᱨᱚᱢ ᱠᱚ ᱧᱮᱞ ᱠᱚᱣᱟ ᱵᱤᱱ ᱱᱟᱦᱟᱜ᱾ ᱩᱱᱠᱩ ᱟᱸᱫᱷᱟ ᱯᱟᱹᱛᱭᱟᱹᱣ ᱨᱮ ᱡᱚᱵᱮ ᱟᱠᱟᱱ ᱠᱷᱟᱹᱛᱤᱨ ᱛᱮᱜᱮ᱾ ᱟᱨ ᱵᱟᱝᱠᱷᱟᱱ ᱠᱚ ᱵᱤᱫᱤᱱ ᱠᱷᱚᱱ ᱠᱚ ᱥᱟᱹᱨᱤᱜ ᱠᱟᱱᱟ, ᱥᱟᱹᱨᱤ ᱠᱷᱚᱱ ᱠᱚ ᱥᱟᱨᱱᱟᱜ ᱠᱟᱱᱟ, ᱥᱟᱨᱱᱟ ᱠᱷᱚᱱ ᱠᱚ ᱵᱤᱫᱤᱱᱚᱜ ᱠᱟᱱᱟ, ᱵᱤᱫᱤᱱ ᱠᱷᱚᱱ ᱠᱚ ᱦᱟᱸᱰᱮ ᱱᱟᱰᱮᱜ ᱠᱟᱱᱟ ᱠᱚ᱾ ᱚᱱᱟ ᱫᱚ ᱟᱸᱫᱷᱟ ᱯᱟᱹᱛᱭᱟᱹᱣ ᱨᱮ ᱡᱚᱵᱮ ᱟᱠᱟᱱ ᱠᱷᱟᱹᱛᱤᱨ ᱜᱮ᱾ ᱟᱸᱫᱷᱟ ᱯᱟᱹᱛᱭᱟᱹᱣ ᱨᱮ ᱡᱚᱵᱮ ᱟᱠᱟᱱ ᱠᱷᱟᱹᱛᱤᱨ ᱩᱱᱠᱩ ᱠᱚ ᱞᱟᱹᱭᱮᱫᱼᱟ ᱠᱚ, ᱱᱚᱰᱮ ᱫᱚ ᱩᱱᱟᱹᱜ ᱠᱮᱴᱮᱡ ᱵᱚᱸᱜᱟ ᱵᱟᱹᱱᱩᱜ ᱠᱚᱣᱟ, ᱵᱟᱹᱧ ᱵᱮᱥᱚᱜ ᱠᱟᱱᱟ, ᱤᱧᱟᱹᱜ ᱨᱩᱣᱟᱹ ᱟᱡᱟᱨ ᱛᱤᱧ ᱵᱟᱭ ᱴᱷᱤᱠᱚᱜ ᱠᱟᱱᱟ, ᱤᱧ ᱫᱚ ᱦᱟᱱᱟ ᱨᱤᱧ ᱩᱪᱟᱹᱲᱚᱜᱼᱟ᱾ ᱦᱟᱸᱰᱮ ᱱᱟᱰᱮ ᱩᱪᱟᱹᱲ ᱨᱮᱱᱟᱜ ᱠᱟᱨᱚᱱ ᱫᱚ ᱦᱩᱭᱩᱜ ᱠᱟᱱᱟ, ᱵᱟᱥ, ᱢᱟ ᱦᱟᱸᱜ ᱞᱟᱹᱭ ᱵᱤᱱ ᱟᱨ᱾ ᱦᱳᱭ, ᱵᱩᱡᱷᱟᱹᱣ ᱮᱱᱟ᱾ ᱢᱮᱱᱠᱷᱟᱱ ᱡᱟᱦᱟᱸ ᱟᱹᱞᱤᱧᱟᱜ ᱢᱮᱱ ᱛᱮᱫᱚ ᱡᱟᱦᱟᱸ ᱱᱤᱛᱚᱜ ᱵᱚᱨᱛᱚᱢᱟᱱ ᱱᱚᱣᱟ ᱫᱷᱚᱨᱚᱢ ᱤᱫᱤ ᱠᱟᱛᱮ ᱨᱟᱯᱟᱪᱟᱜ ᱨᱮᱱᱟᱜ ᱠᱚ ᱪᱮᱥᱴᱟᱭᱮᱫᱼᱟ, ᱢᱩᱞ ᱯᱷᱮᱰ ᱵᱟᱠᱚ ᱯᱟᱸᱡᱟᱭᱮᱫᱼᱟ, ᱵᱟᱠᱚ ᱨᱤᱥᱟᱨᱪᱮᱜᱼᱟ, ᱛᱚ ᱟᱠᱚ ᱪᱮᱫ ᱜᱮᱠᱚ ᱟᱸᱡᱚᱢ ᱟᱠᱟᱫᱟ ᱥᱮ ᱡᱟᱦᱟᱸᱭ ᱜᱮ ᱦᱟᱯᱲᱟᱢ ᱠᱚᱴᱷᱮᱱ ᱠᱚ ᱡᱮ ᱡᱟᱨ ᱠᱚ ᱟᱸᱡᱚᱢ ᱟᱠᱟᱫ, ᱚᱱᱟ ᱛᱮᱜᱮ ᱠᱚ ᱱᱤᱛᱚᱜ ᱠᱚ ᱟᱹᱭᱩᱨᱮᱫ ᱠᱚᱣᱟ, ᱫᱷᱚᱨᱚᱢ ᱨᱮᱱᱟᱜ ᱚᱱᱟ ᱨᱮᱱᱟᱜ ᱥᱚᱢᱚᱥᱥᱟ ᱛᱮᱭᱟᱨ ᱟᱠᱟᱱᱟ᱾ ᱢᱩᱞᱚᱛᱚ ᱢᱩᱞ ᱠᱟᱨᱚᱱ ᱫᱚ, ᱦᱮᱸ, ᱱᱚᱣᱟ ᱠᱟᱱᱟ, ᱵᱟᱥᱛᱚᱵ ᱵᱚᱨᱛᱚᱢᱟᱱ ᱥᱤᱪᱩᱭᱮᱥᱚᱱ ᱫᱚ ᱱᱚᱣᱟ ᱧᱮᱞᱚᱜ ᱠᱟᱱᱟ᱾ ᱠᱤᱱᱛᱩ ᱟᱹᱞᱤᱧᱟᱜ ᱢᱮᱱ ᱛᱮᱫᱚ, ᱟᱹᱞᱤᱧᱟᱜ ᱠᱟᱛᱷᱟ ᱦᱩᱭᱩᱜ ᱠᱟᱱᱟ, ᱚᱱᱟ ᱫᱚ ᱵᱟᱝ ᱠᱟᱱᱟ᱾ ᱡᱮᱞᱮᱠᱟ ᱢᱤᱫᱴᱟᱝ ᱦᱚᱲᱢᱚ ᱨᱮ, ᱟᱹᱞᱤᱧ ᱢᱤᱫᱴᱟᱝ ᱥᱤᱢᱯᱮᱞ ᱩᱫᱟᱦᱚᱨᱚᱱ ᱞᱤᱧ ᱞᱟᱹᱭᱟᱜ ᱠᱟᱱᱟ ᱡᱟᱥᱴ, ᱵᱟᱠᱷᱟᱱ ᱟᱹᱞᱤᱧ ᱦᱚᱭᱛᱳ ᱱᱚᱣᱟ ᱠᱞᱤᱭᱟᱨ ᱥᱟᱺᱦᱤᱡ ᱵᱟᱹᱞᱤᱧ ᱵᱩᱡᱷᱟᱹᱣ ᱦᱚᱪᱚ ᱫᱟᱲᱮᱭᱟᱵᱤᱱ ᱠᱟᱱᱟ᱾ ᱩᱫᱟᱦᱚᱨᱚᱱ ᱱᱤᱭᱟᱹ ᱠᱷᱟᱹᱛᱤᱨ ᱛᱮᱞᱤᱧ ᱞᱟᱹᱭᱮᱫᱼᱟ ᱡᱮ ᱢᱤᱫᱴᱟᱝ ᱦᱚᱲᱢᱚ ᱨᱮ ᱩᱫᱟᱦᱚᱨᱚᱱ ᱵᱤᱱ ᱞᱟᱹᱭᱟ ᱥᱮ, ᱟᱹᱞᱤᱧ ᱵᱟᱹᱞᱤᱧ ᱵᱩᱡᱷᱟᱹᱣ ᱫᱟᱲᱮᱭᱟᱜᱼᱟ ᱱᱟᱦᱟᱜ᱾ ᱟᱹᱵᱤᱱ ᱰᱟᱭᱨᱮᱠᱴ ᱠᱷᱟᱴᱚ ᱠᱷᱟᱴᱚ ᱮᱠᱫᱚᱢ ᱰᱟᱭᱨᱮᱠᱴ ᱢᱮᱱ ᱵᱤᱱ, ᱮᱱᱠᱷᱟᱱ ᱵᱩᱡᱷᱟᱹᱣ ᱟᱹᱞᱤᱧ ᱯᱟᱞᱮ ᱦᱟᱸᱜ᱾ ᱩᱫᱟᱦᱚᱨᱚᱱ ᱛᱮ ᱜᱳᱞ ᱞᱤᱧ ᱵᱩᱡᱷᱟᱹᱣᱮᱫᱼᱟ, ᱦᱟᱱᱛᱮ ᱠᱷᱚᱱ ᱜᱮᱞᱤᱧ ᱦᱟᱛᱟᱣᱮᱫ ᱠᱟᱱᱟ᱾ ᱟᱹᱵᱤᱱ ᱮᱠᱡᱟᱢ ᱰᱷᱮᱨ ᱟᱞᱚᱵᱤᱱ, ᱵᱤᱱᱟᱹ ᱮᱠᱡᱟᱢᱯᱚᱞ ᱛᱮ, ᱢᱟᱱᱮ ᱰᱟᱭᱨᱮᱠᱴ ᱥᱚᱨᱴ, ᱰᱟᱭᱨᱮᱠᱴ ᱥᱚᱨᱴ ᱵᱤᱱ᱾ ᱦᱳᱭ, ᱦᱳᱭ᱾ ᱰᱟᱭᱨᱮᱠᱴ ᱥᱚᱨᱴ ᱫᱚ ᱱᱚᱣᱟ ᱠᱟᱱᱟ ᱜᱚᱢᱠᱮ, ᱡᱮ ᱟᱵᱚᱣᱟᱜ ᱱᱤᱛᱚᱜ ᱡᱟᱦᱟᱸ ᱢᱩᱞᱚᱛᱚ ᱢᱩᱞ ᱯᱚᱭᱮᱱᱴ ᱠᱟᱱᱟ, ᱡᱮ ᱫᱷᱚᱨᱚᱢ ᱢᱟᱱᱮ ᱫᱚ ᱪᱮᱫ ᱠᱟᱱᱟ? ᱡᱚᱛᱚ ᱜᱩᱞᱟᱹ ᱟᱵᱚ ᱫᱟᱹᱵᱤ ᱥᱮ, ᱱᱩᱠᱩ ᱠᱩᱞᱤ ᱠᱚᱵᱤᱱ, ᱱᱚᱣᱟ ᱵᱟᱠᱚ ᱞᱟᱹᱭ ᱫᱟᱲᱮᱭᱟᱜᱼᱟ᱾ ᱫᱷᱚᱨᱚᱢ ᱢᱟᱱᱮ ᱫᱚ ᱞᱟᱹᱭᱟ ᱢᱟᱱᱵᱤᱠᱚᱛᱟ᱾ ᱱᱚᱜᱼᱚᱭ ᱛᱤᱧ ᱞᱟᱹᱭ ᱟᱵᱤᱱ ᱠᱟᱱᱟ, ᱫᱷᱚᱨᱚᱢ ᱪᱮᱫ ᱡᱤᱱᱤᱥ ᱠᱟᱱᱟ, ᱱᱚᱣᱟ ᱟᱜᱮ ᱵᱟᱲᱟᱭ, ᱯᱨᱚᱛᱷᱚᱢ ᱠᱞᱤᱭᱟᱨ ᱦᱩᱭᱩᱜᱼᱟ ᱱᱤᱡᱮ, ᱛᱟᱨᱯᱚᱨᱮ ᱚᱱᱟ ᱢᱤᱞᱟᱹᱣ ᱦᱩᱭᱩᱜᱼᱟ, ᱚᱠᱟᱴᱟᱜ ᱧᱩᱛᱩᱢ ᱴᱷᱤᱠᱚᱜ ᱠᱟᱱᱟ᱾ ᱢᱩᱞᱚᱛᱚ ᱟᱫᱚ ᱱᱚᱣᱟ ᱟᱹᱵᱤᱱᱟᱜ ᱰᱮᱯᱷᱤᱱᱮᱥᱚᱱ ᱢᱟᱞᱤᱧ ᱟᱸᱡᱚᱢ ᱵᱟᱲᱟ ᱟᱠᱟᱫ ᱜᱮᱭᱟ, ᱫᱷᱚᱨᱚᱢ ᱨᱮᱱᱟᱜ ᱰᱮᱯᱷᱤᱱᱮᱥᱚᱱ, ᱟᱹᱵᱤᱱ ᱢᱟ ᱟᱹᱵᱤᱱᱟᱜ ᱫᱷᱚᱨᱚᱢ ᱨᱮᱱᱟᱜ ᱰᱮᱯᱷᱤᱱᱮᱥᱚᱱ ᱢᱟᱞᱤᱧ ᱟᱸᱡᱚᱢ ᱵᱟᱲᱟ ᱟᱠᱟᱫ ᱜᱮ, ᱚᱱᱮ ᱤᱭᱟᱹ ᱵᱤᱱ ᱞᱟᱹᱭ, ᱫᱷᱚᱨᱚᱢ ᱢᱟᱱᱮ ᱫᱚᱦᱚ, ᱫᱷᱚᱨᱚᱢ ᱢᱟᱱᱮ ᱫᱚᱦᱚ, ᱱᱚᱣᱟ ᱠᱟᱛᱷᱟ ᱵᱤᱱ ᱞᱟᱹᱭᱮᱜᱼᱟ᱾ ᱟᱨ ᱫᱚᱦᱚᱭᱟᱵᱚᱱ ᱚᱠᱟᱨᱮ? ᱫᱷᱟᱹᱨᱛᱤ ᱨᱮ᱾ ᱮᱱᱠᱷᱟᱱ ᱫᱷᱟᱹᱨᱛᱤ, ᱚᱱᱟ ᱠᱷᱟᱹᱛᱤᱨ ᱜᱮ ᱫᱷᱟᱹᱨᱛᱤ, ᱱᱚᱝᱠᱟᱱᱟᱜ ᱠᱟᱛᱷᱟ ᱵᱤᱱ ᱢᱮᱱᱟ ᱥᱮ, ᱮᱱᱠᱷᱟᱱ ᱫᱚ ᱟᱹᱞᱤᱧ ᱚᱸᱰᱮ ᱠᱚᱱᱯᱷᱤᱭᱩᱡᱚᱱ ᱜᱮᱞᱤᱧ ᱵᱩᱡᱷᱟᱹᱣᱟ, ᱠᱞᱤᱭᱟᱨ ᱵᱟᱝ ᱞᱤᱧ ᱠᱞᱤᱭᱟᱨᱚᱜᱼᱟ᱾ ᱟᱪᱪᱷᱟ᱾ ᱫᱷᱚᱨᱚᱢ ᱨᱮᱱᱟᱜ ᱢᱟᱱᱮ ᱜᱮ ᱫᱚᱦᱚ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱫᱚᱦᱚ ᱟᱪᱪᱷᱟ, ᱟᱪᱪᱷᱟ, ᱦᱳᱭ, ᱟᱹᱞᱤᱧ ᱞᱤᱧ ᱵᱩᱡᱷᱟᱹᱣᱮᱫ ᱵᱤᱱᱟ᱾ ᱫᱷᱚᱨᱚᱢ ᱢᱟᱱᱮ ᱫᱚ ᱪᱮᱫ ᱠᱟᱱᱟ? ᱢᱮᱱ ᱛᱚ ᱢᱩᱞ ᱯᱚᱭᱮᱱᱴ ᱠᱟᱱᱟ᱾ ᱫᱷᱚᱨᱚᱢ ᱫᱟᱲᱮ ᱢᱤᱫᱴᱮᱱ ᱠᱟᱱᱟ, ᱚᱱᱟ ᱫᱚ ᱪᱮᱫ ᱠᱟᱱᱟ? ᱯᱟᱞᱟᱣ ᱫᱟᱲᱮ ᱜᱮ ᱟᱵᱚ ᱫᱷᱚᱨᱚᱢ ᱫᱟᱲᱮ ᱵᱚᱱ ᱢᱮᱛᱟᱜᱼᱟ᱾ ᱟᱨ ᱢᱤᱫᱴᱟᱝ ᱡᱟᱹᱛ ᱨᱮᱱᱟᱜ ᱫᱟᱲᱮ, ᱵᱟᱨᱭᱟ ᱡᱤᱱᱤᱥ, ᱡᱟᱹᱛᱤ ᱟᱨ ᱫᱷᱚᱨᱚᱢ᱾ ᱡᱟᱹᱛᱤ ᱢᱮᱱᱛᱮ ᱫᱚ ᱡᱟᱦᱟᱸ ᱤᱛᱟᱹ ᱵᱚᱱ ᱤᱛᱟᱹ, ᱚᱱᱟ ᱫᱚ ᱵᱟᱵᱚᱱ ᱛᱟᱦᱮᱸ ᱠᱟᱱᱟ᱾ ᱟᱨ ᱚᱱᱟ ᱤᱛᱟᱹ ᱯᱟᱞᱟᱣ ᱫᱟᱲᱮ ᱞᱟᱹᱜᱤᱫ ᱛᱮ, ᱯᱟᱞᱟᱣ ᱞᱟᱹᱜᱤᱫ ᱛᱮᱫᱚ ᱢᱤᱫᱴᱟᱝ ᱫᱷᱚᱨᱚᱢ ᱫᱟᱲᱮ ᱫᱚᱨᱠᱟᱨᱟ᱾ ᱚᱱᱟ ᱫᱚ ᱚᱠᱚᱭ ᱴᱷᱮᱱ ᱛᱟᱦᱮᱱᱟ? ᱟᱭᱳ ᱦᱚᱲ ᱴᱷᱮᱱ ᱛᱟᱦᱮᱱᱟ᱾ ᱩᱱᱤ ᱟᱭᱳ ᱦᱚᱲ ᱚᱱᱟ, ᱦᱮᱞᱳ, ᱦᱮᱞᱳ, ᱦᱮᱞᱳ ᱜᱚᱢᱠᱮ, ᱡᱟᱦᱟᱸ ᱫᱚᱦᱚ ᱧᱟᱢᱚᱜ ᱦᱚᱨ ᱫᱚ ᱟᱭᱳ ᱦᱚᱲ ᱴᱷᱮᱱ ᱜᱮ ᱢᱮᱱᱟᱜᱼᱟ᱾ ᱱᱚᱜᱼᱚᱭ ᱡᱮ ᱤᱛᱟᱹ ᱫᱚᱦᱚ ᱧᱟᱢᱚᱜ ᱦᱚᱨ ᱠᱟᱱᱟ ᱱᱚᱣᱟ, ᱚᱱᱟ ᱫᱚ ᱴᱷᱮᱱ ᱜᱮ ᱢᱮᱱᱟᱜᱼᱟ, ᱚᱱᱟ ᱫᱚ ᱟᱭᱳ ᱦᱚᱲ ᱴᱷᱮᱱ ᱜᱮ ᱢᱮᱱᱟᱜᱼᱟ᱾ ᱟᱫᱚ ᱜᱚᱢᱠᱮ, ᱱᱚᱣᱟ ᱢᱟᱞᱤᱧ ᱟᱸᱡᱚᱢ ᱟᱠᱟᱫ ᱛᱟᱦᱮᱱ ᱜᱮᱭᱟ, ᱢᱮᱱᱠᱷᱟᱱ ᱱᱚᱣᱟ ᱡᱟᱦᱟᱸ ᱵᱤᱱ ᱞᱟᱹᱭᱟ ᱥᱮ, ᱱᱚᱣᱟ ᱫᱚ ᱡᱟᱹᱥᱛᱤ ᱫᱤᱱ ᱫᱚ ᱵᱟᱭ ᱪᱟᱞᱟᱜᱼᱟ᱾ ᱟᱹᱰᱤ ᱠᱚᱢ ᱫᱤᱱ ᱨᱮᱜᱮ ᱱᱚᱣᱟ ᱫᱷᱚᱨᱚᱢ ᱧᱩᱛᱩᱢ ᱛᱮ ᱟᱨ ᱱᱚᱣᱟ ᱡᱟᱦᱟᱸ ᱮᱠᱥᱯᱞᱮᱱ ᱮᱫᱼᱟ ᱵᱤᱱ, ᱱᱚᱣᱟ ᱫᱚ ᱰᱷᱮᱨ ᱡᱟᱹᱥᱛᱤ ᱫᱤᱱ ᱫᱷᱟᱹᱵᱤᱡ ᱫᱚ ᱵᱟᱭ ᱪᱟᱞᱟᱜᱼᱟ᱾ ᱱᱮᱠᱥᱴ ᱛᱟᱨᱟᱥ, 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 ᱤᱧ ᱢᱮᱱᱫᱟ ᱛᱟᱦᱞᱮ ᱟᱭᱳ ᱫᱷᱚᱨᱚᱢ ᱧᱩᱛᱩᱢᱟ᱾ ᱡᱚᱠᱷᱚᱱ ᱫᱚᱦᱚ ᱜᱮ ᱠᱟᱱᱟ, ᱟᱭᱳ ᱜᱮᱠᱚ ᱡᱚᱠᱷᱚᱱ ᱠᱚ ᱫᱚᱦᱚᱭᱮᱫᱟ ᱫᱷᱚᱨᱚᱢ, ᱛᱚ ᱟᱭᱳ ᱫᱷᱚᱨᱚᱢ ᱧᱩᱛᱩᱢᱟ᱾ ᱫᱷᱟᱹᱨᱛᱤ ᱫᱷᱚᱨᱚᱢ ᱫᱚ ᱪᱮᱫᱟᱜ ᱧᱩᱛᱩᱢ? ᱦᱳᱭ ᱜᱚᱢᱠᱮ, ᱚᱱᱟ ᱜᱮ ᱠᱟᱛᱷᱟ ᱠᱟᱱᱟ᱾ ᱦᱮᱸ, ᱚᱱᱟ ᱨᱮᱱᱟᱜ ᱵᱤᱥᱚᱭ ᱨᱮᱱᱟᱜ, ᱚᱱᱟ ᱨᱮᱱᱟᱜ ᱛᱩᱱᱠᱷᱤ ᱛᱚᱞᱟᱥ ᱠᱟᱛᱷᱟ ᱢᱮᱱᱟᱜᱼᱟ᱾ ᱦᱮᱸ, ᱟᱨᱦᱚᱸ ᱵᱚᱫᱚᱞᱟ ᱦᱟᱸᱜ, ᱦᱟᱯᱮᱱ ᱫᱤᱱ ᱨᱮ ᱵᱚᱫᱚᱞᱟ ᱦᱟᱸᱜ᱾ ᱱᱤᱛᱚᱜ ᱫᱚ ᱫᱷᱟᱹᱨᱛᱤ ᱫᱷᱚᱨᱚᱢ ᱛᱮᱜᱮᱢ ᱯᱨᱚᱪᱟᱨ ᱦᱟᱛᱟᱲ ᱮᱫᱟ᱾ ᱡᱚᱠᱷᱚᱱ ᱦᱟᱸᱜ ᱥᱚᱢᱚᱭ ᱦᱤᱡᱩᱜᱼᱟ, ᱩᱱ ᱨᱮ ᱟᱭᱳ ᱫᱷᱚᱨᱚᱢ ᱜᱮ᱾ ᱟᱨᱮ ᱜᱚᱢᱠᱮ, ᱟᱢᱟᱜ ᱠᱩᱠᱞᱤ ᱨᱮᱱᱟᱜ ᱛᱮᱞᱟ ᱤᱧ ᱮᱢ ᱦᱚᱪᱚᱧ ᱢᱮ᱾ ᱟᱭᱳ ᱵᱚᱱ ᱧᱩᱛᱩᱢᱮᱭᱟ, ᱱᱚᱣᱟ ᱨᱮᱱᱟᱜ ᱤᱧᱟᱹᱜ ᱠᱟᱛᱷᱟ ᱚᱱᱟ ᱨᱚᱲ ᱦᱚᱪᱚᱧ ᱢᱮ᱾ ᱟᱭᱟᱜ ᱡᱚᱠᱷᱚᱱ ᱠᱟᱱᱟ, ᱟᱭᱳᱣᱟᱜ ᱡᱚᱢᱟᱜ ᱧᱩᱣᱟᱜ ᱜᱮ ᱟᱢᱮᱢ ᱡᱚᱢᱮᱫ ᱧᱩᱭᱮᱫ ᱛᱟᱦᱮᱸᱫ, ᱡᱚᱠᱷᱚᱱ ᱟᱭᱳ ᱦᱩᱭᱩᱜ ᱠᱮᱫ ᱢᱮᱭᱟᱭ, ᱵᱟᱹᱜᱤᱭᱟᱢᱟ ᱚᱠᱚᱭ ᱞᱟᱹᱭᱟ? ᱱᱚᱣᱟ ᱫᱚ ᱫᱷᱟᱹᱨᱛᱤ ᱟᱭᱳ ᱦᱤᱞᱟᱹ ᱨᱮᱜᱮ ᱟᱢ ᱵᱟᱹᱜᱤ ᱦᱚᱴᱚ ᱟᱢᱟ᱾ ᱟᱭᱳᱣᱟᱜ ᱠᱟᱹᱢᱤ ᱠᱟᱱ ᱛᱟᱭᱟ, ᱚᱱᱟ ᱟᱭᱟᱜ, ᱱᱩᱭ ᱫᱷᱟᱹᱨᱛᱤ ᱟᱭᱳ ᱪᱮᱛᱟᱱ ᱨᱮ ᱟᱢ ᱦᱩᱭᱩᱜ ᱦᱚᱴᱚ ᱠᱟᱜ ᱢᱮ᱾ ᱚᱱᱟ ᱫᱚ ᱟᱹᱥᱩᱞ ᱠᱟᱛᱮ ᱫᱚᱦᱚ ᱢᱮ᱾ ᱟᱫᱚ ᱱᱚᱣᱟ ᱠᱚ ᱞᱟᱹᱭᱮᱜᱼᱟ ᱜᱚᱢᱠᱮ, ᱱᱚᱣᱟ ᱠᱚᱢᱟ ᱴᱷᱤᱠ ᱜᱮᱵᱤᱱ ᱞᱟᱹᱭᱮᱜᱼᱟ, ᱫᱷᱟᱹᱨᱛᱤᱭᱟᱜ ᱫᱷᱚᱨᱚᱢ ᱵᱤᱱ ᱞᱟᱹᱭᱮᱜᱼᱟ, ᱪᱟᱸᱫᱳᱣᱟᱜ ᱫᱷᱚᱨᱚᱢ ᱵᱤᱱ ᱞᱟᱹᱭᱮᱜᱼᱟ, ᱵᱤᱨ ᱵᱩᱨᱩᱣᱟᱜ ᱫᱷᱚᱨᱚᱢ ᱵᱤᱱ ᱞᱟᱹᱭᱮᱜᱼᱟ᱾ ᱮᱱᱠᱷᱟᱱ ᱢᱟᱹᱱᱢᱤ ᱦᱚᱯᱚᱱᱟᱜ ᱫᱷᱚᱨᱚᱢ ᱨᱮᱱᱟᱜ ᱠᱟᱛᱷᱟ ᱜᱮᱛᱚ ᱟᱵᱚ ᱵᱚᱱ ᱪᱟᱨᱪᱟᱭᱮᱜᱼᱟ᱾ ᱢᱟᱹᱱᱢᱤ ᱦᱚᱯᱚᱱᱟᱜ ᱫᱷᱚᱨᱚᱢ ᱪᱮᱫ ᱦᱩᱭᱩᱜ ᱫᱚᱨᱠᱟᱨ? ᱢᱟᱹᱱᱢᱤ ᱦᱚᱯᱚᱱᱟᱜ ᱫᱷᱚᱨᱚᱢ, ᱢᱟᱹᱱᱢᱤ ᱦᱚᱯᱚᱱᱟᱜ ᱫᱷᱚᱨᱚᱢ, ᱦᱳᱭ ᱜᱚᱢᱠᱮ᱾ ᱦᱳᱭ ᱜᱚᱢᱠᱮ, ᱚᱱᱟᱜᱮ ᱠᱟᱛᱷᱟ ᱠᱟᱱᱟ ᱡᱮ ᱫᱷᱚᱨᱚᱢ ᱪᱮᱫ ᱠᱟᱱᱟ? ᱤᱧ ᱞᱟᱹᱭ ᱦᱚᱪᱚᱭᱟ, ᱢᱟᱹᱱᱢᱤ ᱢᱤᱫᱴᱟᱝ ᱱᱚᱣᱟ ᱨᱮᱱ ᱢᱤᱫᱴᱟᱝ ᱡᱤᱵᱽ ᱠᱟᱱᱟ ᱵᱚᱱ᱾ ᱢᱟᱹᱱᱢᱤ ᱫᱚ ᱢᱤᱫᱴᱟᱝ ᱡᱤᱵᱽ ᱠᱟᱱᱟ ᱵᱚᱱ, ᱫᱟᱨᱮ ᱠᱚᱦᱚᱸ ᱢᱤᱫᱴᱟᱝ ᱟᱹᱵᱤᱱᱟᱜ ᱠᱚᱨᱛᱚᱵᱽᱵᱚ ᱱᱤᱵᱷᱟᱣ ᱜᱮ ᱟᱹᱵᱤᱱᱟᱜ ᱫᱷᱚᱨᱚᱢ ᱠᱟᱱᱟ᱾ ᱡᱚᱛᱚ ᱠᱷᱚᱱ ᱢᱟᱨᱟᱝ ᱫᱷᱚᱨᱚᱢ ᱫᱚ ᱟᱹᱵᱤᱱᱟᱜ ᱠᱚᱨᱛᱚᱵᱽᱵᱚ ᱱᱤᱵᱷᱟᱣ᱾ ᱦᱳᱭ, ᱢᱟᱱᱮ ᱟᱹᱵᱤᱱᱟᱜ ᱵᱩᱜᱤ ᱠᱟᱹᱢᱤ, ᱟᱹᱵᱤᱱᱟᱜ ᱵᱩᱜᱤ ᱠᱟᱹᱢᱤ ᱜᱮ ᱟᱹᱵᱤᱱᱟᱜ ᱡᱚᱛᱚ ᱠᱷᱚᱱ ᱢᱟᱨᱟᱝ ᱫᱷᱚᱨᱚᱢ ᱠᱟᱱᱟ᱾ ᱵᱟᱝᱟ, ᱵᱩᱜᱤ ᱠᱟᱹᱢᱤ ᱫᱚ ᱢᱟᱨᱟᱝ ᱫᱷᱚᱨᱚᱢ ᱫᱚ ᱵᱟᱝ ᱠᱟᱱᱟ, ᱚᱱᱟ ᱫᱚ ᱫᱷᱚᱨᱚᱢ ᱨᱮᱱᱟᱜ ᱰᱟᱹᱨ ᱠᱟᱱᱟ, ᱠᱤᱝᱵᱟ ᱢᱤᱫᱴᱟᱝ ᱥᱟᱠᱟᱢ ᱠᱟᱱᱟ᱾ ᱫᱷᱚᱨᱚᱢ ᱨᱮᱱᱟᱜ ᱢᱤᱫᱴᱟᱝ ᱥᱟᱠᱟᱢ ᱠᱟᱱᱟ ᱜᱚᱢᱠᱮ, ᱥᱟᱠᱟᱢ᱾ ᱰᱟᱹᱨ ᱥᱟᱠᱟᱢ ᱚᱠᱟ ᱠᱚᱨᱮ ᱵᱤᱱ ᱰᱟᱹᱨ ᱥᱟᱠᱟᱢᱟᱜ ᱠᱟᱱᱟ? ᱟᱹᱞᱤᱧ ᱞᱤᱧ ᱞᱟᱹᱭᱮᱫᱼᱟ, ᱵᱩᱜᱤ ᱠᱟᱹᱢᱤ ᱜᱮ ᱟᱹᱵᱤᱱᱟᱜ ᱫᱷᱚᱨᱚᱢ ᱠᱟᱱ ᱛᱟᱹᱵᱤᱱᱟ᱾ ᱵᱩᱜᱤ ᱠᱚᱨᱢ, ᱵᱩᱜᱤ ᱠᱚᱨᱚᱢ ᱜᱮ, ᱱᱟᱯᱟᱭ ᱠᱚᱨᱚᱢ ᱫᱷᱚᱨᱚᱢ ᱛᱟᱹᱵᱤᱱᱟ᱾ ᱚᱱᱟ ᱫᱚ ᱦᱮᱞᱳ, ᱟᱹᱵᱤᱱ ᱡᱟᱦᱟᱸ ᱟᱹᱞᱤᱧᱟᱜ ᱠᱟᱹᱢᱤ ᱥᱩᱢᱩᱝ ᱫᱚ ᱵᱟᱝ ᱠᱟᱱᱟ, ᱥᱟᱱᱟᱢ ᱡᱤᱣᱤᱭᱟᱱ ᱠᱚᱣᱟᱜ ᱜᱮ ᱱᱚᱣᱟ ᱠᱟᱱᱟ᱾ ᱡᱮᱢᱚᱱ ᱡᱟᱦᱟᱸ ᱞᱮᱠᱟ ᱟᱹᱵᱤᱱ ᱡᱩᱫᱤ ᱡᱟᱦᱟᱱᱟᱜ ᱜᱮᱵᱤᱱ, ᱢᱟᱱᱮ ᱡᱟᱦᱟᱱᱟᱜ ᱜᱮᱵᱤᱱ ᱠᱟᱹᱢᱤ ᱠᱟᱱᱟ, ᱡᱟᱦᱟᱸᱭ ᱫᱩᱠ ᱨᱮ ᱢᱮᱱᱟᱭᱟ, ᱵᱟᱠᱷᱟᱱ ᱡᱟᱦᱟᱸᱭ ᱠᱚᱥᱴᱚ ᱨᱮ ᱢᱮᱱᱟᱭᱟ, ᱡᱟᱦᱟᱸᱭ ᱟᱹᱵᱤᱱᱟᱜ ᱢᱟᱱᱮ ᱞᱟᱹᱠᱛᱤ ᱯᱟᱲᱟᱣ ᱟᱠᱟᱱᱟᱭ, ᱩᱱᱤ ᱟᱹᱵᱤᱱ ᱵᱤᱱ ᱜᱚᱲᱚ ᱟᱫᱮᱭᱟ, ᱱᱚᱣᱟ ᱟᱹᱵᱤᱱ ᱵᱤᱱ ᱜᱚᱲᱚ ᱟᱫᱮᱭᱟ, ᱟᱹᱵᱤᱱᱟᱜ ᱯᱷᱟᱨᱡᱽ ᱵᱤᱱ ᱱᱤᱵᱷᱟᱣ ᱠᱮᱜᱼᱟ ᱟᱹᱵᱤᱱ ᱦᱚᱸ, ᱱᱚᱣᱟ ᱜᱮ ᱟᱹᱵᱤᱱᱟᱜ ᱫᱷᱚᱨᱚᱢ ᱠᱟᱱ ᱛᱟᱹᱵᱤᱱᱟ᱾ ᱵᱟᱝᱟ ᱜᱚᱢᱠᱮ, ᱵᱟᱝᱟ, ᱵᱟᱝ ᱜᱚᱢᱠᱮ, ᱚᱱᱟ ᱫᱚ ᱫᱷᱚᱨᱚᱢ ᱫᱚ ᱵᱟᱝ ᱠᱟᱱ ᱛᱟᱹᱵᱤᱱᱟ, ᱚᱱᱟ ᱫᱚ ᱟᱹᱵᱤᱱᱟᱜ ᱠᱚᱨᱢᱚ ᱠᱟᱱᱟ᱾ ᱦᱮᱞᱳ, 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 ᱚᱸᱰᱮ ᱜᱮ, ᱚᱸᱰᱮ ᱢᱤᱫ ᱯᱚᱭᱮᱱᱴ᱾ ᱜᱮᱛᱚ, ᱱᱚᱣᱟ ᱱᱟᱯᱟᱭ ᱠᱚᱨᱢᱚ ᱜᱮ ᱟᱹᱵᱤᱱᱟᱜ ᱫᱷᱚᱨᱚᱢ ᱦᱩᱭᱩᱜᱼᱟ᱾ ᱱᱟᱯᱟᱭ ᱠᱚᱨᱢᱚ ᱜᱮ, ᱵᱩᱜᱤ ᱠᱚᱨᱢᱚ ᱜᱮ᱾ ᱵᱟᱹᱲᱤᱡ ᱠᱚᱨᱢᱚ ᱫᱚ ᱚᱫᱷᱚᱨᱢ ᱠᱚ ᱢᱮᱱᱟ ᱠᱚ᱾ ᱟᱨ ᱟᱹᱵᱤᱱᱟᱜ ᱡᱩᱫᱤ ᱚᱱᱠᱟᱱᱟᱜ ᱦᱚᱲᱢᱚ ᱨᱮ ᱚᱱᱠᱟᱱᱟᱜ ᱛᱟᱹᱵᱤᱱ ᱜᱩᱱ ᱛᱟᱹᱵᱤᱱ ᱢᱮᱱᱟᱜᱼᱟ, ᱡᱟᱦᱟᱸ ᱫᱚ ᱵᱟᱹᱲᱤᱡ ᱵᱟᱹᱲᱤᱡ ᱵᱤᱱ ᱠᱟᱹᱢᱤᱭᱟ, ᱵᱟᱹᱲᱤᱡ ᱵᱟᱹᱲᱤᱡ ᱵᱤᱱ ᱠᱟᱹᱢᱤᱭᱟ, ᱮᱱᱠᱷᱟᱱ ᱫᱚ ᱚᱱᱟ ᱡᱚᱠᱷᱚᱱ ᱵᱤᱱ ᱥᱚᱫᱚᱨᱟ ᱵᱟᱦᱨᱮ ᱨᱮ, ᱡᱟᱦᱟᱸᱭ ᱦᱚᱲ ᱥᱟᱢᱟᱝ ᱠᱚᱨᱮ ᱜᱮ, ᱮᱱᱠᱷᱟᱱ ᱫᱚ ᱚᱱᱟ ᱫᱚ ᱵᱟᱹᱲᱤᱡ ᱠᱚᱨᱢᱚ ᱛᱟᱹᱵᱤᱱ ᱫᱚ ᱚᱫᱷᱚᱨᱚᱢ ᱠᱟᱱ ᱛᱟᱹᱵᱤᱱᱟ, ᱫᱷᱚᱨᱚᱢ ᱠᱟᱹᱢᱤ ᱫᱚ ᱵᱟᱭ ᱦᱩᱭ ᱫᱟᱲᱮᱭᱟᱜᱼᱟ᱾ ᱦᱳᱭ, ᱟᱫᱚ ᱚᱱᱟᱜᱮ ᱜᱚᱢᱠᱮ, ᱡᱟᱦᱟᱸ ᱠᱟᱛᱷᱟ ᱟᱹᱵᱤᱱ ᱵᱤᱱ ᱞᱟᱹᱭᱟ ᱥᱮ, ᱡᱮ ᱟᱵᱚ ᱫᱚ ᱦᱚᱸᱜᱼᱚᱭ ᱡᱮ ᱢᱤᱫᱴᱟᱝ ᱡᱤᱱᱤᱥ ᱱᱚᱰᱮ ᱧᱮᱞ ᱵᱤᱱ, ᱠᱚᱨᱢᱚ ᱟᱨ ᱫᱷᱚᱨᱢᱚ ᱫᱚ ᱠᱟᱹᱴᱤᱡ ᱟᱞᱟᱫᱟ ᱜᱮᱭᱟ᱾ ᱟᱹᱵᱤᱱ ᱢᱤᱫ ᱫᱚᱵᱤᱱ, ᱠᱚᱨᱢᱚ ᱫᱚᱠᱚ ᱞᱟᱹᱭᱟ, ᱦᱮᱞᱳ, ᱟᱸᱡᱚᱢ ᱵᱤᱱ᱾ ᱟᱸᱡᱚᱢ ᱵᱤᱱ, ᱟᱹᱵᱤᱱᱟᱜ ᱠᱚᱨᱢᱚ ᱡᱟᱦᱟᱸ ᱠᱟᱱᱟ ᱥᱮ, ᱱᱟᱯᱟᱭ ᱠᱚᱨᱢᱚ, ᱵᱩᱜᱤ ᱠᱚᱨᱢᱚ, ᱚᱱᱟ ᱜᱮ ᱟᱹᱵᱤᱱᱟᱜ ᱫᱷᱚᱨᱚᱢ ᱠᱟᱱᱟ᱾ ᱫᱷᱚᱨᱚᱢ ᱢᱟᱱᱮ ᱫᱚ ᱯᱷᱟᱨᱡᱽ ᱱᱤᱵᱷᱟᱣ᱾ ᱱᱚᱣᱟ ᱫᱚ ᱟᱹᱞᱤᱧ, ᱟᱸᱡᱚᱢ ᱵᱤᱱ, ᱟᱹᱵᱤᱱ ᱡᱟᱦᱟᱸ ᱵᱤᱱ ᱥᱮᱬᱟ ᱟᱠᱟᱫᱟ ᱥᱮ, ᱟᱹᱞᱤᱧ ᱞᱤᱧ ᱞᱟᱹᱭᱟ ᱪᱮᱫ ᱞᱮᱠᱟ, ᱢᱤᱫᱴᱟᱝ ᱠᱟᱛᱷᱟ, ᱟᱹᱵᱤᱱ ᱡᱟᱦᱟᱸ ᱵᱤᱱ ᱞᱟᱹᱭᱮᱜᱼᱟ ᱡᱮ ᱢᱤᱫᱴᱟᱝ ᱵᱟᱹᱲᱤᱡ ᱦᱚᱸ ᱠᱟᱹᱢᱤᱭᱟ ᱠᱚ, ᱢᱟᱹᱱᱢᱤ ᱫᱚ ᱟᱵᱚ ᱦᱚᱸ ᱵᱟᱹᱲᱤᱡ ᱦᱚᱸᱵᱚᱱ ᱠᱟᱹᱢᱤᱭᱟ᱾ ᱠᱟᱨᱚᱱ ᱟᱵᱚ ᱫᱚ ᱵᱳᱜᱮ ᱟᱨ ᱵᱟᱹᱲᱤᱡ ᱠᱟᱹᱢᱤ ᱠᱟᱛᱮ ᱜᱮ ᱢᱟᱱᱚᱵ ᱡᱤᱵᱚᱱ ᱠᱟᱱ ᱛᱟᱵᱚᱱᱟ᱾ ᱠᱟᱨᱚᱱ ᱟᱵᱚ ᱫᱚ ᱚᱥᱛᱷᱟᱭᱤ ᱵᱟᱵᱚᱱ ᱛᱟᱦᱮᱱᱟ, 100 ᱵᱚᱪᱷᱚᱨ ᱞᱟᱹᱜᱤᱫ ᱵᱚᱱ ᱦᱮᱡ ᱟᱠᱟᱱᱟ᱾ ᱤᱱᱟᱹ ᱠᱷᱟᱹᱛᱤᱨ ᱜᱮ ᱟᱵᱚ ᱫᱚ ᱵᱳᱜᱮ ᱟᱨ ᱵᱟᱹᱲᱤᱡ ᱡᱤᱱᱤᱥᱴᱟ ᱫᱚ ᱢᱮᱱᱟᱜ ᱛᱟᱵᱚᱱᱟ᱾ ᱵᱩᱜᱤ ᱟᱨ ᱵᱟᱹᱲᱤᱡ ᱫᱚ ᱥᱟᱱᱟᱢ ᱡᱤᱭᱚᱱ ᱠᱚᱣᱟᱜ ᱜᱮ ᱢᱮᱱᱟᱜᱼᱟ᱾ ᱢᱮᱱᱠᱷᱟᱱ ᱢᱤᱫᱴᱟᱝ, ᱟᱹᱵᱤᱱ ᱡᱟᱦᱟᱸ ᱯᱨᱚᱡᱟᱛᱤ ᱨᱮᱱ ᱡᱤᱣᱤᱭᱟᱱ ᱠᱟᱱᱟ ᱵᱤᱱ, ᱚᱱᱟ ᱯᱨᱚᱡᱟᱛᱤ ᱞᱟᱹᱜᱤᱫ ᱵᱩᱜᱤ ᱠᱟᱨᱚᱱ ᱫᱚ ᱟᱹᱵᱤᱱᱟᱜ ᱟᱪᱪᱷᱟ, ᱚᱱᱟ ᱠᱩᱞᱤᱭᱮᱢ ᱥᱮ, ᱚᱱᱟ ᱠᱩᱞᱤᱭᱮᱢ ᱥᱮ, ᱟᱵᱚ ᱢᱟᱹᱱᱢᱤ ᱫᱚ ᱪᱤᱞᱤ ᱯᱨᱚᱡᱟᱛᱤ ᱨᱮᱱ ᱠᱟᱱᱟ ᱠᱚ? ᱡᱚᱠᱷᱚᱱ ᱢᱟᱹᱱᱢᱤ ᱞᱟᱹᱜᱤᱫ ᱫᱷᱚᱨᱚᱢ ᱠᱟᱱ ᱛᱟᱵᱚᱱᱟ, ᱠᱟᱹᱴᱤᱡ ᱚᱱᱟ ᱠᱩᱞᱤᱭᱮᱢ ᱥᱮ, ᱢᱟᱹᱱᱢᱤ, ᱢᱟᱹᱱᱢᱤ ᱮᱱᱟᱝ ᱠᱷᱚᱱᱤᱧ ᱟᱸᱡᱚᱢ ᱮᱫᱟ, ᱠᱟᱹᱴᱤᱡ ᱚᱱᱟ ᱜᱮ ᱠᱩᱞᱤᱭᱮ ᱛᱟᱵᱚᱱᱟ᱾ ᱟᱵᱚ ᱫᱚ ᱦᱩᱭᱩᱜ ᱠᱟᱱᱟ ᱵᱚ, ᱟᱵᱚ ᱫᱚᱵᱚᱱ ᱦᱳᱢᱳ ᱥᱮᱯᱤᱭᱮᱱᱥ᱾ ᱟᱡ ᱞᱟᱹᱭ ᱦᱚᱪᱚ, ᱟᱡ ᱞᱟᱹᱭ ᱦᱚᱪᱚ, ᱟᱡ ᱞᱟᱹᱭ ᱦᱚᱪᱚ, ᱟᱡ ᱞᱟᱹᱭ ᱦᱚᱪᱚ᱾ ᱦᱮᱞᱳ ᱜᱚᱢᱠᱮ, ᱦᱮᱞᱳ᱾ ᱟᱡ ᱜᱮ ᱞᱟᱹᱭ ᱦᱚᱪᱚ᱾ ᱢᱟᱹᱱᱢᱤ ᱞᱟᱹᱜᱤᱫ ᱫᱷᱚᱨᱚᱢ ᱠᱚᱨᱚᱢᱚᱜ ᱠᱟᱱᱟᱭ ᱛᱚ᱾ ᱢᱟᱹᱱᱢᱤ ᱞᱟᱹᱜᱤᱫ ᱫᱷᱚᱨᱚᱢ ᱠᱚᱨᱚᱢᱚᱜ ᱠᱟᱱᱟᱭ, ᱮᱱᱠᱷᱟᱱ ᱟᱡ ᱜᱮ ᱞᱟᱹᱭ ᱦᱚᱪᱚ, ᱟᱵᱚ ᱢᱟᱹᱱᱢᱤ ᱫᱚ ᱪᱤᱞᱤ ᱯᱨᱚᱡᱟᱛᱤ ᱨᱮᱱ ᱠᱟᱱᱟ ᱠᱚ? ᱤᱧᱟᱹᱜ ᱢᱩᱞ, ᱵᱟᱝ, ᱛᱟᱨᱟᱥ ᱜᱚᱢᱠᱮ ᱡᱟᱦᱟᱸ ᱠᱟᱛᱷᱟᱢ ᱨᱚᱲᱮᱫᱼᱟ ᱡᱮ ᱱᱚᱜᱼᱚᱭ ᱵᱮᱥ ᱠᱟᱹᱢᱤ ᱜᱮ, ᱱᱚᱣᱟ ᱜᱮ ᱫᱷᱚᱨᱚᱢ ᱠᱟᱱ ᱛᱟᱵᱚᱱᱟ᱾ ᱤᱧ ᱫᱩᱧ ᱞᱟᱹᱭᱮᱫᱼᱟ, ᱱᱚᱣᱟ ᱫᱚ ᱫᱷᱚᱨᱚᱢ, ᱵᱮᱥ ᱠᱟᱹᱢᱤ ᱫᱚ, ᱵᱮᱥ, ᱚᱱᱮ ᱡᱮ ᱱᱟᱯᱟᱭ ᱠᱟᱹᱢᱤ ᱫᱚ ᱚᱠᱟ ᱨᱮᱵᱚᱱ ᱪᱮᱫ ᱠᱮᱫᱟ? ᱱᱚᱣᱟ ᱫᱚ ᱢᱤᱫᱴᱟᱝ ᱫᱷᱚᱨᱚᱢ ᱨᱮᱱᱟᱜ, ᱢᱟᱱᱮ ᱫᱷᱚᱨᱚᱢ᱾ ᱟᱨᱮ, ᱠᱳᱱᱳ, ᱦᱮᱞᱳ, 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 ᱠᱳᱱᱳ ᱵᱟᱹᱵᱩ, ᱤᱧᱟᱹᱜ ᱛᱮᱞᱟ ᱵᱟᱹᱧ ᱧᱟᱢ ᱞᱮᱜᱼᱟ᱾ ᱦᱮᱞᱳ ᱜᱚᱢᱠᱮ, ᱟᱢᱟᱜ ᱠᱟᱛᱷᱟ ᱫᱚ ᱱᱚᱣᱟ ᱡᱟᱦᱟᱸ ᱱᱚᱜᱼᱚᱭ ᱡᱮ ᱢᱤᱫᱴᱟᱝ ᱠᱟᱛᱷᱟ ᱠᱞᱤᱭᱟᱨ ᱦᱚᱪᱚᱭ, ᱱᱚᱣᱟ ᱠᱟᱛᱷᱟ ᱵᱟᱹᱵᱩ, ᱠᱞᱤᱭᱟᱨ᱾ ᱦᱮᱞᱳ᱾ ᱤᱧ ᱫᱚ ᱠᱳᱱᱳ ᱵᱟᱹᱵᱩᱧ ᱢᱮᱛᱟᱭ ᱠᱟᱱᱟ᱾ ᱠᱳᱱᱳ ᱵᱟᱹᱵᱩ᱾ ᱦᱮᱸ, ᱢᱮᱱ ᱵᱮᱱ᱾ ᱢᱮᱱᱫᱟᱹᱧ, ᱤᱧᱟᱹᱜ ᱠᱩᱠᱞᱤ ᱨᱮᱱᱟᱜ ᱛᱮᱞᱟ ᱫᱚ ᱵᱟᱹᱧ ᱧᱟᱢ ᱞᱮᱜᱼᱟ ᱜᱚᱢᱠᱮ᱾ ᱤᱧ ᱢᱮᱱᱫᱟ, ᱟᱵᱚ ᱢᱟᱹᱱᱢᱤ ᱫᱚ ᱪᱤᱞᱤ ᱯᱨᱚᱡᱟᱛᱤ ᱨᱮᱱ ᱠᱟᱱᱟ ᱵᱚ? ᱡᱮᱦᱮᱛᱩ ᱢᱟᱹᱱᱢᱤ ᱞᱟᱹᱜᱤᱫ ᱫᱷᱚᱨᱚᱢ ᱵᱚ ᱠᱷᱚᱡᱚᱜ ᱠᱟᱱᱟ, ᱮᱱᱠᱷᱟᱱ ᱢᱟᱹᱱᱢᱤ ᱡᱮ ᱪᱤᱞᱤ ᱯᱨᱚᱡᱟᱛᱤ ᱨᱮᱱ ᱠᱟᱱᱟ ᱵᱚᱱ, ᱚᱱᱟ ᱫᱚ ᱵᱟᱲᱟᱭ ᱞᱟᱹᱠᱛᱤ ᱠᱟᱱ ᱛᱟᱵᱚᱱᱟ᱾ ᱦᱮᱸ᱾ ᱠᱟᱹᱴᱤᱡ ᱢᱟᱥᱮ ᱚᱱᱟ ᱠᱩᱠᱞᱤ ᱫᱚᱦᱚᱭ ᱛᱟᱵᱚᱱ ᱢᱮ, ᱯᱟᱥᱮ ᱤᱧᱟᱹᱜ ᱠᱩᱠᱞᱤ ᱫᱚ ᱤᱧ ᱯᱟᱦᱴᱟ ᱠᱷᱚᱱ ᱫᱚ ᱮᱠᱥᱮᱯᱴᱚᱜ ᱠᱟᱱᱟ᱾ ᱟᱢ ᱜᱮ ᱠᱟᱹᱴᱤᱡ ᱫᱚᱦᱚᱭ ᱛᱟᱵᱚᱱ ᱢᱮ, ᱟᱵᱚ ᱢᱟᱹᱱᱢᱤ ᱫᱚ ᱜᱚᱢᱠᱮ ᱚᱠᱟ ᱯᱨᱚᱡᱟᱛᱤ ᱨᱮᱱ ᱵᱚ ᱯᱟᱲᱟᱜᱼᱟ? ᱠᱟᱹᱴᱤᱡ ᱠᱩᱠᱞᱤ ᱫᱚᱦᱚᱭ ᱛᱟᱵᱚᱱ ᱢᱮ ᱵᱟᱹᱵᱩ᱾ ᱦᱮᱸ ᱜᱚᱢᱠᱮ, ᱢᱟ ᱫᱷᱟᱹᱨᱛᱤ ᱜᱚᱢᱠᱮ᱾ ᱡᱚᱯᱲᱟᱣ ᱢᱮᱱᱟᱭᱟ᱾ ᱦᱮᱸ? ᱚᱠᱚᱭ ᱛᱟᱵᱚᱱ ᱡᱚᱯᱲᱟᱣ ᱠᱟᱱᱟᱭ? ᱟᱨ ᱢᱤᱫᱴᱟᱝ ᱜᱚᱢᱠᱮ ᱵᱟᱵᱟ, ᱩᱱᱤ ᱜᱚᱢᱠᱮ ᱜᱮ ᱪᱮᱱᱮᱞ ᱛᱟᱭ ᱢᱮᱱᱟᱜᱼᱟ, ᱩᱱᱤ ᱜᱮ ᱡᱚᱯᱲᱟᱣ ᱟᱠᱟᱫ ᱵᱚᱱᱟ ᱮᱠᱪᱩᱭᱮᱞ ᱛᱮᱦᱮᱧᱟᱜ᱾ ᱦᱳᱭ᱾ ᱛᱟᱦᱚᱞᱮ ᱱᱚᱣᱟ ᱫᱚ ᱟᱯᱞᱳᱰᱚᱜᱼᱟ ᱥᱮ ᱪᱮᱫ ᱞᱮᱠᱟ? ᱦᱳᱭ, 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 ᱦᱳᱭ᱾ ᱟᱫᱚ ᱠᱩᱱᱩ ᱵᱟᱹᱵᱩ, ᱦᱮᱸ, ᱞᱟᱹᱭ ᱵᱮᱱ᱾ ᱠᱩᱠᱞᱤ ᱫᱚᱦᱚᱭ ᱛᱟᱵᱚᱱ ᱢᱮ ᱢᱟ᱾ ᱤᱧᱟᱹᱜ ᱠᱩᱠᱞᱤ ᱛᱟᱦᱮᱸᱭᱮᱱᱟ ᱜᱚᱢᱠᱮ, ᱡᱮ ᱟᱵᱚ ᱢᱟᱹᱱᱢᱤ ᱫᱚ ᱚᱠᱟ ᱯᱨᱚᱡᱟᱛᱤ ᱨᱮᱵᱚ ᱯᱟᱲᱟᱜᱼᱟ? ᱠᱟᱹᱴᱤᱡ ᱠᱩᱱᱩ ᱜᱚᱢᱠᱮ, ᱟᱢ ᱴᱷᱮᱱᱤᱧ ᱟᱨᱫᱟᱥᱚᱜ ᱠᱟᱱᱟ, ᱠᱟᱹᱴᱤᱡ ᱠᱩᱠᱞᱤ ᱟᱢ ᱫᱚᱦᱚᱭ ᱛᱟᱵᱚᱱ ᱢᱮ ᱱᱚᱣᱟ᱾ ᱦᱮᱸ, ᱫᱷᱟᱹᱨᱛᱤ ᱜᱚᱢᱠᱮ, ᱦᱮᱞᱳ᱾ ᱦᱮᱸ, ᱦᱮᱞᱳ᱾ ᱦᱮᱸ, ᱢᱟ ᱞᱟᱹᱭ ᱵᱮᱱ ᱢᱟ, ᱥᱚᱨᱴᱠᱟᱴ ᱛᱮ᱾ ᱦᱳᱭ ᱜᱚᱝᱠᱮ, ᱟᱫᱚ ᱡᱟᱦᱟᱸ ᱠᱟᱛᱷᱟ ᱵᱤᱱ ᱞᱟᱹᱭᱮᱜᱼᱟ, ᱚᱠᱟ ᱯᱨᱚᱡᱟᱛᱤ ᱥᱮ ᱪᱮᱫ ᱞᱮᱠᱟ, ᱚᱱᱟ ᱫᱚ ᱟᱹᱞᱤᱧ ᱥᱟᱱᱛᱟᱲ ᱛᱮ ᱢᱮᱛᱟᱞᱤᱧ ᱵᱤᱱ, ᱵᱟᱠᱷᱟᱱ ᱵᱟᱹᱞᱤᱧ ᱵᱩᱡᱷᱟᱹᱣ ᱫᱟᱲᱮᱭᱟᱜᱼᱟ᱾ ᱦᱮᱞᱳ, ᱨᱚᱵᱤᱱ ᱜᱚᱝᱠᱮ᱾ ᱦᱮᱸ, ᱢᱮᱱᱫᱟᱹᱧ, ᱟᱵᱚ ᱢᱟᱱᱣᱟ ᱡᱟᱦᱟᱸᱭ ᱢᱮᱱᱟᱜ ᱟᱠᱟᱫ ᱵᱚᱱᱟ, ᱦᱮᱸ ᱥᱮ, ᱱᱩᱠᱩ ᱫᱚ ᱚᱠᱟ ᱛᱷᱚᱠ ᱵᱚᱱ ᱯᱟᱲᱟᱜᱼᱟ? ᱚᱠᱟ? ᱛᱷᱚᱠ, ᱚᱠᱟ ᱛᱷᱚᱠ? ᱪᱮᱫ ᱧᱩᱛᱩᱢ ᱛᱮᱵᱚ ᱪᱷᱟᱹᱴᱭᱟᱹᱨ ᱟᱠᱟᱱᱟ ᱫᱷᱟᱹᱨᱛᱤ ᱡᱟᱠᱟᱛ ᱨᱮ? ᱡᱮᱦᱮᱛᱩ ᱫᱷᱟᱹᱨᱛᱤ ᱫᱷᱚᱨᱚᱢ ᱠᱟᱱᱟ, ᱛᱚ ᱫᱷᱟᱹᱨᱛᱤ ᱡᱟᱠᱟᱛ ᱨᱮ ᱟᱵᱚ ᱢᱟᱱᱣᱟ ᱫᱚ ᱪᱮᱫ ᱧᱩᱛᱩᱢ ᱛᱮᱵᱚ ᱪᱷᱟᱹᱴᱭᱟᱹᱨ ᱟᱠᱟᱱᱟ? ᱟᱵᱚ ᱢᱟᱱᱣᱟ ᱫᱚ ᱢᱟᱹᱱᱢᱤ᱾ ᱦᱳᱭ, ᱦᱳᱭ ᱜᱚᱝᱠᱮ, ᱢᱟᱹᱱᱢᱤ, ᱢᱟᱱᱣᱟ ᱫᱚ ᱪᱮᱫ ᱛᱷᱚᱠ ᱛᱮᱵᱚ ᱥᱯᱤᱥᱤᱥ ᱞᱟᱹᱭ ᱵᱤᱱ, ᱥᱯᱤᱥᱤᱥ ᱨᱮᱱᱟᱜ ᱵᱟᱹᱵᱤᱱ ᱴᱷᱤᱠᱟᱹᱭᱮᱫ ᱠᱷᱟᱱ ᱚᱱᱟ ᱦᱚᱸ ᱤᱝᱞᱤᱥ ᱛᱮᱞᱤᱧ ᱞᱟᱹᱭ ᱵᱤᱱ᱾ ᱦᱳᱭ, ᱟᱫᱚ ᱟᱹᱞᱤᱧ ᱫᱚᱞᱤᱧ ᱯᱳᱭᱞᱳ ᱨᱮᱜᱮ ᱞᱤᱧ ᱞᱟᱹᱭ ᱟᱠᱟᱫ ᱵᱤᱱᱟ, ᱤᱝᱞᱤᱥ ᱛᱮᱫᱚ ᱟᱹᱞᱤᱧ ᱫᱚ ᱵᱟᱝᱞᱤᱧ ᱵᱟᱲᱟᱭᱟ ᱟᱨ ᱵᱟᱝᱞᱤᱧ ᱞᱟᱹᱭ ᱫᱟᱲᱮᱭᱟᱜᱼᱟ᱾ ᱛᱚ ᱥᱟᱱᱛᱟᱲ ᱛᱮᱵᱤᱱ ᱢᱮᱛᱟᱞᱤᱧ ᱠᱷᱟᱱ ᱪᱮᱥᱴᱟᱭᱟᱞᱤᱧ, ᱡᱩᱫᱤ ᱞᱤᱧ ᱵᱟᱲᱟᱭ ᱠᱷᱟᱱ ᱞᱤᱧ ᱞᱟᱹᱭᱟ ᱟᱨ ᱵᱟᱹᱞᱤᱧ ᱵᱟᱲᱟᱭ ᱠᱷᱟᱱ ᱚᱱᱟ ᱦᱚᱸᱞᱤᱧ ᱞᱟᱹᱭ ᱟᱵᱤᱱᱟ᱾ ᱨᱚᱵᱤᱱ ᱜᱚᱝᱠᱮ ᱞᱟᱹᱭᱟᱫ ᱵᱤᱱ ᱫᱚᱭ, ᱚᱱᱮ ᱤᱭᱟᱹ, ᱦᱳᱭ, ᱚᱱᱟ ᱡᱟᱦᱟᱸ ᱠᱟᱛᱷᱟᱭ ᱞᱟᱹᱭ ᱠᱮᱜᱼᱟᱭ, ᱟᱵᱚ ᱫᱚ ᱡᱟᱦᱟᱸ ᱢᱟᱹᱱᱢᱤ, ᱚᱠᱟ ᱛᱷᱚᱠ ᱨᱮ ᱟᱵᱚ ᱫᱚ ᱢᱟᱹᱱᱢᱤ ᱫᱚ ᱢᱮᱱᱟᱜ ᱵᱚᱱᱟ, ᱥᱮ ᱪᱮᱫ? ᱦᱳᱭ᱾ ᱢᱟᱱᱣᱟ, ᱵᱟᱝ, ᱵᱟᱝ᱾ ᱢᱟᱱᱣᱟ ᱫᱚ ᱚᱠᱟ ᱛᱷᱚᱠ ᱨᱮᱱ ᱠᱟᱱᱟ ᱵᱚ, ᱡᱟᱦᱟᱸ ᱧᱩᱛᱩᱢ ᱪᱷᱟᱹᱴᱭᱟᱹᱨ ᱠᱟᱱᱟ, ᱚᱱᱟ ᱫᱚ ᱪᱮᱫ ᱠᱟᱱᱟ? ᱢᱟᱱᱣᱟ ᱠᱚᱣᱟᱜ ᱛᱚ ᱢᱤᱫᱴᱮᱱ ᱛᱷᱚᱠ ᱧᱩᱛᱩᱢ ᱢᱮᱱᱟᱜᱼᱟ᱾ ᱢᱟᱹᱱᱢᱤ ᱠᱚᱫᱚ ᱱᱚᱣᱟ ᱛᱷᱚᱠ ᱨᱮᱱ ᱠᱟᱱᱟ ᱠᱚ, ᱱᱚᱣᱟ ᱥᱯᱤᱥᱤᱥ ᱨᱮᱱ ᱠᱟᱱᱟ ᱠᱚ᱾ ᱦᱮᱸ᱾ ᱟᱫᱚ ᱜᱚᱝᱠᱮ, ᱚᱱᱟ ᱨᱮᱱᱟᱜ ᱧᱩᱛᱩᱢ ᱤᱧ ᱵᱟᱲᱟᱭ ᱥᱟᱱᱟᱧ ᱠᱟᱱᱟ, ᱡᱮᱦᱮᱛᱩ ᱢᱟᱱᱣᱟ ᱨᱮᱱᱟᱜ ᱫᱷᱚᱨᱚᱢ ᱠᱟᱱᱟ᱾ ᱦᱳᱭ, ᱦᱳᱭ, ᱵᱩᱡᱷᱟᱹᱣ ᱮᱱᱟ, ᱵᱩᱡᱷᱟᱹᱣ ᱮᱱᱟ, ᱵᱩᱡᱷᱟᱹᱣ ᱮᱱᱟ᱾ ᱵᱟᱝ, ᱟᱫᱚ ᱱᱚᱣᱟ ᱫᱚ ᱦᱩᱭᱩᱜ ᱠᱟᱱᱟ ᱜᱚᱝᱠᱮ, ᱤᱧᱟᱹᱜ ᱢᱮᱱ ᱫᱚ ᱱᱚᱣᱟ ᱠᱟᱱᱟ ᱡᱮ ᱢᱟᱱᱣᱟ ᱫᱚ ᱢᱤᱫᱴᱟᱝ ᱡᱟᱦᱟᱸ ᱫᱚ ᱢᱟᱱ ᱟᱨ ᱦᱩᱥ ᱢᱮᱱᱟᱜ ᱛᱟᱠᱚᱣᱟ, ᱦᱮᱸ ᱥᱮ, ᱩᱱᱠᱩ ᱜᱮ ᱢᱟᱱᱣᱟ ᱠᱚ ᱢᱮᱛᱟ ᱠᱚᱣᱟ᱾ ᱵᱟᱥ, ᱟᱫᱚ ᱟᱪᱪᱷᱟ, ᱩᱱᱟᱹᱜ ᱠᱟᱜ ᱢᱮᱜᱮ᱾ ᱟᱪᱪᱷᱟ, ᱠᱩᱱᱩ ᱵᱟᱹᱵᱩ, ᱟᱢ ᱫᱚ ᱛᱟᱨᱟᱥ ᱵᱟᱹᱵᱩ ᱴᱷᱮᱱ ᱱᱚᱣᱟ ᱠᱩᱠᱞᱤ ᱫᱚᱦᱚᱭ ᱢᱮ ᱡᱮ, ᱜᱚᱝᱠᱮ, ᱢᱟᱱᱣᱟ ᱫᱚ ᱚᱠᱟ ᱛᱷᱚᱠ ᱧᱩᱛᱩᱢ ᱨᱮ ᱠᱟᱱᱟ ᱵᱚ? ᱠᱩᱱᱩ ᱵᱟᱹᱵᱩ᱾ ᱦᱮᱸ᱾ ᱛᱟᱨᱟᱥ ᱜᱚᱝᱠᱮ᱾ ᱦᱮᱸ᱾ ᱦᱮᱸ, ᱢᱮᱱ ᱵᱮᱱ ᱢᱟ᱾ ᱟᱵᱚ ᱫᱚ ᱥᱚᱡᱷᱮ ᱞᱤᱧ ᱞᱟᱹᱭᱟ ᱟᱨ ᱪᱮᱫ ᱞᱤᱧ ᱮᱠᱥᱯᱞᱮᱱᱟ? ᱟᱵᱚ ᱫᱚᱵᱚᱱ ᱦᱳᱢᱳ ᱥᱮᱯᱤᱭᱮᱱᱥ ᱠᱟᱱᱟ᱾ ᱦᱳᱭ᱾ ᱦᱳᱭ ᱜᱚᱝᱠᱮ, ᱥᱟᱱᱛᱟᱲ ᱛᱮ ᱠᱟᱹᱴᱤᱡ ᱞᱟᱹᱭ ᱢᱮ, ᱥᱟᱱᱛᱟᱲ ᱛᱮ᱾ ᱠᱩᱱᱩ ᱵᱟᱹᱵᱩ ᱧᱟᱢᱮᱱᱟ? ᱛᱮᱞᱟ ᱧᱟᱢᱮᱱᱟ? ᱥᱟᱱᱛᱟᱲ ᱛᱮ ᱞᱟᱹᱭ ᱢᱮ ᱜᱚᱝᱠᱮ ᱠᱟᱹᱴᱤᱡ, ᱤᱧ ᱦᱚᱧ ᱵᱟᱲᱟᱭᱟ, ᱵᱟᱹᱧ ᱵᱟᱲᱟᱭ ᱨᱮᱦᱚᱸᱧ ᱥᱮᱬᱟᱭᱟ᱾ ᱦᱮᱞᱳ ᱜᱚᱝᱠᱮ, ᱤᱧ ᱵᱟᱹᱧ ᱵᱟᱲᱟᱭ ᱨᱮᱦᱚᱸᱧ ᱥᱮᱬᱟᱭᱟ᱾ ᱥᱟᱱᱛᱟᱲ ᱛᱮᱜᱮ ᱞᱤᱧ ᱨᱚᱲ ᱠᱟᱱ ᱫᱚ ᱜᱚᱝᱠᱮ, ᱥᱟᱱᱛᱟᱲ ᱛᱮᱜᱮ ᱞᱤᱧ ᱨᱚᱲ ᱠᱟᱱᱟ, ᱦᱳᱢᱳ ᱥᱮᱯᱤᱭᱮᱱᱥ ᱠᱟᱱᱟ ᱵᱚᱱ ᱟᱵᱚ ᱫᱚ᱾ ᱟᱵᱚ ᱡᱟᱦᱟᱸ ᱦᱳᱢᱳ ᱪᱮᱫ ᱠᱟᱛᱷᱟ ᱤᱝᱞᱤᱥ ᱛᱮᱢ ᱞᱟᱹᱭ ᱠᱮᱜᱼᱟ, ᱱᱚᱣᱟ ᱥᱟᱱᱛᱟᱲ ᱛᱮ ᱠᱟᱹᱴᱤᱡ ᱠᱞᱤᱭᱟᱨ ᱢᱮ᱾ ᱧᱩᱛᱩᱢ ᱫᱚ ᱧᱩᱛᱩᱢ ᱠᱟᱱᱟ᱾ ᱟᱨᱮ ᱵᱟᱵᱟ, ᱧᱩᱛᱩᱢ ᱫᱚ ᱧᱩᱛᱩᱢ ᱜᱮᱛᱚ, ᱚᱱᱟ ᱜᱮᱛᱚ ᱵᱟᱹᱞᱤᱧ ᱵᱩᱡᱽ ᱫᱟᱲᱮᱭᱟᱜ ᱠᱟᱱᱟ᱾ ᱚᱱᱟ ᱢᱟᱛᱚ ᱟᱪᱪᱷᱟ, ᱢᱳᱵᱟᱭᱤᱞ ᱨᱮᱱᱟᱜ ᱥᱟᱱᱛᱟᱲ ᱪᱮᱫ ᱠᱟᱱᱟ? ᱡᱟᱦᱟᱸ ᱢᱳᱵᱟᱭᱤᱞ ᱛᱮᱵᱚ ᱨᱚᱯᱚᱲ ᱠᱟᱱᱟ᱾ ᱛᱚ ᱵᱩᱡᱷᱟᱹᱣ ᱞᱟᱜᱟᱣ ᱵᱮᱱᱟ ᱛᱚ ᱡᱮ ᱱᱚᱣᱟ ᱫᱚ ᱢᱳᱵᱟᱭᱤᱞ ᱫᱚ ᱱᱚᱝᱠᱟᱱᱟᱜ ᱥᱟᱺᱜᱤᱧ ᱠᱷᱚᱱᱟᱜ ᱨᱚᱲ ᱜᱟᱱᱚᱜᱼᱟ ᱟᱨ ᱱᱚᱣᱟ ᱨᱤᱪᱟᱨᱡᱽ ᱦᱩᱭᱩᱜᱼᱟ, ᱱᱚᱣᱟ ᱛᱚ ᱚᱱᱟ ᱢᱟ ᱞᱟᱹᱭᱟᱫ ᱢᱮᱜᱮ, ᱟᱵᱚ ᱢᱟᱹᱱᱢᱤ ᱠᱚᱣᱟᱜ ᱴᱷᱚᱠ ᱧᱩᱛᱩᱢ ᱠᱟᱱᱟ᱾ ᱦᱳᱭ, ᱟᱫᱚ ᱚᱱᱟ ᱜᱮᱛᱚ, ᱱᱚᱣᱟ ᱛᱚ ᱠᱞᱤᱭᱟᱨ ᱧᱚᱜ ᱟᱢ, ᱡᱟᱦᱟᱸᱭ ᱵᱟᱭ ᱵᱩᱡᱷᱟᱹᱣ ᱫᱟᱲᱮᱭᱟᱜ ᱠᱟᱱᱟ, ᱡᱮᱢᱚᱱ ᱢᱳᱵᱟᱭᱤᱞ ᱟᱞᱮ ᱞᱮ ᱵᱩᱡᱷᱟᱹᱣ ᱨᱮᱱᱟᱜ ᱞᱮ ᱨᱤᱠᱟᱹᱭᱮᱫ ᱫᱚ, ᱟᱢ ᱵᱟᱢ ᱵᱟᱲᱟᱭᱟ, ᱞᱟᱹᱭ ᱠᱮᱫᱟᱢ, ᱟᱞᱮ ᱵᱟᱢ ᱵᱟᱲᱟᱭᱟ, ᱡᱚᱛᱚ ᱠᱟᱛᱷᱟ ᱵᱟᱲᱟᱭᱟᱵᱚ, ᱚᱱᱠᱟᱱ ᱠᱟᱛᱷᱟ ᱵᱟᱝ ᱠᱟᱱᱟ, ᱴᱷᱤᱠ ᱜᱮᱭᱟ, ᱦᱟᱯᱮ, ᱦᱟᱯᱮ, ᱦᱟᱯᱮ᱾ ᱟᱫᱚ ᱟᱢᱮᱢ ᱞᱟᱹᱭᱮᱜᱼᱟ ᱥᱟᱱᱛᱟᱲ ᱛᱮ ᱞᱟᱹᱭ ᱢᱮ, ᱟᱫᱚ ᱧᱩᱛᱩᱢ ᱫᱚ ᱪᱮᱫ ᱞᱮᱠᱟ ᱥᱟᱱᱛᱟᱲ ᱛᱮ ᱞᱟᱹᱭᱟ? ᱟᱢ ᱢᱟ ᱞᱟᱹᱭ᱾ ᱦᱳᱭ ᱜᱚᱝᱠᱮ᱾ ᱡᱮᱭᱥᱮ ᱢᱳᱵᱟᱭᱤᱞ ᱠᱟᱱᱟ, ᱢᱳᱵᱟᱭᱤᱞ ᱫᱚ ᱢᱳᱵᱟᱭᱤᱞ ᱜᱮ ᱢᱮᱛᱟᱜᱼᱟ, ᱥᱟᱱᱛᱟᱲ ᱛᱮᱦᱚᱸ ᱢᱳᱵᱟᱭᱤᱞ ᱜᱮ ᱢᱮᱛᱟᱜᱼᱟ, ᱦᱤᱱᱫᱤ ᱛᱮᱦᱚᱸ, ᱤᱝᱞᱤᱥ ᱛᱮᱦᱚᱸ, ᱡᱚᱛᱚ ᱜᱮ ᱢᱳᱵᱟᱭᱤᱞ ᱜᱮ ᱵᱚᱞᱮ᱾ ᱪᱮᱫ ᱠᱟᱹᱢᱤᱭᱟ? ᱟᱨᱮ ᱵᱟᱵᱟ, ᱦᱮᱞᱳ᱾ ᱤᱧ ᱞᱟᱹᱭᱟ ᱜᱚᱝᱠᱮ, ᱟᱹᱵᱤᱱᱟᱜ ᱧᱩᱛᱩᱢ ᱤᱝᱞᱤᱥ ᱛᱮ ᱞᱟᱹᱭ ᱵᱤᱱ᱾ ᱟᱸᱡᱚᱢ ᱢᱮ, ᱧᱩᱛᱩᱢ ᱥᱟᱱᱛᱟᱲ ᱛᱮ, ᱮᱱᱠᱷᱟᱱ ᱤᱝᱞᱤᱥ ᱛᱮ ᱞᱟᱹᱭ ᱵᱤᱱ, ᱟᱵᱤᱱᱟᱜ ᱧᱩᱛᱩᱢ ᱪᱮᱫ ᱦᱩᱭᱩᱜᱼᱟ? ᱱᱚᱣᱟ ᱠᱟᱛᱷᱟ ᱠᱟᱱᱟ ᱜᱚᱝᱠᱮ, ᱡᱮ ᱢᱳᱵᱟᱭᱤᱞ ᱫᱚ ᱤᱧ ᱥᱤᱠᱟᱹ ᱠᱤᱫᱟᱹᱧ, ᱥᱟᱭᱤᱱ ᱢᱳᱵᱟᱭᱤᱞ ᱢᱩᱨᱢᱩ, ᱥᱟᱭᱤᱱ ᱢᱩᱨᱢᱩ, ᱥᱟᱭᱤᱱ ᱢᱩᱨᱢᱩ, ᱥᱟᱭᱤᱱ ᱢᱩᱨᱢᱩ ᱡᱟᱦᱟᱸ ᱠᱟᱱᱟ, ᱱᱚᱣᱟ ᱥᱟᱱᱛᱟᱲ ᱛᱮ ᱠᱟᱹᱴᱤᱡ ᱞᱟᱹᱭ ᱟᱞᱮ ᱢᱮ᱾ ᱥᱟᱭᱤᱱ ᱢᱩᱨᱢᱩ᱾ ᱤᱧᱟᱹᱜ ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ᱾ ᱥᱟᱭᱚᱱ ᱡᱟᱦᱟᱸ ᱧᱩᱛᱩᱢ ᱠᱟᱱᱟ, ᱚᱱᱟ ᱫᱚ ᱥᱟᱱᱛᱟᱲ ᱛᱮᱫᱚ ᱪᱮᱫ ᱠᱚ ᱞᱟᱹᱭᱟ? ᱥᱟᱱᱛᱟᱲ ᱛᱮᱫᱚ ᱥᱟᱭᱚᱱ ᱜᱮᱠᱚ ᱞᱟᱹᱭᱟ, ᱚᱠᱟ ᱨᱮ ᱟᱢ ᱦᱳᱭ, ᱛᱚ ᱚᱱᱮ ᱚᱱᱠᱟ, ᱚᱱᱟ ᱢᱳᱵᱟᱭᱤᱞ ᱫᱚ ᱥᱟᱱᱛᱟᱲ ᱛᱮᱫᱚ ᱢᱳᱵᱟᱭᱤᱞ ᱠᱚ ᱞᱟᱹᱭᱟ᱾ ᱱᱚᱣᱟ ᱨᱮᱱᱟᱜ ᱫᱚ ᱵᱷᱮᱜᱟᱨ ᱧᱩᱛᱩᱢ ᱫᱚ ᱵᱟᱹᱱᱩᱜ ᱟᱱᱟ᱾ ᱦᱮᱸ, ᱤᱧ ᱧᱩᱛᱩᱢ ᱫᱚ ᱧᱩᱛᱩᱢ ᱠᱟᱱᱟ᱾ ᱦᱮᱞᱳ, ᱟᱸᱡᱚᱢ ᱢᱮᱥᱮ ᱠᱟᱛᱷᱟ ᱫᱚ᱾ ᱱᱚᱜᱼᱚᱭ, ᱤᱧ ᱥᱤᱠᱟᱹᱨ ᱠᱤᱫᱟᱹᱧ ᱢᱳᱵᱟᱭᱤᱞ ᱠᱚ ᱞᱟᱹᱭᱟ, ᱤᱠᱷᱟᱹᱱ ᱢᱳᱵᱟᱭᱤᱞ ᱨᱮᱱᱟᱜ ᱪᱮᱫ, ᱱᱚᱣᱟ ᱨᱮᱱᱟᱜ ᱡᱟᱦᱟᱸ ᱠᱚᱨᱚᱱᱤᱭᱚ ᱪᱮᱫ ᱛᱟᱭ? ᱛᱟᱦᱚᱞᱮ ᱠᱷᱟᱱᱤᱧ ᱵᱩᱡᱽ ᱠᱮᱫᱟ ᱡᱮ ᱢᱳᱵᱟᱭᱤᱞ ᱫᱚ ᱤᱧ ᱠᱷᱚᱱᱟᱜ ᱨᱚᱲ ᱜᱟᱱᱚᱜᱼᱟ, ᱥᱮ ᱨᱤᱪᱟᱨᱡᱽ ᱦᱩᱭᱩᱜᱼᱟ, ᱥᱮ ᱯᱷᱳᱱ ᱨᱮ ᱪᱟᱨᱡᱽ ᱵᱟᱹᱭᱥᱟᱹᱣ ᱦᱩᱭᱩᱜᱼᱟ, ᱥᱮ ᱵᱮᱴᱨᱤ ᱵᱟᱥ, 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 ᱵᱟᱥ᱾ ᱦᱮᱢᱳᱥᱮᱯᱤᱭᱮᱱᱥ ᱨᱮᱱᱟᱜ ᱦᱚᱸ ᱚᱱᱟ ᱠᱟᱱ ᱜᱮᱭᱟ, ᱚᱱᱟ ᱫᱚ ᱞᱟᱹᱭᱟᱫ ᱢᱮᱭᱟ ᱢᱟᱱᱣᱟ ᱠᱚᱣᱟᱜ ᱛᱷᱚᱠ ᱧᱩᱛᱩᱢ ᱠᱟᱱᱟ᱾ ᱢᱟᱱᱣᱟ ᱡᱟᱦᱟᱸ ᱛᱷᱚᱠ ᱨᱮ ᱢᱮᱱᱟᱜ ᱵᱚᱱᱟ, ᱚᱱᱟ ᱠᱚ, ᱚᱱᱮ ᱠᱩᱠᱞᱤ ᱨᱮᱜᱮ ᱛᱚ ᱚᱱᱟ ᱢᱟᱧ ᱞᱟᱹᱭ ᱠᱮᱫ ᱡᱮ ᱢᱟᱱᱣᱟ ᱠᱚᱣᱟᱜ ᱛᱷᱚᱠ ᱧᱩᱛᱩᱢ ᱫᱚ ᱪᱮᱫ ᱠᱟᱱᱟ? ᱟᱢ ᱵᱟᱢ ᱞᱟᱹᱭ ᱠᱮᱫᱟ, ᱟᱢ ᱫᱚᱢ ᱢᱮᱱᱫᱟ ᱢᱟᱱ ᱦᱩᱸᱥ ᱢᱮᱱᱟᱜ ᱠᱚᱣᱟ, ᱩᱱᱠᱩ ᱜᱮ ᱢᱟᱹᱱᱢᱤ ᱠᱚ ᱢᱮᱛᱟ ᱠᱚᱣᱟ, ᱱᱚᱣᱟᱢ ᱞᱟᱹᱭ ᱠᱮᱜᱼᱟ᱾ ᱛᱚ ᱮᱱᱠᱷᱟᱱ ᱚᱱᱟ ᱠᱩᱠᱞᱤ ᱦᱟᱹᱱᱤ ᱴᱷᱮᱱ ᱤᱧ ᱫᱚᱦᱚ ᱠᱮᱜᱼᱟ, ᱛᱟᱨᱟᱥ ᱵᱟᱹᱵᱩ᱾ ᱛᱟᱨᱟᱥ ᱵᱟᱹᱵᱩᱭ ᱞᱟᱹᱭ ᱠᱮᱜᱼᱟ, ᱵᱟᱝ, ᱵᱟᱝ, ᱚᱱᱟ ᱫᱚ ᱦᱮᱢᱳᱥᱮᱯᱤᱭᱮᱱᱥ ᱠᱚ ᱢᱮᱛᱟ ᱵᱚᱱᱟ, ᱟᱵᱚ ᱢᱟᱱᱣᱟ ᱠᱚᱫᱚ᱾ ᱮᱱᱠᱷᱟᱱ ᱟᱢ ᱡᱟᱦᱟᱸᱢ ᱞᱟᱹᱭ ᱠᱮᱜᱼᱟ, ᱚᱱᱟ ᱵᱷᱩᱞ ᱯᱨᱚᱢᱟᱱ ᱮᱱᱟ᱾ ᱚᱱᱟ ᱠᱷᱟᱹᱛᱤᱨ ᱠᱩᱱᱩ ᱵᱟᱹᱵᱩ ᱠᱩᱠᱞᱤ ᱫᱚᱧ ᱫᱚᱦᱚ ᱦᱚᱪᱚ ᱠᱮᱫᱮᱭᱟ᱾ ᱤᱧᱤᱧ ᱫᱚᱦᱚ ᱠᱟᱜ ᱢᱮᱱᱟ ᱡᱮ ᱟᱵᱮᱱ ᱥᱮᱴᱤᱝ ᱢᱮᱱᱟᱜ᱾ ᱟᱫᱚ ᱥᱮᱴᱤᱝ ᱫᱚ ᱪᱮᱫᱟᱜ ᱛᱟᱦᱮᱱᱟ? ᱡᱟᱦᱟᱸᱭ ᱡᱚᱲᱟᱣ ᱟᱠᱟᱫ ᱵᱚᱱᱟ, ᱩᱱᱤ ᱴᱷᱮᱱ ᱜᱮ ᱠᱩᱠᱞᱤ ᱵᱚ ᱫᱚᱦᱚᱭᱟ, ᱩᱱᱤ ᱜᱮ ᱟᱵᱚ ᱪᱮᱛᱟᱱ ᱨᱮ ᱫᱚᱦᱚᱭᱟ᱾ ᱪᱚᱞᱚ ᱴᱷᱤᱠ ᱜᱮᱭᱟ, ᱵᱟᱲᱟᱭᱮᱱᱟ, ᱚᱱᱟ ᱵᱟᱲᱟᱭ ᱵᱟᱹᱱᱩᱜ ᱛᱟᱢᱟ, ᱴᱷᱤᱠ ᱜᱮᱭᱟ, ᱢᱟ ᱟᱫᱚ ᱞᱟᱦᱟ ᱥᱮᱫ᱾ ᱦᱳᱭ, ᱟᱫᱚ ᱜᱚᱝᱠᱮ, ᱤᱧ ᱫᱚᱧ ᱞᱟᱹᱭᱟ ᱪᱮᱫ, ᱤᱧ ᱡᱟᱦᱟᱸᱧ ᱵᱟᱲᱟᱭᱟ ᱚᱱᱟ ᱫᱚᱧ ᱞᱟᱹᱭᱟ, ᱟᱨ ᱡᱟᱦᱟᱸ ᱵᱟᱹᱧ ᱵᱟᱲᱟᱭᱟ ᱚᱱᱟ ᱫᱚᱧ ᱥᱤᱠᱟᱹᱨᱟ ᱡᱮ ᱵᱟᱹᱧ ᱵᱟᱲᱟᱭᱟ᱾ ᱵᱟᱥ, ᱠᱞᱤᱭᱟᱨ᱾ ᱱᱚᱣᱟᱛᱮ ᱤᱧ ᱡᱟᱦᱟᱸ ᱵᱟᱹᱧ ᱵᱟᱲᱟᱭᱟ ᱚᱱᱟ ᱦᱚᱸ ᱡᱩᱫᱤ ᱤᱧᱮ ᱜᱟᱭᱤᱰ ᱟᱞᱮ ᱦᱚᱸ ᱟᱹᱲᱤᱥ ᱵᱟᱞᱮ ᱮᱢᱟ, ᱟᱞᱮ ᱫᱚᱞᱮ ᱥᱟᱨᱦᱟᱣ ᱢᱮᱭᱟ ᱛᱚ, ᱵᱟᱢ ᱵᱟᱲᱟᱭᱟ ᱚᱱᱟ ᱫᱚ ᱥᱟᱵᱷᱟᱵᱤᱠ ᱠᱟᱱᱟ, ᱵᱟᱢ ᱵᱟᱲᱟᱭᱟ ᱟᱫᱚ ᱞᱟᱹᱭᱟᱫ ᱢᱮᱭᱟᱞᱮ, ᱟᱞᱮ ᱵᱟᱞᱮ ᱞᱟᱹᱭ ᱞᱮᱠᱷᱟᱱ ᱛᱟᱦᱚᱞᱮ ᱢᱮᱱ ᱠᱮ ᱜᱚᱝᱠᱮ ᱞᱟᱹᱭ ᱫᱚ ᱵᱟᱯᱮ ᱞᱟᱹᱭᱟ᱾ ᱦᱳᱭ, ᱴᱷᱤᱠ ᱜᱮᱭᱟ, ᱢᱟ ᱜᱚᱝᱠᱮ ᱛᱟᱨᱟᱥ ᱜᱚᱝᱠᱮ ᱪᱮᱫ ᱮᱢ ᱞᱟᱹᱭᱮᱫ ᱛᱟᱦᱮᱸᱫ ᱢᱟ? ᱦᱳᱭ ᱜᱚᱝᱠᱮ, ᱱᱚᱣᱟ ᱜᱮᱞᱤᱧ ᱞᱟᱹᱭᱮᱫ ᱛᱟᱦᱮᱱᱟ, ᱧᱩᱛᱩᱢ ᱵᱤᱱ ᱞᱟᱹᱭᱮᱫ ᱛᱟᱦᱮᱱᱟ, ᱤᱝᱞᱤᱥ ᱛᱮᱵᱤᱱ ᱠᱩᱞᱤ ᱠᱟᱱ ᱛᱟᱦᱮᱱᱟ᱾ ᱥᱚᱨᱤ, ᱥᱟᱱᱛᱟᱲ ᱛᱮᱵᱤᱱ ᱠᱩᱞᱤ ᱠᱟᱱ ᱛᱟᱦᱮᱱᱟ, ᱧᱩᱛᱩᱢ ᱫᱚ ᱧᱩᱛᱩᱢ ᱜᱮ᱾ ᱟᱨ ᱧᱩᱛᱩᱢ ᱨᱮᱱᱟᱜ ᱩᱛᱯᱚᱛᱛᱤ ᱤᱫᱤ ᱠᱟᱛᱮ ᱡᱩᱫᱤ ᱵᱤᱱ ᱠᱩᱞᱤᱭᱟ, ᱚᱱᱟ ᱫᱚ ᱟᱞᱟᱜᱽ ᱠᱟᱛᱷᱟ ᱠᱟᱱᱟ᱾ ᱦᱳᱢᱳ ᱥᱮᱯᱤᱭᱮᱱᱥ ᱦᱮᱡ ᱟᱠᱟᱱᱟ᱾ ᱚᱱᱠᱟᱱᱟᱜ ᱠᱟᱛᱷᱟ, ᱧᱩᱛᱩᱢ ᱫᱚ ᱧᱩᱛᱩᱢ ᱜᱮ, ᱡᱟᱦᱟᱸᱭ ᱡᱟᱦᱟᱱᱟᱜ ᱜᱮᱵᱚᱱ ᱧᱩᱛᱩᱢ ᱟᱠᱟᱫᱼᱟ, ᱚᱱᱟ ᱫᱚ ᱧᱩᱛᱩᱢ ᱫᱚ ᱧᱩᱛᱩᱢ ᱠᱟᱱᱟ᱾ ᱦᱳᱭ ᱜᱚᱝᱠᱮ, ᱟᱫᱚ ᱧᱩᱛᱩᱢ ᱨᱮᱦᱚᱸ ᱛᱚ ᱢᱤᱫᱴᱟᱝ, ᱱᱚᱣᱟ ᱛᱟᱭᱚᱢ ᱨᱮᱦᱚᱸ ᱡᱮ ᱪᱮᱫ ᱠᱷᱟᱹᱛᱤᱨ ᱛᱮ ᱱᱚᱝᱠᱟ ᱧᱩᱛᱩᱢ ᱢᱮᱱᱟᱜᱼᱟ, ᱚᱱᱟ ᱦᱚᱸ ᱠᱤᱪᱷᱩ ᱠᱟᱨᱚᱱ ᱛᱟᱦᱮᱱᱟ᱾ ᱡᱩᱫᱤ ᱠᱟᱨᱚᱱ ᱢᱮᱱᱟᱜ ᱠᱷᱟᱱ ᱞᱟᱹᱭ ᱫᱟᱲᱮᱭᱟᱜ ᱟᱢ, ᱵᱟᱝᱠᱷᱟᱱ ᱵᱟᱝ, ᱚᱥᱩᱵᱤᱫᱷᱟ ᱵᱟᱹᱱᱩᱜ᱾ ᱡᱮᱞᱮᱠᱟ, ᱦᱳᱭ, ᱚᱱᱟ ᱫᱚ ᱞᱮᱴᱤᱱ ᱥᱚᱵᱫᱚ᱾ ᱦᱳᱭ, ᱦᱳᱭ ᱜᱚᱝᱠᱮ, ᱦᱳᱭ ᱜᱚᱝᱠᱮ, ᱚᱱᱠᱟ ᱜᱮ ᱡᱟᱦᱟᱸᱭ ᱫᱚ ᱢᱚᱝᱜᱚᱞ ᱵᱟᱨ ᱠᱚ ᱡᱟᱱᱟᱢᱚᱜᱼᱟ, ᱩᱱᱠᱩ ᱦᱚᱭᱛᱳ ᱢᱚᱝᱜᱚᱞ ᱦᱚᱸᱠᱚ ᱧᱩᱛᱩᱢ ᱫᱟᱲᱮᱭᱟᱠᱚᱣᱟ, ᱱᱚᱝᱠᱟᱱᱟᱜ ᱢᱤᱫᱴᱟᱝ ᱪᱷᱳᱴᱳ ᱠᱷᱟᱴᱳ ᱠᱟᱨᱚᱱ ᱛᱟᱦᱮᱸ ᱫᱟᱲᱮᱭᱟᱜᱼᱟ᱾ ᱚᱦᱚ, ᱟᱪᱪᱷᱟ, ᱚᱱᱟ ᱰᱤᱴᱮᱞᱥ ᱵᱮᱱ ᱠᱩᱞᱤ ᱠᱟᱱᱟ᱾ ᱱᱚᱣᱟ ᱫᱚ ᱦᱳᱢᱳ ᱥᱮᱯᱤᱭᱮᱱᱥ ᱫᱚ ᱞᱮᱴᱤᱱ ᱥᱚᱵᱫᱚ ᱠᱷᱚᱱ ᱦᱮᱡ ᱟᱠᱟᱱᱟ, ᱞᱮᱴᱤᱱ ᱥᱚᱵᱫᱚ ᱨᱮᱱᱟᱜ ᱠᱟᱱᱟ, ᱡᱟᱦᱟᱸ ᱫᱚ ᱦᱳᱢᱳ ᱢᱮᱱ ᱞᱮᱠᱷᱟᱱ ᱫᱚ ᱢᱟᱱᱚᱵ ᱜᱮᱵᱚᱱ ᱢᱮᱱ ᱫᱟᱲᱮᱭᱟᱜ ᱠᱟᱱᱟ, ᱦᱚᱲ ᱜᱮᱵᱚᱱ ᱢᱮᱱ ᱫᱟᱲᱮᱭᱟᱜ ᱠᱟᱱᱟ, ᱟᱨ ᱥᱮᱯᱤᱭᱮᱱᱥ ᱫᱚ ᱦᱩᱭᱩᱜ ᱠᱟᱱᱟ ᱵᱩᱫᱽᱫᱷᱤᱢᱟᱱ, ᱛᱟᱨᱠ ᱥᱚᱝᱜᱚᱛ, ᱡᱟᱦᱟᱱᱟᱜ ᱜᱮᱵᱚᱱ ᱢᱮᱱ ᱫᱟᱲᱮᱭᱟᱜᱼᱟ, ᱵᱩᱫᱽᱫᱷᱤᱢᱟᱱ ᱢᱟᱱᱚᱵ᱾ ᱦᱳᱭ, ᱮᱠᱫᱚᱢ ᱛᱤᱱᱟᱹᱜ ᱪᱮᱦᱨᱟ ᱠᱞᱤᱭᱟᱨ ᱵᱩᱡᱷᱟᱹᱣ ᱮᱱᱟ ᱜᱚᱝᱠᱮ, ᱡᱟᱦᱟᱸ ᱵᱩᱫᱽᱫᱷᱤᱢᱟᱱ ᱥᱮ ᱢᱟᱹᱱᱢᱤ ᱠᱟᱱᱟ ᱵᱚᱱ, ᱱᱚᱜᱼᱚ ᱱᱚᱣᱟ ᱡᱟᱦᱟᱸ, ᱱᱚᱣᱟ ᱠᱞᱤᱭᱟᱨ ᱮᱱᱟ ᱡᱮ ᱤᱧ, ᱟᱹᱞᱤᱧᱟᱜ ᱩᱭᱦᱟᱹᱨ ᱛᱟᱦᱮᱸ ᱠᱟᱱᱟ, ᱟᱹᱞᱤᱧᱟᱜ ᱡᱟᱦᱟᱸ ᱱᱚᱣᱟ ᱪᱷᱳᱴᱳ ᱟᱹᱞᱤᱧᱟᱜ ᱮᱱᱥᱟᱨ ᱛᱟᱦᱮᱸ, ᱤᱭᱟᱹ, ᱠᱩᱠᱞᱤ, ᱛᱮᱞᱟ ᱞᱤᱧ ᱮᱢ ᱞᱮᱜᱼᱟ ᱡᱮ ᱢᱟᱱ ᱟᱨ ᱦᱩᱥ ᱡᱟᱦᱟᱸᱭ ᱢᱮᱱᱟᱜ ᱛᱟᱠᱚᱣᱟ, ᱩᱱᱠᱩ ᱜᱮ ᱢᱟᱱᱣᱟ᱾ ᱟᱹᱵᱤᱱ ᱦᱚᱸ ᱠᱚᱢ ᱥᱮ ᱠᱚᱢ ᱞᱟᱹᱭ ᱵᱤᱱ᱾ ᱱᱚᱣᱟ ᱡᱚᱠᱷᱚᱱ ᱵᱟᱞᱮ ᱠᱞᱤᱭᱟᱨ ᱫᱟᱲᱮᱭᱟᱜ ᱠᱟᱱ ᱠᱷᱟᱱ ᱫᱚ᱾ ᱦᱮᱸ? ᱠᱩᱠᱞᱤ ᱪᱮᱦᱨᱟ ᱧᱚᱜ ᱵᱤᱱ ᱠᱩᱠᱞᱤ ᱠᱷᱟᱱ ᱫᱚ, ᱮᱱᱠᱷᱟᱱ ᱫᱚ ᱞᱟᱹᱭ ᱠᱮᱭᱟ ᱵᱤᱱ, ᱱᱚᱣᱟ ᱥᱚᱵᱫᱚ ᱚᱠᱟ ᱠᱷᱚᱱ ᱦᱮᱡ ᱟᱠᱟᱱᱟ? ᱱᱚᱣᱟ ᱥᱚᱵᱫᱚ ᱩᱛᱯᱚᱛᱛᱤ ᱚᱠᱟ ᱠᱷᱚᱱ ᱦᱮᱡ ᱟᱠᱟᱱᱟ? ᱮᱱᱠᱷᱟᱱ ᱚᱱᱟ ᱫᱚᱵᱤᱱ ᱞᱟᱹᱭ ᱠᱮᱭᱟ ᱞᱮ ᱚᱱᱟ ᱨᱮᱜᱮ᱾ ᱦᱳᱭ, ᱦᱳᱭ, ᱚᱱᱟ ᱜᱮ ᱜᱚᱝᱠᱮ, ᱟᱹᱞᱤᱧᱟᱜ ᱢᱮᱱ ᱫᱚ ᱱᱚᱣᱟ ᱠᱟᱱᱟ, ᱚᱱᱟ ᱠᱞᱤᱭᱟᱨ ᱥᱟᱱᱟᱭᱮᱫ ᱞᱤᱧᱟ, ᱡᱟᱦᱟᱸ ᱧᱩᱛᱩᱢ ᱤᱝᱞᱤᱥ ᱛᱮᱵᱤᱱ ᱞᱟᱹᱭᱮᱫᱼᱟ, ᱟᱹᱞᱤᱧ ᱢᱟ ᱚᱞᱚᱜ ᱯᱟᱲᱦᱟᱣ ᱵᱟᱹᱞᱤᱧ ᱵᱟᱲᱟᱭᱟ᱾ ᱵᱟᱝ, ᱡᱚᱛᱚ ᱦᱚᱲ ᱜᱮ ᱚᱱᱠᱟ᱾ ᱦᱳᱭ, ᱦᱳᱭ ᱜᱚᱝᱠᱮ, ᱟᱹᱞᱤᱧ ᱢᱟ ᱚᱞᱚᱜ ᱯᱟᱲᱦᱟᱣ ᱵᱟᱹᱞᱤᱧ ᱵᱟᱲᱟᱭᱟ, ᱤᱝᱞᱤᱥ ᱛᱮ ᱵᱟᱹᱞᱤᱧ ᱯᱟᱲᱦᱟᱣ ᱟᱠᱟᱱᱟ, ᱛᱚ ᱟᱹᱞᱤᱧ ᱚᱱᱟ ᱤᱝᱞᱤᱥ ᱠᱟᱛᱷᱟ ᱜᱮ ᱥᱟᱱᱛᱟᱲ ᱛᱮ ᱵᱮᱠᱠᱷᱟ ᱠᱟᱛᱮ᱾ ᱟᱪᱪᱷᱟ, ᱛᱤᱱᱟᱹᱜ ᱮᱢ ᱯᱟᱲᱦᱟᱣ ᱟᱠᱟᱱ ᱛᱟᱵᱚᱱᱟ? ᱟᱹᱞᱤᱧ 4 ᱯᱟᱥ᱾ ᱟᱪᱪᱷᱟ᱾ ᱵᱟᱲᱟᱭ ᱥᱟᱱᱟᱭᱮᱫ ᱞᱮᱭᱟ ᱵᱮᱠᱛᱤᱜᱚᱛᱚ ᱞᱮᱠᱟᱛᱮ, ᱡᱟᱜᱮ 4 ᱫᱷᱟᱹᱨᱤᱡ ᱮᱢ ᱯᱟᱲᱦᱟᱣ ᱟᱠᱟᱱᱟ, 4 ᱠᱞᱟᱥ ᱫᱷᱟᱹᱨᱤᱡ ᱛᱮ᱾ ᱮᱠᱫᱚᱢ, ᱮᱠᱫᱚᱢ᱾ ᱮᱱᱠᱷᱟᱱ ᱯᱟᱲᱦᱟᱜ ᱫᱚ ᱵᱟᱢ ᱵᱟᱲᱟᱭᱟ, ᱚᱱᱟ ᱫᱚ ᱟᱞᱚᱢ ᱞᱟᱹᱭ ᱛᱟᱵᱚᱱᱟ, ᱯᱟᱲᱦᱟᱜ ᱫᱚᱢ ᱵᱟᱲᱟᱭ ᱜᱮᱭᱟ᱾ 4 ᱠᱞᱟᱥ ᱫᱷᱟᱹᱨᱤᱡ ᱮᱢ ᱯᱟᱲᱦᱟᱣ ᱠᱟᱱᱟ, ᱢᱟᱱᱮ ᱯᱟᱲᱦᱟᱜ ᱫᱚᱢ ᱵᱟᱲᱟᱭ ᱜᱮᱭᱟ, ᱢᱟᱱᱮ ᱟᱪᱷᱚᱨ ᱜᱮᱭᱟᱱ ᱫᱚ ᱢᱮᱱᱟᱜ ᱛᱟᱢᱟ᱾ ᱦᱳᱭ, ᱟᱫᱚ 4 ᱯᱟᱥ ᱦᱚᱲᱟᱜ ᱟᱫᱚ ᱛᱤᱱᱟᱹᱜ ᱴᱟ ᱜᱮᱭᱟᱱ ᱛᱟᱦᱮᱸ ᱫᱟᱲᱮᱭᱟᱜᱼᱟ, ᱚᱱᱟ ᱫᱚ ᱵᱩᱡᱷᱟᱹᱣ ᱠᱟᱱ ᱜᱮ, ᱡᱚᱛᱚ ᱦᱚᱲ ᱵᱚᱱ ᱵᱟᱲᱟᱭ ᱜᱮᱭᱟ᱾ ᱵᱟ, ᱜᱮᱭᱟᱱ ᱫᱚ ᱯᱟᱲᱦᱟᱜ ᱫᱚ ᱵᱟᱝ ᱠᱟᱱᱟ, ᱯᱟᱲᱦᱟᱣ ᱮᱱᱟ ᱜᱮ᱾ ᱦᱳᱭ, ᱦᱳᱭ, ᱡᱟᱭ ᱦᱳᱠ, ᱟᱫᱚ ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱦᱳᱭ ᱜᱚᱝᱠᱮ, ᱟᱫᱚ ᱯᱟᱲᱦᱟᱜ ᱫᱚ ᱡᱟᱦᱟᱸ ᱥᱤᱠᱠᱷᱟ ᱨᱮᱱᱟᱜ ᱠᱟᱱᱟ ᱥᱮ ᱜᱚᱝᱠᱮ, ᱥᱟᱨᱴᱤᱯᱷᱤᱠᱮᱴ ᱫᱚ ᱳᱭ ᱚᱱᱟ ᱯᱟᱲᱦᱟᱜ ᱨᱮᱱᱟᱜ ᱧᱟᱢᱚᱜᱼᱟ, ᱜᱮᱭᱟᱱ ᱨᱮᱱᱟᱜ ᱫᱚ ᱥᱟᱨᱴᱤᱯᱷᱤᱠᱮᱴ ᱠᱚᱫᱚ ᱵᱟᱝ ᱧᱟᱢᱚᱜ ᱜᱮᱭᱟ᱾ ᱦᱳᱭ, ᱟᱫᱚ ᱥᱟᱨᱴᱤᱯᱷᱤᱠᱮᱴ ᱦᱤᱥᱟᱹᱵ ᱛᱮᱜᱮ ᱛᱚ ᱱᱤᱛᱚᱜ ᱫᱚ ᱢᱚᱨᱡᱟᱫᱟ ᱧᱟᱢᱚᱜᱼᱟ᱾ ᱵᱟᱝᱟ, ᱱᱤᱛᱚᱜ ᱫᱚ ᱜᱮᱭᱟᱱ ᱛᱮ ᱧᱟᱢᱚᱜᱼᱟ᱾ ᱵᱮᱥ, ᱵᱮᱥ, ᱛᱟᱦᱚᱞᱮ ᱠᱷᱟᱱ ᱫᱚ ᱟᱫᱚ ᱟᱹᱵᱤᱱ ᱫᱚ ᱱᱚᱣᱟ ᱠᱚ ᱠᱩᱠᱞᱤ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱹᱵᱤᱱᱟ᱾ ᱡᱩᱫᱤ ᱜᱮᱭᱟᱱ ᱛᱮ ᱥᱟᱨᱴᱤᱯᱷᱤᱠᱮᱴ ᱧᱟᱢ ᱨᱮᱱᱟᱜ ᱡᱩᱫᱤ ᱟᱹᱵᱤᱱᱟᱜ ᱩᱭᱦᱟᱹᱨ ᱢᱮᱱᱟᱜ ᱠᱷᱟᱱ, ᱦᱮᱸ ᱥᱮ? ᱵᱮᱠᱛᱤᱜᱚᱛᱚ, ᱯᱟᱨᱥᱚᱱᱟᱞ᱾ ᱵᱟ, ᱟᱫᱚ ᱚᱱᱟ ᱫᱚ ᱟᱵᱚ ᱵᱚ ᱠᱞᱤᱭᱟᱨ, ᱟᱵᱚ ᱵᱚ ᱠᱞᱤᱭᱟᱨ ᱮᱱᱟ, ᱟᱵᱚ ᱵᱚ ᱠᱞᱤᱭᱟᱨ ᱮᱱᱟ᱾ ᱡᱚᱠᱷᱚᱱ ᱜᱮ ᱤᱧ ᱦᱮᱞᱳ ᱜᱚᱝᱠᱮ᱾ ᱟᱸᱡᱚᱢ ᱵᱤᱱ, ᱯᱟᱲᱦᱟᱣ ᱫᱚ ᱢᱤᱫᱴᱟᱝ ᱜᱮᱭᱟᱱ ᱧᱟᱢᱚᱜ ᱨᱮᱱᱟᱜ ᱢᱤᱫᱴᱟᱝ ᱢᱟᱫᱽᱫᱷᱚᱢ ᱠᱟᱱᱟ, ᱢᱤᱰᱤᱭᱟᱢ ᱠᱟᱱᱟ, ᱦᱮᱸ ᱥᱮ? ᱚᱱᱠᱟᱜᱮ ᱜᱮᱭᱟᱱ ᱧᱟᱢᱚᱜ ᱨᱮᱱᱟᱜ ᱢᱤᱰᱤᱭᱟᱢ ᱟᱨᱦᱚᱸ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱹᱵᱤᱱ ᱡᱟᱦᱟᱸ ᱨᱮᱵᱤᱱ ᱢᱮᱦᱱᱚᱛᱮᱜᱼᱟ, ᱡᱟᱦᱟᱸ ᱥᱟᱶ ᱵᱤᱱ ᱚᱱᱩᱵᱷᱚᱵᱮᱜᱼᱟ, ᱮᱠᱥᱯᱤᱨᱤᱭᱮᱱᱥ ᱮᱜᱼᱟ ᱵᱤᱱ, ᱱᱚᱣᱟ ᱛᱮᱦᱚᱸ ᱜᱮᱭᱟᱱ ᱧᱟᱢᱚᱜ ᱜᱮᱭᱟ᱾ ᱦᱳᱭ, ᱡᱷᱚᱛᱚ ᱛᱮᱜᱮ ᱜᱮᱭᱟᱱ ᱫᱚ ᱧᱟᱢᱚᱜᱼᱟ, ᱟᱨ ᱡᱮ ᱚᱞ ᱯᱟᱲᱦᱟᱣ ᱠᱟᱛᱮ ᱜᱮ ᱜᱮᱭᱟᱱ ᱧᱟᱢᱚᱜᱼᱟ, ᱚᱱᱟ ᱫᱚ ᱵᱟᱝ ᱠᱟᱱᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱠᱟᱹᱢᱤ, ᱟᱹᱞᱤᱧ ᱫᱚ ᱨᱮᱡᱟᱞᱴ ᱫᱚᱨᱠᱟᱨ ᱛᱟᱹᱞᱤᱧ, ᱵᱮᱥ᱾ ᱨᱮᱡᱟᱞᱴ᱾ ᱟᱪᱪᱷᱟ, ᱡᱟᱠ, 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 ᱱᱚᱣᱟ ᱫᱚ ᱠᱟᱹᱴᱤᱡ ᱮᱴᱟᱜ ᱥᱮᱫ ᱵᱚ ᱜᱟᱞᱢᱟᱨᱟᱜ ᱠᱟᱱᱟ, ᱴᱚᱯᱤᱠ ᱨᱮᱵᱚ ᱜᱟᱞᱢᱟᱨᱟᱜ ᱠᱟᱱᱟ᱾ ᱜᱚᱝᱠᱮ, ᱟᱢ ᱴᱷᱮᱱ ᱠᱩᱠᱞᱤ ᱫᱚᱦᱚ ᱦᱩᱭ ᱞᱮᱱᱟ, ᱚᱱᱟᱜᱮ ᱠᱞᱤᱭᱟᱨᱚᱜ ᱤᱧ ᱠᱷᱚᱡᱚᱜ ᱠᱟᱱᱟ, ᱡᱮ ᱵᱚᱸᱜᱟ ᱵᱩᱨᱩ ᱠᱷᱚᱱ ᱨᱩᱣᱟᱹᱲ ᱚᱠᱛᱚ ᱢᱤᱫᱴᱮᱡ ᱮᱠᱥᱤᱰᱮᱱᱴ ᱦᱩᱭ ᱞᱮᱱᱟ᱾ ᱱᱚᱸᱰᱮ ᱠᱩᱠᱞᱤ ᱫᱚᱦᱚ ᱦᱩᱭ ᱞᱮᱱᱟ ᱡᱮ ᱵᱚᱸᱜᱟ ᱮᱱᱠᱷᱟᱱ ᱵᱟᱭ ᱵᱟᱧᱪᱟᱣ ᱞᱮᱫᱮᱭᱟ ᱪᱮᱫᱟᱜ? ᱠᱟᱹᱴᱤᱡ ᱱᱚᱣᱟ ᱠᱟᱹᱴᱤᱡ ᱞᱟᱹᱭ ᱛᱟᱵᱚᱱ ᱢᱮ᱾ ᱦᱳᱭ ᱜᱚᱝᱠᱮ, ᱵᱟᱝ, ᱟᱫᱚ ᱛᱟᱨᱟᱥ ᱜᱚᱝᱠᱮ ᱡᱟᱦᱟᱸ ᱠᱟᱛᱷᱟ ᱞᱤᱧ ᱨᱚᱯᱚᱲ ᱠᱟᱱ ᱛᱟᱦᱮᱸᱫ, ᱚᱱᱟ ᱟᱜᱮ ᱠᱞᱤᱭᱟᱨ ᱦᱚᱪᱚᱭ, ᱵᱟᱠᱷᱟᱱ ᱫᱚ ᱱᱚᱜᱼᱚᱭ ᱡᱮ ᱫᱷᱚᱨᱚᱢ᱾ ᱴᱷᱤᱠ, ᱴᱷᱤᱠ᱾ ᱦᱳᱭ᱾ ᱴᱷᱤᱠ ᱜᱮᱭᱟ᱾ ᱦᱳᱭ ᱜᱚᱝᱠᱮ, ᱛᱟᱨᱟᱥ ᱜᱚᱝᱠᱮ ᱡᱟᱦᱟᱸ ᱠᱟᱛᱷᱟᱭ ᱞᱟᱹᱭᱮᱫ ᱛᱟᱦᱮᱸᱫ ᱡᱮ ᱢᱤᱫᱴᱟᱝ, ᱟᱹᱞᱤᱧ ᱚᱸᱰᱮ ᱠᱩᱠᱞᱤ, ᱟᱹᱞᱤᱧᱟᱜ ᱛᱮᱞᱟ ᱞᱮᱠᱟᱛᱮ ᱮᱢ ᱛᱟᱦᱮᱸ ᱠᱟᱱᱟ ᱡᱮ ᱟᱵᱚᱣᱟᱜ ᱫᱚ ᱡᱮ ᱫᱷᱚᱨᱚᱢ ᱢᱟᱱᱮ ᱫᱚ ᱡᱟᱦᱟᱸ ᱟᱵᱚ ᱵᱮᱥ ᱵᱚᱱ ᱠᱟᱹᱢᱤ ᱠᱮᱫᱟ, ᱦᱟᱸ ᱵᱚ ᱦᱮᱞᱯ ᱠᱮᱫ ᱠᱚᱣᱟ ᱵᱚᱱ, ᱱᱚᱣᱟ ᱫᱚ ᱫᱷᱚᱨᱚᱢ ᱫᱚ ᱵᱟᱭ ᱦᱩᱭ ᱫᱟᱲᱮᱭᱟᱜᱼᱟ᱾ ᱦᱳᱭ, ᱫᱷᱚᱨᱚᱢ ᱫᱚ ᱵᱟᱭ ᱦᱩᱭ ᱫᱟᱲᱮᱭᱟᱜᱼᱟ, ᱱᱩᱭ ᱜᱮ ᱫᱷᱚᱨᱚᱢ ᱠᱟᱱᱟᱭ ᱢᱮᱱᱛᱮ ᱵᱟᱢ ᱞᱟᱹᱭ ᱫᱟᱲᱮᱭᱟᱭᱟ᱾ ᱪᱮᱫᱟᱜ ᱥᱮ ᱢᱤᱫᱴᱟᱝ ᱫᱟᱨᱮ ᱨᱮ ᱰᱟᱹᱨ ᱢᱮᱱᱟᱜᱼᱟ, ᱰᱟᱹᱨ ᱟᱞᱟᱫᱟ ᱵᱚᱱ ᱞᱟᱹᱭᱟ, ᱦᱮᱞᱳ, ᱦᱮᱞᱳ, ᱠᱟᱛᱷᱟ ᱠᱟᱹᱴᱤᱡ ᱟᱸᱡᱚᱢ ᱢᱮ᱾ ᱚᱱᱟ ᱢᱩᱞ ᱟᱞᱟᱫᱟ ᱵᱚᱱ ᱞᱟᱹᱭᱟ, ᱰᱟᱹᱨ ᱟᱞᱟᱫᱟ ᱵᱚᱱ ᱞᱟᱹᱭᱟ, ᱥᱟᱠᱟᱢ ᱟᱞᱟᱫᱟ ᱵᱚᱱ ᱞᱟᱹᱭᱟ᱾ ᱡᱷᱚᱛᱚ ᱢᱤᱫᱴᱟᱝ ᱟᱞᱟᱫᱟ, ᱠᱤᱱᱛᱩ ᱡᱤᱱᱤᱥᱴᱟ ᱫᱚ ᱢᱤᱫ ᱴᱷᱮᱱ ᱠᱷᱚᱱᱟᱜ ᱜᱮ ᱦᱤᱡᱩᱜ ᱠᱟᱱᱟ, ᱠᱤᱱᱛᱩ ᱟᱞᱟᱫᱟ ᱟᱞᱟᱫᱟ ᱵᱚᱱ, ᱵᱷᱮᱜᱟᱨ ᱵᱷᱮᱜᱟᱨ ᱵᱚᱱ ᱞᱟᱹᱭᱟ, ᱨᱮᱦᱮᱫ ᱟᱞᱟᱫᱟ ᱵᱚᱱ ᱞᱟᱹᱭᱟ᱾ ᱠᱤᱱᱛᱩ ᱚᱱᱠᱟ ᱜᱮ ᱜᱚᱝᱠᱮ, ᱡᱟᱦᱟᱸ ᱠᱟᱛᱷᱟᱢ ᱞᱟᱹᱭᱮᱜᱼᱟ ᱡᱮ ᱟᱵᱚ ᱢᱤᱫᱴᱟᱝ ᱵᱚᱱ ᱠᱟᱹᱢᱤ ᱠᱮᱫᱟ, ᱢᱤᱫ ᱦᱚᱲᱤᱧ ᱦᱮᱞᱯ ᱠᱮᱫᱮᱭᱟ, ᱱᱚᱣᱟ ᱫᱚ ᱫᱷᱚᱨᱚᱢ, ᱚᱱᱟ ᱜᱮ ᱠᱟᱱᱟ ᱫᱷᱚᱨᱚᱢ᱾ ᱦᱮᱸ, ᱫᱷᱚᱨᱚᱢ ᱨᱮᱱᱟᱜ ᱠᱟᱹᱢᱤ ᱦᱩᱭ ᱫᱟᱲᱮᱭᱟᱜᱼᱟ, ᱢᱟᱱᱮ ᱫᱷᱚᱨᱚᱢ ᱰᱟᱦᱟᱨ ᱦᱩᱭ ᱫᱟᱲᱮᱭᱟᱜᱼᱟ, ᱤᱠᱷᱟᱹᱱ ᱫᱷᱚᱨᱚᱢ ᱫᱚ ᱵᱟᱝ ᱠᱟᱱᱟ᱾ ᱟᱪᱪᱷᱟ, ᱫᱷᱚᱨᱚᱢ ᱰᱟᱦᱟᱨ ᱟᱨ ᱫᱷᱚᱨᱚᱢ ᱨᱮ ᱪᱮᱫ ᱚᱱᱛᱚᱨ ᱢᱮᱱᱟᱜᱼᱟ? ᱮᱠᱥᱯᱞᱮᱱ ᱵᱤᱱ᱾ ᱦᱳᱭ ᱜᱚᱝᱠᱮ, ᱚᱱᱟ ᱠᱟᱛᱷᱟ ᱞᱤᱧ ᱞᱟᱹᱭ ᱠᱮᱜᱼᱟ, ᱡᱮᱞᱮᱠᱟ ᱥᱟᱠᱟᱢ, ᱟᱵᱚ ᱫᱚ ᱰᱟᱹᱨ ᱫᱚ ᱥᱟᱠᱟᱢ ᱵᱟᱵᱚᱱ ᱞᱟᱹᱭ ᱫᱟᱲᱮᱭᱟᱜᱼᱟ, ᱟᱨ ᱡᱟᱦᱟᱸ ᱢᱩᱞ ᱫᱟᱨᱮ, ᱚᱱᱟ ᱫᱚ ᱟᱵᱚ ᱰᱟᱹᱨ ᱦᱚᱸ ᱵᱟᱵᱚᱱ ᱞᱟᱹᱭ ᱫᱟᱲᱮᱭᱟᱜᱼᱟ᱾ ᱡᱟᱦᱟᱸ ᱫᱚ ᱨᱮᱦᱮᱫ, ᱚᱱᱟ ᱫᱚ ᱟᱵᱚ ᱫᱟᱨᱮ ᱦᱚᱸ ᱵᱟᱵᱚᱱ ᱞᱟᱹᱭ ᱫᱟᱲᱮᱭᱟᱜᱼᱟ᱾ ᱚᱱᱟ ᱫᱚ ᱴᱷᱤᱠᱟᱹᱭᱮᱱ ᱜᱮᱭᱟ, ᱚᱱᱟ ᱡᱟᱦᱟᱸ ᱠᱟᱱᱟ, ᱚᱱᱟ ᱫᱚ ᱚᱱᱟ ᱵᱟᱵᱚ ᱢᱮᱱ ᱫᱟᱲᱮᱭᱟᱜᱼᱟ, ᱡᱟᱦᱟᱸ ᱠᱟᱱᱟ, ᱚᱱᱟ ᱫᱚ ᱵᱟᱵᱚ ᱢᱮᱱ ᱫᱟᱲᱮᱭᱟᱜ ᱜᱮᱭᱟ᱾ ᱢᱮᱱᱠᱷᱟᱱ ᱫᱷᱚᱨᱚᱢ ᱟᱨ ᱫᱷᱚᱨᱚᱢ ᱰᱟᱦᱟᱨ ᱨᱮ ᱚᱱᱛᱚᱨ ᱞᱟᱹᱭ ᱵᱤᱱ, ᱮᱠᱥᱯᱞᱮᱱ ᱵᱤᱱ᱾ ᱦᱳᱭ, ᱰᱟᱦᱟᱨ ᱫᱚ ᱚᱱᱟ ᱠᱟᱱᱟ, ᱡᱟᱦᱟᱸ ᱦᱟᱯᱮ, ᱥᱚᱭᱮᱱ ᱵᱟᱹᱵᱩ, ᱟᱢ ᱵᱟᱝ, ᱡᱟᱦᱟᱸ ᱠᱚ ᱮᱠᱡᱟᱢᱯᱮᱞ ᱮᱢ ᱮᱢᱮᱜᱼᱟ ᱵᱟᱝ, ᱟᱞᱮ ᱞᱮ ᱞᱟᱸᱫᱟ ᱜᱩᱡᱩᱜ ᱠᱟᱱᱟ, ᱞᱟᱡ ᱦᱟᱹᱥᱩᱭᱮᱫ ᱞᱮᱭᱟ᱾ ᱟᱢ ᱫᱚ ᱩᱫᱟᱦᱚᱨᱚᱱ ᱫᱚ ᱟᱞᱚᱢ ᱮᱢᱟ, ᱟᱢ ᱫᱚ ᱰᱟᱭᱨᱮᱠᱴ ᱦᱤᱴ ᱛᱟᱵᱚᱱ ᱢᱮ᱾ ᱡᱟᱦᱟᱸ ᱠᱩᱠᱞᱤ ᱮᱢᱟᱢ ᱠᱟᱱᱟ, ᱚᱱᱟ ᱰᱟᱭᱨᱮᱠᱴ ᱦᱤᱴ ᱢᱮ᱾ ᱟᱢ ᱫᱚ ᱦᱳᱭ ᱜᱚᱝᱠᱮ, ᱚᱱᱟ ᱩᱫᱟᱦᱚᱨᱚᱱ ᱫᱚ ᱟᱞᱚᱢ ᱮᱢᱟ᱾ ᱚᱱᱟ ᱩᱫᱟᱦᱚᱨᱚᱱ ᱟᱸᱡᱚᱢ ᱟᱸᱡᱚᱢ ᱛᱮ ᱵᱟᱝ ᱵᱚᱦᱚᱜ ᱦᱟᱹᱥᱩᱭᱮᱫ ᱞᱮᱭᱟ, ᱟᱞᱮ ᱦᱚᱸ ᱢᱟᱱᱮ ᱤᱭᱟᱹᱜ ᱠᱟᱱᱟᱞᱮ, ᱠᱚᱱᱯᱷᱤᱭᱩᱡᱽ ᱥᱮᱫ ᱞᱮ ᱪᱟᱞᱟᱜ ᱠᱟᱱᱟ᱾ ᱢᱟᱱᱮ ᱡᱟᱦᱟᱸ ᱩᱫᱟᱦᱚᱨᱚᱱ ᱮᱢ ᱮᱢᱫᱟ ᱵᱟᱝ, ᱚᱱᱟ ᱥᱟᱶ ᱫᱚ ᱥᱮᱴ ᱵᱟᱝ ᱵᱟᱹᱭᱥᱟᱹᱜ ᱠᱟᱱᱟ᱾ ᱚᱱᱟ ᱠᱷᱟᱹᱛᱤᱨ ᱚᱱᱟ ᱩᱫᱟᱦᱚᱨᱚᱱ ᱠᱚᱫᱚ ᱟᱞᱚᱢ ᱮᱢ ᱛᱟᱵᱚᱱᱟ, ᱰᱟᱭᱨᱮᱠᱴ ᱡᱟᱦᱟᱸ ᱠᱩᱞᱤᱢ ᱠᱟᱱᱟ, ᱚᱱᱟ ᱞᱟᱹᱭ ᱚᱱᱟ ᱠᱟᱛᱷᱟ ᱪᱮᱛᱟᱱ ᱵᱚᱱ ᱨᱚᱯᱚᱲᱟ᱾ ᱤᱧ ᱞᱟᱹᱭᱟ ᱜᱚᱝᱠᱮ, ᱚᱱᱟ ᱜᱮᱛᱚ ᱜᱚᱝᱠᱮ, ᱡᱟᱦᱟᱸ ᱟᱵᱚ ᱢᱟᱹᱱᱢᱤ ᱵᱚᱱ ᱠᱟᱹᱢᱤ ᱠᱟᱱᱟ, ᱡᱟᱦᱟᱸ ᱥᱚᱴᱷᱤᱠ, ᱚᱱᱟ ᱥᱚᱴᱷᱤᱠ ᱡᱟᱦᱟᱸ ᱩᱫᱟᱦᱚᱨᱚᱱ ᱫᱚ ᱪᱮᱫᱟᱜ ᱤᱧ ᱪᱟᱞᱟᱜ ᱠᱟᱱᱟ ᱵᱩᱡᱷᱟᱹᱣ ᱞᱟᱹᱜᱤᱫ ᱛᱮ, ᱤᱧ ᱫᱚ ᱩᱫᱟᱦᱚᱨᱚᱱ ᱫᱚ ᱵᱟᱹᱧ ᱪᱟᱞᱟᱜ ᱠᱟᱱᱟ᱾ ᱯᱨᱚᱛᱷᱚᱢᱚᱛᱚ ᱤᱧ ᱪᱮᱫ ᱤᱧ ᱞᱟᱹᱭᱟ ᱡᱮ ᱫᱷᱚᱨᱚᱢ ᱫᱚ ᱚᱱᱟ ᱫᱚ ᱵᱟᱝ ᱠᱟᱱᱟ᱾ ᱪᱮᱫᱟᱜ ᱵᱟᱝ ᱠᱟᱱᱟ? ᱠᱟᱨᱚᱱ ᱚᱱᱟ ᱫᱚ ᱢᱤᱫᱴᱟᱝ ᱟᱵᱚ ᱡᱟᱦᱟᱸ ᱢᱟᱹᱱᱢᱤᱭᱟᱜ ᱠᱚᱨᱢᱚ ᱠᱟᱱ ᱛᱟᱵᱚᱱᱟ, ᱱᱮᱭ ᱠᱟᱹᱢᱤ ᱠᱟᱱᱟ, ᱱᱚᱣᱟ ᱫᱚ ᱟᱵᱚᱣᱟᱜ ᱢᱟᱹᱱᱢᱤᱭᱟᱜ ᱠᱚᱨᱢᱚ ᱠᱟᱱ ᱛᱟᱵᱚᱱᱟ᱾ ᱚᱱᱟ ᱫᱚ ᱫᱷᱚᱨᱢᱚ ᱨᱮᱱᱟᱜ ᱤᱭᱟᱹ ᱫᱚ ᱵᱟᱝ ᱦᱩᱭ ᱫᱟᱲᱮᱭᱟᱜᱼᱟ, ᱢᱟᱱᱮ ᱱᱚᱣᱟ ᱫᱚ ᱫᱷᱚᱨᱢᱚ ᱫᱚ ᱵᱟᱝ ᱦᱩᱭ ᱫᱟᱲᱮᱭᱟᱜᱼᱟ᱾ ᱠᱤᱱᱛᱩ ᱡᱮᱞᱮᱠᱟ ᱡᱟᱦᱟᱸᱭ ᱢᱤᱫᱴᱟᱝ ᱤᱭᱟᱹ, ᱡᱮᱢᱚᱱ ᱯᱤᱞᱪᱩ ᱦᱟᱲᱟᱢ ᱟᱵᱚ ᱵᱚᱱ ᱞᱟᱹᱭᱟ, ᱟᱵᱚ ᱠᱤ ᱱᱤᱛᱚᱜ ᱡᱟᱱᱟᱢ ᱵᱟᱵᱟ ᱠᱟᱱᱟᱭ, ᱩᱱᱤ ᱛᱚ ᱫᱤᱥᱚᱢᱮ ᱛᱚᱞ ᱫᱟᱲᱮᱭᱟᱜᱼᱟ ᱟᱨ ᱢᱤᱫᱴᱟᱝ ᱫᱤᱥᱚᱢᱮ ᱵᱮᱱᱟᱣ ᱫᱟᱲᱮᱭᱟᱜᱼᱟ, ᱠᱤᱱᱛᱩ ᱟᱵᱚ ᱠᱤ ᱯᱤᱞᱪᱩ ᱦᱟᱲᱟᱢ ᱵᱚᱱ ᱞᱟᱹᱭ ᱫᱟᱲᱮᱭᱟᱭᱟ? ᱛᱟᱦᱞᱮ ᱯᱤᱞᱪᱩ ᱦᱟᱲᱟᱢ ᱫᱚ ᱩᱱᱤ ᱫᱚ ᱯᱤᱞᱪᱩ ᱦᱟᱲᱟᱢ ᱜᱮ ᱠᱟᱱᱟᱭ᱾ ᱦᱚᱸ, ᱚᱱᱟ ᱠᱟᱛᱷᱟ ᱤᱧᱟᱹᱜ ᱢᱮᱱ ᱢᱟᱱᱮ ᱢᱤᱫᱴᱮᱱ ᱦᱚᱲ ᱫᱤᱥᱚᱢᱮ ᱛᱚᱞ ᱫᱟᱲᱮᱭᱟᱜᱼᱟ᱾ ᱦᱮᱸ, ᱢᱤᱫᱴᱟᱝ ᱟᱹᱵᱤᱱ ᱦᱚᱸ ᱫᱤᱥᱚᱢ ᱢᱤᱫᱴᱟᱝ ᱵᱤᱱ ᱵᱮᱱᱟᱣ ᱫᱟᱲᱮᱭᱟᱜᱼᱟ ᱱᱤᱛᱚᱜ᱾ ᱟᱪᱪᱷᱟ᱾ ᱠᱤᱱᱛᱩ ᱛᱟᱵᱚᱞᱮ ᱠᱤ ᱯᱤᱞᱪᱩ ᱦᱟᱲᱟᱢᱟᱜ ᱧᱩᱛᱩᱢ ᱵᱤᱱ ᱦᱟᱢᱮᱴ ᱫᱟᱲᱮᱭᱟᱜᱼᱟ? ᱤᱧ ᱚᱱᱟ ᱫᱚ ᱵᱟᱹᱧ ᱢᱮᱱᱫᱟ, ᱤᱧ ᱢᱮᱱᱫᱟ ᱢᱤᱫᱴᱮᱱ ᱢᱟᱹᱱᱢᱤ ᱫᱤᱥᱚᱢᱮ ᱵᱮᱱᱟᱣ ᱫᱟᱲᱮᱭᱟᱜᱼᱟ, ᱚᱱᱟᱧ ᱢᱮᱱᱫᱟ᱾ ᱫᱤᱥᱚᱢ ᱵᱮᱱᱟᱣ ᱠᱟᱛᱷᱟ ᱫᱚ ᱵᱟᱝ, ᱫᱤᱥᱚᱢᱮ ᱛᱚᱞ, ᱢᱟᱱᱮ ᱵᱤᱥᱛᱟᱨ, ᱵᱚᱝᱥᱚ ᱵᱤᱥᱛᱟᱨ ᱫᱟᱲᱮᱭᱟᱜᱼᱟ ᱢᱤᱫᱴᱮᱱ ᱦᱚᱲ᱾ ᱦᱮᱞᱳ ᱜᱚᱝᱠᱮ᱾ ᱦᱮᱸ᱾ ᱦᱮᱸ, ᱫᱷᱟᱹᱨᱛᱤ ᱜᱚᱝᱠᱮ, ᱟᱵᱮᱱ ᱴᱷᱮᱱ ᱢᱤᱫᱴᱮᱱ ᱠᱚᱥᱪᱮᱱ ᱞᱤᱧ ᱫᱚᱦᱚᱭᱟ, ᱛᱟᱨᱯᱚᱨᱮ ᱨᱮᱥᱱᱟᱞ ᱜᱚᱢᱠᱮ ᱴᱷᱮᱱ ᱢᱤᱫᱴᱮᱱ ᱜᱟᱱ ᱠᱚᱥᱪᱮᱱ ᱞᱤᱧ ᱫᱚᱦᱚᱭᱟ, ᱴᱷᱤᱠ ᱜᱮᱭᱟ? ᱠᱩᱱᱟᱹ ᱵᱟᱹᱵᱩ, ᱟᱢ ᱜᱮ ᱫᱚᱦᱚᱭ ᱛᱟᱵᱚᱱ ᱢᱮ᱾ ᱦᱳᱭ᱾ ᱦᱮᱸ᱾ ᱢᱮᱱᱫᱟᱞᱤᱧ ᱡᱮ ᱚᱱᱮ ᱡᱮ ᱩᱱᱟᱹᱜ ᱫᱷᱚᱨᱚᱢ ᱵᱚᱱ ᱩᱰᱩᱠ ᱫᱟ, ᱦᱮᱸ ᱥᱮ ᱵᱟᱝ? ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ, ᱫᱷᱟᱹᱨᱛᱤ ᱫᱷᱚᱨᱚᱢ, ᱦᱮᱸ ᱥᱮ ᱵᱟᱝ? ᱦᱮᱸ᱾ ᱛᱟᱦᱞᱮ ᱩᱱᱟᱹᱜ ᱡᱮ ᱫᱷᱚᱨᱚᱢ ᱵᱚᱱ ᱩᱰᱩᱠ ᱫᱟ, ᱟᱵᱚ ᱚᱸᱰᱮ ᱡᱩᱢᱤᱫ ᱫᱚ ᱪᱮᱫ ᱞᱮᱠᱟᱛᱮ ᱛᱟᱦᱞᱮ ᱦᱩᱭᱩᱜ ᱛᱟᱵᱚᱱᱟ? ᱦᱟᱱᱛᱮ ᱱᱟᱛᱮ ᱵᱷᱟᱜᱚᱜ ᱠᱟᱱᱟ ᱵᱚᱱ, ᱦᱮᱸ ᱥᱮ ᱵᱟᱝ? ᱛᱟᱦᱞᱮ ᱚᱸᱰᱮ ᱫᱚ ᱢᱟᱱᱮ ᱪᱮᱫ ᱞᱮᱠᱟ ᱠᱟᱛᱮ ᱵᱚᱱ ᱡᱩᱢᱤᱫᱚᱜᱼᱟ? ᱦᱳᱭ, ᱦᱳᱭ, ᱦᱳᱭ᱾ ᱟᱫᱚ ᱦᱚᱸᱜᱼᱚᱭ ᱡᱮ ᱜᱚᱢᱠᱮ, ᱡᱩᱢᱤᱫᱚᱜ ᱟᱵᱚᱱ ᱚᱱᱟ ᱠᱟᱛᱷᱟ ᱠᱟᱱᱟ, ᱡᱮᱞᱮᱠᱟ ᱥᱤᱧ ᱪᱟᱸᱫᱚ, ᱩᱫᱟᱦᱚᱨᱚᱱ ᱪᱷᱟᱲᱟ ᱱᱚᱣᱟ ᱠᱟᱛᱷᱟ ᱵᱟᱝ ᱵᱩᱡᱷᱟᱹᱜᱼᱟ, ᱴᱷᱤᱠ ᱜᱮᱭᱟ? ᱡᱩᱢᱤᱫᱚᱜ ᱟᱵᱚᱱ ᱪᱤᱠᱟᱹᱛᱮ? ᱡᱟᱦᱟᱸ ᱢᱤᱫᱴᱟᱝ ᱥᱚᱢᱚᱥᱥᱟ ᱠᱟᱱ ᱛᱟᱵᱚᱱᱟ, ᱵᱤᱱᱟᱹ ᱩᱫᱟᱦᱚᱨᱚᱱ ᱛᱮ ᱠᱟᱛᱷᱟ ᱞᱤᱧ ᱞᱟᱹᱭᱮᱜᱼᱟ, ᱡᱮ ᱡᱟᱦᱟᱸ ᱥᱚᱢᱚᱥᱥᱟ ᱠᱟᱱ ᱛᱟᱵᱚᱱᱟ, ᱨᱟᱯᱟᱪᱟᱜᱚᱜ ᱠᱟᱱᱟ ᱵᱚᱱ ᱫᱷᱚᱨᱚᱢ ᱤᱫᱤ ᱠᱟᱛᱮ, ᱤᱠᱷᱟᱹᱱ ᱟᱵᱚ ᱫᱷᱚᱨᱚᱢ ᱯᱨᱚᱛᱷᱚᱢ ᱵᱚᱱ ᱴᱷᱤᱠᱟᱹ ᱠᱮᱫᱮᱭᱟ, ᱫᱷᱚᱨᱚᱢ ᱤᱫᱤ ᱠᱟᱛᱮ ᱡᱟᱦᱟᱸᱭ ᱛᱤᱱᱟᱹᱜ ᱜᱮᱠᱚ ᱧᱩᱛᱩᱢ ᱠᱚ ᱞᱟᱹᱭᱮᱫ ᱛᱟᱠᱚᱣᱟ, ᱫᱮᱞᱟ, ᱟᱢᱟᱜ ᱧᱩᱛᱩᱢ ᱥᱟᱞᱟᱜ ᱫᱷᱚᱨᱚᱢ ᱥᱟᱞᱟᱜ ᱛᱤᱱᱟᱹᱜ ᱢᱤᱞ ᱢᱮᱱᱟᱜᱼᱟ? ᱤᱧᱟᱹᱜ ᱧᱩᱛᱩᱢ ᱥᱟᱞᱟᱜ ᱛᱤᱱᱟᱹᱜ ᱢᱤᱞ ᱢᱮᱱᱟᱜᱼᱟ, ᱟᱢᱟᱜ ᱧᱩᱛᱩᱢ ᱥᱟᱞᱟᱜ ᱛᱤᱱᱟᱹᱜ ᱢᱤᱞ ᱢᱮᱱᱟᱜᱼᱟ, ᱡᱷᱚᱛᱚ ᱦᱚᱲᱟᱜ ᱧᱩᱛᱩᱢ ᱥᱟᱞᱟᱜ ᱡᱚᱠᱷᱚᱱ ᱟᱵᱚ ᱚᱱᱟ ᱯᱟᱸᱡᱟᱭᱟᱵᱚᱱ, ᱵᱤᱪᱟᱹᱨᱟᱵᱚᱱ, ᱩᱞᱟᱹᱴ ᱯᱟᱞᱟᱴ ᱠᱟᱛᱮ ᱵᱚᱱ ᱧᱮᱞᱟ, ᱡᱟᱦᱟᱸᱭ ᱥᱟᱞᱟᱜ ᱯᱨᱚᱢᱟᱱᱚᱜ ᱠᱟᱱᱟ, ᱢᱤᱞᱚᱜ ᱠᱟᱱᱟ, ᱱᱚᱣᱟ ᱜᱮ ᱮᱠᱥᱮᱯᱴ ᱛᱮ ᱵᱟᱫᱽᱫᱷᱚᱜᱼᱟ, ᱱᱚᱣᱟ ᱜᱮ ᱥᱤᱠᱨᱤᱛᱤ ᱧᱟᱢᱟᱭ᱾ ᱛᱟᱦᱚᱞᱮ ᱠᱷᱟᱱ ᱜᱮ ᱡᱩᱢᱤᱫ ᱮᱱᱟ, ᱡᱷᱚᱛᱚ ᱠᱤᱪᱷᱩ ᱥᱚᱢᱚᱥᱥᱟ ᱥᱚᱢᱟᱫᱷᱟᱱ ᱮᱱᱟ᱾ ᱚ, ᱴᱷᱤᱠ ᱜᱮᱭᱟ ᱛᱚ᱾ ᱨᱮᱥᱱᱟᱞ ᱜᱚᱢᱠᱮ᱾ ᱦᱮᱞᱳ᱾ ᱦᱮᱸ ᱜᱚᱢᱠᱮ, ᱢᱮᱛᱟᱵᱮᱱ ᱠᱟᱱᱟᱞᱤᱧ ᱡᱮ ᱟᱵᱮᱱ ᱴᱷᱮᱱ ᱢᱤᱫᱴᱮᱱ ᱠᱚᱥᱪᱮᱱ ᱛᱟᱦᱮᱱ ᱠᱟᱱᱟ, ᱴᱷᱤᱠ ᱜᱮᱭᱟ? ᱛᱚ ᱟᱵᱮᱱ ᱵᱮᱱ ᱞᱟᱹᱭᱫᱟ ᱡᱮ, ᱢᱟᱱᱮ, ᱡᱟᱦᱟᱸ ᱛᱤᱱᱟᱹᱜ ᱫᱷᱚᱨᱢᱚ ᱠᱚ ᱩᱰᱩᱠᱚᱜ ᱠᱟᱱᱟ, ᱡᱷᱚᱛᱚ ᱜᱮ ᱢᱟᱱᱮ ᱚᱱᱟ ᱠᱚᱫᱚ ᱟᱸᱫᱷᱟ ᱯᱟᱹᱛᱭᱟᱹᱣ, ᱦᱮᱸ ᱥᱮ ᱵᱟᱝ? ᱦᱳᱭ, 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 ᱟᱸᱫᱷᱟ ᱯᱟᱹᱛᱭᱟᱹᱣ᱾ ᱦᱮᱸ, ᱟᱸᱫᱷᱟ ᱯᱟᱹᱛᱭᱟᱹᱣ᱾ ᱛᱚ ᱢᱟᱱᱮ, ᱟᱸᱫᱷᱟ ᱯᱟᱹᱛᱭᱟᱹᱣ ᱜᱮ ᱱᱟᱦᱟᱜ᱾ ᱢᱟᱱᱮ ᱪᱮᱫ ᱪᱤᱠᱟᱹ ᱞᱮᱠᱷᱟᱱ ᱵᱮᱥᱚᱜᱼᱟ ᱛᱟᱦᱞᱮ? ᱚᱠᱟᱴᱟᱜ ᱠᱚᱨᱟᱣ ᱞᱮᱠᱷᱟᱱ ᱵᱮᱥᱚᱜᱼᱟ? ᱟᱪᱪᱷᱟ, ᱱᱚᱣᱟ ᱨᱮᱱᱟᱜ ᱟᱱᱥᱟᱨ ᱦᱟᱸᱜ ᱞᱤᱧ ᱮᱢᱟ ᱢᱤᱫ ᱜᱷᱟᱹᱲᱤᱡ ᱛᱮ, ᱦᱮᱸ ᱥᱮ? ᱱᱟᱥᱮᱱᱟᱜ ᱴᱨᱮᱱ ᱛᱮᱞᱤᱧ ᱦᱤᱡᱩᱜ ᱠᱟᱱᱟ, ᱚᱸᱰᱮ ᱯᱟᱨᱚᱢ ᱞᱮᱱᱠᱷᱟᱱ ᱜᱮᱞᱤᱧ ᱮᱢᱟ ᱱᱟᱦᱟᱜ᱾ ᱨᱚᱵᱤᱱ ᱜᱚᱢᱠᱮ, ᱟᱹᱵᱤᱱ ᱠᱟᱹᱴᱤᱡ ᱞᱟᱹᱭ ᱦᱟᱛᱟᱲ ᱵᱤᱱ, ᱦᱮᱸ ᱥᱮ? ᱟᱪᱪᱷᱟ, ᱠᱩᱠᱞᱤ ᱵᱟᱹᱧ ᱟᱸᱡᱚᱢ ᱛᱤᱭᱳᱜ ᱞᱮᱜᱼᱟ, ᱱᱮᱴᱣᱟᱨᱠ ᱯᱨᱚᱵᱞᱮᱢ᱾ ᱟᱪᱪᱷᱟ, ᱠᱩᱠᱞᱤ ᱫᱚᱦᱲᱟᱭ ᱛᱟᱵᱚᱱ ᱢᱮᱥᱮ᱾ ᱠᱩᱱᱩ ᱵᱟᱹᱵᱩ, ᱦᱮᱸ, ᱦᱮᱞᱳ᱾ ᱦᱮᱸ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱢᱟ ᱠᱩᱠᱞᱤ ᱫᱚᱦᱲᱟᱭ ᱛᱟᱵᱚᱱ ᱢᱮ᱾ ᱦᱮᱸ, ᱢᱮᱱᱫᱟᱞᱤᱧ ᱡᱮ ᱟᱵᱮᱱ ᱵᱮᱱ ᱞᱟᱹᱭ ᱦᱚᱪᱚᱭᱮᱫᱟ ᱡᱮ ᱢᱟᱱᱮ ᱡᱟᱦᱟᱸ ᱛᱤᱱᱟᱹᱜ ᱜᱮ ᱫᱷᱚᱨᱢᱚ ᱠᱚ ᱩᱰᱩᱠᱚᱜ ᱠᱟᱱᱟ, ᱦᱮᱸ ᱥᱮ ᱵᱟᱝ? ᱥᱟᱹᱨᱤ ᱫᱷᱚᱨᱚᱢ ᱦᱩᱭᱩᱜ, ᱥᱟᱨᱱᱟ ᱫᱷᱚᱨᱚᱢ, ᱡᱟᱦᱟᱸ ᱛᱤᱱᱟᱹᱜ ᱫᱷᱚᱨᱚᱢ ᱩᱰᱩᱠᱚᱜ ᱠᱟᱱᱟ, ᱡᱷᱚᱛᱚ ᱜᱮᱵᱮᱱ ᱢᱮᱛᱟᱜ ᱠᱟᱱᱟ ᱡᱮ ᱟᱸᱫᱷᱟ ᱯᱟᱹᱛᱭᱟᱹᱣ, ᱦᱮᱸ ᱥᱮ ᱵᱟᱝ? ᱛᱟᱦᱞᱮ ᱚᱠᱟᱴᱟᱜ ᱠᱚᱨᱟᱣ ᱞᱮᱠᱷᱟᱱ ᱵᱮᱥᱚᱜ ᱛᱟᱵᱚᱱᱟ? ᱴᱷᱤᱠ᱾ ᱮᱠᱪᱩᱭᱮᱞ ᱟᱵᱚ ᱵᱩᱡᱷᱟᱹᱣ ᱦᱩᱭᱩᱜ ᱛᱟᱵᱚᱱᱟ, ᱫᱷᱚᱨᱚᱢ ᱛᱤᱸᱜᱩ ᱴᱟᱨᱦᱟᱣ ᱫᱚ ᱢᱮᱱᱟᱜᱼᱟ ᱵᱚᱛᱚᱨ ᱩᱯᱚᱨ ᱨᱮ, ᱵᱚᱛᱚᱨ ᱪᱮᱛᱟᱱ ᱨᱮ᱾ ᱦᱮᱞᱳ᱾ ᱦᱮᱞᱳ᱾ ᱦᱮᱸ᱾ ᱦᱮᱸ ᱜᱚᱢᱠᱮ, ᱨᱚᱲ ᱟᱸᱡᱚᱢᱚᱜ ᱠᱟᱱ ᱫᱚ? ᱦᱮᱸ, ᱟᱸᱡᱚᱢᱚᱜ ᱠᱟᱱᱟ᱾ ᱦᱤᱡᱩᱜ, ᱱᱤᱛᱚᱜ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱢᱟ ᱞᱟᱹᱭ ᱵᱮᱱ᱾ ᱦᱮᱸ, ᱫᱷᱚᱨᱚᱢ ᱛᱤᱸᱜᱩ ᱢᱮᱱᱟᱜᱼᱟ ᱮᱠᱟᱞ ᱟᱨ ᱮᱠᱟᱞ ᱵᱚᱛᱚᱨ ᱪᱮᱛᱟᱱ ᱨᱮ᱾ ᱡᱟᱦᱟᱸ ᱨᱮ ᱵᱚᱛᱚᱨ, ᱚᱸᱰᱮ ᱜᱮ ᱫᱷᱚᱨᱚᱢ ᱨᱮᱱᱟᱜ ᱠᱚᱱᱥᱮᱯᱴ ᱢᱮᱱᱟᱜᱼᱟ᱾ ᱫᱷᱚᱨᱚᱢ ᱫᱚ ᱢᱮᱱᱟᱜ ᱟᱠᱟᱫᱼᱟ ᱱᱚᱣᱟ ᱫᱷᱟᱹᱨᱛᱤ ᱡᱟᱠᱟᱛ, ᱞᱟᱹᱭ ᱫᱚ ᱱᱚᱣᱟ ᱯᱨᱟᱠᱨᱤᱛᱤᱠ ᱡᱚᱜᱚᱛ ᱨᱮᱱᱟᱜ ᱵᱟᱝ ᱵᱟᱲᱟᱭ ᱨᱮᱱᱟᱜ ᱵᱚᱛᱚᱨ, ᱱᱚᱰᱮ ᱜᱩᱡᱩᱜ ᱨᱮᱱᱟᱜ᱾ ᱟᱨ ᱱᱚᱣᱟ ᱫᱚ ᱡᱟᱦᱟᱸ ᱥᱤᱨᱡᱟᱹᱜᱼᱟ ᱵᱚᱛᱚᱨ, ᱱᱚᱣᱟ ᱫᱚ ᱱᱚᱰᱮ ᱠᱷᱚᱱ ᱥᱤᱨᱡᱟᱹᱜᱼᱟ ᱵᱟᱝ ᱵᱟᱲᱟᱭ᱾ ᱟᱨ ᱤᱱᱟᱹᱛᱮ ᱱᱚᱣᱟ ᱫᱷᱚᱨᱚᱢ ᱨᱮᱱᱟᱜ ᱠᱟᱹᱢᱤ ᱦᱚᱨᱟ ᱡᱟᱦᱟᱸ ᱪᱟᱹᱞᱩᱜᱼᱟ, ᱚᱱᱟ ᱫᱚ ᱟᱸᱫᱷᱟ ᱯᱟᱹᱛᱭᱟᱹᱣ ᱪᱮᱛᱟᱱ ᱨᱮ, ᱵᱟᱝ ᱵᱟᱲᱟᱭ ᱠᱷᱚᱱᱟᱜ ᱟᱸᱫᱷᱟ ᱯᱟᱹᱛᱭᱟᱹᱣ ᱪᱮᱛᱟᱱ ᱨᱮ, ᱯᱟᱹᱛᱭᱟᱹᱣ ᱪᱮᱛᱟᱱ ᱨᱮ, ᱟᱥᱛᱷᱟ ᱪᱮᱛᱟᱱ ᱨᱮ, ᱵᱤᱞᱤᱯᱷ ᱪᱮᱛᱟᱱ ᱨᱮ, ᱚᱱᱩᱵᱷᱚᱵ ᱪᱮᱛᱟᱱ ᱨᱮ, ᱚᱱᱩᱢᱟᱱ ᱪᱮᱛᱟᱱ ᱨᱮ, ᱫᱷᱟᱨᱚᱱᱟ ᱪᱮᱛᱟᱱ ᱨᱮ᱾ ᱟᱨ ᱱᱚᱣᱟ ᱠᱷᱟᱹᱛᱤᱨ ᱟᱵᱚ ᱢᱟᱹᱱᱢᱤ ᱠᱚ ᱛᱟᱞᱟᱨᱮ ᱫᱩᱠ ᱢᱮᱱᱟᱜᱼᱟ, ᱡᱟᱛᱮ ᱞᱮᱠᱟᱱᱟᱜ ᱫᱩᱠ ᱢᱮᱱᱟᱜᱼᱟ, ᱨᱮᱸᱜᱮᱡ ᱢᱮᱱᱟᱜᱼᱟ, ᱛᱮᱛᱟᱝ ᱢᱮᱱᱟᱜᱼᱟ, ᱥᱳᱥᱚᱱ ᱢᱮᱱᱟᱜᱼᱟ, ᱨᱚᱰᱚᱡ ᱢᱮᱱᱟᱜᱼᱟ, ᱠᱚᱪᱞᱚᱱ ᱢᱮᱱᱟᱜᱼᱟ᱾ ᱱᱚᱰᱮ ᱢᱤᱫᱴᱮᱱ ᱟᱨ ᱢᱤᱫᱴᱮᱱ ᱜᱮ ᱠᱟᱨᱚᱱ ᱠᱟᱱᱟ, ᱚᱱᱟ ᱫᱚ ᱦᱩᱭᱩᱜ ᱠᱟᱱᱟ ᱫᱷᱚᱨᱚᱢ᱾ ᱱᱚᱣᱟ ᱫᱷᱚᱨᱚᱢ ᱛᱮᱫᱚ ᱢᱟᱹᱱᱢᱤ ᱵᱟᱭ ᱡᱩᱢᱤᱫ ᱫᱟᱲᱮᱭᱟᱜᱼᱟ᱾ ᱪᱮᱫᱟᱜ ᱥᱮ ᱱᱤᱛᱚᱜ ᱫᱷᱟᱹᱨᱤᱡ ᱡᱟᱦᱟᱸ ᱵᱚ ᱜᱟᱞᱢᱟᱨᱟᱣ ᱛᱤᱭᱳᱜ ᱠᱮᱜᱼᱟ, ᱡᱮ ᱚᱱᱟ ᱫᱚ ᱦᱩᱭᱩᱜ ᱠᱟᱱᱟ ᱢᱤᱫ ᱥᱮᱫ ᱥᱟᱹᱨᱤ, ᱢᱤᱫ ᱥᱮᱫ ᱥᱟᱨᱱᱟ, ᱢᱤᱫ ᱥᱮᱫ ᱵᱤᱫᱤᱱ, ᱢᱤᱫ ᱥᱮᱫ ᱟᱹᱫᱤᱵᱟᱹᱥᱤ, ᱟᱨᱦᱚᱸ ᱢᱤᱫᱴᱮᱱ ᱵᱚ ᱧᱟᱢ ᱠᱟᱜᱼᱟ ᱛᱮᱦᱮᱧ, ᱚᱱᱟ ᱫᱚ ᱦᱩᱭᱩᱜ ᱠᱟᱱᱟ ᱫᱷᱟᱹᱨᱛᱤ ᱫᱷᱚᱨᱚᱢ᱾ ᱱᱤᱱᱟᱹᱜ ᱟᱭᱰᱤᱭᱳᱞᱚᱡᱤ ᱵᱟᱝ ᱢᱤᱫ ᱫᱟᱲᱮᱭᱟᱜᱼᱟ, ᱯᱚᱥᱤᱵᱚᱞ ᱜᱮ ᱵᱟᱝ ᱠᱟᱱᱟ, ᱥᱚᱢᱵᱷᱚᱵ ᱜᱮ ᱵᱟᱝ ᱠᱟᱱᱟ᱾ ᱮᱛᱚᱦᱚᱵ ᱫᱷᱚᱨᱚᱢ ᱧᱩᱛᱩᱢ ᱛᱮᱢᱟ ᱵᱟᱝ ᱦᱩᱭᱩᱜᱼᱟ᱾ ᱫᱷᱚᱨᱚᱢ ᱠᱷᱚᱱ ᱩᱰᱩᱠ ᱠᱟᱛᱮ ᱢᱟᱹᱱᱢᱤᱭᱟᱜ, ᱟᱭᱟᱜ ᱡᱟᱦᱟᱸ, ᱢᱟᱱᱣᱟ ᱠᱚᱣᱟᱜ ᱡᱟᱦᱟᱸ ᱥᱚᱛᱛᱟ ᱢᱮᱱᱟᱜᱼᱟ, ᱚᱱᱟ ᱢᱟᱱᱣᱟ ᱥᱚᱛᱛᱟ ᱛᱮᱜᱮ ᱢᱟᱹᱱᱢᱤ ᱡᱩᱢᱤᱫ ᱫᱟᱲᱮᱭᱟᱜᱼᱟᱭ, ᱚᱱᱟ ᱵᱮᱜᱚᱨ ᱵᱟᱝ ᱦᱩᱭ ᱫᱟᱲᱮᱭᱟᱜᱼᱟ᱾ ᱡᱩᱫᱤ ᱫᱷᱚᱨᱚᱢ ᱨᱮᱱᱟᱜ ᱴᱟᱯᱯᱟ ᱡᱟᱦᱟᱸ ᱨᱮ ᱢᱮᱱᱟᱜᱼᱟ, ᱫᱷᱚᱨᱚᱢ ᱫᱚ ᱪᱮᱫ ᱞᱮᱠᱟᱧ ᱞᱟᱹᱭᱟ, ᱤᱧ ᱫᱚ ᱫᱷᱚᱨᱚᱢ ᱫᱚᱧ ᱞᱟᱹᱭᱟ ᱥᱩᱠᱨᱤ ᱜᱚᱲᱟ ᱞᱮᱠᱟ᱾ ᱢᱤᱫ ᱯᱨᱚᱡᱟᱛᱤ ᱨᱮᱱᱟᱜ ᱥᱩᱠᱨᱤ ᱜᱚᱲᱟ ᱨᱮ ᱢᱤᱫᱴᱮᱱ ᱫᱷᱚᱨᱚᱢ, ᱟᱨ ᱢᱤᱫᱴᱮᱱ ᱥᱩᱠᱨᱤ ᱜᱚᱲᱟ ᱨᱮ ᱢᱤᱫᱴᱮᱱ ᱫᱷᱚᱨᱚᱢ᱾ ᱛᱚ ᱱᱚᱣᱟ ᱫᱚ ᱥᱩᱠᱨᱤ ᱜᱚᱲᱟ ᱵᱮᱜᱚᱨ ᱪᱮᱫ ᱜᱮ ᱵᱟᱝ ᱠᱟᱱᱟ᱾ ᱟᱨ ᱟᱨᱚ ᱴᱷᱤᱠ ᱴᱷᱟᱢ ᱴᱷᱟᱢ ᱞᱟᱹᱭ ᱞᱮᱠᱷᱟᱱ ᱞᱟᱹᱭ ᱜᱟᱱᱚᱜᱼᱟ, ᱟᱨ ᱫᱷᱚᱨᱚᱢ ᱫᱚ ᱯᱟᱹᱥᱤ ᱵᱟᱵᱮᱨ ᱵᱮᱜᱚᱨ ᱪᱮᱫ ᱜᱮ ᱵᱟᱝ ᱠᱟᱱᱟ᱾ ᱪᱮᱫᱟᱜ ᱥᱮ ᱫᱷᱚᱨᱚᱢ ᱫᱚ ᱯᱟᱹᱥᱤ ᱵᱟᱵᱮᱨ ᱚᱱᱟ ᱠᱷᱟᱹᱛᱤᱨ ᱠᱟᱱᱟ, ᱚᱱᱟ ᱫᱷᱚᱨᱚᱢ ᱨᱮᱱᱟᱜ ᱡᱟᱦᱟᱸ ᱩᱭᱦᱟᱹᱨ ᱠᱟᱱᱟ, ᱦᱩᱫᱤᱥ ᱠᱟᱱᱟ, ᱦᱮᱸ ᱥᱮ, ᱚᱱᱟ ᱫᱚ ᱜᱩᱞᱟᱹᱢ ᱨᱮᱱᱟᱜ ᱩᱭᱦᱟᱹᱨ ᱠᱟᱱᱟ᱾ ᱚᱱᱟ ᱯᱟᱹᱥᱤ ᱵᱟᱵᱮᱨ ᱛᱮᱜᱮ ᱩᱱᱤ ᱫᱚᱭ ᱜᱩᱞᱟᱹᱢ ᱠᱚᱜᱼᱟ᱾ ᱟᱨ ᱚᱱᱟ ᱟᱡ ᱨᱚᱯᱷᱟᱭᱟᱭ, ᱨᱤᱠᱟᱹᱭᱟᱭ ᱡᱮ ᱩᱱᱤ ᱨᱚᱯᱷᱟ ᱫᱚᱦᱚᱭᱟ, ᱪᱮᱫᱟᱜ ᱥᱮ ᱚᱱᱟ ᱨᱮᱜᱮ ᱩᱱᱤᱭᱟᱜ ᱦᱟᱛᱟᱝ ᱨᱮ ᱱᱤᱝᱠᱟᱹ ᱠᱟᱛᱮ ᱥᱮᱴᱟᱯ ᱟᱠᱟᱱᱟ, ᱟᱭᱟᱜ ᱩᱭᱦᱟᱹᱨ ᱨᱮ ᱱᱤᱝᱠᱟᱹ ᱠᱟᱛᱮ ᱥᱮᱴᱟᱯ ᱟᱠᱟᱱᱟ, ᱵᱟᱹᱭᱥᱟᱹᱣ ᱟᱠᱟᱱᱟ ᱟᱭᱟᱜ ᱦᱟᱛᱟᱝ ᱨᱮ, ᱡᱮ ᱚᱸᱰᱮ ᱜᱮ ᱯᱟᱥᱮᱡ ᱤᱧᱮ ᱵᱟᱧᱪᱟᱣᱤᱧᱟ᱾ ᱢᱮᱱᱠᱷᱟᱱ ᱛᱤᱦᱤᱧ ᱟᱵᱚ ᱴᱷᱮᱱ ᱱᱟᱜᱟᱢ ᱥᱟᱢᱟᱝ ᱨᱮ ᱢᱮᱱᱟᱜᱼᱟ, ᱜᱚᱴᱟ ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱦᱮᱸ ᱥᱮ, ᱱᱚᱣᱟ ᱫᱷᱚᱨᱚᱢ ᱨᱮ ᱡᱟᱦᱟᱸᱭ ᱦᱚᱲ ᱢᱟᱱᱟᱣ ᱵᱟᱛᱟᱣ ᱠᱚ ᱢᱮᱱᱟᱜ ᱟᱠᱟᱫ ᱠᱚᱣᱟ, ᱱᱩᱠᱩ ᱫᱚ ᱚᱱᱟ ᱥᱳᱥᱚᱱ ᱥᱟᱥᱚᱱ, ᱚᱛᱛᱟᱪᱟᱨ ᱱᱟᱦᱟᱪᱟᱨ, ᱠᱚᱪᱞᱚᱱ ᱨᱚᱰᱚᱡ ᱠᱚᱪᱞᱚᱱ ᱠᱷᱚᱱ, ᱟᱸᱫᱷᱟ ᱯᱟᱹᱛᱭᱟᱹᱣ ᱠᱷᱚᱱ ᱵᱟᱠᱚ ᱥᱟᱦᱟ ᱫᱟᱲᱮᱭᱟᱜ ᱠᱟᱱᱟ᱾ ᱡᱟᱦᱟᱸ ᱛᱤᱱᱟᱹᱜ ᱥᱟᱦᱟ ᱢᱮᱱᱟᱜ ᱟᱠᱟᱫ ᱠᱚᱣᱟ, ᱦᱮᱸ ᱥᱮ, ᱱᱩᱠᱩ ᱫᱚ ᱡᱚᱛᱚ ᱥᱟᱬᱮᱥ ᱨᱮᱱᱟᱜ ᱡᱟᱦᱟᱸ ᱫᱤᱥ ᱦᱩᱫᱤᱥ ᱠᱟᱱᱟ, ᱞᱟᱹᱭ ᱫᱚ ᱥᱟᱭᱮᱱᱴᱤᱯᱷᱤᱠ ᱴᱮᱢᱯᱟᱨᱢᱮᱱᱴ ᱡᱟᱦᱟᱸ ᱦᱩᱫᱤᱥ ᱠᱟᱱᱟ, ᱱᱚᱣᱟ ᱟᱛᱮ ᱜᱮ ᱚᱸᱰᱮ ᱥᱟᱦᱟ ᱠᱟᱛᱮ ᱱᱤᱛᱚᱜ ᱩᱱᱠᱩ ᱯᱷᱩᱨᱜᱟᱹᱞ ᱢᱮᱱᱟᱜ ᱟᱠᱟᱫ ᱠᱚᱣᱟ᱾ ᱮᱱᱛᱮ ᱟᱢᱟᱜ ᱡᱟᱦᱟᱸ ᱠᱩᱠᱞᱤ ᱠᱟᱱᱟ ᱠᱩᱱᱩ ᱵᱟᱹᱵᱩ, ᱡᱮ ᱫᱷᱚᱨᱚᱢ ᱛᱮᱫᱚ ᱟᱵᱚ ᱵᱟᱵᱚ ᱡᱩᱢᱤᱫ ᱫᱟᱲᱮᱭᱟᱜᱼᱟ, ᱯᱚᱥᱤᱵᱚᱞ ᱜᱮ ᱵᱟᱝ, ᱥᱚᱢᱵᱷᱚᱵ ᱜᱮ ᱵᱟᱝ, ᱦᱩᱭ ᱜᱮ ᱵᱟᱭ ᱫᱟᱲᱮᱭᱟᱜᱼᱟ᱾ ᱡᱩᱫᱤ ᱫᱷᱚᱨᱚᱢ ᱛᱮᱵᱚ ᱡᱩᱢᱤᱫ ᱠᱚᱜᱼᱟ ᱵᱟᱝ, ᱛᱚᱵᱮ ᱤᱱᱟᱹᱜ ᱫᱤᱱ ᱠᱷᱚᱱ ᱟᱵᱚᱣᱟᱜ ᱫᱷᱚᱨᱚᱢ ᱨᱮ ᱢᱮᱱᱟᱜ ᱵᱚᱱᱟ ᱦᱚᱲ ᱠᱚ, ᱵᱤᱱ ᱫᱷᱚᱨᱚᱢ ᱛᱮᱢᱟ ᱵᱤᱱᱟᱹ ᱢᱟᱱᱟᱣ ᱵᱟᱛᱟᱣ ᱛᱮᱢᱟ ᱵᱟᱹᱱᱩᱜ ᱵᱚᱱᱟ᱾ ᱛᱤᱦᱤᱧ ᱚᱱᱟ ᱨᱮᱱᱟᱜ ᱪᱤᱛᱟᱹᱨ ᱧᱮᱞ ᱧᱟᱢ ᱠᱚᱜᱼᱟ, ᱛᱷᱚᱲᱟ ᱩᱰᱤᱡ ᱦᱚᱸ ᱧᱮᱞ ᱧᱟᱢ, ᱠᱳᱰ ᱵᱷᱟᱞᱮ ᱵᱟᱵᱚ ᱧᱟᱢ ᱟᱠᱟᱫᱼᱟ, ᱢᱮᱱᱠᱷᱟᱱ ᱧᱮᱞ ᱧᱟᱢ ᱠᱚᱜᱼᱟ᱾ ᱢᱮᱱᱠᱷᱟᱱ ᱪᱮᱫ ᱵᱚᱱ ᱧᱮᱞ ᱟᱠᱟᱫᱼᱟ? ᱦᱤᱥᱟᱹ ᱥᱩᱭᱟᱹ, ᱛᱩᱯᱩᱜ ᱛᱟᱯᱟᱢ, ᱫᱷᱚᱨᱚᱢ ᱨᱟᱯᱟᱪᱟᱜ, ᱚᱠᱚᱭ ᱦᱚᱸ ᱚᱠᱚᱭ ᱥᱟᱶᱛᱮ ᱥᱟᱹᱜᱟᱹᱭ ᱵᱟᱹᱱᱩᱜ ᱛᱟᱵᱚᱱᱟ᱾ ᱵᱟᱝᱢᱟ ᱠᱟᱛᱷᱟ ᱫᱷᱚᱨᱚᱢ ᱜᱮ ᱥᱟᱹᱜᱟᱹᱭ ᱟᱹᱜᱩᱭᱟ, ᱚᱠᱟᱨᱮ ᱪᱮᱫ ᱥᱟᱹᱜᱟᱹᱭ ᱟᱹᱜᱩᱭᱮᱫᱟ? ᱪᱮᱫ ᱦᱚᱸ ᱥᱟᱹᱜᱟᱹᱭ ᱵᱟᱭ ᱟᱹᱜᱩ ᱟᱠᱟᱫᱟ᱾ ᱢᱤᱫᱴᱮᱱ ᱛᱚ ᱢᱤᱫ ᱯᱚᱭᱮᱱᱴ ᱦᱚᱸ ᱧᱮᱞ ᱠᱚᱜᱼᱟ ᱥᱮ, ᱫᱷᱚᱨᱚᱢ ᱨᱮᱱᱟᱜ ᱚᱨᱥᱚᱝ ᱛᱚ ᱫᱷᱚᱨᱚᱢ ᱛᱟᱞᱟᱨᱮ ᱦᱚᱲ ᱢᱮᱱᱟᱜ ᱠᱚᱣᱟ, ᱵᱤᱱ ᱫᱷᱚᱨᱚᱢ ᱛᱮᱢᱟ ᱵᱟᱹᱱᱩᱜ ᱵᱚᱱᱟ᱾ ᱟᱵᱚ ᱨᱮᱱ ᱥᱟᱱᱛᱟᱲ ᱫᱚ ᱡᱟᱦᱟᱸ ᱛᱤᱱᱟᱹᱜ ᱫᱷᱟᱹᱨᱤᱡ ᱛᱮ ᱦᱚᱲ ᱢᱮᱱᱟᱜ ᱟᱠᱟᱫ ᱠᱚᱣᱟ ᱥᱮ, ᱡᱟᱦᱮᱨ ᱠᱚ ᱪᱟᱞᱟᱜ ᱠᱟᱱᱟ, ᱵᱚᱸᱜᱟᱜ ᱠᱟᱱᱟ ᱠᱚ, ᱵᱩᱨᱩᱜ ᱠᱟᱱᱟ ᱠᱚ, ᱢᱟᱱᱟᱣᱮᱫ ᱠᱚ, ᱵᱟᱛᱟᱣᱮᱫ ᱠᱚ, ᱫᱷᱚᱨᱚᱢ ᱨᱮᱱᱟᱜ ᱯᱚᱨᱚᱢ ᱪᱟᱨᱚᱢ, ᱟᱹᱨᱤᱪᱟᱹᱞᱤ, ᱞᱟᱭᱼᱞᱟᱠᱪᱟᱨ ᱢᱟᱱᱟᱣ ᱵᱟᱛᱟᱣᱮᱫ ᱠᱟᱱ ᱠᱚ᱾ ᱧᱩᱛᱩᱢ ᱨᱮᱱᱟᱜ ᱫᱚ ᱟᱞᱟᱜᱽ ᱵᱷᱮᱜᱟᱨ ᱜᱮᱭᱟ, ᱫᱷᱟᱹᱨᱛᱤ ᱫᱷᱚᱨᱚᱢ ᱧᱩᱛᱩᱢ ᱟᱠᱟᱫ ᱟᱞᱟᱜᱽ ᱠᱟᱛᱷᱟ ᱠᱟᱱᱟ, ᱢᱮᱱᱠᱷᱟᱱ ᱱᱤᱛ ᱫᱷᱟᱹᱨᱤᱡ ᱛᱮ ᱡᱟᱦᱟᱸ ᱟᱹᱨᱤᱪᱟᱹᱞᱤ ᱠᱟᱱᱟ, ᱫᱷᱚᱨᱚᱢ ᱨᱮᱱᱟᱜ ᱢᱮᱱ ᱡᱟᱦᱟᱸ ᱜᱟᱵᱮ ᱠᱟᱱᱟ ᱥᱮ, ᱚᱱᱟ ᱫᱚ ᱟᱹᱨᱤᱪᱟᱹᱞᱤ ᱞᱟᱭᱼᱞᱟᱠᱪᱟᱨ